ᱥᱟᱱᱟᱢ ᱠᱚᱴᱷᱮᱱ ᱜᱮ ᱱᱮᱦᱚᱨᱚᱜ ᱠᱟᱱᱟ, ᱡᱟᱦᱟᱸ ᱱᱚᱰᱮ ᱪᱤᱨ ᱦᱤᱯᱤᱨ ᱴᱷᱟᱶ ᱫᱚ, ᱚᱸᱰᱮ ᱜᱮᱵᱚᱱ ᱦᱮᱡ ᱠᱟᱛᱮ ᱵᱚᱱ ᱡᱟᱣᱨᱟᱜᱼᱟ᱾ ᱥᱩᱨ ᱡᱟᱦᱟᱸᱭ ᱠᱚᱵᱚᱱ ᱥᱮᱴᱮᱨ ᱟᱠᱟᱱᱟ, ᱥᱟᱱᱟᱢ ᱠᱚᱴᱷᱮᱱ ᱜᱮ ᱱᱮᱦᱚᱨ, ᱱᱚᱣᱟ ᱪᱤᱨ ᱦᱤᱯᱤᱨ ᱴᱷᱟᱶ ᱨᱮᱵᱚᱱ ᱦᱤᱡᱩᱜᱼᱟ᱾ ᱛᱮᱦᱮᱧᱟᱜ ᱠᱟᱹᱢᱤ ᱦᱚᱨᱟ ᱫᱚ ᱱᱚᱰᱮ ᱠᱷᱚᱱ ᱵᱚᱱ ᱮᱛᱚᱦᱚᱵᱟ᱾ ᱵᱷᱚᱞᱮᱱᱴᱤᱭᱟᱨ ᱢᱟᱹᱭ ᱛᱟᱠᱚ ᱴᱷᱮᱱ ᱱᱮᱦᱚᱨ ᱦᱩᱭᱩᱜ ᱠᱟᱱᱟ, ᱟᱯᱮ ᱴᱷᱮᱱ ᱡᱟᱦᱟᱸ ᱵᱟᱦᱟ ᱦᱮᱱᱟᱜᱼᱟ, ᱚᱱᱟ ᱟᱛᱮ ᱱᱚᱰᱮ ᱵᱚᱸᱜᱟ ᱴᱷᱟᱶ ᱴᱷᱮᱱ ᱦᱤᱡᱩᱜ ᱛᱟᱵᱚᱱ ᱯᱮ᱾ ᱱᱚᱰᱮ ᱪᱤᱨ ᱩᱰᱷᱟᱹᱣ ᱦᱩᱭᱩᱜᱼᱟ, ᱵᱤᱨ ᱵᱟᱱᱴᱟ ᱠᱚ ᱥᱚᱨᱚᱱ ᱠᱟᱛᱮ ᱩᱱᱠᱩ ᱯᱩᱥᱯᱟᱧᱡᱚᱞᱤ ᱵᱚᱱ ᱮᱢᱟ ᱠᱚᱣᱟ᱾ ᱚᱱᱟ ᱠᱷᱟᱹᱛᱤᱨ ᱛᱮ ᱡᱚᱛᱚ ᱦᱚᱲ ᱴᱷᱮᱱ ᱱᱮᱦᱚᱨ ᱦᱩᱭᱩᱜ ᱠᱟᱱᱟ, ᱟᱨ ᱢᱤᱫ ᱜᱷᱟᱹᱲᱤ ᱱᱚᱜᱼᱚᱭ ᱱᱚᱰᱮ ᱵᱚᱸᱜᱟ ᱛᱷᱟᱱ ᱡᱟᱦᱟᱸ ᱨᱮ ᱵᱮᱱᱟᱣ ᱦᱩᱭ ᱠᱟᱱᱟ, ᱡᱚᱛᱚ ᱦᱚᱲ ᱛᱮ ᱵᱤᱨ ᱵᱟᱱᱴᱟ ᱠᱚᱵᱚᱱ ᱩᱭᱦᱟᱹᱨ ᱠᱚᱣᱟ, ᱩᱱᱠᱩ ᱵᱟᱦᱟ ᱢᱟᱞᱟ ᱵᱚᱱ ᱮᱢᱟ ᱠᱚᱣᱟ᱾ ᱛᱟᱨᱯᱚᱨᱮ ᱟᱵᱚᱣᱟᱜ ᱢᱩᱞ ᱢᱚᱧᱪᱚ ᱥᱮᱫ ᱵᱚᱱ ᱪᱟᱞᱟᱜᱼᱟ, ᱟᱵᱚᱣᱟᱜ ᱯᱨᱳᱜᱨᱟᱢ ᱵᱚᱱ, ᱢᱩᱞ ᱢᱚᱧᱪᱚ ᱨᱮᱱᱟᱜ ᱯᱨᱳᱜᱨᱟᱢ ᱵᱚᱱ ᱥᱟᱵ ᱟᱵᱚᱱ᱾ ᱢᱟᱱᱚᱛᱟᱱ ᱥᱳᱭᱞᱚᱢᱚᱱ ᱢᱟᱱᱰᱤ ᱜᱚᱢᱠᱮ, ᱠᱟᱹᱴᱤᱡ ᱱᱚᱰᱮᱢ ᱦᱤᱡᱩᱜ ᱠᱟᱱᱟ᱾ ᱟᱨ ᱵᱷᱚᱞᱮᱱᱴᱤᱭᱟᱨ ᱢᱟᱹᱭ ᱵᱤᱴᱤ ᱠᱚ, ᱟᱯᱮ ᱦᱚᱸ ᱱᱚᱰᱮ ᱦᱤᱡᱩᱜ ᱞᱟᱹᱜᱤᱫ ᱱᱮᱦᱚᱨ ᱦᱩᱭᱩᱜ ᱠᱟᱱᱟ᱾ ᱩᱱᱤ ᱛᱚᱠᱷᱚᱱ ᱡᱟᱭᱜᱟ ᱵᱟᱝ ᱦᱩᱭ ᱠᱟᱱᱟ, ᱚᱠᱟᱨᱮ ᱫᱩᱲᱩᱵ ᱦᱟᱸᱜ? ᱴᱷᱤᱠ ᱟᱪᱷᱮ, ᱞᱟᱹᱭ ᱦᱟᱸᱜ ᱯᱚᱨᱮ᱾ ᱦᱮᱸ, ᱦᱚᱦᱚ ᱠᱚᱢᱮ᱾ ᱠᱟᱹᱢᱤ ᱦᱚᱨᱟ᱾ ᱟᱨ ᱨᱚᱵᱤᱱ ᱫᱟ, ᱰᱟᱠᱛᱟᱨ ᱫᱟ ᱟᱨ ᱥᱩᱵᱳᱫᱷ ᱫᱟ, ᱱᱚᱰᱮ ᱠᱷᱚᱱᱟᱜ ᱤᱭᱟᱹᱜ ᱢᱮ, ᱚᱠᱚᱭ ᱠᱚᱠᱚ ᱯᱨᱮᱡᱮᱱᱴ ᱠᱟᱱᱟ ᱠᱚ, ᱱᱚᱰᱮ ᱵᱚᱱ ᱦᱤᱡᱩᱜ ᱢᱟ, ᱚᱱᱟ ᱥᱟᱶᱛᱮ ᱥᱟᱶᱛᱮ ᱡᱟᱦᱟᱸᱭ ᱠᱚ ᱱᱮᱣᱛᱟ ᱯᱮᱲᱟ ᱠᱚ ᱦᱮᱱᱟᱜ ᱠᱚᱣᱟ, ᱱᱚᱰᱮ ᱵᱚᱱ ᱦᱤᱡᱩᱜ ᱢᱟ, ᱱᱚᱰᱮ ᱪᱤᱨ ᱩᱰᱷᱟᱹᱣ ᱠᱟᱹᱢᱤ ᱦᱚᱨᱟ᱾ ᱴᱷᱤᱠ ᱜᱮᱭᱟ? ᱛᱮᱦᱮᱧ ᱫᱚ ᱡᱟᱦᱟᱸ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ, ᱥᱮᱛᱟᱜ ᱛᱚᱨᱟ ᱡᱟᱦᱟᱸ ᱵᱚᱸᱜᱟ ᱵᱩᱨᱩ ᱠᱟᱹᱢᱤ ᱦᱚᱨᱟ, ᱚᱱᱟ ᱫᱚ ᱥᱟᱨ ᱥᱟᱹᱜᱩᱱ ᱟᱠᱟᱱᱟ ᱥᱮᱛᱟᱜ ᱨᱮᱜᱮ᱾ ᱱᱤᱛᱚᱜ ᱡᱟᱦᱟᱸ ᱠᱟᱹᱢᱤ ᱦᱚᱨᱟ ᱟᱵᱚ ᱵᱚᱱ ᱢᱟᱲᱟᱝ ᱤᱫᱤ ᱞᱟᱹᱜᱤᱫ ᱫᱚ, ᱚᱱᱟ ᱫᱚ ᱪᱤᱨ ᱦᱤᱯᱤᱨ᱾ ᱱᱚᱣᱟ ᱪᱤᱨ ᱦᱤᱯᱤᱨ ᱞᱟᱹᱜᱤᱫ ᱛᱮ ᱢᱟᱱᱚᱛᱟᱱ ᱜᱚᱢᱠᱮ ᱠᱚ, ᱢᱟᱱᱚᱛᱟᱱ ᱰᱟᱠᱛᱟᱨ ᱥᱩᱨᱚᱡᱤᱛ ᱥᱤᱝ ᱦᱟᱸᱥᱫᱟ ᱜᱚᱢᱠᱮ, ᱚᱱᱟ ᱥᱟᱶᱛᱮ ᱢᱟᱱᱚᱛᱟᱱ ᱨᱚᱵᱤᱱ ᱥᱚᱨᱮᱱ ᱜᱚᱢᱠᱮ, ᱟᱨ ᱚᱱᱟ ᱥᱟᱶᱛᱮ ᱢᱟᱱᱚᱛᱟᱱ ᱰᱟᱠᱛᱟᱨ ᱥᱩ ᱦᱟᱸᱥᱫᱟ ᱜᱚᱢᱠᱮ, ᱟᱯᱮ ᱴᱷᱮᱱᱤᱧ ᱱᱮᱦᱚᱨᱚᱜ ᱠᱟᱱᱟ, ᱱᱚᱣᱟ ᱪᱤᱨ ᱦᱤᱯᱤᱨ ᱴᱷᱟᱶ ᱨᱮ ᱦᱤᱡᱩᱜ ᱛᱟᱵᱚᱱ ᱯᱮ᱾ ᱱᱚᱰᱮ ᱠᱷᱚᱱ ᱛᱮᱦᱮᱧᱟᱜ ᱠᱟᱹᱢᱤ ᱦᱚᱨᱟ ᱵᱚᱱ ᱢᱟᱲᱟᱝ ᱤᱫᱤᱭᱟ᱾ ᱚᱱᱟ ᱥᱟᱶᱛᱮ ᱡᱟᱦᱟᱸᱭ ᱱᱮᱣᱛᱟ ᱯᱮᱲᱟ ᱠᱚᱠᱚ ᱦᱮᱡ ᱥᱮᱴᱮᱨ ᱟᱠᱟᱱ ᱫᱚ, ᱟᱯᱮ ᱦᱚᱸ ᱱᱚᱰᱮ ᱦᱤᱡᱩᱜ ᱛᱟᱵᱚᱱ ᱯᱮ, ᱜᱚᱲᱚ ᱥᱚᱯᱚᱦᱚᱫ ᱮᱢ ᱛᱟᱵᱚᱱ ᱯᱮ᱾ ᱫᱟᱭᱟ ᱠᱟᱛᱮ ᱱᱚᱣᱟ ᱪᱤᱨ ᱦᱤᱯᱤᱨ ᱴᱷᱟᱶ ᱨᱮ ᱦᱤᱡᱩᱜ ᱛᱟᱵᱚᱱ ᱯᱮ᱾ ᱵᱷᱚᱞᱮᱱᱴᱤᱭᱟᱨ ᱠᱚᱧ ᱢᱤᱫ ᱫᱷᱟᱣ ᱱᱮᱦᱚᱨ ᱟᱠᱚ ᱠᱟᱱᱟ, ᱱᱚᱣᱟ ᱥᱟᱨᱠᱮᱞ ᱥᱟᱵ ᱠᱟᱛᱮ, ᱛᱤ ᱛᱤ ᱥᱟᱵ ᱠᱟᱛᱮ ᱠᱟᱹᱴᱤᱡ ᱥᱟᱨᱠᱮᱞ ᱵᱮᱱᱟᱣ ᱛᱟᱵᱚᱱ ᱯᱮᱥᱮ᱾ ᱵᱷᱚᱞᱮᱱᱴᱤᱭᱟᱨ ᱠᱚ ᱡᱟᱦᱟᱸᱭ ᱠᱚ ᱢᱮᱱᱟᱜ ᱟᱠᱟᱫ ᱵᱚᱱᱟ ᱥᱮ ᱥᱚᱫᱚᱥᱥᱚ ᱠᱚ, ᱛᱤ ᱛᱤ ᱥᱟᱯᱟᱵ ᱠᱟᱛᱮ ᱱᱚᱣᱟ ᱥᱟᱨᱠᱮᱞ ᱵᱮᱱᱟᱣ ᱛᱟᱵᱚᱱ ᱯᱮ᱾ ᱵᱷᱚᱞᱮᱱᱴᱤᱭᱟᱨ ᱥᱮ ᱡᱟᱦᱟᱸᱭ ᱥᱚᱫᱚᱥᱥᱚ ᱠᱚ ᱢᱮᱱᱟᱜ ᱟᱠᱟᱫ ᱵᱚᱱᱟ, ᱛᱤ ᱛᱤ ᱥᱟᱯᱟᱵ ᱠᱟᱛᱮ ᱥᱟᱨᱠᱮᱞ ᱵᱮᱱᱟᱣ ᱛᱟᱵᱚᱱ ᱯᱮ᱾ ᱡᱟᱦᱟᱸ ᱛᱤᱱᱟᱹᱜ ᱞᱟᱹᱴᱩ ᱵᱮᱱᱟᱜᱼᱟ, ᱵᱮᱱᱟᱣ ᱦᱚᱪᱚᱣᱟᱱ᱾ ᱟᱨ ᱟᱵᱚ ᱡᱟᱦᱟᱸᱭ ᱱᱮᱣᱛᱟ ᱯᱮᱲᱟ ᱠᱚ ᱢᱮᱱᱟᱜ ᱟᱠᱟᱫ ᱠᱚᱣᱟ, ᱩᱱᱠᱩ ᱫᱚ ᱱᱚᱣᱟ ᱢᱟᱲᱟᱝ ᱥᱮᱱ ᱜᱮ ᱟᱹᱜᱩ ᱠᱚ ᱛᱟᱵᱚᱱ ᱯᱮ᱾ ᱞᱟᱭᱤᱵᱷ ᱪᱟᱞᱟᱜ ᱠᱟᱱᱟ PBAG ᱨᱮ, ᱡᱟᱦᱟᱸ ᱜᱨᱩᱯ ᱦᱮᱱᱟᱜ PBAG ᱨᱮ ᱞᱟᱭᱤᱵᱷ ᱪᱟᱞᱟᱜ ᱠᱟᱱᱟ, ᱚᱸᱰᱮ ᱧᱮᱞ ᱫᱟᱲᱮᱭᱟᱜᱼᱟ᱾ ᱢᱤᱫᱴᱟᱝ ᱛᱮᱦᱮᱧᱟᱜ ᱥᱮᱛᱟᱜ ᱠᱷᱚᱱᱟᱜ ᱡᱟᱦᱟᱸ ᱯᱨᱳᱜᱨᱟᱢ ᱥᱮ ᱚᱱᱩᱥᱴᱷᱟᱱ ᱦᱩᱭᱩᱜ ᱠᱟᱱ ᱛᱟᱵᱚᱱᱟ, PBAG ᱨᱮ ᱱᱚᱣᱟ ᱤᱭᱩᱴᱤᱭᱩᱵᱽ ᱪᱮᱱᱮᱞ ᱢᱮᱱᱟᱜᱼᱟ, ᱚᱱᱟᱨᱮ ᱞᱟᱭᱤᱵᱷ ᱪᱟᱞᱟᱜ ᱠᱟᱱᱟ᱾ ᱡᱟᱦᱟᱸᱭ ᱵᱚᱱ ᱢᱚᱱᱮ ᱠᱷᱟᱱ ᱚᱱᱟᱨᱮ ᱞᱟᱭᱤᱵᱷ ᱯᱨᱳᱜᱨᱟᱢ ᱵᱚᱱ ᱧᱮᱞ ᱫᱟᱲᱮᱭᱟᱜᱼᱟ᱾ ᱫᱮᱵᱫᱟᱥ ᱫᱟ ᱟᱨ ᱢᱟᱹᱡᱷᱤ ᱵᱟᱵᱟ ᱟᱨ ᱚᱸᱰᱮ ᱧᱮᱞ ᱢᱮᱥᱮ, ᱥᱩᱵᱳᱫᱷ ᱫᱟ ᱦᱮᱱᱟᱭᱟ᱾ ᱟᱨ ᱥᱩᱨᱡᱤᱛ ᱫᱟ, ᱱᱚᱰᱮ ᱠᱚ ᱦᱤᱡᱩᱜ ᱢᱟ, ᱱᱚᱰᱮ ᱠᱚ ᱢᱟᱱᱚᱛᱟᱱ ᱨᱚᱵᱤᱱ ᱥᱚᱨᱮᱱ ᱜᱚᱢᱠᱮ, ᱚᱱᱟ ᱥᱟᱶᱛᱮ ᱢᱟᱱᱚᱛᱟᱱ ᱰᱟᱠᱛᱟᱨ ᱥᱩᱨᱚᱡᱤᱛ ᱥᱤᱝ ᱦᱟᱸᱥᱫᱟ, ᱚᱱᱟ ᱥᱟᱶᱛᱮ ᱢᱟᱱᱚᱛᱟᱱ ᱰᱟᱠᱛᱟᱨ ᱥᱩᱵᱳᱫᱷ ᱦᱟᱸᱥᱫᱟ ᱜᱚᱢᱠᱮ, ᱚᱱᱟ ᱥᱟᱶᱛᱮ ᱢᱟᱱᱚᱛᱟᱱ ᱫᱮᱵᱫᱟᱥ ᱥᱚᱨᱮᱱ ᱜᱚᱢᱠᱮ, ᱚᱱᱟ ᱥᱟᱶᱛᱮ ᱟᱨ ᱛᱟᱦᱮᱱ ᱠᱟᱱᱟ ᱢᱟᱱᱚᱛᱟᱱ ᱢᱟᱹᱡᱷᱤ ᱵᱟᱵᱟ᱾ ᱟᱯᱮ ᱴᱷᱮᱱ ᱱᱮᱦᱚᱨ, ᱛᱮᱦᱮᱧ ᱱᱚᱣᱟ ᱡᱟᱦᱟᱸ ᱪᱤᱨ ᱦᱤᱯᱤᱨ ᱠᱟᱹᱢᱤ ᱦᱚᱨᱟ, ᱢᱟᱹᱡᱷᱤ ᱵᱟᱵᱟ, ᱢᱟᱱᱚᱛᱟᱱ ᱢᱟᱹᱡᱷᱤ ᱵᱟᱵᱟ, ᱢᱟᱱᱚᱛᱟᱱ ᱢᱟᱹᱡᱷᱤ ᱵᱟᱵᱟ, ᱟᱹᱵᱤᱱ ᱡᱟᱦᱟᱸ ᱨᱮᱜᱮ ᱢᱮᱱᱟᱜ ᱟᱠᱟᱫ ᱵᱤᱱᱟ, ᱱᱚᱣᱟ ᱱᱚᱰᱮ ᱵᱤᱱ ᱦᱤᱡᱩᱜ ᱠᱟᱱᱟ᱾ ᱥᱚᱢᱵᱚᱨᱯᱩᱨ ᱨᱮᱱ ᱢᱟᱹᱡᱷᱤ ᱵᱟᱵᱟ ᱥᱳᱢᱱᱟᱛᱷ, ᱟᱪᱪᱷᱟ, ᱟᱹᱰᱤ ᱟᱹᱰᱤ ᱥᱟᱨᱦᱟᱣ᱾ এখন বলছো, এখন কথা বলছো। না, না। ᱟᱪᱪᱷᱟ, ᱥᱞᱳᱜᱟᱱ ᱵᱚᱱ ᱞᱟᱹᱭ ᱛᱟᱵᱚᱱᱟ, ᱦᱮᱸ? ᱦᱮᱸ᱾ ᱜᱟᱶᱛᱟ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱯᱟᱦᱴᱟ ᱠᱷᱚᱱ ᱢᱟᱱᱚᱛᱟᱱ ᱫᱤᱞᱤᱯ ᱥᱚᱨᱮᱱ ᱜᱚᱢᱠᱮ, ᱚᱱᱟ ᱥᱟᱶᱛᱮ ᱨᱟᱡᱮᱥ ᱫᱟ, ᱩᱱᱤ ᱦᱚᱸᱧ ᱱᱮᱦᱚᱨᱟᱭ ᱠᱟᱱᱟ ᱱᱚᱣᱟ ᱪᱤᱨ ᱦᱤᱯᱤᱨ ᱱᱚᱣᱟ ᱴᱷᱟᱶ ᱨᱮ ᱦᱤᱡᱩᱜ ᱛᱟᱵᱚᱱ ᱯᱮ, ᱢᱟᱱᱚᱛᱟᱱ ᱨᱟᱡᱮᱥ ᱫᱟ, ᱢᱟᱹᱡᱷᱤ ᱵᱟᱵᱟ ᱥᱳᱢᱱᱟᱛᱷ ᱢᱟᱱᱰᱤ᱾ ᱛᱮᱦᱮᱧᱟᱜ ᱡᱟᱦᱟᱸ ᱟᱜᱚᱥᱴ ᱠᱟᱹᱢᱤ ᱦᱚᱨᱟ, ᱵᱚᱸᱜᱟ ᱵᱩᱨᱩ ᱠᱟᱹᱢᱤ ᱦᱚᱨᱟ ᱫᱚ ᱥᱮᱛᱟᱜ ᱨᱮᱜᱮ ᱥᱟᱨ ᱥᱟᱹᱜᱩᱱ ᱟᱠᱟᱱᱟ᱾ ᱚᱱᱟ ᱛᱟᱭᱚᱢ ᱱᱤᱛᱚᱜ ᱫᱚ ᱪᱤᱨ ᱦᱤᱯᱤᱨ, ᱱᱚᱣᱟ ᱪᱤᱨ ᱦᱤᱯᱤᱨ ᱞᱟᱹᱜᱤᱫ ᱛᱮ ᱡᱟᱦᱟᱸᱭ ᱜᱚᱢᱠᱮ ᱠᱚ ᱢᱮᱱᱟᱜ ᱟᱠᱟᱫ ᱠᱚᱣᱟ, ᱩᱱᱠᱩ ᱫᱚ ᱠᱟᱱᱟ ᱠᱚ ᱢᱟᱱᱚᱛᱟᱱ ᱨᱚᱵᱤᱱ ᱥᱚᱨᱮᱱ ᱜᱚᱢᱠᱮ, ᱢᱟᱱᱚᱛᱟᱱ ᱰᱟᱠᱛᱟᱨ ᱥᱩᱨᱚᱡᱤᱛ ᱥᱤᱝ ᱦᱟᱸᱥᱫᱟ ᱜᱚᱢᱠᱮ, ᱚᱱᱟ ᱥᱟᱶᱛᱮ ᱢᱟᱱᱚᱛᱟᱱ ᱰᱟᱠᱛᱟᱨ ᱥᱩᱵᱳᱫᱷ ᱦᱟᱸᱥᱫᱟ ᱜᱚᱢᱠᱮ, ᱚᱱᱟ ᱥᱟᱶᱛᱮ ᱢᱟᱱᱚᱛᱟᱱ ᱨᱟᱡᱮᱥ ᱴᱩᱰᱩ ᱜᱚᱢᱠᱮ, ᱚᱱᱟ ᱥᱟᱶᱛᱮ ᱢᱟᱱᱚᱛᱟᱱ ᱫᱤᱞᱤᱯ ᱥᱚᱨᱮᱱ ᱜᱚᱢᱠᱮ, ᱚᱱᱟ ᱥᱟᱶᱛᱮ ᱢᱟᱱᱚᱛᱟᱱ ᱫᱮᱵᱫᱟᱥ ᱥᱚᱨᱮᱱ ᱜᱚᱢᱠᱮ, ᱥᱟᱱᱟᱢ ᱠᱟᱛᱮ ᱛᱮᱦᱮᱧᱟᱜ ᱱᱚᱣᱟ ᱪᱤᱨ ᱦᱤᱯᱤᱨ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱷᱩᱞᱳ ᱡᱷᱟᱱᱳ ᱡᱤᱛᱠᱟᱹᱨ᱾ ᱡᱤᱛᱠᱟᱹᱨ, ᱡᱤᱛᱠᱟᱹᱨ᱾ ᱛᱤᱞᱠᱟᱹ ᱵᱟᱵᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱡᱤᱛᱠᱟᱹᱨ᱾ ᱪᱤᱛᱠᱟᱹᱨ᱾ ᱪᱤᱛᱠᱟᱹᱨ, ᱪᱤᱛᱠᱟᱹᱨ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱪᱤᱛᱠᱟᱹᱨ᱾ ᱪᱤᱛᱠᱟᱹᱨ, ᱪᱤᱛᱠᱟᱹᱨ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱪᱤᱛᱠᱟᱹᱨ᱾ ᱪᱤᱛᱠᱟᱹᱨ, ᱪᱤᱛᱠᱟᱹᱨ᱾ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱚᱱᱟ ᱛᱟᱭᱚᱢ ᱚᱱᱟ ᱛᱟᱭᱚᱢ ᱵᱟᱦᱟ ᱢᱟᱞᱟ, ᱚᱱᱟ ᱥᱟᱶᱛᱮ ᱵᱟᱦᱟ ᱢᱟᱞᱟ ᱵᱚᱱ ᱢᱩᱴᱷᱟᱹᱱ ᱨᱮ ᱵᱟᱦᱟ ᱢᱟᱞᱟ ᱟᱨᱟᱣ ᱞᱟᱹᱜᱤᱫ ᱱᱮᱦᱚᱨ ᱢᱟᱱᱚᱛᱟᱱ ᱥᱩᱵᱳᱫᱷ ᱦᱟᱸᱥᱫᱟ ᱜᱚᱢᱠᱮ, ᱰᱟᱠᱛᱟᱨ ᱵᱟᱹᱵᱩ᱾ ᱚᱱᱟ ᱛᱟᱭᱚᱢ ᱢᱟᱱᱚᱛᱟᱱ ᱨᱚᱵᱤᱱ ᱥᱚᱨᱮᱱ ᱜᱚᱢᱠᱮ᱾ ᱢᱟᱱᱚᱛᱟᱱ ᱢᱟᱹᱡᱷᱤ ᱵᱟᱵᱟ ᱥᱳᱢᱱᱟᱛᱷ ᱢᱟᱱᱰᱤ ᱜᱚᱢᱠᱮ᱾ ᱚᱱᱟ ᱛᱟᱭᱚᱢ ᱢᱟᱱᱚᱛᱟᱱ ᱰᱚᱠᱴᱚᱨ ᱥᱩᱨᱚᱡᱤᱛ ᱥᱤᱝ ᱦᱟᱸᱥᱫᱟ ᱜᱚᱢᱠᱮ᱾ ᱚᱱᱟ ᱛᱟᱭᱚᱢ ᱢᱟᱱᱚᱛᱟᱱ ᱨᱚᱵᱤᱱ ᱥᱚᱨᱮᱱ ᱜᱚᱢᱠᱮ᱾ ᱚᱱᱟ ᱛᱟᱭᱚᱢ ᱢᱟᱱᱚᱛᱟᱱ ᱫᱤᱞᱤᱯ ᱥᱚᱨᱮᱱ ᱜᱚᱢᱠᱮ, ᱢᱟᱱᱚᱛᱟᱱ ᱫᱤᱞᱤᱯ ᱥᱚᱨᱮᱱ ᱜᱚᱢᱠᱮ, ᱚᱱᱟ ᱛᱟᱭᱚᱢ ᱢᱟᱱᱚᱛᱟᱱ ᱫᱮᱵᱫᱟᱥ ᱥᱚᱨᱮᱱ ᱜᱚᱢᱠᱮ᱾ ᱚᱱᱟ ᱛᱟᱭᱚᱢ ᱢᱟᱱᱚᱛᱟᱱ ᱨᱟᱡᱮᱥ ᱴᱩᱰᱩ ᱜᱚᱢᱠᱮ, ᱟᱹᱵᱤᱱ ᱴᱷᱮᱱ ᱱᱮᱦᱚᱨ᱾ ᱥᱟᱶᱛᱮ ᱢᱟᱱᱚᱛᱟᱱ ᱥᱳᱭᱞᱚᱢᱚᱱ ᱢᱟᱱᱰᱤ ᱜᱚᱢᱠᱮ᱾ ᱱᱤᱛᱚᱜ ᱠᱟᱹᱢᱤ ᱦᱚᱨᱟ ᱚᱱᱟ ᱫᱚ ᱪᱤᱨ ᱦᱤᱯᱤᱲ ᱥᱟᱶᱛᱮ ᱵᱚᱸᱜᱟ ᱛᱟᱞᱟ ᱟᱠᱟᱱ ᱥᱤᱫᱩ ᱠᱟᱹᱱᱦᱩ ᱠᱚ ᱢᱮᱱᱟᱜ ᱟᱠᱟᱫ ᱵᱚᱱᱟ ᱟᱵᱚ ᱜᱟᱶᱛᱟ ᱨᱮ ᱥᱚᱫᱚᱥᱥᱚ ᱠᱚ, ᱟᱯᱮ ᱫᱚᱯᱮ ᱢᱚᱱᱮ ᱞᱮᱠᱷᱟᱱ ᱥᱤᱫᱩ ᱠᱟᱹᱱᱦᱩ ᱟᱨ ᱛᱤᱞᱠᱟᱹ ᱵᱟᱵᱟ ᱢᱩᱴᱷᱟᱹᱱ ᱨᱮ ᱵᱟᱦᱟ ᱢᱟᱞᱟ ᱵᱚᱱ ᱟᱨᱟᱣ ᱠᱚᱣᱟ᱾ ᱢᱟᱱᱚᱛᱟᱱ ᱫᱚᱞᱚᱫᱷᱚᱨ ᱦᱮᱢᱵᱨᱚᱢ ᱜᱚᱢᱠᱮ ᱵᱟᱦᱟ ᱢᱟᱞᱟ ᱪᱟᱞ ᱠᱮᱫᱟ᱾ ᱚᱱᱟ ᱥᱟᱶᱛᱮ ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱟᱹᱰᱤ ᱟᱹᱰᱤ ᱥᱟᱨᱦᱟᱣ ᱥᱟᱱᱟᱢ ᱠᱚᱜᱮ, ᱢᱟᱱᱚᱛᱟᱱ ᱱᱮᱣᱛᱟ ᱯᱮᱲᱟ ᱜᱚᱢᱠᱮ ᱠᱚ, ᱜᱟᱹᱠᱷᱩᱲᱤᱭᱟᱹ ᱜᱚᱢᱠᱮ ᱠᱚ, ᱜᱟᱶᱛᱟ ᱨᱮᱱ ᱜᱟᱹᱠᱷᱩᱲᱤᱭᱟᱹ ᱜᱚᱢᱠᱮ, ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱡᱟᱦᱟᱸᱭ ᱠᱚ ᱡᱩᱫᱤ ᱵᱟᱦᱟ ᱢᱟᱞᱟ ᱵᱚᱱ ᱪᱟᱞ ᱞᱟᱹᱜᱤᱫ ᱥᱤᱫᱩ ᱠᱟᱹᱱᱦᱩ ᱟᱨ ᱛᱤᱞᱠᱟᱹ ᱢᱩᱴᱷᱟᱹᱱ ᱨᱮ ᱡᱟᱦᱟᱸᱭ ᱠᱚ ᱵᱟᱹᱠᱤ ᱢᱮᱱᱟᱜ ᱟᱠᱟᱫ ᱵᱚᱱᱟ, ᱡᱩᱫᱤ ᱵᱚᱱ ᱢᱚᱱᱮᱭᱮᱫᱟ, ᱵᱟᱦᱟ ᱢᱟᱞᱟ ᱵᱚᱱ ᱪᱟᱞ ᱫᱟᱲᱮᱭᱟᱜᱼᱟ᱾ ᱛᱤᱨᱞᱟᱹ ᱦᱚᱯᱚᱱ ᱠᱚᱦᱚᱸ ᱡᱟᱦᱟᱸᱭ ᱡᱩᱫᱤ ᱵᱟᱦᱟ ᱢᱟᱞᱟ ᱪᱟᱞ ᱞᱟᱹᱜᱤᱫ ᱢᱮᱱᱫᱟ, ᱱᱚᱰᱮ ᱦᱮᱡ ᱠᱟᱛᱮ ᱵᱟᱦᱟ ᱢᱟᱞᱟ ᱵᱚᱱ ᱪᱟᱞ ᱫᱟᱲᱮᱭᱟᱜᱼᱟ᱾ ᱡᱚᱦᱟᱨ ᱜᱮ᱾ ᱱᱤᱛᱚᱜ ᱢᱤᱫ ᱜᱷᱟᱹᱲᱤ ᱞᱟᱦᱟ ᱨᱮᱵᱚᱱ ᱧᱮᱞ ᱠᱮᱫᱟ, ᱪᱤᱨ ᱩᱰᱟᱹᱣ ᱦᱩᱭᱱᱟ᱾ ᱟᱨ ᱪᱤᱨ ᱩᱰᱟᱹᱣ ᱥᱟᱶ ᱥᱚᱸᱜᱮ ᱛᱮ ᱱᱤᱛᱚᱜ ᱟᱵᱚ ᱵᱚᱱ ᱧᱮᱞᱮᱫ ᱠᱟᱱᱟ, ᱢᱤᱢᱤᱫ ᱦᱚᱲ ᱠᱚ ᱦᱤᱡᱩᱜ ᱠᱟᱱᱟ᱾ ᱯᱟᱹᱦᱤᱞ ᱨᱮ ᱟᱵᱚᱨᱮᱱ ᱱᱮᱣᱛᱟ ᱯᱮᱲᱟ ᱛᱮᱦᱮᱧ ᱡᱟᱦᱟᱸᱭ ᱠᱟᱱᱟ ᱠᱚ, ᱩᱱᱠᱩ ᱠᱚ ᱱᱚᱰᱮ ᱯᱩᱥᱯᱟᱧᱡᱚᱞᱤ ᱠᱚ ᱮᱢ ᱠᱮᱫᱟ᱾ ᱯᱩᱥᱯᱟᱧᱡᱚᱞᱤ ᱛᱟᱭᱱᱚᱢ ᱱᱤᱛᱚᱜ ᱟᱵᱚ ᱵᱚᱱ ᱧᱮᱞᱮᱫ ᱠᱟᱱᱟ, ᱱᱚᱣᱟ ᱥᱚᱝᱜᱚᱴᱷᱚᱱ ᱨᱮ ᱛᱤᱱᱟᱹᱜ ᱡᱚᱲᱟᱣ ᱢᱮᱱᱟᱜ ᱠᱚᱣᱟ ᱥᱮ ᱱᱚᱰᱮ ᱛᱤᱱᱟᱹᱜ ᱠᱚ ᱦᱮᱡ ᱠᱟᱱᱟ ᱛᱮᱦᱮᱧ ᱵᱤᱥᱥᱚ ᱟᱹᱫᱤᱵᱟᱹᱥᱤ ᱢᱟᱦᱟ ᱢᱟᱱᱟᱣ ᱞᱟᱹᱜᱤᱫ ᱛᱮ, ᱡᱚᱛᱚ ᱦᱚᱲ ᱜᱮ ᱥᱤᱫᱩ ᱠᱟᱹᱱᱩᱣᱟᱜ ᱢᱩᱴᱷᱟᱹᱱ ᱨᱮ ᱟᱨ ᱵᱤᱨᱥᱟ ᱢᱩᱱᱰᱟᱣᱟᱜ ᱢᱩᱴᱷᱟᱹᱱ ᱨᱮ ᱵᱟᱦᱟ ᱠᱚ ᱪᱟᱞᱮᱫ ᱠᱟᱱᱟ ᱢᱟᱱᱚᱛ ᱥᱟᱞᱟᱜ ᱛᱮ᱾ ᱟᱨ ᱱᱚᱣᱟ ᱨᱮ ᱫᱩᱞᱟᱹᱲ ᱠᱚ ᱥᱚᱫᱚᱨᱮᱫ ᱠᱟᱱᱟ᱾ ᱟᱨ ᱱᱚᱰᱮ ᱠᱷᱚᱱ ᱜᱮ ᱢᱤᱫᱴᱮᱡ ᱟᱲᱟᱝ ᱨᱟᱠᱟᱵ ᱦᱤᱡᱩᱜ ᱠᱟᱱᱟ, ᱱᱚᱣᱟ ᱮᱞᱟᱠᱟ ᱨᱮᱭᱟᱜ ᱡᱟᱦᱟᱸ ᱨᱮᱸᱜᱮᱡ ᱢᱮᱱᱟᱜᱼᱟ, ᱢᱩᱥᱠᱤᱞᱟᱜ ᱢᱮᱱᱟᱜᱼᱟ, ᱛᱤᱦᱤᱧ ᱠᱷᱚᱱ ᱜᱮ ᱠᱤᱨᱭᱟᱹ ᱫᱚᱦᱚᱭᱮᱫ ᱠᱟᱱᱟ ᱡᱮ ᱫᱟᱨᱟ ᱠᱟᱱ ᱫᱤᱱ ᱨᱮ ᱟᱨ ᱱᱚᱝᱠᱟ ᱫᱚ ᱵᱟᱝ, ᱟᱨ ᱡᱚᱢᱤ ᱢᱟᱯᱷᱤᱭᱟ ᱥᱮ ᱡᱚᱢᱤ ᱦᱟᱸᱜᱚᱲ ᱴᱷᱮᱱ ᱟᱞᱮ ᱵᱟᱞᱮ ᱨᱮᱡ ᱦᱚᱪᱚᱜᱼᱟ᱾ ᱛᱤᱦᱤᱧ ᱱᱚᱣᱟ ᱜᱮ ᱱᱩᱠᱩᱣᱟᱜ ᱢᱮᱫ ᱢᱩᱴᱷᱟᱹᱱ ᱨᱮ ᱧᱮᱞ ᱧᱟᱢᱚᱜ ᱠᱟᱱᱟ᱾ ᱟᱨ ᱫᱟᱨᱟᱭ ᱠᱟᱱ ᱫᱤᱱ ᱨᱮ ᱱᱚᱣᱟ ᱜᱮ ᱠᱟᱹᱢᱤ ᱛᱮᱠᱚ ᱩᱫᱩᱜ ᱥᱚᱫᱚᱨᱟ᱾ ᱯᱚᱥᱪᱤᱢ ᱵᱚᱨᱫᱷᱚᱢᱟᱱ ᱠᱷᱚᱱ ᱥᱟᱹᱜᱩᱱ ᱠᱷᱚᱵᱚᱨᱤᱭᱟᱹ ᱵᱷᱤᱢᱥᱮᱱ ᱢᱩᱨᱢᱩ᱾ ᱢᱚᱧᱪᱚ ᱨᱮ ᱢᱩᱞ ᱚᱱᱩᱥᱴᱷᱟᱱ ᱱᱤᱛᱚᱜ ᱦᱟᱛᱟᱣ ᱞᱟᱹᱜᱤᱫ ᱚᱠᱛᱚ ᱵᱟᱝ ᱵᱤᱞᱚᱢ ᱠᱟᱛᱮ ᱟᱹᱰᱤ ᱞᱚᱜᱚᱱ ᱢᱟᱪᱷᱟ ᱢᱚᱧᱪᱚ ᱨᱮ ᱥᱮᱴᱮᱨᱚᱜ ᱛᱟᱵᱚᱱ ᱯᱮ᱾ ᱟᱞᱯᱚᱱᱟ ᱢᱟᱱᱰᱤ, ᱟᱢ ᱡᱟᱦᱟᱸ ᱨᱮᱜᱮᱢ ᱛᱟᱦᱮᱱᱟ, ᱤᱧ ᱥᱟᱞᱟᱜ ᱮᱢ ᱧᱟᱯᱟᱢ ᱠᱟᱱᱟ᱾ ᱟᱞᱯᱚᱱᱟ ᱢᱟᱱᱰᱤ, ᱟᱢ ᱡᱟᱦᱟᱸ ᱨᱮᱜᱮᱢ ᱛᱟᱦᱮᱱ ᱠᱟᱱᱟ, ᱤᱧ ᱥᱟᱞᱟᱜ ᱮᱢ ᱧᱟᱯᱟᱢ ᱠᱟᱱᱟ᱾ ᱵᱷᱚᱞᱮᱱᱴᱤᱭᱟᱨ ᱤᱱᱪᱟᱨᱡᱽ ᱨᱤᱥᱮᱯᱥᱚᱱ ᱨᱮ ᱡᱟᱦᱟᱸᱭ ᱵᱷᱚᱞᱮᱱᱴᱤᱭᱟᱨ ᱤᱱᱪᱟᱨᱡᱽ ᱢᱮᱱᱟᱭᱟ, ᱚᱱᱚᱞ ᱦᱮᱢᱵᱨᱚᱢ, ᱤᱧ ᱥᱟᱞᱟᱜ ᱮᱢ ᱧᱟᱯᱟᱢ ᱠᱟᱱᱟ᱾ ᱨᱤᱥᱮᱯᱥᱚᱱ ᱵᱷᱚᱞᱮᱱᱴᱤᱭᱟᱨ ᱤᱱᱪᱟᱨᱡᱽ ᱚᱱᱚᱞ ᱦᱮᱢᱵᱨᱚᱢ, ᱟᱢ ᱡᱟᱦᱟᱸ ᱨᱮᱜᱮᱢ ᱛᱟᱦᱮᱱ ᱠᱟᱱᱟ, ᱤᱧ ᱥᱟᱞᱟᱜ ᱮᱢ ᱧᱟᱯᱟᱢ ᱠᱟᱱᱟ᱾ ᱵᱷᱚᱞᱮᱱᱴᱤᱭᱟᱨ ᱡᱟᱦᱟᱸᱭ ᱨᱤᱥᱮᱯᱥᱚᱱ ᱨᱮ ᱡᱟᱦᱟᱸᱭ ᱠᱚᱲᱟ ᱦᱚᱯᱚᱱ ᱠᱚ ᱢᱮᱱᱟᱜ ᱟᱠᱟᱫ ᱯᱮᱭᱟ, ᱟᱯᱮ ᱛᱮᱭᱟᱨ ᱛᱟᱦᱮᱱ ᱛᱟᱵᱚᱱ ᱯᱮ᱾ ᱵᱟᱨ ᱵᱟᱨ ᱩᱪᱷᱟᱹᱱ ᱦᱩᱭᱩᱜ ᱠᱟᱱᱟ, ᱟᱯᱮᱭᱟᱜ ᱧᱩᱛᱩᱢ ᱢᱮᱱᱟᱜ ᱠᱟᱱᱟ᱾ ᱨᱩᱯᱫᱷᱚᱱ ᱵᱟᱥᱠᱮ, ᱥᱩᱡᱤᱛ ᱢᱩᱨᱢᱩ, ᱟᱞᱯᱚᱱᱟ ᱢᱟᱱᱰᱤ, ᱡᱟᱦᱟᱸᱭ ᱠᱚᱣᱟᱜ ᱧᱩᱛᱩᱢ ᱦᱚᱦᱚ ᱦᱩᱭᱱᱟ, ᱟᱯᱮ ᱱᱚᱰᱮ ᱥᱴᱮᱡᱽ ᱥᱩᱨ ᱴᱷᱮᱱ ᱦᱤᱡᱩᱜ ᱛᱟᱵᱚᱱ ᱯᱮ᱾ ᱡᱚᱞᱚᱫᱷᱚᱨ ᱦᱮᱢᱵᱨᱚᱢ ᱜᱚᱢᱠᱮ, ᱚᱥᱤᱛ ᱦᱟᱸᱥᱫᱟ, ᱥᱩᱱᱤᱞ ᱴᱩᱰᱩ, ᱨᱩᱯᱫᱷᱚᱱ ᱵᱟᱥᱠᱮ, ᱥᱩᱡᱤᱛ ᱢᱩᱨᱢᱩ, ᱟᱞᱯᱚᱱᱟ ᱢᱟᱱᱰᱤ, ᱡᱟᱦᱟᱸᱭ ᱠᱚᱣᱟᱜ ᱧᱩᱛᱩᱢ ᱦᱚᱦᱚ ᱦᱩᱭᱱᱟ, ᱥᱴᱮᱡᱽ ᱥᱩᱨ ᱨᱮ ᱱᱚᱰᱮ ᱦᱤᱡᱩᱜ ᱛᱟᱵᱚᱱ ᱯᱮ᱾ ᱱᱤᱛᱚᱜ ᱟᱵᱚᱣᱟᱜ ᱨᱤᱥᱮᱯᱥᱚᱱ ᱨᱮᱭᱟᱜ ᱠᱟᱹᱢᱤ ᱦᱚᱨᱟ ᱮᱦᱚᱵᱚᱜᱼᱟ᱾ ᱱᱮᱣᱛᱟ ᱯᱮᱲᱟ ᱫᱟᱨᱟᱢ, ᱡᱟᱦᱟᱸᱭ ᱠᱚᱣᱟᱜ ᱧᱩᱛᱩᱢ ᱩᱪᱷᱟᱹᱱ ᱦᱩᱭᱱᱟ, ᱱᱚᱣᱟ ᱢᱚᱧᱪᱚ ᱨᱮ ᱦᱤᱡᱩᱜ ᱛᱟᱵᱚᱱ ᱯᱮ᱾ ᱨᱟᱡᱮᱥ ᱫᱟ, ᱱᱮᱣᱛᱟ ᱯᱮᱲᱟ ᱠᱚ ᱯᱚᱨ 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 ᱟᱹᱜᱩ ᱠᱟᱛᱮ ᱱᱚᱰᱮ ᱤᱭᱟᱹ ᱠᱚ, ᱛᱟᱨᱯᱚᱨ ᱵᱚᱱ ᱫᱟᱨᱟᱢ ᱠᱚᱣᱟ ᱵᱚᱱ᱾ ᱴᱷᱤᱠ ᱜᱮᱭᱟ, ᱱᱚᱰᱮ ᱨᱮᱰᱤ ᱫᱟ ᱡᱚᱛᱚ᱾ ᱫᱟᱜ ᱫᱚ᱾ ᱵᱷᱚᱞᱤᱭᱩᱢ ᱟᱨᱚ ᱠᱚᱢ ᱧᱚᱜ ᱢᱮ᱾ ᱤᱧ ᱞᱟᱹᱭ ᱤᱫᱤ ᱢᱟ, ᱟᱢ ᱟᱸᱡᱚᱢ ᱛᱟᱞᱟᱝ ᱢᱮ᱾ ᱴᱷᱤᱠ ᱜᱮᱭᱟ᱾ ᱡᱩᱫᱤ ᱦᱚᱸ ᱥᱟᱱᱟᱢ ᱠᱚᱴᱷᱮᱱ ᱩᱪᱷᱟᱹᱱ, ᱥᱩᱨ ᱥᱟᱺᱜᱤᱧ ᱠᱷᱚᱱ ᱡᱟᱦᱟᱸᱭ ᱵᱚᱱ ᱥᱮᱴᱮᱨ ᱟᱠᱟᱱᱟ ᱱᱚᱣᱟ ᱚᱱᱩᱥᱴᱷᱟᱱ ᱧᱮᱧᱮᱞ ᱞᱟᱹᱜᱤᱫ ᱛᱮ, ᱦᱮᱞᱳ, ᱦᱮᱞᱳ᱾ ᱥᱟᱱᱟᱢ ᱠᱚᱴᱷᱮᱱ ᱜᱮ ᱱᱮᱦᱚᱨ, ᱟᱹᱛᱷᱟᱹᱲᱤᱭᱟᱹ ᱦᱟᱱᱛᱮ ᱱᱟᱛᱮ ᱵᱟᱝ ᱫᱟᱬᱟ ᱠᱟᱛᱮ ᱢᱩᱞ ᱢᱚᱧᱪᱚ ᱨᱮᱭᱟᱜ ᱚᱱᱩᱥᱴᱷᱟᱱ ᱱᱤᱛᱚᱜ ᱮᱛᱚᱦᱚᱵᱚᱜ ᱠᱟᱱᱟ, ᱱᱚᱰᱮ ᱡᱚᱛᱚ ᱵᱚᱱ ᱦᱮᱡ ᱥᱟᱢᱴᱟᱜ ᱢᱟ᱾ ᱥᱟᱱᱟᱢ ᱠᱚᱴᱷᱮᱱ ᱜᱮ ᱱᱮᱦᱚᱨ, ᱦᱟᱱᱛᱮ ᱱᱟᱛᱮ ᱵᱟᱝ ᱫᱟᱬᱟ ᱠᱟᱛᱮ ᱢᱩᱞ ᱢᱚᱧᱪᱚ ᱨᱮᱭᱟᱜ ᱚᱱᱩᱥᱴᱷᱟᱱ ᱱᱤᱛᱚᱜ ᱮᱛᱚᱦᱚᱵᱚᱜᱼᱟ᱾ ᱥᱟᱱᱟᱢ ᱠᱚᱴᱷᱮᱱ ᱜᱮ ᱱᱮᱦᱚᱨ, ᱦᱮᱞᱳ, ᱱᱚᱰᱮ ᱦᱮᱡ ᱡᱟᱣᱨᱟᱜ ᱛᱟᱵᱚᱱ ᱯᱮ᱾ ᱦᱮᱸ, ᱚᱱᱛᱮ ᱪᱮᱫ ᱠᱟᱱᱟ? ᱟᱨ ᱱᱚᱰᱮ ᱫᱚ ᱞᱚᱴᱟ ᱫᱟᱜ, ᱞᱚᱴᱟ ᱫᱟᱜ ᱟᱹᱜᱩ ᱢᱮᱱ ᱠᱟᱜ ᱠᱚᱣᱟ ᱛᱚ? ᱞᱚᱴᱟ ᱫᱟᱜ ᱨᱮᱰᱤ? ᱵᱟᱦᱟ ᱢᱟᱞᱟ ᱡᱚᱛᱚ ᱨᱮᱰᱤ? ᱴᱷᱤᱠ ᱜᱮᱭᱟ ᱛᱟᱦᱚᱞᱮ᱾ ᱦᱮᱸ, ᱦᱮᱸ, ᱦᱮᱸ᱾ ᱢᱟᱨᱠᱤᱝ ᱠᱮᱫ ᱠᱚᱣᱟ᱾ ᱦᱮᱸ, ᱢᱟᱨᱠᱤᱝ ᱠᱟᱜ ᱠᱚᱣᱟ᱾ ᱱᱩᱠᱩ ᱜᱮ ᱛᱟᱦᱚᱞᱮ᱾ ᱵᱮᱴᱟᱨᱤ ᱰᱟᱣᱩᱱᱚᱜ ᱠᱟᱱᱟ ᱱᱚᱣᱟ᱾ ᱵᱮᱴᱟᱨᱤ᱾ ᱵᱷᱚᱞᱮᱱᱴᱤᱭᱟᱨ ᱠᱚᱲᱟ ᱠᱚ, ᱟᱯᱮ ᱡᱟᱦᱟᱸᱭ ᱡᱟᱦᱟᱸ ᱨᱮ ᱫᱟᱭᱤᱛᱛᱚ ᱮᱢ ᱢᱮᱱᱟᱜ ᱯᱮᱭᱟ, ᱚᱱᱟ ᱫᱟᱭᱤᱛᱛᱚ ᱯᱮ ᱯᱟᱞᱚᱱᱮᱫ ᱛᱟᱵᱚᱱᱟ᱾ ᱵᱷᱚᱞᱮᱱᱴᱤᱭᱟᱨ ᱠᱚᱲᱟ ᱠᱚ, ᱦᱮᱞᱳ, ᱱᱤᱛ ᱟᱵᱚ ᱯᱮᱲᱟ ᱵᱚᱱ ᱫᱟᱨᱟᱢ ᱠᱚᱣᱟ, ᱵᱷᱚᱞᱮᱱᱴᱤᱭᱟᱨ ᱠᱚᱲᱟ ᱠᱚ ᱟᱨ ᱵᱷᱚᱞᱮᱱᱴᱤᱭᱟᱨ ᱠᱩᱲᱤ ᱜᱤᱫᱽᱨᱟᱹ ᱠᱚ, ᱟᱯᱮ ᱥᱟᱯᱲᱟᱣ ᱠᱟᱛᱮ ᱯᱮ ᱛᱟᱦᱮᱱᱟ᱾ ᱱᱤᱛ ᱟᱵᱚᱨᱮᱱ ᱱᱮᱣᱛᱟ ᱯᱮᱲᱟ ᱠᱚ ᱥᱮᱴᱮᱨ ᱟᱠᱟᱱ ᱛᱟᱵᱚᱱᱟ, ᱩᱱᱠᱩ ᱵᱚᱱ ᱫᱟᱨᱟᱢ ᱠᱚᱣᱟ᱾ Hello, hello. ᱢᱮᱱᱫᱟᱹᱧ, ᱫᱟᱫᱟᱭ ᱢᱮᱱᱫᱟ ᱡᱮ ᱧᱩᱛᱩᱢ ᱮᱱᱟᱣᱩᱱᱥᱢᱮᱱᱴ ᱛᱟᱠᱚ ᱯᱮ, ᱛᱟᱦᱞᱮ ᱩᱱᱠᱩ ᱡᱮᱜᱮᱛ ᱟᱹᱫᱤᱵᱟᱹᱥᱤ ᱢᱟᱦᱟ ᱨᱮ ᱡᱟᱦᱟᱸᱭ ᱠᱚᱯᱮ ᱥᱮᱴᱮᱨ ᱟᱠᱟᱱ ᱛᱟᱵᱚᱱᱟ, ᱩᱱᱠᱩ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱯᱟᱦᱴᱟ ᱥᱮᱫ ᱠᱷᱚᱱᱟᱜ ᱥᱟᱭ ᱥᱟᱭ ᱥᱟᱨᱦᱟᱣ᱾ ᱟᱯᱮ ᱦᱟᱱᱛᱮ ᱱᱟᱛᱮ ᱵᱟᱝ ᱫᱟᱬᱟ ᱵᱟᱲᱟ ᱠᱟᱛᱮ ᱱᱚᱣᱟ ᱦᱮᱢᱟᱞ ᱯᱮᱱᱰᱮᱞ ᱥᱮᱫ ᱜᱮ ᱦᱤᱡᱩᱜ ᱛᱟᱵᱚᱱ ᱯᱮ᱾ ᱱᱤᱛ ᱱᱮᱣᱛᱟ ᱯᱮᱲᱟ ᱠᱚᱵᱚᱱ ᱫᱟᱨᱟᱢ ᱠᱚᱣᱟ᱾ ᱡᱟᱦᱟᱸᱭ ᱠᱚ ᱦᱟᱱᱛᱮ ᱱᱟᱛᱮ ᱯᱮ ᱫᱟᱬᱟ ᱵᱟᱲᱟᱭ ᱠᱟᱱ ᱛᱟᱵᱚᱱᱟ, ᱩᱱᱠᱩ ᱦᱟᱱᱛᱮ ᱱᱟᱛᱮ ᱵᱟᱝ ᱫᱟᱬᱟ ᱵᱟᱲᱟ ᱠᱟᱛᱮ ᱦᱮᱢᱟᱞ ᱯᱮᱱᱰᱮᱞ ᱥᱮᱫ ᱜᱮ ᱦᱤᱡᱩᱜ ᱛᱟᱵᱚᱱ ᱯᱮ᱾ ᱟᱵᱚᱨᱮᱱ ᱱᱮᱣᱛᱟ ᱯᱮᱲᱟ ᱠᱚᱠᱚ ᱥᱮᱴᱮᱨ ᱟᱠᱟᱱᱟ, ᱩᱱᱠᱩ ᱵᱚᱱ ᱫᱟᱨᱟᱢ ᱠᱚᱣᱟ᱾ ᱱᱮᱥᱟᱜ ᱡᱮᱜᱮᱛ ᱟᱹᱫᱤᱵᱟᱹᱥᱤ ᱢᱟᱦᱟ ᱨᱮ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱯᱟᱦᱴᱟ ᱥᱮᱫ ᱠᱷᱚᱱᱟᱜ ᱡᱟᱦᱟᱸᱭ ᱠᱚᱵᱚᱱ ᱥᱮᱴᱮᱨ ᱟᱠᱟᱱ, ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱡᱟᱦᱟᱸᱭ ᱦᱟᱱᱛᱮ ᱱᱟᱛᱮ ᱵᱚᱱ ᱫᱟᱬᱟ ᱵᱟᱲᱟᱭ ᱠᱟᱱᱟ, ᱩᱱᱠᱩ ᱦᱟᱱᱛᱮ ᱱᱟᱛᱮ ᱵᱟᱝ ᱫᱟᱬᱟ ᱵᱟᱲᱟ ᱠᱟᱛᱮ ᱦᱮᱢᱟᱞ ᱯᱮᱱᱰᱮᱞ ᱥᱮᱫ ᱜᱮ ᱦᱤᱡᱩᱜ ᱛᱟᱵᱚᱱ ᱯᱮ᱾ ᱵᱷᱚᱞᱮᱱᱴᱤᱭᱟᱨ ᱠᱚᱲᱟ ᱠᱚ, ᱜᱟᱹᱰᱤ ᱯᱟᱨᱠᱤᱝ ᱴᱷᱮᱱ ᱮᱠᱴᱩ ᱥᱚᱢᱚᱥᱥᱟ ᱦᱩᱭᱩᱜ ᱠᱟᱱᱟ, ᱚᱸᱰᱮ ᱠᱟᱹᱴᱤᱡ ᱧᱮᱞ ᱛᱟᱵᱚᱱ ᱯᱮ᱾ ᱡᱟᱦᱟᱸᱭ ᱵᱷᱚᱞᱮᱱᱴᱤᱭᱟᱨ ᱠᱚᱲᱟ ᱠᱚ ᱯᱟᱨᱠᱤᱝ ᱨᱮ ᱫᱟᱭᱤᱛᱛᱚ ᱮᱢ ᱢᱮᱱᱟᱜᱼᱟ, ᱯᱟᱨᱠᱤᱝ ᱨᱮ ᱢᱚᱡᱽ ᱚᱠᱚᱡ ᱛᱮ ᱯᱟᱨᱠᱤᱝ ᱦᱚᱪᱚ ᱠᱚ ᱛᱟᱵᱚᱱ ᱯᱮ᱾ ᱟᱨᱚ ᱟᱭᱢᱟ ᱜᱟᱹᱰᱤ ᱦᱤᱡᱩᱜ ᱵᱟᱹᱠᱤ ᱢᱮᱱᱟᱜᱼᱟ, ᱚᱱᱟ ᱦᱤᱡᱩᱜ ᱠᱟᱱ ᱜᱮᱭᱟ᱾ ᱱᱩᱠᱩ ᱵᱟᱥ ᱨᱮᱱ ᱰᱨᱟᱭᱵᱷᱟᱨ ᱢᱮᱛᱟ ᱠᱚ ᱯᱮ, ᱵᱟᱥ ᱛᱷᱚᱲᱟ ᱵᱷᱚᱞᱮᱱᱴᱤᱭᱟᱨ ᱡᱟᱦᱟᱸ ᱥᱮᱫ ᱠᱚ ᱢᱮᱱᱫᱟ ᱚᱱᱛᱮ ᱠᱚᱨᱟᱣ ᱛᱟᱵᱚᱱ ᱯᱮ, ᱛᱟᱦᱚᱞᱮ ᱠᱷᱟᱱ ᱡᱟᱭᱜᱟ ᱦᱩᱭᱩᱜᱼᱟ, ᱜᱟᱹᱰᱤ ᱵᱚᱞᱚ ᱨᱮᱭᱟᱜ ᱪᱟᱱᱥ ᱢᱮᱱᱟᱜᱼᱟ᱾ ᱮᱠᱫᱚᱢ ᱦᱚᱨ ᱨᱮᱠᱚ WB 37 A 5758 গাড়ির ড্রাইভার সাহেব, আপনার কাছে অনুরোধ, আপনি গাড়িটা ঠিক করে লাগান। WB 37 A 5758 গাড়ির ড্রাইভার সাহেব, আপনাকে অনুরোধ করা হচ্ছে, ভলেন্টিয়াররা যেমনভাবে গাড়ি রাখতে বলছে, আপনারা সেইভাবে সারিবদ্ধভাবে গাড়িগুলো রাখুন। গাড়ি এখান সেখান লাগাবেন না। গাড়ি পার্কিংয়ের ব্যবস্থা করা হয়েছে, আপনারা নির্দিষ্ট জায়গায় সারিবদ্ধভাবে গাড়িগুলোকে রাখুন। 9ᱭ ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱞᱮᱥᱟᱲᱦᱮᱫ ᱛᱮ ᱛᱮᱦᱮᱧᱟᱜ ᱡᱟᱦᱟᱸ ᱯᱨᱳᱜᱨᱟᱢ ᱥᱟᱯᱲᱟᱣ ᱦᱩᱭ ᱟᱠᱟᱱ ᱫᱚ, ᱯᱨᱳᱜᱨᱟᱢ ᱢᱩᱞ ᱢᱚᱧᱪᱚ ᱨᱮ ᱡᱟᱦᱟᱸ ᱱᱤᱛᱚᱜ ᱚᱱᱩᱥᱴᱷᱟᱱ, ᱚᱱᱟ ᱱᱤᱛᱚᱜ ᱮᱛᱚᱦᱚᱵᱚᱜ ᱠᱟᱱᱟ᱾ ᱢᱟᱲᱟᱝ ᱨᱮ ᱥᱩᱨ ᱥᱟᱺᱜᱤᱧ ᱠᱷᱚᱱ ᱡᱟᱦᱟᱸᱭ ᱱᱮᱣᱛᱟ ᱯᱮᱲᱟ ᱠᱚ ᱦᱮᱡ ᱥᱮᱴᱮᱨ ᱟᱠᱟᱱ ᱫᱚ, ᱩᱱᱠᱩ ᱴᱷᱮᱱ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱯᱟᱦᱴᱟ ᱠᱷᱚᱱ ᱥᱟᱭ ᱥᱟᱭ ᱥᱟᱨᱦᱟᱣ ᱥᱟᱶᱛᱮ ᱞᱟᱥᱟᱲᱦᱮᱫ ᱡᱚᱦᱟᱨ᱾ ᱚᱱᱟ ᱛᱟᱭᱚᱢ ᱱᱚᱣᱟ ᱢᱚᱧᱪᱚ ᱨᱮ ᱦᱤᱡᱩᱜ ᱞᱟᱹᱜᱤᱫ ᱤᱧ ᱱᱮᱦᱚᱨ ᱟᱠᱚ ᱠᱟᱱᱟ, ᱱᱚᱣᱟ ᱯᱮᱲᱟ ᱢᱟᱹᱪᱤ ᱨᱮ ᱫᱩᱲᱩᱵ ᱞᱟᱹᱜᱤᱫ ᱢᱟᱱᱚᱛᱟᱱ ᱞᱚᱵᱟᱱ ᱦᱟᱸᱥᱫᱟ ᱜᱚᱢᱠᱮ, ᱡᱟᱦᱟᱸᱭ ᱫᱚ ᱥᱚᱢᱯᱟᱫᱚᱠ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ᱾ ᱚᱱᱟ ᱛᱟᱭᱚᱢ ᱢᱟᱱᱚᱛᱟᱱ ᱨᱚᱵᱤᱱ ᱥᱚᱨᱮᱱ ᱜᱚᱢᱠᱮ, ᱥᱚᱢᱯᱟᱫᱚᱠ ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ᱾ ᱚᱱᱟ ᱛᱟᱭᱚᱢ ᱢᱟᱱᱚᱛᱟᱱ ᱰᱟᱠᱛᱟᱨ ᱥᱩᱨᱚᱡᱤᱛ ᱥᱤᱝ ᱦᱟᱸᱥᱫᱟ, ᱵᱤᱥᱤᱥᱴᱚ ᱥᱚᱢᱟᱡᱽ ᱥᱮᱵᱤ, ᱚᱱᱟ ᱥᱟᱶᱛᱮ ᱢᱟᱱᱚᱛᱟᱱ ᱰᱟᱠᱛᱟᱨ ᱦᱚᱸ ᱠᱟᱱᱟᱭ ᱵᱟᱸᱠᱩᱲᱟ ᱥᱚᱢᱢᱤᱞᱚᱱᱤ ᱢᱮᱰᱤᱠᱮᱞ ᱠᱚᱞᱮᱡᱽ ᱨᱮᱱ᱾ ᱚᱱᱟ ᱥᱟᱶᱛᱮ ᱢᱟᱱᱚᱛᱟᱱ ᱫᱤᱞᱤᱯ ᱥᱚᱨᱮᱱ ᱜᱚᱢᱠᱮ, ᱥᱚᱵᱷᱟᱯᱚᱛᱤ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ᱾ ᱟᱨᱦᱚᱸ ᱚᱱᱟ ᱛᱟᱭᱚᱢ ᱢᱟᱱᱚᱛᱟᱱ ᱫᱮᱵᱫᱟᱥ ᱥᱚᱨᱮᱱ ᱜᱚᱢᱠᱮ, ᱥᱚᱢᱯᱟᱫᱚᱠ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ᱾ ᱚᱱᱟ ᱥᱟᱶᱛᱮ ᱱᱚᱣᱟ ᱢᱚᱧᱪᱚ ᱨᱮ ᱦᱤᱡᱩᱜ ᱞᱟᱹᱜᱤᱫ ᱱᱮᱦᱚᱨᱟᱭ ᱠᱟᱱᱟ ᱢᱟᱱᱚᱛᱤᱭᱟᱹ ᱞᱚᱠᱠᱷᱤ ᱴᱩᱰᱩ, ᱥᱚᱵᱷᱟᱯᱚᱛᱤ ᱚᱱᱰᱟᱞ ᱯᱚᱧᱪᱟᱭᱮᱛ ᱥᱚᱢᱤᱛᱤ᱾ ᱱᱮᱣᱛᱟ ᱯᱮᱲᱟ ᱠᱚᱣᱟᱜ ᱧᱩᱛᱩᱢ ᱩᱪᱷᱟᱹᱱ ᱦᱩᱭᱱᱟ᱾ ᱟᱯᱮ ᱴᱷᱮᱱ ᱱᱮᱦᱚᱨ, ᱫᱟᱭᱟ ᱠᱟᱛᱮᱫ ᱱᱚᱣᱟ ᱢᱩᱞ ᱢᱚᱧᱪᱚ ᱨᱮ ᱯᱮᱲᱟ ᱢᱟᱹᱪᱤ ᱫᱚᱲᱚᱢ ᱢᱮᱱᱟᱜ ᱟᱠᱟᱫᱟ, ᱱᱚᱣᱟ ᱯᱮᱲᱟ ᱢᱟᱹᱪᱤ ᱨᱮ ᱫᱩᱲᱩᱵ ᱞᱟᱹᱜᱤᱫ ᱫᱚ ᱦᱤᱡᱩᱜ ᱛᱟᱵᱚᱱ ᱯᱮ᱾ ᱜᱟᱶᱛᱟ ᱯᱟᱦᱴᱟ ᱠᱷᱚᱱ ᱢᱟᱱᱚᱛᱟᱱ ᱨᱟᱡᱮᱥ ᱫᱟ, ᱚᱱᱟ ᱥᱟᱶᱛᱮ ᱫᱮᱵᱫᱟᱥ ᱫᱟ, ᱚᱱᱟ ᱥᱟᱶᱛᱮ ᱫᱤᱞᱤᱯ ᱫᱟ, ᱢᱟᱱᱚᱛᱟᱱ ᱥᱳᱭᱞᱚᱢᱚᱱ ᱢᱟᱱᱰᱤ ᱜᱚᱢᱠᱮ, ᱨᱟᱡᱽᱠᱩᱢᱟᱨ ᱫᱟ, ᱥᱟᱱᱟᱢ ᱠᱚᱴᱷᱮᱱ ᱜᱮ ᱱᱮᱦᱚᱨᱚᱜ ᱠᱟᱱᱟ, ᱟᱵᱚᱨᱮᱱ ᱱᱮᱣᱛᱟ ᱯᱮᱲᱟ ᱠᱚᱫᱚ ᱱᱚᱣᱟ ᱢᱚᱧᱪᱚ ᱛᱮ ᱥᱚᱛᱚᱜ ᱟᱹᱜᱩ ᱠᱚ ᱛᱟᱵᱚᱱ ᱯᱮ᱾ ᱢᱟᱱᱚᱛᱟᱱ ᱞᱚᱵᱟᱱ ᱦᱟᱸᱥᱫᱟ ᱜᱚᱢᱠᱮ, ᱥᱚᱢᱯᱟᱫᱚᱠ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱨᱮᱱ, ᱱᱚᱣᱟ ᱢᱚᱧᱪᱚ ᱨᱮ ᱦᱤᱡᱩᱜ ᱞᱟᱹᱜᱤᱫ ᱤᱧ ᱱᱮᱦᱚᱨᱟᱭ ᱠᱟᱱᱟ, ᱢᱟᱱᱚᱛᱟᱱ ᱞᱚᱵᱟᱱ ᱦᱟᱸᱥᱫᱟ ᱜᱚᱢᱠᱮ᱾ ᱢᱟᱱᱚᱛᱟᱱ ᱞᱚᱵᱟᱱ ᱦᱟᱸᱥᱫᱟ ᱜᱚᱢᱠᱮ, ᱟᱢ ᱥᱴᱮᱡᱽ ᱨᱮ ᱦᱤᱡᱩᱜ ᱞᱟᱹᱜᱤᱫ ᱞᱮ ᱱᱮᱦᱚᱨᱟᱢ ᱠᱟᱱᱟ᱾ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱨᱮᱱ ᱰᱚᱠᱴᱚᱨ ᱥᱩᱨᱚᱡᱤᱛ ᱥᱤᱝ ᱦᱟᱸᱥᱫᱟ ᱜᱚᱢᱠᱮ, ᱟᱢ ᱥᱴᱮᱡᱽ ᱨᱮ ᱦᱤᱡᱩᱜ ᱞᱟᱹᱜᱤᱫ ᱞᱮ ᱱᱮᱦᱚᱨᱟᱢ ᱠᱟᱱᱟ᱾ ᱢᱟᱱᱚᱛᱟᱱ ᱨᱚᱵᱤᱱ ᱥᱚᱨᱮᱱ, ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱨᱮᱱ ᱥᱩᱛᱨᱮᱛ, ᱟᱢ ᱦᱚᱸ ᱥᱴᱮᱡᱽ ᱨᱮ ᱦᱤᱡᱩᱜ ᱞᱟᱹᱜᱤᱫ ᱞᱮ ᱱᱮᱦᱚᱨᱟᱢ ᱠᱟᱱᱟ᱾ ᱫᱤᱞᱤᱯ ᱥᱚᱨᱮᱱ, ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱨᱮᱱ ᱯᱨᱮᱥᱤᱰᱮᱱᱴ ᱜᱚᱢᱠᱮ, ᱟᱢ ᱥᱴᱮᱡᱽ ᱨᱮ ᱦᱤᱡᱩᱜ ᱞᱟᱹᱜᱤᱫ ᱞᱮ ᱱᱮᱦᱚᱨᱟᱢ ᱠᱟᱱᱟ᱾ ᱚᱱᱟ ᱥᱟᱶᱛᱮ ᱫᱮᱵᱫᱟᱥ ᱥᱚᱨᱮᱱ ᱜᱚᱢᱠᱮ, ᱟᱹᱵᱤᱱ ᱦᱚᱸ ᱱᱚᱣᱟ ᱢᱚᱧᱪᱚ ᱨᱮ ᱦᱤᱡᱩᱜ ᱞᱟᱹᱜᱤᱫ ᱱᱮᱦᱚᱨ ᱟᱵᱤᱱ ᱠᱟᱱᱟ᱾ ᱰᱚᱠᱴᱚᱨ ᱥᱩᱵᱳᱫᱷ ᱦᱟᱸᱥᱫᱟ ᱜᱚᱢᱠᱮ, ᱟᱢ ᱦᱚᱸ ᱥᱴᱮᱡᱽ ᱨᱮ ᱦᱤᱡᱩᱜ ᱞᱟᱹᱜᱤᱫ ᱞᱮ ᱱᱮᱦᱚᱨᱟᱢ ᱠᱟᱱᱟ᱾ ᱟᱹᱫᱤᱵᱟᱹᱥᱤ ᱫᱤᱵᱚᱥ, ᱟᱵᱚᱨᱮᱱ ᱡᱟᱦᱟᱸᱭ ᱱᱮᱣᱛᱟ ᱯᱮᱲᱟ ᱠᱚ ᱟᱵᱚ ᱛᱟᱞᱟ ᱨᱮᱠᱚ ᱥᱮᱴᱮᱨ ᱟᱠᱟᱱᱟ, ᱩᱱᱠᱩ ᱴᱷᱮᱱ ᱱᱮᱦᱚᱨ, ᱱᱚᱣᱟ ᱢᱚᱧᱪᱚ ᱨᱮ ᱦᱤᱡᱩᱜ ᱞᱟᱹᱜᱤᱫ ᱤᱧ ᱱᱮᱦᱚᱨ ᱟᱠᱚ ᱠᱟᱱᱟ᱾ ᱢᱟᱱᱚᱛᱟᱱ ᱞᱚᱵᱟᱱ ᱦᱟᱸᱥᱫᱟ ᱜᱚᱢᱠᱮ, ᱚᱱᱟ ᱛᱟᱭᱚᱢ ᱢᱟᱱᱚᱛᱟᱱ ᱨᱚᱵᱤᱱ ᱥᱚᱨᱮᱱ ᱜᱚᱢᱠᱮ᱾ ᱚᱱᱟ ᱛᱟᱭᱚᱢ ᱢᱟᱱᱚᱛᱟᱱ ᱰᱟᱠᱛᱟᱨ ᱥᱩᱨᱚᱡᱤᱛ ᱥᱤᱝ ᱦᱟᱸᱥᱫᱟ ᱜᱚᱢᱠᱮ᱾ ᱚᱱᱟ ᱛᱟᱭᱚᱢ ᱢᱟᱱᱚᱛᱟᱱ ᱥᱩᱵᱳᱫᱷ ᱦᱟᱸᱥᱫᱟ ᱜᱚᱢᱠᱮ᱾ ᱚᱱᱟ ᱛᱟᱭᱚᱢ ᱢᱟᱱᱚᱛᱟᱱ ᱫᱤᱞᱤᱯ ᱥᱚᱨᱮᱱ ᱜᱚᱢᱠᱮ᱾ ᱚᱱᱟ ᱛᱟᱭᱚᱢ ᱢᱟᱱᱚᱛᱟᱱ ᱫᱮᱵᱫᱟᱥ ᱥᱚᱨᱮᱱ ᱜᱚᱢᱠᱮ᱾ ᱟᱨᱦᱚᱸ ᱢᱟᱱᱚᱛᱤᱭᱟᱹ ᱞᱚᱠᱠᱷᱤ ᱴᱩᱰᱩ ᱜᱚᱢᱠᱮ᱾ ᱚᱱᱟ ᱥᱟᱶᱛᱮ ᱢᱟᱱᱚᱛᱟᱱ ᱵᱟᱵᱩᱞᱟᱞ ᱦᱟᱸᱥᱫᱟ ᱜᱚᱢᱠᱮ, ᱵᱷᱟᱭᱤᱥ ᱪᱮᱭᱟᱨᱢᱮᱱ᱾ ᱟᱱᱛᱚᱨᱡᱟᱛᱤᱠ ᱵᱷᱟᱵᱮ ᱛᱮᱦᱮᱧ ᱱᱚᱣᱟ ᱢᱚᱧᱪᱚ ᱨᱮ ᱢᱟᱹᱱᱟᱱ ᱯᱮᱲᱟ ᱠᱚᱠᱚ ᱥᱮᱴᱮᱨ ᱟᱠᱟᱱ ᱥᱟᱶᱛᱮ ᱦᱮᱡ ᱥᱮᱴᱮᱨ ᱟᱠᱟᱱ ᱯᱚᱥᱪᱤᱢ ᱵᱚᱨᱫᱷᱚᱢᱟᱱ ᱡᱮᱞᱟ ᱨᱮᱱ ᱮᱵᱚᱝ ᱜᱟᱶᱛᱟ ᱨᱮᱱ ᱠᱚᱲᱟ ᱠᱚ ᱥᱟᱱᱟᱢ ᱠᱚ ᱮᱵᱚᱝ ᱧᱮᱧᱮᱞᱤᱭᱟᱹ ᱵᱚᱭᱦᱟ ᱢᱤᱥᱤ ᱠᱚ, ᱯᱚᱥᱪᱤᱢ ᱵᱚᱨᱫᱷᱚᱢᱟᱱ ᱜᱟᱶᱛᱟ ᱯᱟᱦᱴᱟ ᱥᱮᱫ ᱠᱷᱚᱱ ᱪᱟᱞ ᱟᱯᱮ ᱠᱟᱱᱟᱞᱮ ᱟᱞᱮᱭᱟᱜ ᱫᱩᱞᱟᱹᱲ ᱡᱚᱦᱟᱨ᱾ গাড়ি রে যেই সমস্ত রাস্তার উপরে গাড়িগুলো দাঁড়িয়ে আছেন, WB 37 A 5758, driver মহাশয় কাছে আমার অনুরোধ, আপনারা গাড়ি আমাদের বাস স্ট্যান্ড করা হয়েছে, আপনারা স্ট্যান্ডের ওইখানে নিয়ে যান। WB 37 A 2288। ᱢᱟᱱᱚᱛᱟᱱ ᱥᱟᱨᱚᱫᱟ ᱯᱨᱚᱥᱟᱫᱽ ᱠᱤᱥᱠᱩ, ᱡᱟᱦᱟᱸᱭ ᱫᱚ ᱵᱤᱥᱤᱥᱴᱚ ᱥᱟᱦᱤᱛᱭᱤᱠ ᱳ ᱞᱮᱠᱷᱚᱠ, ᱟᱹᱵᱤᱱ ᱴᱷᱮᱱ ᱦᱚᱸ ᱱᱮᱦᱚᱨ ᱱᱚᱣᱟ ᱢᱚᱧᱪᱚ ᱛᱮ ᱦᱤᱡᱩᱜ ᱞᱟᱹᱜᱤᱫ᱾ ᱟᱵᱚᱨᱮᱱ ᱱᱮᱣᱛᱟ ᱯᱮᱲᱟ ᱠᱚᱠᱚ ᱢᱮᱱᱟᱜ ᱠᱚᱣᱟ ᱱᱚᱣᱟ ᱢᱚᱧᱪᱚ ᱨᱮ, ᱡᱟᱦᱟᱸ ᱥᱟᱱᱛᱟᱲᱟᱜ ᱡᱟᱦᱟᱸ ᱥᱟᱶᱛᱟ ᱟᱹᱨᱤ ᱞᱮᱠᱟᱛᱮ ᱞᱚᱴᱟ ᱫᱟᱜ ᱜᱚᱰ ᱡᱚᱦᱟᱨ ᱟᱛᱮ ᱵᱚᱱ ᱫᱟᱨᱟᱢ ᱠᱚᱣᱟ᱾ ᱡᱟᱦᱟᱸᱭ ᱫᱚ ᱫᱟᱨᱟᱢ ᱨᱮ ᱢᱮᱱᱟᱜ ᱟᱠᱟᱫ ᱠᱚᱣᱟ ᱢᱟᱹᱭ ᱵᱤᱴᱤ ᱠᱚ, ᱟᱯᱮ ᱴᱷᱮᱱ ᱤᱧ ᱱᱮᱦᱚᱨᱚᱜ ᱠᱟᱱᱟ, ᱟᱵᱚᱨᱮᱱ ᱱᱮᱣᱛᱟ ᱯᱮᱲᱟ ᱠᱚᱵᱚᱱ ᱫᱟᱨᱟᱢ ᱠᱚᱣᱟ ᱞᱚᱴᱟ ᱫᱟᱜ ᱜᱚᱰ ᱡᱚᱦᱟᱨ ᱟᱛᱮ᱾ ᱱᱮᱣᱛᱟ ᱯᱮᱲᱟ ᱞᱮᱠᱟᱛᱮ ᱥᱮᱴᱮᱨ ᱢᱮᱱᱟᱜ ᱟᱠᱟᱫ ᱠᱚᱣᱟ ᱢᱚᱧᱪᱚ ᱨᱮ ᱢᱟᱱᱚᱛᱟᱱ ᱞᱚᱵᱚᱱ ᱦᱟᱸᱥᱫᱟ ᱜᱚᱢᱠᱮ, ᱥᱚᱢᱯᱟᱫᱚᱠ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ, ᱢᱟᱱᱚᱛᱟᱱ ᱨᱚᱵᱤᱱ ᱥᱚᱨᱮᱱ ᱜᱚᱢᱠᱮ, ᱥᱚᱢᱯᱟᱫᱚᱠ ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ, ᱚᱱᱟ ᱥᱟᱶᱛᱮ ᱰᱟᱠᱛᱟᱨ ᱥᱩᱨᱚᱡᱤᱛ ᱥᱤᱝ ᱦᱟᱸᱥᱫᱟ, ᱵᱤᱥᱤᱥᱴᱚ ᱥᱚᱢᱟᱡᱽᱥᱮᱵᱤ, ᱰᱚᱠᱴᱚᱨ, ᱵᱟᱸᱠᱩᱲᱟ ᱥᱚᱢᱢᱤᱞᱚᱱᱤ ᱢᱮᱰᱤᱠᱮᱞ ᱠᱚᱞᱮᱡᱽ᱾ ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱚᱱᱟ ᱥᱟᱶᱛᱮ ᱟᱨᱦᱚᱸ ᱥᱮᱴᱮᱨ ᱢᱮᱱᱟᱭ ᱠᱟᱫᱟ ᱢᱟᱱᱚᱛᱟᱱ ᱥᱩᱵᱳᱫᱷ ᱦᱟᱸᱥᱫᱟ ᱜᱚᱢᱠᱮ, ᱡᱟᱦᱟᱸᱭ ᱫᱚ ᱥᱚᱢᱯᱟᱫᱚᱠ ᱮᱥᱮᱠᱟ᱾ ᱟᱨ ᱱᱤᱛᱚᱜ ᱛᱚᱨᱟ ᱜᱮ ᱟᱵᱚ ᱛᱟᱞᱟᱨᱮ ᱥᱮᱴᱮᱨ ᱮᱱᱟᱭ ᱢᱟᱱᱚᱛᱟᱱ ᱥᱟᱨᱚᱫᱟ ᱯᱨᱚᱥᱟᱫᱽ ᱠᱤᱥᱠᱩ, ᱡᱟᱦᱟᱸᱭ ᱫᱚ ᱵᱤᱥᱤᱥᱴᱚ ᱥᱟᱦᱤᱛᱭᱤᱠ ᱳ ᱞᱮᱠᱷᱚᱠ᱾ ᱟᱨᱦᱚᱸ ᱥᱮᱴᱮᱨ ᱢᱮᱱᱟᱭ ᱠᱟᱫᱮᱭᱟ ᱢᱟᱱᱚᱛᱟᱱ ᱫᱤᱞᱤᱯ ᱥᱚᱨᱮᱱ ᱜᱚᱢᱠᱮ, ᱥᱚᱵᱷᱟᱯᱚᱛᱤ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ᱾ ᱟᱨᱦᱚᱸ ᱥᱮᱴᱮᱨ ᱢᱮᱱᱟᱭ ᱠᱟᱫᱮᱭᱟ ᱢᱟᱱᱚᱛᱟᱱ ᱫᱮᱵᱫᱟᱥ ᱥᱚᱨᱮᱱ ᱜᱚᱢᱠᱮ, ᱥᱚᱢᱯᱟᱫᱚᱠ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ᱾ ᱚᱱᱟ ᱥᱟᱶᱛᱮ ᱥᱮᱴᱮᱨ ᱢᱮᱱᱟᱭ ᱠᱟᱫᱮᱭᱟ ᱢᱟᱱᱚᱛᱤᱭᱟᱹ ᱞᱚᱠᱠᱷᱤ ᱴᱩᱰᱩ, ᱥᱚᱵᱷᱟᱯᱚᱛᱤ ᱚᱱᱰᱟᱞ ᱯᱚᱧᱪᱟᱭᱮᱛ ᱥᱚᱢᱤᱛᱤ᱾ ᱯᱮᱲᱟ ᱢᱟᱹᱪᱤ ᱨᱮ ᱫᱩᱲᱩᱵ ᱟᱠᱟᱱ ᱥᱟᱱᱟᱢ ᱱᱮᱣᱛᱟ ᱯᱮᱲᱟ ᱠᱚ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱯᱟᱦᱴᱟ ᱠᱷᱚᱱ ᱥᱟᱭ ᱥᱟᱭ ᱥᱟᱨᱦᱟᱣ, ᱞᱟᱥᱟᱲᱦᱮᱫ ᱡᱚᱦᱟᱨ᱾ ᱦᱮᱞᱳ, ᱮᱱᱮᱡ ᱥᱮᱨᱮᱧ ᱫᱚᱞ ᱡᱟᱦᱟᱸᱭ ᱯᱮ ᱦᱮᱡ ᱟᱠᱟᱱ ᱛᱟᱵᱚᱱᱟ, ᱨᱩᱯᱞᱟᱞ ᱫᱟ ᱛᱟᱯᱮ, ᱟᱯᱮ ᱜᱮᱴ ᱥᱮᱫ ᱪᱟᱞᱟᱜ ᱛᱟᱵᱚᱱ ᱯᱮ᱾ ᱫᱤᱞᱞᱤ ᱠᱷᱚᱱᱟᱜ ᱩᱱᱠᱩ ᱠᱨᱤᱥᱚᱠ ᱠᱚᱠᱚ ᱦᱤᱡᱩᱜ ᱠᱟᱱᱟ, ᱠᱨᱤᱥᱚᱠ ᱞᱤᱰᱟᱨ ᱠᱚ, ᱩᱱᱠᱩ ᱵᱚᱱ ᱫᱟᱨᱟᱢ ᱠᱚᱣᱟ ᱜᱮᱴ ᱠᱷᱚᱱᱟᱜ᱾ ᱨᱩᱯᱞᱟᱞ ᱫᱟ, ᱟᱢᱨᱮᱱ ᱮᱱᱮᱡ ᱥᱮᱨᱮᱧ ᱫᱚᱞ ᱚᱱᱟ ᱜᱮᱴ ᱨᱮᱢ ᱤᱫᱤ ᱠᱚᱣᱟ, ᱛᱩᱢᱫᱟᱹᱜ ᱴᱟᱢᱟᱠ ᱟᱛᱮᱫ᱾ ᱟᱨ ᱵᱷᱚᱞᱮᱱᱴᱤᱭᱟᱨ ᱠᱚᱲᱟ ᱠᱩᱲᱤ ᱠᱚᱴᱷᱮᱱ ᱱᱮᱦᱚᱨ, ᱟᱯᱮ ᱦᱚᱸ ᱜᱮᱴ ᱨᱮ ᱫᱮᱞᱟ ᱦᱤᱡᱩᱜ ᱛᱟᱵᱚᱱ ᱯᱮ᱾ ᱫᱤᱞᱞᱤ ᱨᱮᱱ ᱡᱟᱦᱟᱸᱭ ᱠᱨᱤᱥᱚᱠ ᱞᱤᱰᱟᱨ ᱠᱚ, ᱩᱱᱠᱩ ᱠᱚ ᱦᱮᱡ ᱥᱮᱴᱮᱨᱚᱜ ᱠᱟᱱᱟ, ᱩᱱᱠᱩ ᱜᱮᱴ ᱠᱷᱚᱱᱟᱜ ᱵᱚᱱ ᱫᱟᱨᱟᱢ ᱠᱚᱣᱟ᱾ ᱡᱟᱦᱟᱸᱭ ᱛᱩᱢᱫᱟᱹᱜ ᱴᱟᱢᱟᱠ ᱟᱛᱮᱫ ᱯᱮ ᱦᱮᱡ ᱟᱠᱟᱱ ᱛᱟᱵᱚᱱ, ᱡᱟᱦᱟᱱ ᱜᱚᱰᱟ ᱵᱚᱞᱚᱜ ᱴᱷᱮᱱ ᱢᱤᱫᱴᱮᱱ ᱜᱮᱴ ᱵᱮᱱᱟᱣ ᱟᱠᱟᱱᱟ, ᱚᱱᱟ ᱜᱮᱴ ᱴᱷᱮᱱ ᱦᱤᱡᱩᱜ ᱛᱟᱵᱚᱱ ᱯᱮ᱾ ᱵᱷᱚᱞᱮᱱᱴᱤᱭᱟᱨ ᱠᱚᱲᱟ ᱠᱩᱲᱤ ᱠᱚ, ᱟᱯᱮ ᱦᱚᱸ ᱢᱮᱱ ᱜᱮᱴ ᱴᱷᱮᱱᱟᱜ ᱥᱟᱱᱟᱢ ᱯᱮ ᱥᱮᱴᱮᱨᱚᱜ ᱠᱟᱱᱟ᱾ ᱢᱚᱧᱪᱚ ᱨᱮᱭᱟᱜ ᱢᱩᱞ ᱚᱱᱩᱥᱴᱷᱟᱱ ᱱᱤᱛᱚᱜ ᱪᱟᱞᱟᱜ ᱠᱟᱱᱟ᱾ ᱟᱵᱚᱨᱮᱱ ᱱᱮᱣᱛᱟ ᱯᱮᱲᱟ ᱠᱚ ᱢᱟᱹᱱ ᱵᱚᱱ ᱪᱟᱞ ᱟᱠᱚᱣᱟ᱾ ᱵᱟᱦᱟ ᱛᱷᱚᱯᱮ, ᱫᱟᱹᱲᱦᱤ ᱟᱨ ᱵᱮᱡᱽ ᱦᱚᱨᱚᱜ ᱠᱟᱛᱮᱫ, ᱚᱱᱟ ᱥᱟᱶᱛᱮ ᱢᱮᱢᱳᱨᱮᱱᱰᱟᱢ ᱪᱟᱞ ᱠᱟᱛᱮᱫ᱾ ᱥᱳᱢ ᱢᱟᱱᱰᱤ ᱡᱷᱤᱸᱜᱟᱹ ᱫᱷᱟᱣᱲᱟ, ᱟᱢ ᱟᱢᱨᱮᱱ ᱜᱟᱛᱮ ᱠᱚ ᱯᱟᱸᱡᱟᱭᱮᱫ ᱢᱮᱭᱟ, ᱴᱟᱢᱟᱠ ᱟᱛᱮᱫ ᱟᱢᱨᱮᱱ ᱢᱟᱹᱫᱟᱹᱲᱤᱭᱟᱹ ᱴᱷᱮᱱᱮᱢ ᱥᱮᱴᱮᱨᱚᱜ ᱠᱟᱱᱟ᱾ ᱥᱳᱢ ᱢᱟᱱᱰᱤ ᱡᱷᱤᱸᱜᱟᱹ ᱫᱷᱟᱣᱲᱟ, ᱟᱢ ᱴᱟᱢᱟᱠ ᱟᱛᱮᱫ ᱟᱢᱨᱮᱱ ᱢᱟᱹᱫᱟᱹᱲᱤᱭᱟᱹ ᱴᱷᱮᱱᱮᱢ ᱥᱮᱴᱮᱨᱚᱜ ᱠᱟᱱᱟ᱾ ᱯᱳᱭᱞᱳ ᱨᱮ ᱱᱚᱣᱟ ᱢᱟᱹᱱ ᱵᱚᱱ ᱪᱟᱞ ᱟᱭᱟ ᱟᱵᱚ ᱛᱟᱞᱟᱨᱮ ᱢᱚᱧᱪᱚ ᱨᱮ ᱫᱩᱲᱩᱵ ᱟᱠᱟᱱ ᱢᱟᱱᱚᱛᱟᱱ ᱞᱚᱵᱟᱱ ᱦᱟᱸᱥᱫᱟ ᱜᱚᱢᱠᱮ, ᱥᱚᱢᱯᱟᱫᱚᱠ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱨᱮᱱ᱾ ᱱᱚᱣᱟ ᱢᱟᱹᱱ ᱪᱟᱞᱟᱭ ᱞᱟᱹᱜᱤᱫ ᱛᱮ ᱜᱚᱲᱚ ᱥᱚᱯᱚᱦᱚᱫ ᱛᱮ ᱢᱟᱱᱚᱛᱟᱱ ᱡᱚᱞᱚᱫᱷᱚᱨ ᱦᱮᱢᱵᱨᱚᱢ ᱜᱚᱢᱠᱮᱭᱟᱜ ᱧᱩᱛᱩᱢᱤᱧ ᱩᱪᱷᱟᱹᱱᱮᱜᱼᱟ, ᱯᱟᱱᱰᱚᱵᱮᱥᱣᱚᱨ ᱵᱞᱚᱠ ᱥᱚᱵᱷᱟᱯᱚᱛᱤ, ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱯᱟᱦᱴᱟ ᱠᱷᱚᱱ᱾ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱨᱮᱱ ᱥᱩᱛᱨᱮᱛ ᱜᱚᱢᱠᱮ ᱢᱟᱱᱚᱛᱟᱱ ᱞᱚᱵᱟᱱ᱾ ᱦᱮᱞᱳ, ᱦᱮᱞᱳ᱾ ᱢᱟᱱᱚᱛᱟᱱ ᱞᱚᱵᱟᱱ ᱦᱟᱸᱥᱫᱟ ᱜᱚᱢᱠᱮ ᱥᱮᱴᱮᱨᱮᱱᱟ᱾ ᱞᱚᱵᱟᱱ ᱦᱟᱸᱥᱫᱟ ᱜᱚᱢᱠᱮ ᱵᱚᱱ ᱟᱛᱟᱝ ᱫᱟᱨᱟᱢᱮᱭᱟ᱾ ᱢᱟᱱᱚᱛᱟᱱ ᱞᱚᱵᱟᱱ ᱦᱟᱸᱥᱫᱟ ᱜᱚᱢᱠᱮ ᱵᱚᱱ ᱟᱛᱟᱝ ᱫᱟᱨᱟᱢᱮᱭᱟ, ᱚᱱᱟ ᱥᱟᱶᱛᱮ ᱢᱟᱹᱱ ᱵᱚᱱ ᱪᱟᱞᱟᱭᱟ᱾ ᱫᱤᱞᱞᱤ ᱠᱷᱚᱱᱟᱜ ᱠᱚ ᱦᱮᱡ ᱥᱮᱴᱮᱨᱚᱜ ᱠᱟᱱᱟ ᱠᱨᱤᱥᱚᱠ ᱟᱱᱫᱳᱞᱚᱱ ᱨᱮᱱ ᱱᱮᱛᱟ ᱠᱚ᱾ ᱩᱱᱠᱩ ᱟᱛᱟᱝ ᱫᱟᱨᱟᱢ ᱞᱟᱹᱜᱤᱫ ᱟᱵᱚ ᱵᱷᱚᱞᱮᱱᱴᱤᱭᱟᱨ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱟᱯᱮ ᱜᱮᱴ ᱴᱷᱮᱱ ᱯᱮ ᱪᱟᱞᱟᱜ ᱠᱟᱱᱟ᱾ ᱟᱨ ᱮᱱᱮᱡ ᱥᱮᱨᱮᱧ ᱫᱚᱞ ᱡᱟᱦᱟᱸᱭ ᱢᱮᱱᱟᱜ ᱯᱮᱭᱟ, ᱩᱱᱠᱩ ᱴᱷᱮᱱ ᱱᱮᱦᱚᱨ, ᱟᱯᱮ ᱢᱮᱱ ᱜᱮᱴ ᱴᱷᱮᱱ ᱪᱟᱞᱟᱜ ᱞᱟᱹᱜᱤᱫ ᱱᱮᱦᱚᱨ ᱟᱯᱮ ᱠᱟᱱᱟ᱾ ᱮᱱᱮᱡ ᱥᱮᱨᱮᱧ ᱫᱚᱞ ᱞᱚᱜᱚᱱ ᱥᱟᱯᱲᱟᱜ ᱛᱟᱵᱚᱱ ᱯᱮ ᱟᱨ ᱢᱮᱱ ᱜᱮᱴ ᱴᱷᱮᱱ ᱪᱟᱞᱟᱜ ᱯᱮ ᱫᱮᱞᱟᱝ᱾ ᱟᱨ ᱟᱵᱚᱨᱮᱱ ᱡᱟᱦᱟᱸᱭ ᱵᱷᱚᱞᱮᱱᱴᱤᱭᱟᱨ ᱠᱚᱲᱟ ᱠᱩᱲᱤ ᱠᱚ, ᱡᱟᱦᱟᱸᱭ ᱵᱟᱦᱟ ᱛᱷᱟᱹᱨᱤ ᱟᱛᱮᱫ ᱯᱮ ᱛᱤᱸᱜᱩ ᱟᱠᱟᱱ ᱛᱟᱦᱮᱸᱫ, ᱩᱱᱠᱩ ᱠᱚᱴᱷᱮᱱ ᱦᱚᱸ ᱱᱮᱦᱚᱨ, ᱟᱯᱮ ᱢᱮᱱ ᱜᱮᱴ ᱴᱷᱮᱱ ᱪᱟᱞᱟᱜ ᱞᱟᱹᱜᱤᱫ ᱱᱮᱦᱚᱨ ᱟᱯᱮ ᱠᱟᱱᱟ᱾ ᱴᱷᱤᱠ ᱜᱮᱭᱟ, ᱴᱷᱤᱠ ᱜᱮᱭᱟ᱾ ᱩᱱᱤ ᱱᱚᱣᱟ ᱢᱮᱢᱳᱨᱮᱱᱰᱟᱢ ᱮᱢ ᱠᱟᱛᱮ ᱩᱱᱠᱩ ᱫᱚ ᱵᱟᱦᱟ ᱢᱟᱞᱟ ᱪᱟᱞ ᱠᱟᱛᱮ ᱟᱨ ᱯᱩᱨᱟᱹᱣ ᱜᱚᱫ ᱠᱟᱠᱚᱣᱟ᱾ ᱴᱷᱤᱠ ᱜᱮᱭᱟ, ᱟᱫᱚ ᱦᱤᱡᱩᱜ ᱤᱧ ᱞᱟᱹᱭ ᱯᱮ, ᱦᱤᱡᱩᱜ ᱯᱮ᱾ ᱯᱳᱭᱞᱳ ᱨᱮ ᱢᱟᱱᱚᱛᱟᱱ ᱞᱚᱵᱟᱱ ᱦᱟᱸᱥᱫᱟ ᱜᱚᱢᱠᱮ ᱵᱟᱦᱟ ᱢᱟᱞᱟ, ᱚᱱᱟ ᱥᱟᱶᱛᱮ ᱢᱟᱹᱱ ᱵᱚᱱ ᱪᱟᱞᱟᱭᱟ ᱫᱟᱲᱦᱤ ᱟᱨ ᱢᱮᱢᱳᱨᱮᱱᱰᱟᱢ ᱟᱛᱮᱫ᱾ ᱱᱚᱣᱟ ᱫᱚ, ᱱᱚᱣᱟ ᱢᱟᱹᱱᱮ ᱪᱟᱞᱟᱭ ᱠᱟᱱᱟ ᱢᱟᱱᱚᱛᱟᱱ ᱡᱚᱞᱚᱫᱷᱚᱨ ᱦᱮᱢᱵᱨᱚᱢ ᱜᱚᱢᱠᱮ, ᱡᱟᱦᱟᱸᱭ ᱫᱚ ᱯᱟᱱᱰᱚᱵᱮᱥᱣᱚᱨ ᱵᱞᱚᱠ ᱥᱚᱵᱷᱟᱯᱚᱛᱤ, ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱯᱟᱦᱴᱟ ᱠᱷᱚᱱ᱾ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱡᱤᱛ ᱡᱤᱛᱠᱟᱹᱨ, ᱡᱤᱛᱠᱟᱹᱨ᱾ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱱᱚᱛᱟᱱ ᱞᱚᱵᱟᱱ ᱦᱟᱸᱥᱫᱟ ᱜᱚᱢᱠᱮ, ᱡᱟᱦᱟᱸᱭ ᱫᱚ ᱥᱚᱢᱯᱟᱫᱚᱠ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ᱾ ᱦᱮᱞᱳ᱾ ᱮᱨᱯᱚᱨᱮ ᱫᱟᱨᱟᱢᱮᱭᱟᱵᱚᱱ ᱢᱟᱱᱚᱛᱟᱱ ᱥᱩᱵᱳᱫᱷ ᱦᱟᱸᱥᱫᱟ ᱜᱚᱢᱠᱮ, ᱮᱥᱮᱠᱟ ᱯᱨᱮᱥᱤᱰᱮᱱᱴ, ᱫᱟᱨᱟᱢᱮᱭᱟᱭ ᱥᱩᱱᱤᱞ ᱴᱩᱰᱩ, ᱥᱟᱝᱜᱚᱴᱷᱚᱱᱤᱠ ᱥᱚᱢᱯᱟᱫᱚᱠ, ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ᱾ ᱥᱩᱱᱤᱞ ᱴᱩᱰᱩ ᱜᱚᱢᱠᱮ᱾ ᱡᱟᱦᱟᱸᱭ ᱜᱮ ᱢᱤᱫ ᱦᱚᱲ ᱠᱳᱞ ᱠᱚᱢ᱾ ᱵᱷᱚᱠᱛᱚ ᱫᱟ ᱦᱤᱡᱩᱜ ᱢᱮ᱾ ᱦᱟᱯᱮ, ᱟᱞᱚᱢ ᱦᱤᱡᱩᱜᱼᱟ᱾ ᱦᱟᱸᱥᱫᱟ ᱜᱚᱢᱠᱮ᱾ ᱮᱥᱮᱠᱟ ᱥᱚᱢᱯᱟᱫᱚᱠ ᱢᱟᱱᱚᱛᱟᱱ ᱥᱩᱵᱳᱫᱷ ᱦᱟᱸᱥᱫᱟ ᱜᱚᱢᱠᱮ ᱫᱟᱨᱟᱢᱮ ᱠᱟᱱᱟ ᱵᱚᱱ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱟᱨ ᱠᱚᱜ ᱥᱟᱹᱜᱩᱱ ᱠᱚ᱾ ᱥᱟᱨ ᱠᱚᱜ ᱥᱟᱹᱜᱩᱱ ᱠᱚ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱟᱨ ᱠᱚᱜ ᱥᱟᱹᱜᱩᱱ ᱠᱚ᱾ ᱥᱟᱨ ᱠᱚᱜ ᱥᱟᱹᱜᱩᱱ ᱠᱚ᱾ ᱵᱤᱨ ᱵᱟᱱᱴᱟ ᱥᱤᱫᱩ ᱠᱟᱹᱱᱦᱩ ᱯᱷᱩᱞᱳ ᱡᱷᱟᱱᱳ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱤᱨ ᱵᱟᱱᱴᱟ ᱵᱤᱨᱥᱟ ᱢᱩᱱᱰᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱹᱫᱤᱵᱟᱹᱥᱤ ᱡᱟᱠᱟᱛ ᱟᱹᱫᱤᱵᱟᱹᱥᱤ ᱢᱟᱦᱟ ᱡᱤᱛ ᱥᱟᱨ ᱠᱚᱜ ᱥᱟᱹᱜᱩᱱ ᱠᱚ᱾ ᱥᱟᱨ ᱠᱚᱜ ᱥᱟᱹᱜᱩᱱ ᱠᱚ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱟᱨ ᱠᱚᱜ ᱥᱟᱹᱜᱩᱱ ᱠᱚᱜ᱾ ᱢᱟᱨᱟᱝ ᱵᱩᱨᱩ ᱡᱤᱛᱠᱟᱹᱨ᱾ ᱢᱟᱨᱟᱝ ᱵᱩᱨᱩ ᱡᱤᱛᱠᱟᱹᱨ᱾ ᱮᱨᱯᱚᱨᱮ ᱵᱚᱱ ᱫᱟᱨᱟᱢᱮᱭᱟ ᱰᱟᱠᱛᱟᱨ ᱥᱩᱨᱚᱡᱤᱛ ᱥᱤᱝ ᱦᱟᱸᱥᱫᱟ, ᱵᱤᱥᱤᱥᱴᱚ ᱥᱚᱢᱟᱡᱽᱥᱮᱵᱤ, ᱰᱟᱠᱛᱟᱨ ᱵᱟᱸᱠᱩᱲᱟ ᱢᱮᱰᱤᱠᱮᱞ ᱥᱚᱢᱢᱮᱞᱚᱱᱤ ᱠᱚᱞᱮᱡᱽ ᱨᱮᱱ ᱰᱟᱠᱛᱟᱨ᱾ ᱫᱟᱨᱟᱢᱮ ᱠᱟᱱᱟᱭ ᱚᱥᱤᱛ ᱦᱟᱸᱥᱫᱟ ᱜᱚᱢᱠᱮ᱾ ᱱᱤᱛᱚᱜ ᱵᱚᱱ ᱫᱟᱨᱟᱢᱮ ᱠᱟᱱᱟ ᱰᱚᱠᱴᱚᱨ ᱥᱩᱨᱚᱡᱤᱛ ᱥᱤᱝ ᱦᱟᱸᱥᱫᱟ, ᱫᱟᱨᱟᱢᱮ ᱠᱟᱱᱟᱭ ᱚᱥᱤᱛ ᱦᱟᱸᱥᱫᱟ ᱜᱚᱢᱠᱮ᱾ তাড়াতাড়ি করো, তাড়াতাড়ি করো, তোমার কোথায় যাওয়ার আছে? এমনগুলোকে লেট করেছে। ᱢᱟᱨᱟᱝ ᱵᱩᱨᱩ ᱡᱤᱛᱠᱟᱹᱨ, ᱢᱟᱨᱟᱝ ᱵᱩᱨᱩ ᱡᱤᱛᱠᱟᱹᱨ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱟᱨ ᱠᱚᱜ ᱥᱟᱹᱜᱩᱱ ᱠᱚᱜ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱟᱨ ᱠᱚᱜ ᱥᱟᱹᱜᱩᱱ ᱠᱚᱜ᱾ ᱯᱚᱥᱪᱤᱢ ᱟᱹᱫᱤᱵᱟᱹᱥᱤ ᱜᱟᱶᱛᱟ ᱡᱤᱛᱠᱟᱹᱨ᱾ ᱮᱨᱯᱚᱨ ᱵᱚᱱ ᱫᱟᱨᱟᱢᱮᱭᱟ ᱵᱤᱥᱤᱥᱴᱚ ᱥᱟᱦᱤᱛᱭᱤᱠ ᱞᱮᱠᱷᱚᱠ ᱥᱟᱨᱚᱫᱟ ᱯᱨᱚᱥᱟᱫᱽ ᱠᱤᱥᱠᱩ ᱜᱚᱢᱠᱮ, ᱫᱟᱨᱟᱢᱮ ᱠᱟᱱᱟᱭ ᱜᱳᱨᱟᱪᱟᱸᱫᱽ ᱦᱮᱢᱵᱨᱚᱢ᱾ ᱢᱮᱱᱫᱟᱹᱧ, ᱚᱱᱟ ᱢᱟᱞᱟ ᱚᱠᱟᱨᱮ, ᱚᱱᱟ ᱡᱚᱛᱚ ᱪᱟᱵᱟᱭᱮᱱᱟ? ᱪᱟᱵᱟᱭᱮᱱᱟ, ᱚᱱᱟ ᱵᱟᱦᱟ ᱥᱩᱫᱷᱩ ᱢᱮᱱᱟᱜᱼᱟ᱾ ᱮᱨᱯᱚᱨ ᱵᱚᱱ ᱫᱟᱨᱟᱢᱮᱭᱟ ᱵᱤᱥᱤᱥᱴᱚ ᱥᱟᱦᱤᱛᱭᱤᱠ ᱞᱮᱠᱷᱚᱠ ᱥᱟᱨᱚᱫᱟ ᱯᱨᱚᱥᱟᱫᱽ ᱠᱤᱥᱠᱩ ᱜᱚᱢᱠᱮ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱮᱜᱮᱛ ᱡᱟᱠᱟᱛ ᱟᱹᱫᱤᱵᱟᱹᱥᱤ ᱥᱟᱨ ᱠᱚᱜ ᱥᱟᱹᱜᱩᱱ᱾ ᱥᱟᱨ ᱠᱚᱜ ᱥᱟᱹᱜᱩᱱ ᱠᱚᱜ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱟᱨ ᱠᱚᱜ ᱥᱟᱹᱜᱩᱱ᱾ ᱥᱟᱨ ᱠᱚᱜ ᱥᱟᱹᱜᱩᱱ ᱠᱚᱜ᱾ ᱮᱨᱯᱚᱨ ᱵᱚᱱ ᱫᱟᱨᱟᱢᱮ ᱠᱟᱱᱟ ᱥᱟᱨᱚᱫᱟ ᱯᱨᱚᱥᱟᱫᱽ ᱠᱤᱥᱠᱩ ᱜᱚᱢᱠᱮ, ᱵᱤᱥᱤᱥᱴᱚ ᱥᱟᱦᱤᱛᱭᱤᱠ ᱞᱮᱠᱷᱚᱠ, ᱫᱟᱨᱟᱢᱮ ᱠᱟᱱᱟᱭ ᱥᱩᱨᱚᱡᱽ ᱥᱚᱨᱮᱱ, ᱥᱩᱨᱚᱡᱽ ᱫᱟ᱾ ᱩᱱᱤ ᱦᱟᱸᱰᱮ ᱪᱟᱞᱟᱣ ᱠᱟᱱᱟᱭ, ᱤᱭᱟᱹ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱟᱨ ᱠᱚᱜ ᱥᱟᱹᱜᱩᱱ ᱠᱚᱜ᱾ ᱥᱟᱨ ᱠᱚᱜ ᱥᱟᱹᱜᱩᱱ ᱠᱚᱜ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱟᱨ ᱠᱚᱜ ᱥᱟᱹᱜᱩᱱ ᱠᱚᱜ᱾ ᱥᱟᱨ ᱠᱚᱜ ᱥᱟᱹᱜᱩᱱ ᱠᱚᱜ᱾ ᱮᱨ ᱯᱚᱨᱮ ᱵᱚᱱ ᱫᱟᱨᱟᱢᱮᱭᱟ ᱚᱱᱰᱟᱞ ᱯᱚᱧᱪᱟᱭᱮᱛ ᱥᱚᱢᱤᱛᱤ ᱨᱮᱱ ᱥᱚᱵᱷᱟᱯᱚᱛᱤ ᱢᱟᱱᱚᱛᱤᱭᱟᱹ ᱞᱚᱠᱠᱷᱤ ᱴᱩᱰᱩ, ᱫᱟᱨᱟᱢᱮᱭᱟᱭ ᱟᱞᱯᱚᱱᱟ ᱢᱟᱱᱰᱤ᱾ ᱮᱨ ᱯᱚᱨᱮ ᱵᱚᱱ ᱫᱟᱨᱟᱢᱮᱭᱟ ᱚᱱᱰᱟᱞ ᱯᱚᱧᱪᱟᱭᱮᱛ ᱥᱚᱢᱤᱛᱤ ᱨᱮᱱ ᱥᱚᱵᱷᱟᱯᱚᱛᱤ ᱢᱟᱱᱚᱛᱤᱭᱟᱹ ᱞᱚᱠᱠᱷᱤ ᱴᱩᱰᱩ, ᱫᱟᱨᱟᱢᱮᱭᱟᱭ ᱟᱞᱯᱚᱱᱟ ᱢᱟᱱᱰᱤ᱾ ᱟᱫᱚ ᱞᱚᱴᱟ ᱫᱚ ᱵᱟᱝ ᱞᱟᱜᱟᱜᱼᱟ᱾ ᱮᱨ ᱯᱚᱨᱮ ᱫᱟᱨᱟᱢᱮ ᱠᱟᱱᱟ ᱵᱚᱱ ᱱᱤᱛᱚᱜ ᱫᱚ ᱢᱟᱱᱚᱛᱤᱭᱟᱹ ᱞᱚᱠᱠᱷᱤ ᱴᱩᱰᱩ, ᱚᱱᱰᱟᱞ ᱯᱚᱧᱪᱟᱭᱮᱛ ᱥᱚᱢᱤᱛᱤ᱾ ᱢᱟᱨᱟᱝ ᱵᱩᱨᱩ ᱡᱤᱛᱠᱟᱹᱨ, ᱢᱟᱨᱟᱝ ᱵᱩᱨᱩ ᱡᱤᱛᱠᱟᱹᱨ, ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱟᱨ ᱠᱚᱜ ᱥᱟᱹᱜᱩᱱ ᱠᱚ᱾ ᱛᱮᱦᱮᱧ 9 ᱟᱜᱚᱥᱴ ᱥᱟᱨ ᱠᱚᱜ ᱥᱟᱹᱜᱩᱱ ᱠᱚ᱾ এইমাত্র আমাদের মধ্যে এসে পৌঁছেছেন বিধায়ক প্রদীপ মজুমদার মহাশয়, দুর্গাপুর পূর্ব বিধানসভার বিধায়ক। ওনাকেও আমরা আমাদের গাঁওতার পক্ষ থেকে সাদর আমন্ত্রণ জানাই, স্বাগত জানাই। আমাদের আদিবাসী সংস্কৃতি অনুযায়ী ওনাদেরকে বরণ করে নেব। এরপরে আমরা বরণ করছি বিধায়ক প্রদীপ মজুমদার মহাশয়কে, বরণ করবে শৈলমন মান্ডি। ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱟᱨ ᱠᱚᱜ ᱥᱟᱹᱜᱩᱱ ᱠᱚ᱾ ᱥᱟᱨ ᱠᱚᱜ ᱥᱟᱹᱜᱩᱱ ᱠᱚ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱟᱨ ᱠᱚᱜ ᱥᱟᱹᱜᱩᱱ ᱠᱚ᱾ ᱥᱟᱨ ᱠᱚᱜ ᱥᱟᱹᱜᱩᱱ ᱠᱚ᱾ ᱵᱤᱥᱥᱚ ᱟᱹᱫᱤᱵᱟᱹᱥᱤ ᱫᱤᱵᱚᱥ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱫᱩ ᱠᱟᱹᱱᱦᱩ ᱪᱟᱸᱫᱽ ᱵᱷᱳᱭᱨᱚᱵ ᱯᱷᱩᱞᱳ ᱡᱷᱟᱱᱳ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱱᱤᱛᱚᱜ ᱫᱚᱵᱚᱱ ᱫᱟᱨᱟᱢᱮᱭᱟ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱨᱮᱱ ᱥᱚᱢᱯᱟᱫᱚᱠ ᱢᱟᱱᱚᱛᱟᱱ ᱫᱮᱵᱽᱫᱟᱥ ᱥᱚᱨᱮᱱ ᱢᱚᱦᱟᱥᱚᱭ᱾ ᱱᱤᱛᱚᱜ ᱫᱚᱵᱚᱱ ᱫᱟᱨᱟᱢᱮᱭᱟ ᱯᱚᱥᱪᱤᱢ ᱵᱚᱨᱫᱷᱚᱢᱟᱱ ᱟᱹᱫᱤᱵᱟᱹᱥᱤ ᱛᱟᱨᱠᱟ ᱨᱮᱱ ᱱᱟᱣᱟ ᱥᱩᱛᱨᱮᱛ ᱜᱚᱢᱠᱮ ᱢᱟᱱᱚᱛᱟᱱ ᱫᱮᱵᱽᱫᱟᱥ ᱥᱚᱨᱮᱱ ᱢᱚᱦᱟᱥᱚᱭ᱾ ᱫᱟᱨᱟᱢᱮ ᱠᱟᱱᱟᱭ ᱥᱩᱡᱤᱛ ᱢᱩᱨᱢᱩ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱟᱨ ᱠᱚᱜ ᱥᱟᱹᱜᱩᱱ ᱠᱚ᱾ ᱥᱟᱨ ᱠᱚᱜ ᱥᱟᱹᱜᱩᱱ ᱠᱚ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱟᱨ ᱠᱚᱜ ᱥᱟᱹᱜᱩᱱ ᱠᱚ᱾ ᱥᱟᱨ ᱠᱚᱜ ᱥᱟᱹᱜᱩᱱ ᱠᱚ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱟᱨ ᱠᱚᱜ ᱥᱟᱹᱜᱩᱱ ᱠᱚ᱾ ᱥᱟᱨ ᱠᱚᱜ ᱥᱟᱹᱜᱩᱱ ᱠᱚ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱟᱨ ᱠᱚᱜ ᱥᱟᱹᱜᱩᱱ ᱠᱚ᱾ ᱥᱟᱨ ᱠᱚᱜ ᱥᱟᱹᱜᱩᱱ ᱠᱚ᱾ ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱱᱤᱛᱚᱜ ᱫᱚ ᱟᱥᱟᱱᱥᱳᱞ ᱯᱩᱨᱵᱟᱧᱪᱚᱞ ᱵᱟᱵᱟ ᱛᱤᱞᱠᱟᱹ ᱢᱩᱨᱢᱩ ᱥᱟᱜᱮᱱ ᱜᱟᱶᱛᱟ ᱯᱟᱦᱴᱟ ᱨᱮᱱ ᱢᱟᱱᱚᱛᱟᱱ ᱥᱮᱠᱨᱮᱴᱟᱨᱤ ᱢᱤᱴᱷᱩᱱ ᱢᱩᱨᱢᱩ ᱟᱨ ᱢᱟᱱᱚᱛᱟᱱ ᱯᱨᱮᱥᱤᱰᱮᱱᱴ ᱠᱮᱴᱳ ᱦᱟᱸᱥᱫᱟ, ᱱᱩᱠᱩ ᱵᱚᱱ ᱫᱟᱨᱟᱢ ᱠᱚᱣᱟ᱾ ᱠᱟᱞᱚ ᱦᱟᱸᱥᱫᱟ᱾ ᱢᱟᱱᱚᱛᱟᱱ ᱥᱩᱱᱤᱞ ᱢᱩᱨᱢᱩ ᱟᱨ ᱥᱮᱱᱴᱩ ᱠᱤᱥᱠᱩ, ᱱᱩᱠᱩ ᱵᱚᱱ ᱫᱟᱨᱟᱢ ᱠᱚᱣᱟ᱾ ᱫᱩᱨᱜᱟ ᱫᱟ ᱱᱮᱦᱚᱨᱟᱭ ᱠᱟᱱᱟ ᱢᱟᱱᱚᱛᱟᱱ ᱥᱩᱱᱤᱞ ᱢᱩᱨᱢᱩ, ᱩᱱᱤ ᱵᱚᱱ ᱫᱟᱨᱟᱢᱮᱭᱟ᱾ ᱢᱟᱱᱚᱛᱟᱱ ᱥᱩᱱᱤᱞ ᱢᱩᱨᱢᱩ ᱜᱚᱢᱠᱮ᱾ ᱥᱩᱱᱤᱞ ᱢᱩᱨᱢᱩ, ᱩᱱᱤ ᱵᱚᱱ ᱫᱟᱨᱟᱢᱮᱭᱟ ᱱᱤᱛᱚᱜ᱾ সুনীল মুর্মু। স্টেজে আছি, একটু পর ফোন করছি। একটু পর ফোন করছি। ᱵᱮᱡᱽ ᱦᱚᱨᱚᱜ ᱠᱟᱛᱮ ᱥᱟᱨᱦᱟᱣ ᱠᱟᱱᱟ ᱫᱩᱨᱜᱟ ᱫᱟᱥ ᱵᱟᱥᱠᱮ ᱢᱚᱦᱟᱥᱚᱭ᱾ ᱢᱟᱨᱟᱝ ᱵᱩᱨᱩ ᱡᱤᱛᱠᱟᱹᱨ, ᱢᱟᱨᱟᱝ ᱵᱩᱨᱩ ᱡᱤᱛᱠᱟᱹᱨ, ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱟᱨ ᱠᱚᱜ ᱥᱟᱹᱜᱩᱱ ᱠᱚᱜ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱟᱨ ᱠᱚᱜ ᱥᱟᱹᱜᱩᱱ ᱠᱚᱜ᱾ ᱱᱚᱣᱟ ᱛᱟᱭᱚᱢ ᱯᱨᱮᱥᱤᱰᱮᱱᱴ ᱢᱟᱱᱚᱛᱟᱱ ᱠᱟᱞᱳ ᱦᱟᱸᱥᱫᱟ, ᱚ, ᱥᱮᱱᱴᱩ ᱠᱤᱥᱠᱩ, ᱢᱟᱱᱚᱛᱟᱱ ᱥᱮᱱᱴᱩ ᱠᱤᱥᱠᱩ, ᱱᱩᱭ ᱫᱟᱨᱟᱢ ᱞᱟᱹᱜᱤᱫ ᱱᱮᱦᱚᱨᱟᱭ ᱠᱟᱱᱟ᱾ ᱢᱟᱱᱚᱛᱟᱱ, ᱪᱮᱫ ᱧᱩᱛᱩᱢ? ᱧᱩᱛᱩᱢ ᱟᱢᱟᱜ? ᱨᱩᱯᱞᱟᱞ ᱵᱟᱥᱠᱮ ᱜᱚᱢᱠᱮ, ᱩᱱᱤ ᱱᱮᱦᱚᱨᱟᱭ ᱠᱟᱱᱟ ᱥᱮᱱᱴᱩ ᱠᱤᱥᱠᱩ ᱫᱟᱨᱟᱢᱮᱭᱟ᱾ ᱦᱮᱸ, ᱥᱮᱱᱴᱩ ᱠᱤᱥᱠᱩ ᱜᱚᱢᱠᱮ, ᱛᱚ ᱫᱟᱨᱟᱢᱮ ᱠᱟᱱᱟ ᱨᱩᱯᱞᱟᱞ ᱵᱟᱥᱠᱮ ᱜᱚᱢᱠᱮ ᱫᱟᱨᱟᱢᱮ ᱠᱟᱱᱟ᱾ ᱢᱟᱨᱟᱝ ᱵᱩᱨᱩ ᱡᱤᱛᱠᱟᱹᱨ, ᱢᱟᱨᱟᱝ ᱵᱩᱨᱩ ᱡᱤᱛᱠᱟᱹᱨ, ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱟᱨ ᱠᱚᱜ ᱥᱟᱹᱜᱩᱱ ᱠᱚᱜ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱟᱨ ᱠᱚᱜ ᱥᱟᱹᱜᱩᱱ ᱠᱚᱜ᱾ ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱡᱤᱛᱠᱟᱹᱨ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱡᱤᱛᱠᱟᱹᱨ᱾ ᱦᱮᱸ, ᱫᱚᱨᱠᱟᱨ ᱛᱟᱦᱮᱸ ᱠᱟᱱᱟ ᱪᱚᱴ ᱨᱮ᱾ ᱦᱮᱸ᱾ ᱵᱚᱠᱛᱤᱛᱟ ᱮᱢ ᱞᱟᱹᱜᱤᱫ ᱞᱟᱹᱭ ᱫᱟ ᱩᱱᱤ ᱯᱨᱚᱫᱤᱯ ᱢᱚᱡᱩᱢᱫᱟᱨ ᱡᱟᱦᱟᱸᱭ ᱦᱮᱡ ᱠᱟᱱᱟ ᱥᱮ, ᱪᱟᱞᱟᱜ ᱞᱟᱹᱜᱤᱫ ᱞᱟᱹᱭ ᱫᱟ᱾ ᱵᱚᱠᱥ ᱠᱟᱱᱟ, ᱯᱷᱤᱰᱵᱮᱠ᱾ ᱵᱟᱝ, ᱵᱟᱝ, ᱨᱚᱲ ᱵᱟᱝ ᱦᱩᱭ ᱠᱟᱱᱟ, ᱵᱚᱠᱛᱤᱛᱟ ᱮᱢ᱾ ᱟᱵᱚ ᱫᱚ ᱵᱟᱵᱚᱱ ᱦᱟᱣᱟ᱾ ᱟᱵᱚ ᱵᱚᱱ ᱠᱷᱚᱨᱪᱟ ᱠᱚ, ᱟᱵᱚ ᱜᱮ ᱵᱟᱵᱚᱱ ᱦᱟᱣᱟ᱾ ᱢᱟᱱᱚᱛᱟᱱ ᱵᱟᱵᱩᱞᱟᱞ ᱦᱟᱸᱥᱫᱟ, ᱵᱷᱟᱭᱤᱥ ᱪᱮᱭᱟᱨᱢᱮᱱ, ᱮᱰᱩᱠᱮᱥᱚᱱ ᱵᱳᱨᱰ, ᱮᱥᱮᱠᱟ, ᱳᱭᱮᱥᱴ ᱵᱮᱝᱜᱚᱞ ᱨᱮᱱ ᱪᱮᱭᱟᱨᱢᱮᱱ ᱵᱟᱵᱩᱞᱟᱞ ᱦᱟᱸᱥᱫᱟ ᱜᱚᱢᱠᱮ, ᱩᱱᱤ ᱢᱚᱧᱪᱚ ᱨᱮ ᱦᱤᱡᱩᱜ ᱞᱟᱹᱜᱤᱫ ᱱᱮᱦᱚᱨᱟᱭ ᱠᱟᱱᱟ᱾ ᱟᱪᱪᱷᱟ, ᱩᱱᱤ ᱱᱤᱛᱚᱜ ᱵᱚᱱ ᱫᱟᱨᱟᱢᱮᱭᱟ ᱥᱮ ᱢᱟᱹᱱ ᱵᱚᱱ ᱪᱟᱞᱟᱭᱟ ᱢᱟᱱᱚᱛᱟᱱ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱟᱨ ᱠᱚᱜ ᱥᱟᱹᱜᱩᱱ ᱠᱚ᱾ ᱥᱟᱨ ᱠᱚᱜ ᱥᱟᱹᱜᱩᱱ ᱠᱚ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱟᱨ ᱠᱚᱜ ᱥᱟᱹᱜᱩᱱ ᱠᱚ᱾ ᱥᱟᱨ ᱠᱚᱜ ᱥᱟᱹᱜᱩᱱ ᱠᱚ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱦᱮᱞᱳ᱾ ᱢᱟᱱᱚᱛᱟᱱ ᱢᱚᱞᱤᱱᱫᱚ ᱦᱟᱸᱥᱫᱟ ᱜᱚᱢᱠᱮ, ᱥᱟᱨ ᱥᱟᱹᱜᱩᱱ ᱯᱚᱛᱨᱤᱠᱟ ᱨᱮᱱ ᱥᱚᱢᱯᱟᱫᱚᱠ, ᱟᱢ ᱥᱴᱮᱡ ᱨᱮ ᱦᱤᱡᱩᱜ ᱞᱟᱹᱜᱤᱫ ᱞᱮ ᱱᱮᱦᱚᱨᱟᱢ ᱠᱟᱱᱟ᱾ ᱢᱟᱱᱚᱛᱟᱱ ᱢᱚᱞᱤᱱᱫᱚ ᱦᱟᱸᱥᱫᱟ ᱜᱚᱢᱠᱮ, ᱥᱟᱨ ᱥᱟᱹᱜᱩᱱ ᱯᱚᱛᱨᱤᱠᱟ ᱨᱮᱱ ᱥᱚᱢᱯᱟᱫᱚᱠ, ᱟᱢ ᱥᱴᱮᱡ ᱨᱮ ᱦᱤᱡᱩᱜ ᱞᱟᱹᱜᱤᱫ ᱞᱮ ᱱᱮᱦᱚᱨᱟᱢ ᱠᱟᱱᱟ᱾ ᱢᱟᱱᱚᱛᱟᱱ ᱢᱚᱞᱤᱱᱫᱚ ᱦᱟᱸᱥᱫᱟ ᱜᱚᱢᱠᱮ, ᱚᱡᱚᱭ ᱢᱟᱱᱰᱤ, ᱚᱡᱚᱭ ᱢᱟᱱᱰᱤ, ᱟᱢ ᱡᱟᱦᱟᱸ ᱨᱮᱜᱮ ᱢᱮᱱᱟᱢ, ᱱᱚᱰᱮᱢ ᱦᱤᱡᱩᱜ ᱠᱟᱱᱟ᱾ ᱢᱚᱞᱤᱱᱫᱚ ᱦᱟᱸᱥᱫᱟ ᱜᱚᱢᱠᱮ, ᱱᱤᱛᱚᱜ ᱵᱟᱦᱟ, ᱯᱩᱨᱱᱮᱱᱫᱩ ᱜᱚᱢᱠᱮ, ᱟᱹᱵᱤᱱ ᱴᱷᱮᱱ ᱱᱮᱦᱚᱨ, ᱱᱤᱛ ᱥᱟᱨ ᱥᱟᱹᱜᱩᱱ ᱯᱚᱛᱨᱤᱠᱟ ᱨᱮᱱ ᱥᱚᱢᱯᱟᱫᱚᱠ ᱢᱟᱱᱚᱛᱟᱱ ᱢᱚᱞᱤᱱᱫᱚ ᱦᱟᱸᱥᱫᱟ ᱜᱚᱢᱠᱮ ᱱᱤᱛᱚᱜ ᱢᱟᱹᱱ ᱵᱚᱱ ᱪᱟᱞ ᱟᱭᱟ᱾ ᱱᱚᱣᱟ ᱢᱟᱹᱱ ᱪᱟᱞ ᱞᱟᱹᱜᱤᱫ ᱛᱮ ᱱᱮᱦᱚᱨ ᱢᱟᱱᱚᱛᱟᱱ ᱯᱩᱨᱱᱮᱱᱫᱩ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱟᱨ ᱠᱚᱜ ᱥᱟᱹᱜᱩᱱ ᱠᱚ᱾ ᱥᱟᱨ ᱠᱚᱜ ᱥᱟᱹᱜᱩᱱ ᱠᱚ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱟᱨ ᱠᱚᱜ ᱥᱟᱹᱜᱩᱱ ᱠᱚ᱾ ᱥᱟᱨ ᱠᱚᱜ ᱥᱟᱹᱜᱩᱱ ᱠᱚ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱤᱨ ᱵᱟᱱᱴᱟ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱤᱨ ᱵᱟᱱᱴᱟ ᱵᱤᱨᱥᱟ ᱢᱩᱱᱰᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱱᱤᱭᱟᱹ ᱢᱚᱧᱪᱚ ᱨᱮ ᱡᱟᱦᱟᱸ ᱱᱮᱣᱛᱟ ᱯᱮᱲᱟ ᱫᱟᱨᱟᱢ ᱠᱟᱹᱢᱤ ᱦᱚᱨᱟ ᱫᱚ ᱱᱤᱛᱚᱜ ᱞᱮᱠᱟ ᱫᱚ ᱢᱩᱪᱟᱹᱫ ᱮᱱᱟ᱾ ᱟᱪᱪᱷᱟ, ᱱᱚᱣᱟ ᱢᱚᱧᱪᱚ ᱨᱮᱭᱟᱜ ᱡᱟᱦᱟᱸ ᱥᱚᱵᱷᱟ, ᱱᱚᱣᱟ ᱥᱚᱵᱷᱟ ᱠᱟᱹᱢᱤ ᱟᱹᱪᱩ ᱪᱟᱞᱟᱣ ᱞᱟᱹᱜᱤᱫ ᱛᱮ ᱱᱚᱣᱟ ᱥᱚᱵᱷᱟᱯᱚᱛᱤ ᱞᱮᱠᱟᱛᱮ ᱧᱩᱛᱩᱢ ᱯᱨᱚᱥᱛᱟᱵ ᱤᱧ ᱫᱚᱦᱚᱭᱮᱫᱟ ᱢᱟᱱᱚᱛᱟᱱ ᱫᱮᱵᱽᱫᱟᱥ ᱥᱚᱨᱮᱱ ᱜᱚᱢᱠᱮᱣᱟᱜ ᱱᱚᱣᱟ ᱧᱩᱛᱩᱢ᱾ ᱥᱚᱦᱚᱢᱚᱛ ᱜᱮᱭᱟ᱾ ᱟᱹᱰᱤ ᱟᱹᱰᱤ ᱥᱟᱨᱦᱟᱣ ᱢᱟᱱᱚᱛᱟᱱ ᱫᱮᱵᱽᱫᱟᱥ ᱥᱚᱨᱮᱱ ᱜᱚᱢᱠᱮ᱾ ᱢᱤᱫ ᱵᱟᱨ ᱠᱟᱛᱷᱟ ᱞᱟᱹᱭ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱟᱱ ᱥᱚᱵᱷᱟᱯᱚᱛᱤ ᱫᱮᱵᱽᱫᱟᱥ ᱥᱚᱨᱮᱱ ᱜᱚᱢᱠᱮ᱾ ᱥᱟᱱᱟᱢ ᱠᱚᱜᱮ ᱦᱩᱞ ᱡᱚᱦᱟᱨ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱯᱟᱦᱴᱟ ᱠᱷᱚᱱᱟᱜ ᱛᱤᱦᱤᱧ ᱡᱮᱜᱮᱛ ᱟᱹᱫᱤᱵᱟᱹᱥᱤ ᱢᱟᱦᱟ ᱡᱟᱦᱟᱸ ᱥᱚᱝᱠᱚᱨᱯᱩᱨ ᱜᱚᱰᱟ ᱨᱮ ᱢᱟᱱᱟᱣ ᱵᱟᱛᱟᱜ ᱠᱟᱱᱟ, ᱚᱸᱰᱮ ᱱᱮᱣᱛᱟ ᱯᱮᱲᱟ ᱞᱮᱠᱟᱛᱮ ᱡᱟᱦᱟᱸᱭ ᱠᱚ ᱥᱮᱴᱮᱨ ᱢᱮᱱᱟᱜ ᱠᱚᱣᱟ, ᱱᱩᱠᱩ ᱥᱟᱱᱟᱢ ᱠᱚᱜᱮ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ ᱟᱨ ᱚᱛ ᱡᱚᱯᱚᱜ ᱜᱚᱰ ᱡᱚᱦᱟᱨ᱾ ᱟᱵᱚ ᱵᱚᱱ ᱵᱟᱲᱟᱭᱟ ᱡᱮ ᱟᱵᱚ ᱯᱷᱩᱨᱜᱟᱹᱞ ᱟᱠᱟᱱᱟ ᱵᱚᱱ, ᱟᱵᱚ ᱟᱹᱫᱤᱵᱟᱹᱥᱤ ᱠᱟᱱᱟ ᱵᱚᱱ, ᱟᱵᱚ ᱱᱚᱣᱟ ᱫᱤᱥᱚᱢ ᱨᱮᱱ ᱟᱹᱫᱤ ᱦᱚᱲ ᱠᱟᱱᱟ ᱵᱚᱱ᱾ ᱟᱵᱚ ᱵᱚᱱ ᱵᱟᱲᱟᱭᱟ ᱥᱮ ᱵᱤᱥᱥᱚᱭ ᱵᱟᱲᱟᱭᱟ, ᱢᱮᱱᱠᱷᱟᱱ ᱱᱤᱛ ᱫᱷᱟᱹᱨᱤᱡ ᱛᱮ ᱟᱵᱚ ᱵᱷᱟᱨᱚᱛ ᱥᱚᱨᱠᱟᱨ ᱵᱟᱭ ᱵᱟᱰᱟᱭᱟ᱾ ᱱᱤᱛ ᱦᱚᱸ ᱵᱟᱭ ᱴᱷᱤᱠᱟᱹ ᱫᱟᱲᱮᱭᱟᱜ ᱠᱟᱱᱟ ᱡᱮ ᱱᱚᱣᱟ ᱵᱷᱟᱨᱚᱛ ᱫᱤᱥᱚᱢ ᱨᱮ ᱟᱹᱫᱤᱵᱟᱹᱥᱤ ᱠᱚ ᱢᱮᱱᱟᱜ ᱠᱚᱣᱟ᱾ ᱛᱤᱦᱤᱧ ᱠᱷᱚᱱᱟᱜ ᱟᱭᱢᱟ ᱥᱮᱨᱢᱟ ᱞᱟᱦᱟ ᱠᱷᱚᱱ ᱜᱮ ᱡᱮᱜᱮᱛ ᱨᱮ ᱟᱹᱫᱤᱵᱟᱹᱥᱤ ᱢᱟᱦᱟ ᱢᱟᱱᱟᱜ ᱠᱟᱱᱟ ᱟᱨ ᱚᱱᱟ ᱵᱚᱱ ᱯᱟᱞᱟᱣ ᱵᱟᱛᱟᱣ ᱟᱹᱜᱩᱭᱮᱫᱟ᱾ ᱱᱚᱣᱟ ᱠᱚ ᱵᱟᱠᱷᱨᱟ ᱛᱮ ᱦᱟᱸᱜ ᱱᱚᱰᱮ ᱟᱸᱡᱚᱢᱟᱵᱚᱱ, ᱢᱟᱱᱚᱛᱟᱱ ᱜᱚᱢᱠᱮ ᱠᱚ ᱥᱮᱴᱮᱨ ᱢᱮᱱᱟᱜ ᱠᱚᱣᱟ ᱟᱨ ᱫᱤᱞᱞᱤ ᱠᱷᱚᱱᱟᱜ ᱠᱨᱤᱥᱚᱠ ᱱᱮᱛᱟ ᱠᱚᱦᱚᱸ ᱠᱚ ᱦᱤᱡᱩᱜ ᱠᱟᱱᱟ᱾ ᱟᱨ ᱢᱤᱫ ᱜᱷᱟᱹᱲᱤᱡ ᱠᱷᱟᱱ ᱜᱮ ᱩᱱᱠᱩ ᱵᱚᱱ ᱫᱟᱨᱟᱢ ᱠᱚᱣᱟ᱾ ᱟᱫᱚ ᱤᱧ ᱫᱚ ᱱᱤᱭᱟᱹᱜᱤᱧ ᱢᱮᱱᱟ, ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱢᱤᱫᱴᱮᱱᱮ ᱠᱩᱨᱩᱢᱩᱴᱩ ᱟᱠᱟᱫᱟ ᱡᱩᱢᱤᱫᱚᱜ ᱨᱮᱱᱟᱜ, ᱥᱟᱱᱟᱢ ᱴᱚᱴᱷᱟ ᱨᱮᱱ ᱥᱟᱱᱟᱢ ᱟᱹᱫᱤᱵᱟᱹᱥᱤ ᱠᱚ ᱡᱩᱢᱤᱫ ᱠᱚ ᱨᱮᱱᱟᱜ᱾ ᱟᱵᱚ ᱢᱚᱱᱮ ᱦᱩᱭᱩᱜ ᱠᱟᱱᱟ ᱟᱵᱚ ᱵᱟᱹᱭ ᱵᱟᱹᱭ ᱛᱮᱵᱚᱱ ᱡᱩᱢᱤᱫᱚᱜ ᱠᱟᱱᱟ᱾ ᱛᱤᱦᱤᱧᱟᱜ ᱱᱚᱣᱟ ᱜᱟᱫᱮᱞ, ᱱᱚᱣᱟ ᱡᱚᱢᱮᱞᱟ ᱧᱮᱞ ᱛᱮᱜᱮ ᱟᱴᱠᱟᱨᱚᱜ ᱠᱟᱱᱟ᱾ ᱱᱩᱠᱩ ᱜᱚᱢᱠᱮ ᱠᱚ ᱴᱷᱮᱱ ᱦᱟᱸᱜ ᱟᱹᱰᱤ ᱫᱟᱢᱟᱱ ᱫᱟᱢᱟᱱ ᱠᱟᱛᱷᱟ ᱵᱚᱱ ᱟᱸᱡᱚᱢᱟ᱾ ᱤᱧ ᱫᱚ ᱱᱩᱠᱩ ᱥᱟᱱᱟᱢ ᱠᱚ ᱥᱮ ᱟᱯᱮ ᱥᱟᱱᱟᱢ ᱠᱚ ᱡᱟᱦᱟᱸᱭ ᱠᱚᱯᱮ ᱥᱮᱴᱮᱨ ᱟᱠᱟᱱ, ᱜᱚ ᱵᱟᱵᱟ ᱵᱚᱭᱦᱟ ᱢᱤᱥᱤ ᱠᱚ, ᱱᱩᱠᱩ ᱥᱟᱱᱟᱢ ᱠᱚᱜᱮ ᱜᱟᱶᱛᱟ ᱯᱟᱦᱴᱟ ᱥᱮᱫ ᱠᱷᱚᱱᱟᱜ ᱡᱚᱦᱟᱨ ᱟᱨ ᱥᱟᱹᱜᱩᱱ ᱫᱟᱨᱟᱢ ᱵᱟᱲᱟᱭ ᱦᱚᱪᱚ ᱠᱟᱛᱮ ᱤᱧᱟᱹᱜ ᱠᱷᱟᱴᱚ ᱢᱟᱪᱷᱟ ᱠᱟᱛᱷᱟ ᱱᱚᱰᱮ ᱜᱮᱧ ᱢᱩᱪᱟᱹᱫ ᱮᱫᱟ᱾ ᱟᱹᱰᱤ ᱟᱹᱰᱤ ᱥᱟᱨᱦᱟᱣ ᱢᱟᱱᱚᱛᱟᱱ ᱫᱮᱵᱫᱟᱥ ᱫᱟ, ᱢᱟᱱᱚᱛᱟᱱ ᱫᱮᱵᱫᱟᱥ ᱥᱚᱨᱮᱱ ᱜᱚᱢᱠᱮ᱾ ᱱᱤᱛᱚᱜ ᱫᱚ ᱢᱟᱱᱚᱛᱟᱱ ᱡᱟᱦᱟᱸᱭ ᱫᱚ ᱵᱤᱥᱤᱥᱴᱚ ᱥᱟᱦᱤᱛᱭᱤᱠ ᱳ ᱞᱮᱠᱷᱚᱠ ᱠᱟᱱᱟᱭ, ᱫᱮᱥ ᱵᱤᱫᱮᱥ ᱨᱮᱦᱚᱸ ᱜᱚᱢᱠᱮᱭᱟᱜ ᱧᱩᱛᱩᱢ ᱢᱮᱱᱟᱜ ᱟᱠᱟᱫᱟ᱾ ᱩᱱᱤ ᱫᱚ ᱦᱩᱭᱩᱜ ᱠᱟᱱᱟᱭ ᱢᱟᱱᱚᱛᱟᱱ ᱥᱟᱨᱚᱫᱟ ᱯᱨᱚᱥᱟᱫᱽ ᱠᱤᱥᱠᱩ ᱜᱚᱢᱠᱮ᱾ ᱩᱱᱤ ᱦᱚᱸ ᱟᱹᱰᱤ ᱜᱚᱱᱚᱝᱟᱱ ᱠᱟᱛᱷᱟ ᱞᱟᱹᱭ ᱞᱟᱹᱜᱤᱫ ᱤᱧ ᱱᱮᱦᱚᱨᱟᱭ ᱠᱟᱱᱟ᱾ ᱥᱟᱱᱟᱢ ᱠᱚ ᱡᱚᱦᱟᱨ᱾ ᱯᱟᱹᱦᱤᱞ ᱛᱮᱜᱮ ᱯᱚᱪᱷᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱨᱮᱱ ᱥᱟᱱᱟᱢ ᱨᱟᱹᱥᱤᱭᱟᱹ ᱠᱚ ᱟᱹᱰᱤ ᱜᱩᱱ ᱢᱟᱱᱟᱣ ᱥᱟᱨᱦᱟᱣ ᱮᱢ ᱠᱟᱛᱮᱫ ᱤᱧᱟᱹᱜ ᱠᱟᱛᱷᱟᱧ ᱮᱦᱚᱵ ᱞᱟᱹᱜᱤᱫ᱾ ᱱᱩᱠᱩ ᱠᱚ ᱛᱮᱦᱮᱧ ᱟᱯᱮ ᱥᱟᱢᱟᱝ ᱨᱮ ᱞᱟᱹᱭ ᱨᱮᱭᱟᱜ ᱫᱟᱣ ᱠᱚ ᱮᱢ ᱟᱠᱟᱫᱤᱧᱟ᱾ ᱟᱨ ᱚᱱᱟ ᱥᱟᱶ ᱥᱟᱶᱛᱮ ᱡᱟᱦᱟᱸᱭ ᱠᱚ ᱤᱧ ᱥᱟᱶᱛᱮ ᱯᱮᱲᱟ ᱞᱮᱠᱟᱛᱮ ᱠᱚ ᱥᱮᱴᱮᱨ ᱢᱮᱱᱟᱜ ᱯᱮᱭᱟ, ᱥᱟᱱᱟᱢ ᱠᱚᱣᱟᱜ ᱧᱩᱛᱩᱢ ᱵᱟᱹᱧ ᱞᱟᱹᱭᱮᱫᱟ, ᱟᱥᱚᱠᱟᱭᱛᱮ ᱱᱩᱠᱩ ᱛᱮᱦᱮᱧ ᱤᱧ ᱛᱟᱭᱚᱢ ᱛᱟᱭᱚᱢ ᱛᱮᱜᱮ ᱵᱤᱥᱥᱚ ᱟᱹᱫᱤᱵᱟᱹᱥᱤ ᱫᱤᱵᱚᱥ ᱨᱮᱭᱟᱜ ᱥᱟᱱᱟᱢ ᱚᱲᱮ ᱚᱲᱯᱟᱛ ᱠᱚ ᱞᱟᱹᱭᱟ᱾ ᱥᱟᱱᱟᱢ ᱠᱚ ᱯᱮ ᱵᱟᱲᱟᱭᱟ ᱡᱮ ᱛᱮᱦᱮᱧ ᱫᱚ 9th August ᱵᱤᱥᱥᱚ ᱟᱹᱫᱤᱵᱟᱹᱥᱤ ᱫᱤᱵᱚᱥ ᱠᱟᱱᱟ᱾ ᱤᱧ ᱫᱚ ᱛᱮᱦᱮᱧ ᱱᱚᱣᱟ ᱵᱤᱥᱥᱚ ᱟᱹᱫᱤᱵᱟᱹᱥᱤ ᱫᱤᱵᱚᱥ ᱪᱮᱫ ᱠᱟᱱᱟ, ᱪᱮᱫᱟᱜ ᱱᱚᱣᱟ ᱫᱤᱱ ᱛᱮᱦᱮᱧ ᱵᱚᱱ ᱯᱟᱞᱟᱣ ᱮᱫᱟ, ᱟᱨ ᱱᱚᱣᱟ ᱯᱟᱞᱟᱣ ᱠᱟᱛᱮᱫ ᱫᱚ ᱪᱮᱫ ᱦᱩᱭᱩᱜᱼᱟ, ᱟᱨ ᱡᱟᱦᱟᱱ ᱪᱤᱠᱟᱹ ᱦᱩᱭᱩᱜ ᱠᱷᱟᱱ ᱫᱚ ᱪᱮᱫ ᱪᱤᱠᱟᱹᱭ ᱦᱩᱭᱩᱜᱼᱟ, ᱱᱤᱭᱟᱹ ᱠᱚ ᱵᱟᱵᱚᱫ ᱛᱮ ᱤᱧ ᱟᱯᱮ ᱥᱟᱢᱟᱝ ᱨᱤᱧ ᱞᱟᱹᱭᱟ᱾ ᱛᱮᱦᱮᱧ ᱱᱚᱣᱟ ᱡᱟᱦᱟᱸ ᱫᱤᱱ ᱵᱚᱱ ᱧᱟᱢ ᱟᱠᱟᱫᱟ, ᱛᱮᱦᱮᱧ ᱱᱚᱣᱟ ᱫᱚ ᱜᱚᱴᱟ ᱫᱷᱟᱹᱨᱛᱤ ᱡᱟᱠᱟᱛ ᱨᱮᱱ ᱫᱤᱥᱚᱢ ᱫᱤᱥᱚᱢ ᱨᱮᱱ, ᱵᱷᱟᱨᱚᱛ ᱫᱤᱥᱚᱢ ᱞᱮᱠᱟᱱ ᱟᱹᱰᱤ ᱟᱭᱢᱟ ᱫᱤᱥᱚᱢ ᱢᱮᱱᱟᱜᱼᱟ, ᱡᱟᱦᱟᱸ ᱫᱤᱥᱚᱢ ᱨᱮᱱ ᱱᱩᱠᱩ ᱟᱹᱫᱤᱵᱟᱹᱥᱤ ᱦᱚᱲ ᱢᱮᱱᱛᱮ ᱫᱚ ᱡᱟᱦᱟᱸ ᱨᱟᱥᱴᱨᱚ ᱥᱚᱝᱜᱷᱚᱭ ᱞᱟᱹᱭᱫᱟ ᱟᱹᱫᱤᱵᱟᱹᱥᱤ ᱢᱮᱱᱛᱮ ᱪᱮᱫ, ᱵᱤᱵᱷᱤᱱᱱᱚ ᱫᱤᱥᱚᱢ ᱨᱮᱱ ᱡᱟᱦᱟᱸᱭ ᱠᱚ ᱨᱟᱥᱴᱨᱚ ᱨᱮ ᱠᱷᱚᱢᱚᱛᱟ ᱢᱮᱱᱟᱜ ᱠᱚᱣᱟ, ᱱᱩᱠᱩ ᱚᱠᱚᱭ ᱠᱟᱱᱟ ᱠᱚ ᱟᱹᱫᱤᱵᱟᱹᱥᱤ, ᱱᱚᱣᱟ ᱵᱟᱵᱚᱫ ᱛᱮ ᱟᱹᱰᱤ ᱨᱚᱠᱚᱢ ᱴᱟᱞ ᱵᱟᱦᱟᱱᱟ ᱠᱚ ᱪᱟᱞᱟᱣ ᱠᱟᱫᱟ᱾ ᱱᱚᱣᱟ ᱯᱨᱟᱭ ᱛᱮᱦᱮᱧ 50 ᱵᱚᱪᱷᱚᱨ ᱪᱮᱛᱟᱱ ᱠᱷᱚᱱ ᱱᱚᱣᱟ ᱞᱟᱹᱲᱦᱟᱹᱭ ᱪᱟᱞᱟᱜ ᱠᱟᱱᱟ᱾ ᱞᱟᱹᱲᱦᱟᱹᱭ ᱪᱟᱞᱟᱣ ᱪᱟᱞᱟᱣ ᱛᱮ ᱪᱮᱫᱟᱜ ᱱᱚᱣᱟ ᱞᱟᱹᱲᱦᱟᱹᱭ ᱫᱚ? ᱱᱚᱣᱟ ᱞᱟᱹᱲᱦᱟᱹᱭ ᱫᱚ ᱱᱚᱣᱟ ᱠᱟᱱᱟ ᱡᱮ ᱜᱚᱴᱟ ᱫᱷᱟᱹᱨᱛᱤ ᱡᱟᱠᱟᱛ ᱨᱮᱱ ᱡᱟᱦᱟᱸ ᱫᱤᱥᱚᱢ ᱨᱮᱱ ᱟᱹᱫ ᱨᱮᱱ ᱦᱚᱲ, ᱡᱟᱦᱟᱸ ᱫᱤᱥᱚᱢ ᱨᱮᱱ ᱯᱳᱭᱞᱳ ᱛᱮᱱ ᱦᱚᱲ, ᱩᱱᱠᱩ ᱜᱮ ᱛᱮᱦᱮᱧ ᱤᱱᱰᱤᱡᱤᱱᱟᱥ ᱯᱤᱯᱤᱞ ᱠᱚ ᱢᱮᱛᱟ ᱠᱚ ᱠᱟᱱᱟ, ᱥᱮ ᱟᱹᱫᱤᱵᱟᱹᱥᱤ ᱦᱚᱲ ᱠᱚ ᱢᱮᱛᱟ ᱠᱚ ᱠᱟᱱᱟ᱾ ᱢᱮᱱᱠᱷᱟᱱ ᱵᱷᱟᱨᱚᱛ ᱫᱤᱥᱚᱢ ᱞᱮᱠᱟᱱ ᱮᱴᱟᱜ ᱮᱴᱟᱜ ᱫᱤᱥᱚᱢ ᱨᱮ, ᱢᱮᱱᱢᱮ ᱱᱚᱣᱟ ᱵᱤᱥᱥᱚ ᱨᱮᱭᱟᱜ ᱡᱟᱦᱟᱸ ᱛᱤᱱᱟᱹᱜ ᱱᱚᱣᱟ ᱥᱟᱛᱴᱤ ᱢᱚᱦᱟᱫᱮᱥ ᱢᱮᱱᱟᱜᱼᱟ, ᱟᱢᱮᱨᱤᱠᱟ, ᱤᱭᱩᱨᱳᱯ, ᱟᱵᱚ ᱫᱚᱠᱠᱷᱤᱱ ᱮᱥᱤᱭᱟ ᱥᱮ ᱮᱥᱤᱭᱟ, ᱩᱱᱟᱹᱜ ᱜᱟᱱ ᱫᱤᱥᱚᱢ ᱢᱮᱱᱟᱜᱼᱟ᱾ ᱱᱚᱣᱟ ᱫᱤᱥᱚᱢ ᱨᱮᱱ ᱡᱟᱦᱟᱸ ᱡᱟᱦᱟᱸ ᱫᱤᱥᱚᱢ ᱨᱮᱱ ᱟᱹᱫᱤᱵᱟᱹᱥᱤ ᱠᱚ ᱠᱟᱱᱟ ᱠᱚ, ᱩᱱᱠᱩ ᱠᱚ ᱧᱮᱞ ᱟᱠᱟᱱᱟ ᱚᱱᱟ ᱫᱤᱥᱚᱢ ᱪᱟᱞᱟᱣ ᱵᱟᱱᱟᱣ ᱞᱟᱹᱜᱤᱫ ᱨᱮᱫᱚ ᱵᱟᱹᱱᱩᱜ ᱠᱚᱣᱟ᱾ ᱚᱱᱟ ᱫᱤᱥᱚᱢ ᱨᱮᱱ ᱟᱹᱫ ᱨᱮᱱ ᱵᱩᱱᱤᱭᱟᱹᱫᱤ ᱦᱚᱲ ᱮᱴᱟᱜ ᱫᱤᱥᱚᱢ ᱠᱷᱚᱱ ᱪᱟᱞᱟᱣ ᱠᱟᱛᱮᱫ ᱡᱟᱦᱟᱸᱭ ᱦᱚᱲ ᱠᱚᱠᱚ ᱜᱤᱨᱟᱹᱵᱟᱹᱥᱤ ᱠᱟᱱᱟ, ᱩᱱᱠᱩ ᱜᱤᱨᱟᱹᱵᱟᱹᱥᱤ ᱠᱟᱛᱮᱫ ᱚᱱᱟ ᱫᱤᱥᱚᱢ ᱠᱚ ᱥᱟᱥᱚᱱ ᱮᱫᱟ ᱮᱵᱚᱝ ᱟᱹᱫᱤᱵᱟᱹᱥᱤ ᱦᱚᱲ ᱠᱚ ᱨᱚᱰᱚᱡ ᱮᱫ ᱠᱚᱣᱟ ᱠᱚ, ᱠᱚᱪᱞᱚᱱ ᱮᱫ ᱠᱚᱣᱟ ᱠᱚ᱾ ᱤᱱᱟᱹ ᱥᱩᱢᱩᱝ ᱫᱚ ᱵᱟᱝ, ᱡᱟᱛᱮ ᱩᱱᱠᱩ ᱟᱠᱚᱣᱟᱜ ᱩᱯᱨᱩᱢ ᱟᱫᱚᱜ ᱛᱟᱠᱚ ᱢᱟ, ᱩᱱᱠᱩ ᱚᱱᱟ ᱫᱤᱥᱚᱢ ᱨᱮᱱ ᱠᱟᱱᱟ ᱠᱚ ᱥᱮ ᱵᱟᱝ ᱠᱟᱱᱟ ᱠᱚ, ᱱᱚᱣᱟ ᱡᱟᱞᱮ ᱟᱞᱚ ᱠᱚ ᱵᱩᱡᱷᱟᱹᱣ ᱢᱟ᱾ ᱱᱚᱣᱟ ᱫᱚ ᱵᱷᱟᱨᱚᱛ ᱫᱤᱥᱚᱢ ᱞᱮᱠᱟᱱ ᱟᱨᱚ ᱮᱴᱟᱜ ᱮᱴᱟᱜ ᱫᱤᱥᱚᱢ ᱨᱮᱦᱚᱸ ᱱᱚᱝᱠᱟ ᱪᱟᱞᱟᱣ ᱟᱠᱟᱱᱟ᱾ ᱟᱯᱮ ᱯᱮ ᱵᱟᱲᱟᱭᱟ ᱵᱨᱟᱡᱤᱞ ᱨᱮᱱᱟᱜ ᱢᱤᱫᱴᱮᱱ ᱫᱤᱥᱚᱢ, ᱡᱟᱦᱟᱸ ᱵᱨᱟᱡᱤᱞ ᱫᱤᱥᱚᱢ ᱨᱮ ᱟᱹᱫᱤᱵᱟᱹᱥᱤ ᱦᱚᱲ, ᱦᱮᱸᱫᱮ ᱦᱚᱲ, ᱦᱮᱸᱫᱮ ᱦᱟᱨᱛᱟ ᱠᱷᱟᱹᱛᱤᱨ ᱛᱮ ᱚᱱᱟ ᱫᱤᱥᱚᱢ ᱨᱮᱱ ᱟᱹᱫ ᱵᱩᱱᱤᱭᱟᱹᱫᱤ ᱦᱚᱲ ᱩᱱᱠᱩ ᱵᱷᱳᱴ ᱦᱚᱸ ᱵᱟᱝ ᱠᱚ ᱮᱢ ᱫᱟᱲᱮᱭᱟᱜ ᱠᱟᱱ ᱛᱟᱦᱮᱸᱫ᱾ ᱯᱟᱲᱦᱟᱣᱟᱱ ᱜᱤᱫᱽᱨᱟᱹ ᱠᱚ ᱵᱮᱥ ᱴᱷᱤᱠ ᱯᱮ ᱵᱟᱲᱟᱭᱟ ᱡᱮ ᱱᱮᱞᱥᱚᱱ ᱢᱮᱱᱰᱮᱞᱟᱣᱟᱜ ᱠᱟᱛᱷᱟ᱾ ᱡᱟᱦᱟᱸᱭ ᱱᱮᱞᱥᱚᱱ ᱢᱮᱱᱰᱮᱞᱟ ᱫᱚ ᱞᱟᱹᱲᱦᱟᱹᱭ ᱞᱟᱹᱲᱦᱟᱹᱭ ᱛᱮ 27 ᱵᱚᱪᱷᱚᱨ ᱡᱤᱦᱚᱞ ᱨᱮ ᱛᱟᱦᱮᱸ ᱠᱟᱛᱮ ᱮᱠᱮᱱ ᱵᱷᱳᱴ ᱟᱹᱫᱟᱹᱭ ᱫᱚ ᱵᱟᱝ, ᱮᱠᱮᱱ ᱵᱷᱳᱴ ᱥᱩᱢᱩᱝ ᱟᱹᱫᱟᱹᱭ ᱫᱚ ᱵᱟᱝ, ᱚᱱᱟ ᱫᱤᱥᱚᱢ ᱨᱮᱱ ᱥᱟᱥᱚᱱᱤᱭᱟᱹ ᱠᱚ ᱞᱟᱜᱟᱣ ᱠᱟᱛᱮ ᱟᱠᱚ ᱦᱮᱸᱫᱮ ᱦᱟᱨᱛᱟ ᱦᱚᱲ ᱠᱚ ᱥᱟᱥᱚᱱ ᱮᱫᱟ᱾ ᱱᱩᱱ ᱢᱟᱨᱟᱝ ᱢᱤᱫᱴᱮᱱ ᱞᱟᱹᱲᱦᱟᱹᱭ, ᱚᱱᱟ ᱞᱟᱹᱲᱦᱟᱹᱭ ᱥᱟᱶ ᱥᱟᱶᱛᱮ ᱜᱚᱴᱟ ᱫᱷᱟᱹᱨᱛᱤ ᱡᱟᱠᱟᱛ ᱨᱮᱱ ᱟᱹᱫᱤᱵᱟᱹᱥᱤ ᱦᱚᱲ ᱠᱚ ᱪᱮᱸᱜᱷᱟᱣ ᱮᱱᱟ᱾ ᱡᱟᱦᱟᱸ ᱦᱚᱛᱮᱡ ᱛᱮᱜᱮ ᱛᱮᱦᱮᱧ ᱟᱵᱚ ᱱᱚᱣᱟ ᱟᱹᱫᱤᱵᱟᱹᱥᱤ ᱫᱤᱵᱚᱥ ᱵᱚᱱ ᱧᱟᱢ ᱟᱠᱟᱫᱟ᱾ ᱟᱹᱰᱤ ᱞᱮᱠᱟᱱᱟᱜ ᱯᱚᱨᱮᱠ ᱯᱚᱨᱮᱠ ᱡᱟᱦᱟᱸ ᱞᱟᱹᱲᱦᱟᱹᱭ ᱠᱚ ᱢᱮᱱᱟᱜᱼᱟ, ᱱᱚᱣᱟ ᱟᱹᱰᱤ ᱥᱟᱯᱷᱟᱛᱮ ᱚᱲᱮ ᱚᱲᱯᱟᱛ ᱞᱟᱹᱭ ᱞᱟᱹᱜᱤᱫ ᱛᱮ ᱚᱠᱛᱚ ᱦᱚᱸ ᱞᱟᱜᱟᱜᱼᱟ, ᱥᱟᱶ ᱥᱟᱶᱛᱮ ᱟᱯᱮ ᱡᱟᱦᱟᱸᱭ ᱟᱸᱡᱚᱢ ᱦᱚᱲ ᱠᱟᱱᱟ ᱩᱱᱠᱩ ᱦᱚᱸ ᱢᱚᱡᱽ ᱫᱚ ᱵᱟᱝ ᱯᱮ ᱵᱩᱡᱷᱟᱹᱣᱟ᱾ ᱟᱹᱰᱤ ᱥᱟᱫᱟ ᱢᱟᱴᱟ ᱛᱮ, ᱟᱹᱰᱤ ᱥᱚᱡᱷᱮ ᱛᱮ ᱵᱩᱡᱷᱟᱹᱣ ᱨᱮᱭᱟᱜ ᱱᱚᱣᱟ ᱠᱟᱱᱟ ᱡᱮ ᱟᱹᱫᱤᱵᱟᱹᱥᱤ ᱦᱚᱲ ᱠᱚᱣᱟᱜ ᱦᱚᱠ ᱟᱹᱭᱫᱟᱹᱨ, ᱟᱠᱚ ᱠᱚᱣᱟᱜ ᱡᱩᱢᱤ ᱡᱟᱭᱜᱟ ᱨᱮᱭᱟᱜ ᱟᱹᱭᱫᱟᱹᱨ, ᱟᱠᱚ ᱠᱚᱣᱟᱜ ᱞᱟᱠᱪᱟᱨ ᱨᱮᱭᱟᱜ ᱟᱹᱭᱫᱟᱹᱨ, ᱟᱠᱚ ᱠᱚᱣᱟᱜ ᱯᱟᱹᱨᱥᱤ ᱨᱮᱭᱟᱜ ᱟᱹᱭᱫᱟᱹᱨ, ᱟᱠᱚ ᱫᱤᱥᱚᱢ ᱟᱠᱚ ᱛᱮᱠᱚ ᱪᱟᱞᱟᱣ ᱵᱟᱱᱟᱣ ᱨᱮᱭᱟᱜ ᱟᱹᱭᱫᱟᱹᱨ ᱞᱟᱹᱜᱤᱫ ᱛᱮ ᱨᱟᱥᱴᱨᱚ ᱥᱚᱝᱜᱷᱚ ᱢᱮᱱᱢᱮ ᱜᱚᱴᱟ ᱫᱷᱟᱹᱨᱛᱤ ᱨᱮᱭᱟᱜ ᱫᱤᱥᱚᱢ ᱨᱮᱱ ᱡᱟᱦᱟᱸ ᱠᱚ ᱯᱨᱚᱛᱤᱱᱤᱫᱷᱤ ᱠᱚ ᱢᱮᱱᱟᱜ ᱠᱚ, ᱩᱱᱠᱩ ᱠᱚᱣᱟᱜ ᱧᱩᱛᱩᱢ ᱛᱮ ᱱᱚᱣᱟ ᱨᱟᱥᱴᱨᱚ ᱥᱚᱝᱜᱷᱚ ᱠᱚ ᱢᱮᱛᱟᱜᱼᱟ᱾ ᱨᱟᱥᱴᱨᱚ ᱥᱚᱝᱜᱷᱚᱭ ᱜᱚᱴᱟ ᱠᱮᱫᱟᱭ, ᱱᱩᱠᱩ ᱟᱹᱫᱤᱵᱟᱹᱥᱤ ᱦᱚᱲ ᱡᱩᱫᱤ ᱦᱚᱠ ᱟᱹᱭᱫᱟᱹᱨ ᱮᱢᱟ ᱠᱚ ᱦᱩᱭᱩᱜᱼᱟ, ᱛᱟᱦᱚᱞᱮ ᱱᱩᱠᱩ ᱠᱚ ᱞᱟᱹᱜᱤᱫ ᱛᱮ ᱟᱠᱚ ᱠᱚ ᱵᱩᱡᱷᱟᱹᱣ ᱢᱟ, ᱟᱠᱚ ᱠᱚ ᱚᱞᱚᱜ ᱯᱟᱲᱦᱟᱜ ᱠᱚ ᱥᱮᱬᱟᱣ ᱢᱟ᱾ ᱟᱵᱚ ᱟᱹᱰᱤ ᱫᱤᱥᱚᱢ ᱨᱮ ᱱᱤᱛᱚᱝ ᱦᱚᱸ ᱢᱮᱱᱟᱜ ᱠᱚᱜᱮᱭᱟ ᱡᱟᱦᱟᱸᱭ ᱟᱹᱫᱤᱵᱟᱹᱥᱤ ᱦᱚᱲ ᱱᱤᱛᱚᱝ ᱵᱟᱝ ᱠᱚ ᱵᱟᱲᱟᱭᱟ ᱟᱠᱚ ᱫᱚ ᱚᱠᱚᱭ ᱠᱟᱱᱟ ᱠᱚ᱾ ᱟᱵᱚ ᱦᱚᱸ ᱯᱟᱥᱮᱡ ᱱᱚᱝᱠᱟᱱ ᱟᱹᱰᱤ ᱦᱚᱲ ᱜᱮ ᱢᱮᱱᱟᱜ ᱵᱚᱱᱟ ᱡᱮ ᱟᱵᱚ ᱡᱮ ᱚᱠᱚᱭ ᱠᱟᱱᱟ ᱵᱚᱱ, ᱟᱵᱚ ᱜᱮ ᱟᱵᱚ ᱛᱮ ᱵᱟᱝ ᱵᱚᱱ ᱩᱯᱨᱩᱢᱟ᱾ ᱟᱨ ᱵᱷᱟᱨᱚᱛ ᱫᱤᱥᱚᱢ ᱨᱮᱱ ᱥᱚᱨᱠᱟᱨ ᱦᱚᱸ ᱱᱤᱛ ᱦᱚᱸ ᱟᱵᱚ ᱫᱚ ᱟᱹᱰᱤ ᱨᱚᱠᱚᱢ ᱧᱩᱢ ᱠᱟᱛᱮᱫ ᱮ ᱪᱷᱟᱹᱴᱭᱟᱹᱨᱮᱫ ᱵᱚᱱᱟ᱾ ᱢᱮᱱᱫᱚ ᱟᱵᱚ ᱡᱮ ᱟᱹᱫᱤᱵᱟᱹᱥᱤ ᱦᱚᱲ ᱠᱟᱱᱟ ᱵᱚᱱ, ᱟᱵᱚ ᱡᱮ ᱤᱱᱰᱤᱡᱤᱱᱟᱥ ᱯᱤᱯᱤᱞ ᱠᱟᱱᱟ ᱵᱚᱱ, ᱟᱵᱚ ᱡᱮ ᱵᱷᱩᱢᱤᱯᱩᱛᱨᱚ ᱠᱟᱱᱟ ᱵᱚᱱ, ᱱᱚᱣᱟ ᱫᱤᱥᱚᱢ ᱨᱮᱱ ᱟᱹᱫ ᱨᱮᱱ ᱦᱚᱲ ᱠᱟᱱᱟ ᱵᱚᱱ, ᱱᱚᱣᱟ ᱫᱚ ᱥᱚᱡᱷᱮ ᱛᱮ ᱵᱟᱭ ᱞᱟᱹᱭ ᱮᱫᱟ᱾ ᱢᱮᱱᱠᱷᱟᱱ ᱟᱵᱚᱨᱮᱱ ᱦᱚᱲ ᱟᱛᱮᱫ ᱜᱮ, ᱟᱵᱚᱨᱮᱱ ᱟᱹᱫᱤᱵᱟᱹᱥᱤ ᱱᱮᱛᱟ ᱠᱚ ᱟᱛᱮᱫ ᱜᱮ ᱟᱵᱚ ᱠᱚ ᱱᱚᱝᱠᱟᱭ ᱵᱩᱡᱷᱟᱹᱣᱮᱫ ᱵᱚᱱᱟ ᱡᱮ ᱚᱠᱟ ᱨᱮᱫᱚᱭ ᱞᱟᱹᱭ ᱮᱫᱟᱭ ᱱᱩᱭ ᱫᱚ ᱥᱤᱰᱩᱞ ᱴᱨᱟᱭᱤᱵᱽᱥ ᱠᱟᱱᱟᱭ, ᱚᱠᱟ ᱨᱮᱫᱚᱭ ᱞᱟᱹᱭ ᱮᱫᱟᱭ ᱱᱩᱠᱩ ᱫᱚ ᱵᱚᱱᱚᱵᱟᱥᱤ ᱠᱟᱱᱟ ᱠᱚ, ᱚᱠᱟ ᱨᱮᱫᱚ ᱞᱟᱹᱭ ᱮᱫᱟᱭ ᱱᱩᱠᱩ ᱫᱚ ᱡᱚᱱᱚᱡᱟᱛᱤ ᱠᱟᱱᱟ ᱠᱚ᱾ ᱢᱮᱱᱠᱷᱟᱱ ᱥᱤᱫᱷᱟᱹ ᱛᱮ ᱱᱚᱣᱟ ᱠᱟᱛᱷᱟ ᱫᱚ ᱵᱟᱭ ᱞᱟᱹᱭ ᱮᱫᱟᱭ᱾ ᱮᱱᱛᱮᱫ ᱱᱚᱰᱮ ᱦᱚᱸ ᱵᱟᱭ ᱢᱮᱛᱟ ᱵᱚᱱ ᱠᱟᱱᱟᱭ, ᱟᱨ ᱡᱟᱦᱟᱸ ᱨᱟᱥᱴᱨᱚ ᱥᱚᱝᱜᱷᱚ ᱨᱮᱦᱚᱸ ᱵᱟᱭ ᱞᱟᱹᱭ ᱮᱫᱟᱭ᱾ ᱨᱟᱥᱴᱨᱚ ᱥᱚᱝᱜᱷᱚ ᱨᱮ ᱯᱨᱚᱛᱤᱱᱤᱫᱷᱤ ᱞᱟᱹᱜᱤᱫ ᱛᱮ ᱵᱟᱨ ᱵᱟᱨ ᱟᱡ ᱮᱯᱞᱟᱭ ᱮᱫᱟᱭ, ᱪᱟᱞᱟᱜ ᱠᱟᱱᱟᱭ, ᱢᱮᱱᱠᱷᱟᱱ ᱟᱹᱫᱤᱵᱟᱹᱥᱤ ᱞᱮᱠᱟ ᱛᱮᱫᱚ ᱛᱮᱦᱮᱧ ᱟᱵᱚ ᱵᱟᱭ ᱪᱷᱟᱹᱴᱭᱟᱹᱨᱮᱫ ᱵᱚᱱᱟ᱾ ᱛᱟᱦᱚᱞᱮ ᱠᱷᱟᱱ ᱱᱚᱣᱟ ᱫᱤᱥᱚᱢ ᱨᱮᱱ ᱟᱹᱫᱤᱵᱟᱹᱥᱤ ᱵᱟᱹᱱᱩᱜ ᱠᱚᱣᱟ? ᱵᱷᱟᱨᱚᱛ ᱥᱚᱨᱠᱟᱨᱮ ᱞᱟᱹᱭ ᱮᱫᱟᱭ ᱡᱮ ᱵᱟᱝᱢᱟ ᱱᱚᱣᱟ ᱫᱤᱥᱚᱢ ᱨᱮᱱ ᱡᱟᱦᱟᱸ ᱛᱤᱱᱟᱹᱜ ᱦᱚᱲ ᱜᱮ ᱢᱮᱱᱟᱜ ᱞᱮᱭᱟ, ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱦᱚᱲ ᱜᱮ ᱢᱮᱱᱟᱜ ᱞᱮᱭᱟ, ᱩᱱᱠᱩ ᱫᱚ ᱡᱚᱛᱚ ᱜᱮ ᱟᱹᱫᱤᱵᱟᱹᱥᱤ ᱦᱚᱲ ᱠᱟᱱᱟᱞᱮ᱾ ᱱᱩᱱ ᱢᱟᱨᱟᱝ ᱮᱲᱮ ᱠᱟᱛᱷᱟ, ᱱᱩᱱ ᱢᱟᱨᱟᱝ ᱠᱟᱛᱷᱟ ᱟᱵᱚᱨᱮᱱ ᱯᱨᱚᱛᱤᱱᱤᱫᱷᱤ ᱠᱚ, ᱮᱢᱯᱤ ᱠᱚ, ᱮᱢᱮᱞᱮ ᱠᱚ, ᱢᱚᱱᱛᱨᱤ ᱠᱚ ᱵᱟᱲᱟᱭ ᱠᱟᱛᱮᱫ ᱦᱚᱸ ᱠᱤᱱᱛᱩ ᱵᱟᱝ ᱠᱚ ᱨᱚᱲ ᱮᱫᱟ᱾ ᱚᱛᱷᱚᱪᱚ ᱱᱩᱠᱩ ᱟᱹᱫᱤᱵᱟᱹᱥᱤ ᱧᱩᱢ ᱠᱟᱛᱮᱫ ᱜᱮ, ᱥᱤᱰᱩᱞ ᱴᱨᱟᱭᱤᱵᱽ ᱧᱩᱢ ᱠᱟᱛᱮᱫ ᱜᱮ ᱱᱚᱣᱟ ᱫᱤᱥᱚᱢ ᱨᱮᱱ ᱪᱟᱞᱟᱣ ᱵᱟᱱᱟᱣ ᱨᱮᱱᱟᱜ ᱢᱤᱫᱴᱮᱱ ᱵᱷᱟᱹᱜᱤᱫᱟᱨᱤ ᱠᱚ ᱦᱟᱛᱟᱣ ᱠᱟᱫᱟ, ᱟᱵᱚᱣᱟᱜ ᱠᱟᱛᱷᱟ ᱞᱟᱹᱭ ᱨᱮᱭᱟᱜ ᱟᱹᱭᱫᱟᱹᱨ ᱠᱚ ᱦᱟᱛᱟᱣ ᱠᱟᱫᱟ᱾ ᱟᱹᱭᱫᱟᱹᱨ ᱫᱚ ᱟᱵᱚ ᱜᱮᱵᱚᱱ ᱮᱢ ᱟᱠᱟᱫ ᱠᱚᱣᱟ᱾ ᱡᱚᱠᱷᱚᱱ ᱨᱟᱥᱴᱨᱚ ᱥᱚᱝᱜᱷᱚ ᱨᱮ ᱱᱚᱰᱮ ᱯᱨᱚᱛᱤᱱᱤᱫᱷᱤ ᱵᱟᱭ ᱠᱩᱞ ᱠᱚᱣᱟ, ᱟᱨ ᱡᱩᱫᱤ ᱠᱩᱞ ᱠᱟᱫ ᱠᱚᱜᱮ ᱢᱤᱫ ᱵᱟᱨ, ᱢᱤᱫᱴᱮᱱ ᱢᱤᱫ ᱵᱟᱨ ᱦᱚᱲᱮ ᱠᱳᱞ ᱟᱠᱟᱫ ᱠᱚᱣᱟᱭ, ᱩᱱᱠᱩ ᱫᱚ ᱱᱚᱣᱟ ᱫᱤᱥᱚᱢ ᱨᱮ ᱡᱚᱛᱚ ᱜᱮ ᱟᱞᱮ ᱟᱹᱫᱤᱵᱟᱹᱥᱤ ᱠᱟᱱᱟᱞᱮ᱾ ᱢᱮᱱᱠᱷᱟᱱ ᱠᱟᱛᱷᱟ ᱫᱚ ᱚᱱᱠᱟ ᱫᱚ ᱵᱟᱝ ᱠᱟᱱᱟ᱾ ᱵᱷᱟᱨᱚᱛ ᱫᱤᱥᱚᱢ ᱨᱮ ᱱᱚᱝᱠᱟᱱ ᱪᱟᱹᱴᱭᱟᱹᱞ ᱡᱟᱹᱛ ᱠᱟᱱᱟ ᱠᱚ, ᱡᱟᱦᱟᱸ ᱫᱚ ᱮᱴᱟᱜ ᱫᱤᱥᱚᱢ ᱨᱮᱱ ᱥᱚᱨᱠᱟᱨ ᱥᱮ ᱨᱟᱥᱴᱨᱚ ᱪᱟᱞᱟᱣ ᱵᱟᱞᱟ ᱠᱚ ᱱᱚᱝᱠᱟ ᱵᱟᱝ ᱠᱟᱱᱟ ᱠᱚ᱾ ᱢᱤᱫᱴᱮᱱ ᱠᱟᱛᱷᱟ ᱜᱮ ᱡᱮ ᱱᱚᱝᱠᱟᱱ ᱟᱹᱪᱩᱨ ᱟᱹᱪᱩᱨ ᱛᱮ, ᱟᱹᱪᱩᱨ ᱟᱹᱪᱩᱨ ᱛᱮ ᱟᱢᱮ ᱵᱩᱡᱷᱟᱹᱣ ᱢᱮᱭᱟ ᱡᱮ ᱱᱚᱣᱟ ᱵᱷᱟᱨᱚᱛ ᱫᱤᱥᱚᱢ ᱨᱮᱱ ᱡᱚᱛᱚ ᱜᱮ ᱟᱹᱫᱤᱵᱟᱹᱥᱤ ᱠᱟᱱᱟ ᱠᱚ᱾ ᱪᱮᱫ ᱞᱮᱠᱟ ᱞᱮ ᱨᱟᱥᱴᱨᱚ ᱥᱚᱝᱜᱷᱚ ᱞᱟᱹᱭ ᱞᱮᱫᱟᱭ ᱡᱮ ᱡᱟᱦᱟᱸ ᱫᱤᱥᱚᱢ ᱨᱮ ᱩᱯᱚᱱᱤᱵᱮᱥᱤᱠ, ᱢᱮᱱᱢᱮ ᱵᱟᱦᱨᱮ ᱫᱤᱥᱚᱢ ᱨᱮᱱ ᱦᱚᱲ ᱪᱟᱞᱟᱣ ᱠᱟᱛᱮ ᱚᱱᱟ ᱫᱤᱥᱚᱢ ᱠᱚ ᱥᱟᱥᱚᱱ ᱟᱠᱟᱫᱟ, ᱨᱚᱰᱚᱡ ᱠᱟᱫᱟ ᱠᱚ, ᱠᱚᱪᱞᱚᱱ ᱠᱟᱛᱮ ᱠᱚ ᱚᱫᱷᱤᱱ ᱠᱟᱛᱮ ᱠᱚ ᱫᱚᱦᱚ ᱟᱠᱟᱫ ᱠᱚᱣᱟ, ᱩᱱᱠᱩ ᱦᱚᱲ ᱜᱮ, ᱩᱱᱠᱩ ᱞᱟᱦᱟᱨᱮ ᱡᱟᱦᱟᱸᱭ ᱠᱚᱠᱚ ᱛᱟᱦᱮᱸ ᱠᱟᱱᱟ, ᱩᱱᱠᱩ ᱫᱚ ᱟᱹᱫᱤᱵᱟᱹᱥᱤ ᱠᱟᱱᱟ ᱠᱚ᱾ ᱟᱹᱰᱤ ᱟᱹᱰᱤ ᱥᱚᱨᱯᱷᱟ ᱛᱮ, ᱟᱹᱰᱤ ᱥᱚᱡᱷᱮ ᱛᱮ ᱵᱷᱟᱨᱚᱛ ᱥᱚᱨᱠᱟᱨ ᱮ ᱞᱟᱹᱞᱟᱹᱭ ᱠᱟᱱᱟᱭ, ᱵᱟᱝᱢᱟ ᱵᱨᱤᱴᱤᱥ ᱠᱚ ᱩᱯᱚᱱᱤᱵᱮᱥ ᱠᱚ ᱱᱚᱰᱮ ᱠᱚ ᱥᱟᱥᱚᱱ ᱞᱮᱫᱟ 200 ᱵᱚᱪᱷᱚᱨ ᱢᱟᱲᱟᱝ᱾ ᱛᱟᱦᱚᱞᱮ ᱠᱷᱟᱱ ᱵᱨᱤᱴᱤᱥ ᱦᱤᱡᱩᱜ ᱢᱟᱲᱟᱝ ᱡᱟᱦᱟᱸᱭ ᱠᱚᱠᱚ ᱛᱟᱦᱮᱸ ᱠᱟᱱᱟ, ᱩᱱᱠᱩ ᱫᱚ ᱥᱟᱱᱟᱢ ᱜᱮ ᱟᱹᱫᱤᱵᱟᱹᱥᱤ ᱠᱟᱱᱟ ᱠᱚ᱾ ᱱᱚᱣᱟ ᱠᱟᱛᱷᱟ ᱫᱚ ᱵᱟᱝ ᱠᱟᱱᱟ᱾ ᱱᱚᱣᱟ ᱠᱟᱛᱷᱟ ᱚᱱᱟ ᱠᱟᱱᱟ ᱡᱮ ᱢᱤᱫᱴᱮᱱ ᱫᱤᱥᱚᱢ ᱨᱮ, ᱢᱤᱫᱴᱮᱱ ᱮᱞᱟᱠᱟ ᱨᱮ, ᱢᱤᱫᱴᱮᱱ ᱡᱟᱹᱛ ᱵᱟᱝᱠᱷᱟᱱ ᱟᱹᱰᱤᱜᱟᱱ ᱡᱟᱹᱛ, ᱡᱟᱦᱟᱸᱭ ᱡᱟᱹᱛ ᱫᱚ ᱚᱱᱟ ᱫᱤᱥᱚᱢ ᱨᱮᱭᱟᱜ ᱞᱟᱠᱪᱟᱨ, ᱮᱱᱮᱡ ᱥᱮᱨᱮᱧ, ᱚᱱᱟ ᱫᱤᱥᱚᱢ ᱠᱚ ᱟᱠᱚ ᱠᱚ ᱵᱮᱱᱟᱣ ᱠᱟᱫᱟ, ᱚᱱᱟ ᱫᱤᱥᱚᱢ ᱨᱮ ᱯᱳᱭᱞᱳ ᱠᱚ ᱦᱮᱡ ᱠᱟᱱᱟ, ᱩᱱᱠᱩ ᱜᱮ ᱟᱹᱫᱤᱵᱟᱹᱥᱤ ᱦᱚᱲ, ᱩᱱᱠᱩ ᱜᱮ ᱤᱱᱰᱤᱡᱤᱱᱟᱥ ᱯᱤᱯᱤᱞ ᱦᱚᱲ᱾ ᱛᱟᱦᱞᱮ ᱵᱷᱟᱨᱚᱛ ᱨᱮᱭᱟᱜ ᱤᱛᱤᱦᱟᱥ ᱡᱩᱫᱤᱢ ᱧᱮᱞᱟ, ᱱᱚᱣᱟ ᱫᱤᱥᱚᱢ ᱨᱮ ᱡᱚᱠᱷᱚᱱ ᱠᱚ ᱦᱤᱡᱩᱜᱼᱟ, ᱚᱱᱟ ᱢᱟᱲᱟᱝ ᱨᱮ ᱱᱩᱠᱩ ᱡᱟᱦᱟᱸᱭ ᱠᱚ ᱟᱨᱡᱚ ᱠᱚ ᱢᱮᱛᱟ ᱠᱚ ᱠᱟᱱᱟ, ᱥᱮ ᱵᱟᱢᱵᱲᱮ ᱠᱚ ᱢᱮᱛᱟ ᱠᱚ ᱠᱟᱱᱟ, ᱩᱱᱠᱩ ᱫᱚ ᱮᱴᱟᱜ ᱫᱤᱥᱚᱢ ᱠᱷᱚᱱ ᱦᱮᱡ ᱠᱟᱱᱟ᱾ ᱟᱠᱚᱣᱟᱜ ᱚᱞ ᱤᱛᱤᱦᱟᱥ ᱛᱮᱜᱮ ᱞᱟᱹᱭ ᱮᱫᱟ ᱡᱮ ᱵᱟᱝᱢᱟ ᱩᱱᱠᱩ ᱦᱤᱡᱩᱜ ᱢᱟᱲᱟᱝ ᱨᱮ ᱢᱤᱫᱴᱮᱱ ᱚᱱᱟᱨᱡᱚ ᱢᱮᱱᱛᱮ ᱢᱤᱫᱴᱮᱱ ᱡᱟᱹᱛ ᱠᱚ ᱛᱟᱦᱮᱸ ᱠᱟᱱᱟ᱾ ᱟᱨ ᱟᱨᱡᱚ ᱫᱚ ᱚᱠᱚᱭ ᱠᱟᱱᱟ ᱠᱚ? ᱡᱟᱦᱟᱸᱭ ᱠᱚᱫᱚ ᱱᱚᱣᱟ ᱵᱷᱟᱨᱚᱛ ᱫᱤᱥᱚᱢ ᱵᱟᱦᱨᱮ ᱠᱷᱚᱱ ᱵᱷᱮᱲᱟ ᱟᱹᱛᱤᱧ ᱟᱹᱛᱤᱧ ᱛᱮ ᱱᱚᱣᱟ ᱫᱤᱥᱚᱢ ᱨᱮᱠᱚ ᱵᱚᱞᱚ ᱞᱮᱱᱟ, ᱩᱱᱠᱩ ᱫᱚ ᱟᱨᱡᱚ ᱠᱚ ᱢᱮᱛᱟ ᱠᱚ ᱠᱟᱱᱟ᱾ ᱛᱟᱦᱞᱮ ᱱᱚᱣᱟ ᱥᱤᱫᱷᱟᱹ ᱛᱮ, ᱥᱚᱡᱷᱮ ᱛᱮ, ᱥᱟᱯᱷᱟ ᱛᱮ ᱡᱩᱫᱤ ᱵᱩᱡᱷᱟᱹᱣ ᱦᱩᱭᱩᱜ ᱠᱷᱟᱱ, ᱡᱟᱦᱟᱸᱭ ᱦᱚᱲ ᱠᱚ ᱢᱤᱫ ᱫᱤᱱ ᱚᱱᱟᱨᱡᱚ ᱯᱮ ᱞᱟᱹᱭ ᱞᱮᱫ ᱠᱚᱣᱟ, ᱡᱟᱦᱟᱸᱭ ᱦᱚᱲ ᱠᱚᱫᱚ ᱨᱟᱠᱠᱷᱚᱥ ᱯᱮ ᱞᱟᱹᱭ ᱞᱮᱫ ᱠᱚᱣᱟ, ᱡᱟᱦᱟᱸᱭ ᱦᱚᱲ ᱠᱚᱫᱚ ᱦᱟᱹᱲᱩ ᱠᱚ ᱞᱟᱹᱭ ᱞᱮᱫ ᱠᱚᱣᱟ, ᱥᱮ ᱚᱱᱟᱨᱡᱚ ᱠᱚ ᱞᱟᱹᱭ ᱞᱮᱫ ᱠᱚᱣᱟ, ᱱᱩᱠᱩ ᱫᱚ ᱟᱹᱫᱤᱵᱟᱹᱥᱤ ᱦᱚᱲ᱾ ᱦᱩᱸᱜᱼᱩ ᱱᱩᱠᱩ ᱟᱹᱫᱤᱵᱟᱹᱥᱤ ᱦᱚᱲ ᱱᱚᱣᱟ ᱫᱤᱥᱚᱢ ᱨᱮᱱ ᱪᱟᱞᱟᱣ ᱵᱟᱱᱟᱣ ᱞᱟᱹᱜᱤᱫ ᱨᱮᱱ ᱦᱚᱲ ᱠᱟᱱᱟ ᱠᱚ᱾ ᱫᱤᱥᱚᱢ ᱫᱤᱥᱚᱢ ᱨᱮᱱ ᱟᱹᱫᱤᱵᱟᱹᱥᱤ ᱦᱚᱲ ᱠᱚ ᱨᱚᱰᱚᱡ ᱦᱚᱪᱚᱜ ᱠᱟᱱᱟ᱾ ᱟᱨ ᱱᱚᱣᱟ ᱦᱚᱛᱮᱡ ᱛᱮᱜᱮ ᱨᱟᱥᱴᱨᱚ ᱥᱚᱝᱜᱷᱚ ᱫᱚ ᱱᱚᱣᱟ ᱫᱤᱥᱚᱢ, ᱱᱚᱣᱟ ᱟᱹᱫᱤᱵᱟᱹᱥᱤ ᱦᱚᱲ ᱠᱚ ᱞᱟᱹᱜᱤᱫ ᱛᱮ ᱱᱚᱣᱟ ᱟᱹᱫᱤᱵᱟᱹᱥᱤ ᱫᱤᱵᱚᱥ᱾ 1994 ᱥᱟᱞ ᱨᱮᱱᱟᱜ ᱥᱟᱫᱷᱟᱨᱚᱱ ᱚᱫᱷᱤᱵᱮᱥᱚᱱ ᱨᱮ ᱱᱚᱣᱟ ᱱᱚᱣᱟ ᱫᱚ ᱢᱤᱫᱴᱮᱱ ᱟᱹᱫᱤᱵᱟᱹᱥᱤ ᱫᱤᱵᱚᱥ ᱢᱮᱱᱛᱮ 9 ᱟᱜᱚᱥᱴ ᱫᱚ ᱜᱷᱳᱥᱚᱱᱟᱭᱮᱱᱟ᱾ ᱢᱮᱱᱠᱷᱟᱱ ᱱᱚᱣᱟ ᱫᱚ ᱟᱡ ᱟᱡ ᱛᱮᱫᱚ ᱵᱟᱝ ᱦᱮᱡ ᱠᱟᱱᱟ᱾ ᱱᱚᱣᱟ ᱤᱱᱰᱤᱡᱤᱱᱟᱥ ᱯᱤᱯᱤᱞᱥ ᱞᱟᱹᱭᱟᱠᱚ ᱥᱮ ᱤᱱᱰᱤᱡᱤᱱᱟᱥ ᱤᱱᱰᱤᱵᱷᱤᱡᱩᱣᱟᱞ ᱠᱚ ᱞᱟᱹᱭᱟ, ᱱᱚᱣᱟ ᱱᱤᱭᱮ ᱟᱹᱰᱤ ᱨᱟᱯᱟᱪᱟᱜ ᱪᱟᱞᱟᱣ ᱠᱟᱱᱟ᱾ ᱱᱚᱣᱟ ᱨᱟᱯᱟᱪᱟᱜ 50 ᱵᱚᱪᱷᱚᱨ ᱜᱟᱱ ᱞᱟᱦᱟ ᱠᱷᱚᱱ ᱱᱚᱣᱟ ᱞᱟᱹᱲᱦᱟᱹᱭ ᱮᱦᱚᱵ ᱟᱠᱟᱱ ᱛᱟᱦᱮᱸᱫ᱾ ᱤᱧᱟᱹᱜ ᱵᱷᱟᱹᱜᱽ ᱦᱩᱭ ᱠᱟᱱ ᱛᱤᱧᱟᱹ ᱱᱚᱣᱟ ᱞᱟᱹᱲᱦᱟᱹᱭ ᱨᱮ 1983 ᱥᱟᱞ ᱨᱮ ᱵᱨᱟᱡᱤᱞ ᱨᱮᱱ ᱯᱨᱚᱛᱤᱱᱤᱫᱷᱤ ᱠᱚ ᱥᱚᱸᱜᱮ ᱟᱹᱫᱤᱵᱟᱹᱥᱤ, ᱵᱷᱟᱨᱚᱛ ᱫᱤᱥᱚᱢ ᱨᱮᱱ ᱟᱹᱫᱤᱵᱟᱹᱥᱤ ᱡᱚᱠᱷᱚᱱ ᱠᱚ ᱯᱤᱪᱷᱟᱹᱭᱮᱫ ᱠᱚᱣᱟ, ᱚᱱᱟ ᱥᱚᱢᱚᱭ ᱟᱞᱮ ᱠᱳᱞᱠᱟᱛᱟ ᱨᱮᱠᱚ ᱦᱮᱡ ᱞᱮᱱᱟ᱾ ᱰᱚᱠᱴᱚᱨ ᱨᱟᱢᱫᱟᱞ ᱢᱩᱱᱰᱟ ᱠᱚᱣᱟᱜ ᱟᱹᱭᱩᱨ ᱛᱮ ᱟᱞᱮ ᱱᱚᱣᱟ ᱨᱟᱸᱪᱤ ᱨᱮ, ᱠᱳᱞᱠᱟᱛᱟ ᱨᱮ, ᱮᱴᱟᱜ ᱮᱴᱟᱜ ᱡᱟᱭᱜᱟ ᱨᱮ ᱪᱟᱞᱟᱣ ᱠᱟᱛᱮ ᱟᱞᱮ ᱤᱱᱰᱤᱡᱤᱱᱟᱥ ᱯᱤᱯᱤᱞ ᱠᱚ ᱥᱚᱸᱜᱮ ᱩᱯᱨᱩᱢ ᱦᱩᱭ ᱠᱟᱱᱟ ᱡᱮ ᱟᱞᱮ ᱫᱚ ᱤᱱᱰᱤᱡᱤᱱᱟᱥ ᱯᱤᱯᱤᱞ ᱠᱟᱱᱟᱞᱮ᱾ ᱟᱹᱰᱤ ᱦᱟᱦᱟᱲᱟ, ᱟᱞᱮ ᱡᱚᱠᱷᱚᱱ ᱱᱚᱝᱠᱟᱱᱟᱜ ᱞᱟᱹᱲᱦᱟᱹᱭ ᱠᱟᱱᱟᱞᱮ, ᱤᱱᱟᱹ ᱡᱚᱦᱚᱜ ᱨᱮ ᱮᱴᱟᱜ ᱮᱴᱟᱜ ᱡᱟᱹᱛ ᱨᱮᱱ ᱥᱤᱰᱩᱞ ᱠᱟᱥᱴ ᱥᱮ ᱮᱴᱟᱜ ᱟᱨᱚ ᱠᱚᱢ ᱞᱟᱹᱭ ᱠᱚᱣᱟ, ᱟᱞᱮ ᱥᱟᱶ ᱠᱚ ᱦᱮᱡ ᱮᱱᱟ ᱮᱵᱚᱝ ᱟᱹᱰᱤ ᱠᱚ ᱥᱟᱨᱦᱟᱣᱮᱫ ᱞᱮᱭᱟ, ᱟᱹᱰᱤ ᱠᱚ ᱜᱚᱲᱚᱭᱮᱫ ᱞᱮᱭᱟ᱾ ᱢᱮᱱᱫᱚ ᱟᱞᱮᱭᱟᱜ ᱞᱟᱹᱞᱟᱹᱭ ᱛᱮᱱᱟᱜ ᱠᱟᱛᱷᱟ ᱰᱟᱭᱞᱩᱴ ᱞᱟᱹᱜᱤᱫ ᱛᱮ ᱵᱨᱟᱡᱤᱞ ᱨᱮᱱ ᱦᱚᱲ ᱠᱚ ᱰᱟᱭᱞᱩᱴ ᱠᱚ ᱞᱟᱹᱜᱤᱫ ᱛᱮᱠᱚ ᱵᱩᱡᱷᱟᱹᱣ ᱠᱚ ᱦᱮᱡ ᱞᱮᱱᱟ᱾ ᱛᱚ ᱱᱚᱣᱟ 1983 ᱠᱷᱟᱱ 1993, 94 ᱥᱟᱞ ᱨᱮ ᱟᱹᱫᱤᱵᱟᱹᱥᱤ ᱫᱤᱵᱚᱥ ᱱᱚᱣᱟ ᱜᱚᱴᱟᱭᱮᱱᱟ᱾ ᱟᱨ 1995 ᱥᱟᱞ ᱠᱷᱚᱱ ᱢᱤᱫ ᱫᱚᱥᱚᱠ ᱫᱷᱚᱨᱮ ᱟᱹᱫᱤᱵᱟᱹᱥᱤ ᱨᱮᱱᱟᱜ ᱢᱤᱫᱴᱮᱱ ᱫᱚᱥᱚᱠ ᱪᱟᱞᱟᱣᱮᱱᱟ, ᱵᱟᱨᱭᱟ ᱫᱚᱥᱚᱠ ᱯᱟᱲᱟᱣᱮᱱᱟ᱾ ᱢᱮᱱᱠᱷᱟᱱ ᱠᱟᱛᱷᱟ ᱛᱟᱦᱮᱸ ᱞᱮᱱᱟ, ᱨᱟᱥᱴᱨᱚ ᱥᱚᱝᱜᱷᱚ ᱞᱟᱹᱭ ᱞᱮᱫᱟᱭ, ᱤᱭᱩᱮᱱ ᱮ ᱞᱟᱹᱭ ᱞᱮᱫᱟ ᱡᱮ ᱡᱚᱛᱚ ᱫᱤᱥᱚᱢ ᱨᱮᱱ ᱦᱚᱲ ᱟᱹᱫᱤᱵᱟᱹᱥᱤ ᱦᱚᱲ ᱠᱚ ᱵᱩᱡᱷᱟᱹᱣ ᱠᱚ ᱞᱟᱹᱜᱤᱫ ᱛᱮ, ᱟᱠᱚᱣᱟᱜ ᱮᱣᱟᱨᱱᱮᱥ ᱞᱟᱹᱜᱤᱫ ᱛᱮ, ᱟᱠᱚ ᱛᱮᱠᱚ ᱵᱩᱡᱽ ᱢᱟ, ᱱᱚᱣᱟ ᱞᱟᱹᱜᱤᱫ ᱛᱮ ᱱᱚᱣᱟ ᱫᱤᱥᱚᱢ ᱨᱮᱱ ᱨᱟᱥᱴᱨᱚ ᱱᱚᱣᱟ ᱫᱟᱭᱵᱷᱟᱨ ᱦᱟᱛᱟᱣ ᱢᱟ᱾ ᱤᱧ ᱦᱟᱦᱟᱲᱟᱜ ᱠᱟᱹᱱᱟᱹᱧ, ᱵᱟᱝᱞᱟ ᱫᱤᱥᱚᱢ ᱨᱮ ᱪᱟᱞᱟᱣ ᱠᱟᱛᱮ ᱵᱟᱝᱞᱟᱫᱮᱥ ᱥᱚᱨᱠᱟᱨ, ᱚᱸᱰᱮ ᱨᱮᱱ ᱟᱹᱫᱤᱵᱟᱹᱥᱤ ᱠᱚ ᱱᱤᱛᱚᱝ ᱦᱚᱸ ᱩᱱᱠᱩ ᱥᱤᱠᱨᱤᱛᱤ ᱵᱟᱝ ᱠᱚ ᱧᱟᱢ ᱟᱠᱟᱫᱟ, ᱢᱮᱱᱠᱷᱟᱱ ᱵᱟᱝᱞᱟᱫᱮᱥ ᱥᱚᱨᱠᱟᱨ ᱟᱵᱚ ᱠᱷᱚᱱ ᱦᱚᱸ ᱡᱟᱹᱥᱛᱤ ᱜᱚᱲᱚᱭ ᱮᱢᱟ ᱠᱚ ᱠᱟᱱᱟ᱾ ᱤᱱᱟᱹ ᱥᱩᱢᱩᱝ ᱫᱚ ᱵᱟᱝ, ᱱᱮᱯᱟᱞ ᱨᱮ ᱧᱮᱞ ᱢᱮ, ᱵᱷᱟᱨᱚᱛ ᱥᱚᱨᱠᱟᱨ ᱠᱷᱚᱱ ᱦᱚᱸ ᱟᱹᱰᱤ ᱡᱟᱹᱥᱛᱤ ᱟᱵᱚᱨᱮᱱ ᱥᱟᱱᱛᱟᱲ ᱦᱚᱲ ᱜᱚᱲᱚᱭ ᱮᱢᱟ ᱠᱚ ᱠᱟᱱᱟᱭ, ᱥᱚᱨᱠᱟᱨᱤ ᱠᱷᱚᱨᱚᱪ ᱛᱮ ᱱᱚᱝᱠᱟᱱᱟᱜ ᱯᱨᱳᱜᱨᱟᱢ ᱮ ᱦᱩᱭ ᱦᱚᱪᱚᱭᱮᱫᱟᱭ, ᱟᱹᱫᱤᱵᱟᱹᱥᱤ ᱯᱨᱚᱛᱤᱱᱤᱫᱷᱤ ᱦᱚᱦᱚ ᱟᱠᱚ ᱠᱟᱱᱟᱭ᱾ ᱟᱵᱚ ᱵᱷᱟᱨᱚᱛ ᱫᱤᱥᱚᱢ ᱨᱮ ᱱᱩᱱᱟᱹᱜ ᱟᱹᱫᱤᱵᱟᱹᱥᱤ ᱛᱟᱦᱮᱱ ᱛᱩᱞᱩᱡ, ᱱᱩᱱᱟᱹᱜ ᱟᱵᱚᱨᱮᱱ ᱯᱨᱚᱛᱤᱱᱤᱫᱷᱤ ᱛᱟᱦᱮᱱ ᱛᱩᱞᱩᱡ, ᱱᱩᱱᱟᱹᱜ ᱮᱢᱯᱤ, ᱮᱢᱮᱞᱮ, ᱢᱚᱱᱛᱨᱤ ᱠᱚ ᱛᱟᱦᱮᱱ ᱛᱩᱞᱩᱡ, ᱵᱷᱟᱨᱚᱛ ᱥᱚᱨᱠᱟᱨ ᱱᱤᱛ ᱦᱚᱸ ᱟᱵᱚ ᱞᱟᱹᱜᱤᱫ ᱫᱚ ᱡᱟᱦᱟᱱ ᱯᱨᱳᱜᱨᱟᱢ ᱵᱟᱭ ᱠᱚᱨᱟᱣ ᱮᱫᱟᱭ᱾ ᱵᱟᱭ ᱠᱚᱨᱟᱣ ᱮᱫᱟᱭ ᱫᱚ ᱪᱮᱫᱟᱜ? ᱱᱚᱣᱟ ᱞᱟᱹᱜᱤᱫ ᱮ ᱵᱟᱭ ᱠᱚᱨᱟᱣ ᱮᱫᱟᱭ ᱡᱮ ᱱᱩᱠᱩ ᱡᱩᱫᱤ ᱠᱚ ᱵᱩᱡᱷᱟᱹᱣᱟ ᱡᱮ ᱟᱠᱚ ᱟᱹᱫᱤᱵᱟᱹᱥᱤᱭᱟᱜ ᱡᱟᱦᱟᱸ ᱦᱚᱠ ᱟᱹᱭᱫᱟᱹᱨ ᱨᱮᱱᱟᱜ ᱠᱟᱛᱷᱟ ᱨᱟᱥᱴᱨᱚ ᱥᱚᱝᱜᱷᱚᱭ ᱞᱟᱹᱭ ᱠᱟᱫᱟᱭ, ᱚᱱᱟᱨᱮ ᱞᱟᱹᱭ ᱠᱟᱫᱟᱭ ᱡᱮ ᱟᱹᱫᱤᱵᱟᱹᱥᱤ ᱦᱚᱲ ᱚᱱᱟ ᱫᱤᱥᱚᱢ ᱨᱮ ᱨᱤᱰᱚᱡ ᱨᱚᱰᱚᱡ ᱠᱚᱪᱞᱚᱱ ᱟᱞᱚ ᱪᱟᱞᱟᱜ ᱢᱟ, ᱩᱱᱠᱩᱣᱟᱜ ᱡᱩᱢᱤ ᱨᱮᱱᱟᱜ ᱦᱚᱠᱫᱟᱨ ᱪᱟᱞᱟᱜ ᱢᱟ᱾ ᱟᱹᱫᱤᱵᱟᱹᱥᱤ ᱦᱚᱲ ᱠᱚ ᱠᱚᱞ ᱠᱟᱨᱠᱷᱟᱱᱟ ᱵᱮᱱᱟᱣ ᱠᱟᱛᱮᱫ ᱠᱚ ᱞᱟᱜᱟᱭᱮᱫ ᱠᱚᱣᱟ, ᱟᱹᱫᱤᱵᱟᱹᱥᱤ ᱦᱚᱲ ᱠᱚ ᱠᱷᱚᱱᱤ ᱥᱮ ᱠᱚᱭᱞᱟ ᱛᱟᱲᱟᱣ ᱠᱷᱚᱱ ᱠᱚ ᱞᱟᱜᱟᱭᱮᱫ ᱠᱚᱣᱟ, ᱥᱮᱬᱟ ᱥᱮᱬᱟ ᱰᱮᱢ ᱛᱮᱭᱟᱨ ᱠᱟᱛᱮᱫ ᱟᱹᱫᱤᱵᱟᱹᱥᱤ ᱦᱚᱲ ᱠᱚ ᱞᱟᱜᱟᱭᱮᱫ ᱠᱚᱣᱟ᱾ ᱱᱚᱣᱟ ᱫᱚ ᱨᱩᱠᱟᱹᱣ ᱦᱩᱭᱩᱜᱼᱟ᱾ ᱟᱨ ᱡᱩᱫᱤ ᱫᱤᱥᱚᱢ ᱞᱟᱹᱜᱤᱫ ᱛᱮ ᱡᱩᱫᱤ ᱚᱱᱟ ᱠᱚ ᱦᱩᱭᱩᱜ ᱜᱮ, ᱛᱟᱦᱞᱮ ᱟᱹᱫᱤᱵᱟᱹᱥᱤ ᱦᱚᱲ ᱟᱠᱚᱣᱟᱜ ᱡᱟᱛᱮ ᱟᱠᱚᱣᱟᱜ ᱞᱟᱠᱪᱟᱨ ᱟᱞᱚ ᱵᱟᱹᱲᱤᱡᱚᱜ ᱢᱟ, ᱟᱠᱚ ᱪᱮᱫ ᱞᱮᱠᱟ ᱢᱤᱫ ᱛᱮᱠᱚ ᱛᱟᱦᱮᱸ ᱠᱟᱱᱟ, ᱢᱤᱫ ᱛᱮᱠᱚ ᱮᱱᱮᱡ ᱥᱮᱨᱮᱧᱟ, ᱢᱤᱫ ᱛᱮᱠᱚ ᱵᱚᱸᱜᱟ ᱵᱩᱨᱩᱜᱼᱟ, ᱡᱟᱦᱮᱨ ᱛᱷᱟᱱ ᱛᱟᱦᱮᱱᱟ, ᱡᱚᱛᱚ ᱜᱚᱵᱷᱢᱮᱱᱴ ᱵᱮᱵᱚᱥᱛᱷᱟᱭ ᱦᱩᱭᱩᱜ ᱛᱟᱭᱟ᱾ ᱱᱚᱣᱟ ᱫᱚ ᱨᱟᱥᱴᱨᱚ ᱥᱚᱝᱜᱷᱚᱣᱟᱜ ᱠᱟᱛᱷᱟ᱾ ᱡᱩᱫᱤ ᱫᱤᱥᱚᱢ ᱨᱮᱱᱟᱜ ᱠᱷᱟᱹᱛᱤᱨ ᱛᱮ, ᱡᱟᱹᱛᱤᱭᱚ ᱠᱷᱟᱹᱛᱤᱨ ᱛᱮ ᱰᱮᱢ ᱛᱚᱞ ᱦᱩᱭᱩᱜᱼᱟ, ᱡᱟᱹᱛᱤᱭᱟᱹᱨᱤ ᱠᱷᱟᱹᱛᱤᱨ ᱛᱮ ᱡᱩᱫᱤ ᱠᱟᱨᱠᱷᱟᱱᱟ ᱵᱮᱱᱟᱣ ᱦᱩᱭᱩᱜᱼᱟ, ᱡᱟᱹᱛᱤᱭᱟᱹ ᱠᱷᱟᱹᱛᱤᱨ ᱛᱮ ᱡᱩᱫᱤ ᱠᱚᱭᱞᱟᱨ ᱠᱷᱚᱱᱤ ᱦᱩᱭᱩᱜᱼᱟ, ᱥᱮ ᱡᱟᱦᱟᱱ ᱪᱤᱠᱟᱹ ᱦᱩᱭᱩᱜᱼᱟ, ᱛᱟᱦᱚᱞᱮ ᱠᱷᱟᱱ ᱚᱱᱟ ᱮᱞᱟᱠᱟ ᱨᱮᱱ ᱟᱹᱫᱤᱵᱟᱹᱥᱤ ᱠᱚ ᱦᱚᱲ ᱞᱟᱹᱜᱤᱫ ᱛᱮ ᱩᱱᱠᱩᱣᱟᱜ ᱞᱟᱠᱪᱟᱨ ᱟᱞᱚ ᱵᱟᱹᱲᱤᱡᱚᱜ ᱢᱟ, ᱟᱠᱚᱣᱟᱜ ᱡᱤᱭᱚᱱ ᱰᱟᱦᱟᱨ ᱟᱞᱚ ᱵᱚᱫᱚᱞᱚᱜ ᱢᱟ, ᱱᱚᱣᱟ ᱞᱟᱹᱜᱤᱫ ᱛᱮ ᱥᱚᱨᱠᱟᱨ ᱥᱮ ᱨᱟᱥᱴᱨᱚ ᱵᱮᱵᱚᱥᱛᱷᱟᱭ ᱦᱩᱭᱩᱜ ᱛᱟᱭᱟ᱾ ᱦᱚᱸᱜᱼᱚ ᱱᱟ ᱡᱩᱫᱤ ᱵᱚᱱ ᱵᱩᱡᱷᱟᱹᱣ ᱠᱮᱭᱟ, ᱱᱚᱣᱟ ᱮᱞᱟᱠᱟ ᱫᱚ ᱟᱯᱮ ᱜᱚᱴᱟ ᱜᱮ ᱚᱱᱟ ᱠᱚᱭᱞᱟᱨ ᱠᱷᱚᱱᱤ ᱥᱮ ᱠᱟᱨᱠᱷᱟᱱᱟ ᱨᱮᱱᱟᱜ ᱮᱞᱟᱠᱟ ᱠᱟᱱᱟ᱾ ᱤᱧ ᱵᱟᱲᱟᱭᱟᱹᱧ ᱱᱚᱣᱟ ᱮᱞᱟᱠᱟ ᱨᱮ ᱟᱹᱰᱤ ᱟᱭᱢᱟ ᱟᱹᱫᱤᱵᱟᱹᱥᱤ ᱦᱚᱲ ᱠᱚ ᱩᱪᱪᱷᱮᱫ ᱟᱠᱟᱱᱟ᱾ ᱵᱟᱫᱟᱞ ᱛᱮ ᱢᱤᱫ ᱵᱟᱨ ᱠᱟᱹᱢᱤ ᱠᱚ ᱮᱢ ᱟᱠᱟᱫ ᱠᱚᱣᱟ, ᱚᱠᱚᱭ ᱫᱚ ᱟᱫᱷᱟ ᱟᱫᱷᱤ ᱠᱟᱹᱢᱤ ᱠᱚ ᱮᱢ ᱟᱠᱟᱫ ᱠᱚᱣᱟ᱾ ᱱᱚᱝᱠᱟ ᱵᱩᱞᱟᱹᱣ ᱠᱟᱛᱮᱫ ᱟᱵᱚᱨᱮᱱ ᱯᱨᱚᱛᱤᱱᱤᱫᱷᱤ ᱠᱚ ᱵᱟᱝ ᱵᱩᱡᱷᱟᱹᱣ ᱦᱚᱪᱚ ᱠᱟᱛᱮᱫ, ᱵᱟᱝᱠᱷᱟᱱ ᱵᱩᱞᱟᱹᱣ ᱠᱟᱛᱮᱫ, ᱱᱚᱝᱠᱟ ᱠᱟᱛᱮᱫ ᱱᱤᱛ ᱦᱚᱸ ᱟᱵᱚ ᱚᱱᱠᱟᱱᱟᱜ ᱨᱚᱰᱚᱡ ᱠᱚᱪᱞᱚᱱ ᱨᱮ ᱢᱮᱱᱟᱜ ᱵᱚᱱᱟ᱾ ᱱᱚᱣᱟ ᱫᱚ ᱨᱟᱥᱴᱨᱚ ᱥᱚᱝᱜᱷᱚ ᱵᱟᱭ ᱵᱟᱛᱟᱣᱟ᱾ ᱛᱟᱦᱞᱮ ᱨᱟᱥᱴᱨᱚ ᱥᱚᱝᱜᱷᱚ ᱵᱟᱭ ᱵᱟᱛᱟᱣ ᱠᱷᱟᱱ ᱡᱟᱦᱟᱸᱭ ᱨᱟᱥᱴᱨᱚ ᱡᱩᱫᱤ ᱵᱟᱭ ᱟᱸᱡᱚᱢᱟ, ᱡᱟᱦᱟᱸ ᱫᱤᱥᱚᱢ ᱨᱮᱱ ᱥᱚᱨᱠᱟᱨ ᱡᱩᱫᱤ ᱟᱹᱫᱤᱵᱟᱹᱥᱤ ᱪᱮᱛᱟᱱ ᱱᱤᱥᱲᱟᱹᱣ ᱪᱟᱞᱟᱜ ᱠᱟᱱᱟ, ᱟᱹᱫᱤᱵᱟᱹᱥᱤ ᱪᱮᱛᱟᱱ ᱨᱚᱰᱚᱡ ᱪᱟᱞᱟᱜ ᱠᱟᱱᱟ, ᱟᱹᱫᱤᱵᱟᱹᱥᱤ ᱠᱚᱭ ᱩᱪᱪᱷᱮᱫᱮᱫ ᱠᱚᱣᱟ, ᱡᱩᱫᱤ ᱱᱚᱝᱠᱟ ᱦᱩᱭᱩᱜᱼᱟ, ᱛᱟᱦᱞᱮ ᱠᱷᱟᱱ ᱨᱟᱥᱴᱨᱚ ᱥᱚᱝᱜᱷᱚ ᱪᱮᱫ ᱮ ᱪᱤᱠᱟᱹᱭᱟᱭ? ᱡᱩᱫᱤ ᱚᱸᱰᱮ ᱠᱷᱚᱵᱚᱨ ᱪᱟᱞᱟᱜᱼᱟ, ᱡᱩᱫᱤ ᱟᱵᱚᱨᱮᱱ ᱯᱨᱚᱛᱤᱱᱤᱫᱷᱤ ᱠᱚ ᱞᱟᱹᱭ ᱠᱮᱭᱟ, ᱵᱚᱪᱷᱚᱨ ᱨᱮ ᱵᱟᱨ ᱫᱷᱟᱣ ᱚᱫᱷᱤᱵᱮᱥᱚᱱ ᱦᱩᱭᱩᱜᱼᱟ, ᱚᱱᱟ ᱫᱚ ᱟᱵᱚᱨᱮᱱ ᱟᱹᱫᱤᱵᱟᱹᱥᱤ ᱦᱚᱲ ᱡᱩᱫᱤ ᱠᱚ ᱨᱟᱥᱴᱨᱚ ᱥᱚᱝᱜᱷᱮ ᱡᱮᱱᱮᱵᱷᱟ ᱥᱮ ᱡᱟᱦᱟᱸ ᱨᱮᱜᱮᱢ ᱞᱟᱹᱭ, ᱡᱩᱫᱤ ᱱᱤᱭᱩᱭᱚᱨᱠ ᱞᱮᱢ ᱡᱮᱱᱮᱵᱷᱟ ᱨᱮ ᱡᱚᱠᱷᱚᱱ ᱚᱫᱷᱤᱵᱮᱥᱚᱱ ᱠᱚ ᱦᱩᱭᱩᱜᱼᱟ, ᱡᱩᱫᱤ ᱠᱚ ᱞᱟᱹᱭ ᱠᱮᱭᱟ, ᱛᱟᱦᱞᱮ ᱠᱷᱟᱱ ᱚᱱᱟ ᱨᱟᱥᱴᱨᱚ ᱥᱚᱝᱜᱷᱚ ᱵᱮᱵᱚᱥᱛᱷᱟᱭ ᱦᱟᱛᱟᱣ ᱠᱮᱭᱟ᱾ ᱪᱮᱫ ᱵᱮᱵᱚᱥᱛᱷᱟᱭ ᱦᱟᱛᱟᱣ ᱠᱮᱭᱟ? ᱵᱷᱟᱨᱚᱛ ᱥᱚᱨᱠᱟᱨ ᱯᱨᱚᱛᱷᱚᱢ ᱛᱮᱭ ᱞᱟᱹᱭ ᱟᱭ ᱠᱮᱭᱟᱭ ᱡᱮ ᱵᱷᱟᱨᱚᱛ ᱫᱤᱥᱚᱢ ᱨᱮᱱ ᱟᱹᱫᱤᱵᱟᱹᱥᱤ ᱦᱚᱲ ᱚᱸᱰᱮ ᱠᱚ ᱩᱪᱪᱷᱮᱫᱚᱜ ᱠᱟᱱᱟ, ᱚᱸᱰᱮ ᱠᱚ ᱨᱚᱰᱚᱡᱚᱜ ᱠᱟᱱᱟ, ᱩᱱᱠᱩᱣᱟᱜ ᱞᱟᱠᱪᱟᱨ ᱪᱟᱵᱟᱜ ᱠᱟᱱ ᱛᱟᱠᱚᱣᱟ, ᱩᱱᱠᱩᱣᱟᱜ ᱥᱚᱝᱥᱠᱨᱤᱛᱤ ᱪᱟᱵᱟᱜ ᱠᱟᱱᱟ᱾ ᱛᱟᱦᱚᱞᱮ ᱠᱷᱟᱱ ᱟᱢ ᱡᱩᱫᱤ ᱵᱮᱵᱚᱥᱛᱷᱟ ᱵᱟᱢ ᱮᱢᱚᱜ ᱠᱷᱟᱱ ᱫᱚ ᱵᱤᱥᱥᱚ ᱵᱮᱝᱠ ᱟᱢ ᱴᱟᱠᱟ ᱵᱟᱭ ᱮᱢᱟᱢᱟ, ᱡᱟᱦᱟᱸ ᱞᱮᱠᱟᱱ ᱨᱟᱥᱴᱨᱚ ᱥᱚᱝᱜᱷᱚ ᱜᱚᱲᱚ ᱵᱟᱭ ᱮᱢᱟᱢᱟ᱾ ᱡᱩᱫᱤ ᱡᱟᱦᱟᱸ ᱫᱤᱥᱚᱢ ᱥᱚᱸᱜᱮ ᱟᱨᱟᱜ ᱫᱤᱥᱚᱢ ᱨᱮᱱ, ᱵᱷᱟᱨᱚᱛ ᱫᱤᱥᱚᱢ ᱥᱚᱸᱜᱮ ᱡᱩᱫᱤ ᱮᱴᱟᱜ ᱫᱤᱥᱚᱢ ᱨᱮᱱᱟᱜ ᱞᱟᱹᱲᱦᱟᱹᱭ ᱪᱟᱞᱟᱜ ᱠᱟᱱᱟ, ᱚᱱᱟ ᱞᱟᱹᱲᱦᱟᱹᱭ ᱨᱮ ᱨᱟᱥᱴᱨᱚ ᱥᱚᱝᱜᱷᱚ ᱟᱢ ᱵᱟᱭ ᱜᱚᱲᱚ ᱟᱢᱟ᱾ ᱡᱩᱫᱤ ᱟᱢ ᱟᱹᱫᱤᱵᱟᱹᱥᱤ ᱦᱚᱲ ᱵᱮᱥ ᱴᱷᱤᱠ ᱵᱟᱢ ᱧᱮᱞ ᱠᱚᱣᱟ, ᱩᱱᱠᱩᱣᱟᱜ ᱦᱚᱠ ᱟᱹᱭᱫᱟᱹᱨ ᱵᱟᱢ ᱮᱢᱟ ᱠᱚᱣᱟ, ᱩᱱᱠᱩᱣᱟᱜ ᱞᱟᱠᱪᱟᱨ ᱵᱟᱧᱪᱟᱣ, ᱩᱱᱠᱩᱣᱟᱜ ᱮᱱᱮᱡ ᱥᱮᱨᱮᱧ ᱵᱟᱧᱪᱟᱣ, ᱩᱱᱠᱩᱣᱟᱜ ᱨᱚᱲ ᱵᱟᱧᱪᱟᱣ, ᱩᱱᱠᱩᱣᱟᱜ ᱟᱹᱛᱩ ᱫᱤᱥᱚᱢ ᱵᱟᱧᱪᱟᱣ, ᱟᱠᱚᱣᱟᱜ ᱥᱳᱥᱟᱞ ᱥᱤᱥᱴᱮᱢ ᱵᱟᱧᱪᱟᱣ, ᱡᱟᱦᱟᱸ ᱫᱚ ᱱᱤᱛᱚᱝ ᱨᱮᱱ ᱟᱵᱚᱨᱮᱱ ᱢᱟᱹᱡᱷᱤ ᱯᱟᱨᱜᱟᱱᱟ ᱢᱚᱦᱚᱞ ᱠᱚ ᱛᱮᱦᱮᱧ ᱟᱹᱰᱤ ᱵᱚᱱ ᱤᱭᱩᱱᱤᱴᱤᱜ ᱠᱟᱱᱟ᱾ ᱨᱟᱥᱴᱨᱚ ᱥᱚᱝᱜᱷᱚ ᱟᱹᱰᱤ ᱢᱟᱲᱟᱝ ᱨᱮᱜᱮ ᱱᱚᱣᱟ ᱠᱟᱛᱷᱟ ᱮᱛᱚᱦᱚᱵ ᱠᱷᱚᱱ ᱞᱟᱹᱭ ᱠᱟᱫᱟ ᱡᱮ ᱟᱹᱫᱤᱵᱟᱹᱥᱤ ᱦᱚᱲ ᱟᱠᱚᱛᱮ ᱪᱟᱞᱟᱣ ᱵᱟᱱᱟᱣ ᱨᱮᱱᱟᱜ ᱢᱤᱫᱴᱮᱱ ᱵᱮᱵᱚᱥᱛᱷᱟ ᱢᱮᱱᱟᱜᱼᱟ᱾ ᱚᱱᱟ ᱵᱮᱵᱚᱥᱛᱷᱟ ᱨᱟᱹᱯᱩᱫᱚᱜ ᱠᱟᱱᱟ ᱥᱮ ᱨᱟᱹᱯᱩᱫ ᱮᱫᱟ ᱠᱚ ᱡᱩᱫᱤ, ᱛᱟᱦᱚᱞᱮ ᱩᱱᱠᱩ ᱠᱚ ᱚᱱᱟ ᱵᱟᱧᱪᱟᱣ ᱫᱚᱦᱚ ᱨᱮᱱᱟᱜ ᱵᱮᱵᱚᱥᱛᱷᱟ ᱦᱩᱭᱩᱜᱼᱟ᱾ ᱢᱮᱱᱠᱷᱟᱱ ᱵᱷᱟᱨᱚᱛ ᱫᱤᱥᱚᱢ ᱫᱚ ᱱᱚᱣᱟ ᱫᱚ ᱵᱟᱭ ᱠᱷᱚᱡᱽ ᱠᱟᱱᱟ ᱡᱮ ᱟᱵᱚ ᱵᱚᱱ ᱵᱩᱡᱽ ᱢᱟ, ᱟᱵᱚᱨᱮᱱ ᱯᱨᱚᱛᱤᱱᱤᱫᱷᱤ ᱠᱚ ᱨᱟᱥᱴᱨᱚ ᱥᱚᱝᱜᱷᱚ ᱨᱮᱠᱚ ᱪᱟᱞᱟᱜ ᱢᱟ, ᱟᱵᱚᱨᱮᱱ ᱦᱚᱲ ᱦᱚᱯᱚᱱ ᱠᱚ ᱡᱩᱫᱤ ᱱᱚᱝᱠᱟ ᱠᱚ ᱵᱩᱡᱷᱟᱹᱣᱟ, ᱛᱟᱦᱚᱞᱮ ᱠᱷᱟᱱ ᱱᱩᱠᱩ ᱠᱚ ᱨᱟᱸᱜᱟᱜᱼᱟ, ᱞᱟᱹᱲᱦᱟᱹᱭᱟᱠᱚ, ᱟᱨ ᱢᱤᱫ ᱫᱤᱱ ᱵᱟᱝ ᱢᱤᱫ ᱫᱤᱱ ᱨᱟᱥᱴᱨᱚ ᱥᱚᱝᱜᱷᱚ ᱴᱷᱮᱱ ᱠᱷᱚᱵᱚᱨ ᱪᱟᱞᱟᱜᱼᱟ᱾ ᱱᱚᱣᱟ ᱮᱣᱟᱨᱱᱮᱥ ᱛᱮᱦᱮᱧ ᱱᱚᱣᱟ ᱟᱹᱫᱤᱵᱟᱹᱥᱤ ᱫᱤᱵᱚᱥ ᱯᱟᱞᱟᱣ ᱨᱮᱱᱟᱜ ᱟᱥᱚᱞ ᱡᱚᱥ ᱫᱚ ᱪᱮᱫ ᱠᱟᱱᱟ? ᱛᱮᱦᱮᱧ ᱤᱧ ᱥᱮ ᱤᱧ ᱞᱮᱠᱟᱱ ᱠᱚ ᱡᱟᱦᱟᱸᱭ ᱠᱚ ᱦᱤᱡᱩᱜ ᱠᱟᱱᱟ, ᱛᱮᱦᱮᱧ ᱱᱚᱣᱟ ᱨᱮᱱᱟᱜ ᱡᱚᱥ ᱠᱚ ᱞᱟᱹᱭᱟ᱾ ᱟᱸᱡᱚᱢᱟᱠᱚ ᱚᱠᱚᱭ? ᱡᱟᱦᱟᱸᱭ ᱟᱯᱮ ᱠᱚᱯᱮ ᱥᱮᱴᱮᱨ ᱟᱠᱟᱱᱟ, ᱟᱯᱮ ᱠᱚᱣᱟᱜ ᱦᱚᱠ ᱟᱹᱭᱫᱟᱹᱨ ᱨᱮᱭᱟᱜ ᱠᱟᱛᱷᱟ ᱯᱮ ᱵᱟᱲᱟᱭᱟ᱾ ᱟᱫᱚ ᱦᱚᱠ ᱟᱹᱭᱫᱟᱹᱨ ᱨᱮᱭᱟᱜ ᱠᱟᱛᱷᱟ ᱡᱩᱫᱤ ᱯᱮ ᱵᱟᱲᱟᱭᱟ, ᱩᱱ ᱥᱚᱢᱚᱭ ᱯᱮ ᱡᱩᱫᱤ ᱯᱮ ᱧᱮᱞᱟ, ᱚᱱᱟ ᱠᱷᱚᱱ ᱯᱮ ᱟᱯᱮ ᱯᱮ ᱨᱚᱰᱚᱡᱚᱜ ᱠᱟᱱᱟ, ᱠᱚᱪᱞᱚᱱᱚᱜ ᱠᱟᱱᱟ, ᱮᱲᱮ ᱦᱚᱪᱚᱜ ᱠᱟᱱᱟ ᱯᱮ, ᱛᱟᱦᱚᱞᱮ ᱠᱷᱟᱱ ᱟᱫᱚ ᱟᱯᱮ ᱯᱮ ᱞᱟᱹᱲᱦᱟᱹᱭᱟ᱾ ᱱᱚᱣᱟ ᱫᱤᱥᱚᱢ ᱪᱟᱞᱟᱣ ᱵᱟᱱᱟᱣ ᱨᱮ ᱵᱟᱝ ᱯᱮ ᱜᱚᱲᱚ ᱟᱠᱚᱣᱟ, ᱱᱩᱠᱩ ᱠᱚ ᱯᱨᱚᱛᱤᱱᱤᱫᱷᱤ ᱦᱩᱭᱩᱜ ᱵᱮᱯᱟᱨ ᱛᱮ ᱵᱟᱝ ᱠᱚ ᱜᱚᱲᱚᱜᱼᱟ᱾ ᱦᱚᱸᱜᱼᱚ ᱱᱟ ᱵᱚᱛᱚᱨ ᱛᱮ ᱛᱮᱦᱮᱧ ᱟᱹᱫᱤᱵᱟᱹᱥᱤ ᱦᱚᱲ ᱡᱟᱛᱮ ᱟᱞᱚ ᱵᱚᱱ ᱵᱩᱡᱷᱟᱹᱣ ᱢᱟ, ᱚᱱᱟ ᱞᱟᱹᱜᱤᱫ ᱛᱮ ᱵᱷᱟᱨᱚᱛ ᱥᱚᱨᱠᱟᱨ ᱠᱷᱚᱱ ᱟᱹᱫᱤᱵᱟᱹᱥᱤ ᱫᱤᱵᱚᱥ ᱯᱟᱞᱟᱣ ᱨᱮᱭᱟᱜ ᱡᱟᱦᱟᱱ ᱵᱮᱵᱚᱥᱛᱷᱟ ᱵᱟᱹᱱᱩᱜᱼᱟ᱾ ᱢᱮᱱᱠᱷᱟᱱ ᱢᱮᱱᱟᱜᱼᱟ, ᱨᱟᱥᱴᱨᱚ ᱥᱚᱝᱜᱷᱚ ᱨᱮ ᱪᱟᱞᱟᱜ ᱞᱮᱠᱟ ᱵᱷᱟᱵᱽ ᱠᱟᱛᱮᱫ ᱡᱟᱛᱮ ᱩᱱᱠᱩ ᱠᱚᱣᱟᱜ, ᱱᱩᱠᱩ ᱢᱮᱱᱟᱜ ᱠᱚᱣᱟ ᱱᱚᱝᱠᱟᱱ ᱫᱚᱜᱽᱞᱟ ᱦᱚᱲ ᱟᱛᱮᱫ ᱛᱮᱦᱮᱧ ᱚᱸᱰᱮᱭ ᱞᱟᱹᱭ ᱮᱫᱟᱭ ᱡᱮ ᱵᱟᱝᱢᱟ ᱟᱞᱮ ᱫᱚ ᱡᱚᱛᱚ ᱜᱮ ᱟᱹᱫᱤᱵᱟᱹᱥᱤ ᱫᱤᱵᱚᱥ ᱞᱮ ᱯᱟᱞᱟᱣ ᱮᱫᱟ᱾ ᱢᱤᱫ ᱫᱚᱥᱚᱠ ᱫᱷᱚᱨᱮ ᱯᱨᱳᱜᱨᱟᱢ ᱪᱟᱞᱟᱣ ᱮᱱᱟ, ᱵᱟᱨ ᱫᱚᱥᱚᱠ ᱫᱷᱚᱨᱮ ᱯᱨᱳᱜᱨᱟᱢ ᱪᱟᱞᱟᱣ ᱮᱱᱟ᱾ ᱵᱷᱟᱨᱚᱛ ᱨᱮᱱ ᱟᱹᱫᱤᱵᱟᱹᱥᱤ ᱦᱚᱲ ᱫᱚ ᱵᱟᱝ ᱠᱚ ᱵᱩᱡᱷᱟᱹᱣ ᱞᱮᱫᱟ ᱡᱮ ᱵᱷᱟᱨᱚᱛ ᱥᱚᱨᱠᱟᱨ ᱪᱮᱫ ᱮ ᱪᱤᱠᱟᱹ ᱠᱟᱱᱟᱭ᱾ ᱦᱚᱸᱜᱼᱚ ᱱᱚᱝᱠᱟᱱ ᱚᱵᱚᱥᱛᱷᱟ ᱨᱮ ᱟᱵᱚ ᱵᱚᱱ ᱞᱟᱹᱲᱦᱟᱹᱭ ᱠᱟᱱᱟ᱾ ᱢᱮᱱᱠᱷᱟᱱ ᱱᱚᱣᱟ ᱞᱟᱹᱲᱦᱟᱹᱭ ᱨᱮ ᱡᱩᱢᱤᱫᱚᱜ ᱞᱟᱹᱜᱤᱫ ᱠᱷᱟᱱ ᱪᱮᱫ ᱪᱤᱠᱟᱹᱭ ᱦᱩᱭᱩᱜᱼᱟ? ᱱᱤᱛᱚᱝ ᱟᱵᱚ ᱫᱚ ᱪᱮᱫ ᱪᱤᱠᱟᱹᱭ ᱦᱩᱭᱩᱜ ᱛᱟᱵᱚᱱᱟ? ᱦᱚᱸᱜᱼᱚᱭ ᱡᱮ ᱛᱮᱦᱮᱧ ᱯᱚᱪᱷᱤᱢ ᱵᱚᱨᱫᱷᱚᱢᱟᱱ ᱨᱮᱭᱟᱜ ᱟᱹᱫᱤᱵᱟᱹᱥᱤ ᱜᱟᱶᱛᱟ ᱪᱮᱫ ᱞᱮᱠᱟ ᱢᱮᱱᱟᱜᱼᱟ, ᱚᱱᱠᱟ ᱜᱮ ᱡᱤᱞᱟᱹ ᱡᱤᱞᱟᱹ ᱨᱮᱱᱟᱜ ᱮᱴᱟᱜ ᱮᱴᱟᱜ ᱡᱤᱞᱟᱹ ᱨᱮᱦᱚᱸ ᱟᱹᱫᱤᱵᱟᱹᱥᱤ ᱜᱟᱶᱛᱟ ᱠᱚ ᱢᱮᱱᱟᱜᱼᱟ᱾ ᱮᱴᱟᱜ ᱨᱟᱡᱽᱡᱚ ᱨᱮᱦᱚᱸ, ᱡᱷᱟᱲᱠᱷᱚᱸᱰ ᱨᱮ, ᱩᱲᱤᱥᱥᱟ ᱨᱮ ᱥᱮ ᱵᱷᱟᱨᱚᱛ ᱵᱚᱨᱥᱚ ᱨᱮᱱᱟᱜ ᱡᱚᱛᱚ ᱯᱟᱦᱴᱟ ᱨᱮᱱ ᱟᱹᱫᱤᱵᱟᱹᱥᱤ ᱦᱚᱲ ᱢᱮᱱᱟᱜ ᱵᱚᱱᱟ, ᱩᱱᱠᱩ ᱠᱚ ᱜᱟᱶᱛᱟ ᱠᱟᱛᱮ ᱛᱮᱦᱮᱧ ᱡᱩᱢᱤᱫᱚᱜ ᱦᱩᱭᱩᱜᱼᱟ᱾ ᱡᱩᱢᱤᱫᱚᱜ ᱨᱮᱱᱟᱜ ᱢᱟᱨᱟᱝ ᱟᱱᱟᱴ ᱫᱚ ᱦᱩᱭᱩᱜ ᱠᱟᱱᱟ ᱱᱤᱭᱟᱹ ᱡᱮ ᱚᱠᱚᱭ ᱛᱤᱱᱟᱹᱜ ᱢᱟᱨᱟᱝᱟᱭ, ᱛᱤᱱᱟᱹᱜ ᱮ ᱦᱩᱰᱤᱧᱟᱭ, ᱱᱚᱣᱟ ᱠᱷᱟᱹᱛᱤᱨ ᱛᱮ ᱛᱮᱦᱮᱧ ᱜᱟᱶᱛᱟ ᱜᱟᱶᱛᱟ, ᱟᱹᱫᱤᱵᱟᱹᱥᱤ ᱟᱹᱫᱤᱵᱟᱹᱥᱤ ᱦᱚᱲ ᱵᱟᱝ ᱵᱚᱱ ᱡᱩᱢᱤᱫ ᱫᱟᱲᱮᱭᱟᱜ ᱠᱟᱱᱟ᱾ ᱟᱨᱦᱚᱸ ᱧᱮᱞᱚᱜ ᱠᱟᱱᱟ, ᱵᱷᱟᱨᱚᱛ ᱫᱤᱥᱚᱢ ᱨᱮᱱ ᱡᱚᱛᱚ ᱜᱮ ᱟᱹᱫᱤᱵᱟᱹᱥᱤ ᱦᱚᱲ ᱠᱟᱱᱟ ᱵᱚᱱ, ᱱᱤᱠᱚᱱ ᱟᱹᱫᱤᱵᱟᱹᱥᱤ ᱦᱚᱲ ᱠᱚ ᱟᱵᱚ ᱠᱚ ᱞᱟᱹᱲᱦᱟᱹᱭ ᱦᱚᱪᱚᱭᱮᱫ ᱵᱚᱱᱟ, ᱟᱵᱚ ᱜᱮᱠᱚ ᱵᱷᱮᱯᱮᱜᱮᱫ ᱦᱚᱪᱚᱭᱮᱫ ᱵᱚᱱᱟ᱾ ᱦᱮᱸ, ᱦᱮᱸ, ᱴᱷᱤᱠ᱾ ᱟᱪᱪᱷᱟ᱾ ᱟᱨᱚ, ᱟᱪᱪᱷᱟ᱾ ᱢᱟᱱᱚᱛᱟᱱ ᱠᱚ, ᱱᱤᱛᱚᱝ ᱟᱵᱚᱨᱮᱱ ᱫᱤᱞᱞᱤ ᱨᱮᱱ ᱯᱮᱲᱟ ᱠᱚᱠᱚ ᱦᱮᱡ ᱠᱟᱱᱟ, ᱩᱱᱠᱩ ᱠᱚ ᱟᱛᱟᱝ ᱫᱟᱨᱟᱢ ᱦᱩᱭᱩᱜ ᱠᱟᱱᱟ᱾ ᱩᱱᱠᱩ ᱠᱚᱣᱟᱜ ᱢᱟᱹᱱ ᱢᱟᱱᱚᱛ ᱠᱷᱟᱹᱛᱤᱨ ᱛᱮ ᱛᱮᱦᱮᱧ ᱛᱷᱚᱲᱟ ᱛᱷᱩᱠᱩᱢ ᱤᱫᱟᱹᱧ ᱱᱤᱭᱟᱹ ᱜᱷᱟᱹᱲᱤᱡ, ᱟᱨ ᱩᱱᱠᱩ ᱠᱚᱵᱚᱱ ᱫᱟᱨᱟᱢ ᱞᱮᱠᱚ ᱜᱮ ᱢᱚᱡᱽ ᱛᱮ᱾ ᱟᱹᱰᱤ ᱥᱟᱺᱜᱤᱧ ᱠᱷᱚᱱ ᱠᱚ ᱦᱤᱡᱩᱜ ᱠᱟᱱᱟ, ᱚᱱᱟ ᱞᱟᱹᱜᱤᱫ ᱛᱮ ᱤᱧ ᱤᱠᱟᱹ ᱠᱚᱭ ᱠᱟᱛᱮᱫ ᱟᱯᱮ ᱴᱷᱮᱱ ᱠᱷᱚᱱ ᱱᱤᱛᱚᱝ ᱢᱤᱫ ᱜᱷᱟᱹᱲᱤᱡ ᱤᱧᱟᱹᱜ ᱠᱟᱛᱷᱟ ᱫᱚᱧ ᱛᱷᱤᱨ ᱦᱟᱛᱟᱲ ᱮᱫᱟ, ᱛᱷᱩᱠᱩᱢ ᱦᱟᱛᱟᱲ ᱮᱫᱟ᱾ ᱢᱟ ᱮᱱᱠᱷᱟᱱ ᱡᱚᱦᱟᱨ᱾ Hello, hello. ᱱᱤᱛᱚᱜ ᱫᱚ ᱟᱵᱚ ᱛᱟᱞᱟᱨᱮ ᱠᱚ ᱥᱮᱴᱮᱨᱚᱜ ᱠᱟᱱᱟ ᱡᱟᱦᱟᱸᱭ ᱫᱚ ᱫᱤᱞᱞᱤ ᱥᱚᱝᱭᱩᱠᱛᱚ ᱠᱤᱥᱟᱱ ᱢᱳᱨᱪᱟ ᱨᱮᱱ ᱯᱨᱚᱛᱤᱱᱤᱫᱷᱤ ᱠᱚ᱾ ᱟᱵᱚ ᱯᱚᱥᱪᱤᱢ ᱵᱚᱨᱫᱷᱚᱢᱟᱱ ᱥᱤᱫᱩ ᱠᱟᱹᱱᱦᱩ ᱡᱤᱛᱠᱟᱹᱨ! ᱡᱤᱛᱠᱟᱹᱨ, ᱡᱤᱛᱠᱟᱹᱨ! ᱥᱤᱫᱩ ᱠᱟᱹᱱᱦᱩ ᱡᱤᱛᱠᱟᱹᱨ! ᱡᱤᱛᱠᱟᱹᱨ, ᱡᱤᱛᱠᱟᱹᱨ! जय जोहार का नारा है। भारत देश हमारा है। जय जोहार का नारा है। भारत देश हमारा है। जय जोहार का नारा है। भारत देश हमारा है। किसान का काला कानून वापस कर लो तेरी सरकार। वापस करो। किसान का काला कानून वापस करो दिल्ली सरकार। वापस करो, वापस करो। किसान का काला कानून वापस करो दिल्ली सरकार। वापस करो, वापस करो। किसानों का ऊपर शोषण बंद करो, बंद करो। काला कानून वापस करो। किसानों का ऊपर शोषण बंद करो, बंद करो। वापस लो, वापस लो। काला कानून वापस लो। बंद करो, बंद करो। जय जोहार का बिरसा मुंडा अमर रहे। अमर रहे, अमर रहे। बिरसा मुंडा अमर रहे। अमर रहे, अमर रहे। सिद्धू कान्हू अमर रहे। अमर रहे, अमर रहे। बाबा तिलका मांझी अमर रहे। अमर रहे, अमर रहे। चांद भैरव अमर रहे। अमर रहे, अमर रहे। सिद्धू कान्हू जितकर। जितकर, जितकर। सिद्धू कान्हू जितकर। जितकर, जितकर। चांद भैरव जितकर। जितकर, जितकर। सिद्धू कान्हू जितकर। जितकर, जितकर। ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱫᱚ ᱵᱟᱵᱚᱱ ᱵᱟᱛᱟᱣᱟ᱾ ᱟᱹᱭᱫᱟᱹᱨ ᱵᱚᱱ ᱦᱟᱛᱟᱣᱟ᱾ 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 सिद्धू कान्हू अमर रहे। अमर रहे, अमर रहे। सिद्धू कान्हू अमर रहे। अमर रहे, अमर रहे। चांद भैरव अमर रहे। अमर रहे, अमर रहे। तिलका मांझी अमर रहे। अमर रहे, अमर रहे। ᱫᱤᱞᱤᱯ ᱥᱚᱨᱮᱱ ᱜᱚᱢᱠᱮ᱾ ᱛᱤᱨᱞᱟᱹ ᱦᱚᱯᱚᱱ ᱵᱷᱚᱞᱮᱱᱴᱤᱭᱟᱨ ᱠᱚ, ᱨᱤᱥᱮᱯᱥᱚᱱ ᱨᱮ ᱡᱟᱦᱟᱸᱭ ᱢᱮᱱᱟᱜ ᱟᱠᱟᱫ ᱯᱮᱭᱟ, ᱜᱨᱤᱱ ᱨᱩᱢ ᱨᱮ ᱦᱤᱡᱩᱜ ᱛᱟᱵᱚᱱ ᱯᱮ᱾ ᱱᱤᱛᱚᱜ ᱟᱵᱚ ᱛᱟᱞᱟᱨᱮ ᱥᱮᱴᱮᱨ ᱟᱠᱟᱱᱟ ᱠᱚ ᱡᱟᱦᱟᱸᱭ ᱫᱚ ᱥᱚᱝᱭᱩᱠᱛᱚ ᱠᱤᱥᱟᱱ ᱢᱳᱨᱪᱟ ᱨᱮᱱ ᱯᱨᱚᱛᱤᱱᱤᱫᱷᱤ ᱫᱚᱞ ᱠᱚ, ᱟᱵᱚ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱠᱷᱚᱱ, ᱚᱱᱟ ᱥᱟᱶᱛᱮ ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱠᱷᱚᱱ ᱦᱚᱸ ᱟᱹᱰᱤ ᱟᱹᱰᱤ ᱥᱟᱨᱦᱟᱣ, ᱥᱟᱭ ᱥᱟᱭ ᱥᱟᱨᱦᱟᱣ, ᱞᱟᱥᱟᱲᱦᱮᱫ ᱡᱚᱦᱟᱨ᱾ ᱱᱤᱛᱚᱜ ᱫᱚ ᱟᱵᱚᱨᱮᱱ ᱡᱟᱦᱟᱸᱭ ᱠᱤᱥᱟᱱ ᱢᱳᱨᱪᱟ ᱯᱨᱚᱛᱤᱱᱤᱫᱷᱤ ᱠᱚ ᱦᱮᱡ ᱟᱠᱟᱱ ᱫᱚ, ᱱᱩᱠᱩ ᱵᱚᱱ ᱫᱟᱨᱟᱢ ᱠᱚᱣᱟ, ᱚᱱᱟ ᱥᱟᱶ ᱥᱟᱶ ᱛᱮᱵᱚᱱ ᱥᱟᱨᱦᱟᱣ ᱟᱨ ᱢᱟᱹᱱ ᱵᱚᱱ ᱪᱟᱞ ᱟᱠᱚᱣᱟ᱾ ᱯᱮᱱᱰᱮᱞ ᱵᱷᱤᱛᱨᱤ ᱨᱮ ᱡᱟᱦᱟᱸᱭ ᱠᱚᱯᱮ ᱛᱤᱸᱜᱩ ᱟᱠᱟᱱ ᱛᱟᱵᱚᱱ, ᱫᱟᱭᱟ ᱠᱟᱛᱮ ᱫᱩᱲᱩᱵ ᱡᱟᱭᱜᱟ ᱡᱟᱦᱟᱸ ᱢᱮᱱᱟᱜᱼᱟ, ᱚᱱᱟ ᱨᱮ ᱫᱩᱲᱩᱵ ᱛᱟᱵᱚᱱ ᱯᱮ᱾ ᱛᱟᱭᱱᱚᱢ ᱥᱮᱫ ᱨᱮ ᱧᱮᱧᱮᱞ ᱠᱚ ᱚᱥᱩᱵᱤᱫᱷᱟᱜ ᱠᱟᱱᱟ, ᱫᱟᱭᱟ ᱠᱟᱛᱮ ᱫᱩᱲᱩᱵ ᱛᱟᱵᱚᱱ ᱯᱮ᱾ ᱞᱟᱦᱟᱨᱮ ᱡᱟᱦᱟᱸᱭ ᱠᱚᱯᱮ ᱛᱤᱸᱜᱩ ᱟᱠᱟᱱ ᱛᱟᱵᱚᱱᱟ, ᱫᱟᱭᱟ ᱠᱟᱛᱮ ᱟᱴᱮᱫ ᱨᱮ ᱫᱩᱲᱩᱵ ᱛᱟᱵᱚᱱ ᱯᱮ᱾ ᱛᱟᱭᱱᱚᱢ ᱥᱮᱫ ᱚᱥᱩᱵᱤᱫᱷᱟ ᱦᱩᱭᱩᱜ ᱠᱟᱱᱟ᱾ ᱱᱚᱣᱟ ᱯᱮᱱᱰᱮᱞ ᱵᱷᱳᱨ ᱡᱟᱦᱟᱸ ᱛᱤᱱᱟᱹᱜ ᱛᱮ ᱟᱴᱮᱫ ᱢᱮᱱᱟᱜᱼᱟ, ᱩᱱᱠᱩ ᱫᱚ ᱡᱚᱛᱚ ᱦᱚᱲ ᱴᱷᱮᱱ ᱱᱮᱦᱚᱨ, ᱟᱯᱮ ᱫᱩᱲᱩᱵ ᱛᱟᱵᱚᱱ ᱯᱮ᱾ ᱵᱟᱝᱞᱟ ᱛᱮᱜᱮ ᱞᱟᱹᱭ ᱢᱮ, ᱵᱟᱝᱞᱟ ᱛᱮᱜᱮ ᱞᱟᱹᱭ ᱢᱮ, ᱵᱟᱝᱞᱟ ᱛᱮᱜᱮ ᱞᱟᱹᱭ ᱢᱮ᱾ ᱢᱮᱱ ᱟᱠᱟᱫ ᱠᱚᱣᱟ᱾ ᱞᱟᱹᱭ ᱢᱮ, ᱞᱟᱹᱭ ᱢᱮ᱾ ᱤᱧ ᱚᱱᱟᱴᱟᱜ ᱠᱚᱯᱤ ᱟᱠᱟᱫᱟ, ᱯᱷᱨᱮᱥ ᱠᱚᱯᱤ ᱟᱠᱟᱫᱟ ᱠᱟᱱ ᱛᱟᱢᱟ᱾ ᱡᱟᱦᱟᱸᱭ ᱞᱟᱹᱭ ᱟᱠᱟᱫ ᱠᱚᱣᱟ᱾ ᱯᱷᱨᱮᱥ ᱠᱚᱯᱤ ᱟᱠᱟᱫᱟ ᱠᱟᱱ ᱛᱟᱢᱟ᱾ ᱵᱟᱝᱞᱟᱛᱮ ᱚᱞ ᱠᱟᱫᱟ᱾ ᱵᱟᱝᱞᱟ ᱫᱚ ᱚᱞ ᱠᱟᱱᱟ᱾ ᱵᱟᱝᱞᱟ ᱛᱮᱜᱮ ᱛᱚ ᱚᱞ ᱠᱟᱱᱟ᱾ ᱱᱤᱭᱟᱹ ᱪᱮᱫ ᱨᱮ ᱚᱞ ᱠᱟᱱᱟ? ᱱᱤᱭᱟᱹ ᱪᱮᱫ ᱨᱮ ᱚᱞ ᱠᱟᱱᱟ? ᱥᱟᱱᱛᱟᱲ ᱛᱮ ᱚᱞ ᱠᱟᱱᱟ᱾ ᱱᱤᱭᱟᱹᱴᱟᱜ ᱤᱧ ᱢᱮᱛᱟᱫ ᱢᱮᱭᱟ, ᱱᱤᱭᱟᱹᱴᱟᱜ ᱥᱟᱱᱛᱟᱲ ᱛᱮᱜᱮᱧ ᱞᱟᱹᱭᱟ᱾ ᱡᱟᱦᱟᱸᱭ ᱠᱚ ᱠᱩᱲᱤ ᱦᱚᱯᱚᱱ ᱧᱮᱧᱮᱞᱤᱭᱟᱹ ᱠᱚ ᱢᱮᱱᱟᱜ ᱠᱚ ᱛᱟᱵᱚᱱᱟ, ᱥᱴᱮᱡᱽ ᱨᱮᱱᱟᱜ ᱩᱛᱛᱚᱨ ᱱᱟᱠᱷᱟ ᱞᱟᱹᱭ ᱢᱮ, ᱞᱟᱹᱭ ᱢᱮ᱾ ᱞᱟᱹᱭ ᱢᱮ, ᱩᱱᱠᱩ ᱧᱩᱛᱩᱢ ᱚᱞ ᱛᱮ ᱥᱚᱢᱚᱭ ᱞᱟᱜᱟᱜᱼᱟ, ᱚᱱᱟ ᱢᱩᱫᱽᱨᱮ ᱱᱤᱭᱟᱹ ᱞᱟᱹᱭ ᱢᱮ᱾ ᱚᱱᱛᱮ ᱨᱮ ᱢᱮᱱᱟᱜᱼᱟ᱾ ᱛᱮᱦᱮᱧ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱥᱮ ᱡᱮᱜᱮᱛ ᱟᱹᱫᱤᱵᱟᱹᱥᱤ ᱢᱟᱦᱟ᱾ ᱛᱮᱦᱮᱧ ᱟᱵᱚᱣᱟᱜ ᱫᱤᱱ ᱫᱚ ᱥᱩᱫᱷᱩ ᱢᱟᱛᱨᱚ ᱦᱚᱠ ᱟᱹᱭᱫᱟᱹᱨ ᱦᱟᱛᱟᱣ ᱨᱮᱱᱟᱜ ᱫᱤᱱ ᱫᱚ ᱵᱟᱝ ᱠᱟᱱᱟ᱾ ᱥᱚᱱᱚᱛ ᱥᱟᱶᱛᱟ ᱠᱷᱚᱱ ᱟᱫ ᱪᱟᱞᱟᱜ ᱠᱟᱱ ᱮᱱᱮᱡ ᱥᱮᱨᱮᱧ ᱛᱚᱨᱟᱣ ᱨᱟᱠᱟᱵ ᱨᱮᱱᱟᱜ ᱫᱤᱱ ᱦᱚᱸ ᱠᱟᱱᱟ᱾ ᱟᱫ ᱪᱟᱞᱟᱜ ᱠᱟᱱ ᱨᱚᱲ, ᱚᱞ, ᱚᱣᱟᱨ ᱨᱟᱠᱟᱵ, ᱚᱨ ᱨᱟᱠᱟᱵ ᱨᱮᱱᱟᱜ ᱦᱚᱸ ᱫᱤᱱ ᱠᱟᱱᱟ᱾ ᱥᱟᱱᱛᱟᱲ ᱥᱚᱢᱟᱡᱽ ᱨᱮᱱᱟᱜ ᱞᱟᱹᱭ ᱞᱟᱠᱪᱟᱨ, ᱱᱮᱢᱟᱪᱟᱨ, ᱟᱪᱟᱨ ᱵᱤᱪᱟᱨ, ᱥᱟᱢᱟᱡᱤᱠ ᱟᱹᱨᱤᱪᱟᱹᱞᱤ ᱥᱟᱱᱟᱢ ᱠᱚᱜᱮ ᱥᱟᱵ ᱫᱚᱦᱚ, ᱵᱟᱧᱪᱟᱣ ᱫᱚᱦᱚ ᱨᱮᱱᱟᱜ ᱠᱤᱨᱤᱭᱟᱹ ᱦᱟᱛᱟᱣ ᱨᱮᱱᱟᱜ ᱦᱚᱸ ᱫᱤᱱ ᱠᱟᱱᱟ᱾ ᱛᱚᱵᱮ ᱟᱹᱱᱤᱡ ᱜᱮ ᱵᱤᱥᱥᱚ ᱟᱹᱫᱤᱵᱟᱹᱥᱤ ᱫᱤᱵᱚᱥ ᱥᱮ ᱡᱮᱜᱮᱛ ᱟᱹᱫᱤᱵᱟᱹᱥᱤ ᱢᱟᱦᱟ ᱥᱟᱨ ᱥᱟᱹᱜᱩᱱᱚᱜ ᱛᱟᱵᱚᱱᱟ᱾ সংযুক্ত কিষাণ মোর্চা প্রতিনিধি দল আমাদের মঞ্চে আমরা দেখতে পাচ্ছি, দূর দিল্লি থেকে আগত সংযুক্ত কিষাণ মোর্চার প্রতিনিধি দল। পশ্চিম বর্ধমান আদিবাসী গাঁওতা এবং পশ্চিমবঙ্গ আদিবাসী গাঁওতার পক্ষ থেকে ওনাদেরকে আন্তরিক শুভেচ্ছা এবং অভিনন্দন জানাই। আমাদের বিশ্ব আদিবাসী দিবস 9 আগস্টে ওনাদের মূল্যবান সময় আমাদেরকে দেওয়ার জন্য অসংখ্য অসংখ্য ধন্যবাদ এবং অভিনন্দন, আন্তরিক শুভেচ্ছা। আমরা আমাদের আদিবাসী সামাজিক প্রথা অনুযায়ী ঘটি জল দিয়ে প্রতিনিধি দলকে আমরা আপ্যায়ন করব এবং আমাদের অনুষ্ঠান, আমরা পরবর্তী অনুষ্ঠানের দিকে আমরা এগিয়ে যাব। আদিবাসী প্রথা অনুযায়ী ঘটি জল দিয়ে আমরা সংযুক্ত কিষাণ মোর্চার প্রতিনিধি দলকে আমরা আপ্যায়ন করব। তার সঙ্গে সঙ্গে মাননীয় রবীন সরেন মহাশয়কে আমি অনুরোধ করব মঞ্চে বসার জন্য। আদিবাসী সামাজিক প্রথা অনুযায়ী আমরা সংযুক্ত কিষাণ মোর্চা প্রতিনিধি দলকে ঘটি জল দিয়ে প্রণাম করে আমরা আপ্যায়ন করলাম। এরপর আমরা প্রথমে আমরা মাননীয় রবীন সরেন মহাশয়, সম্পাদক পশ্চিমবঙ্গ আদিবাসী গাঁওতা, ওনাকে আমরা সম্মানিত করব। সম্মানিত করবেন মাননীয় রাজকুমার হেমব্রম মহাশয়। মাননীয় রবীন সরেন মহাশয়কে সম্মানিত করবেন। মাননীয় রবীন সরেন মহাশয়, সম্পাদক পশ্চিমবঙ্গ আদিবাসী গাঁওতা। ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱹᱰᱤ ᱟᱹᱰᱤ ᱥᱟᱨᱦᱟᱣ, ᱚᱥᱚᱝᱠᱷᱚ ᱫᱷᱚᱱᱭᱚᱵᱟᱫ᱾ এরপরে আমরা সংযুক্ত কিষাণ মোর্চার প্রতিনিধি দলকে একে একে আমরা সম্মানিত এবং অভিনন্দন জানাবো। অভিনন্দন এবং সম্মানিত করবেন আমাদের পশ্চিম বর্ধমান আদিবাসী গাঁওতার কনভেনার মাননীয় শৈলমোহন মান্ডি। সংযুক্ত কিষাণ মোর্চার প্রতিনিধি দলদেরকে আমরা সম্মানিত করছি। ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱚᱱᱟ ᱛᱟᱭᱚᱢ ᱟᱨ ᱢᱤᱫ ᱦᱚᱲ ᱱᱮᱠᱥᱴ ᱡᱟᱦᱟᱸᱭ ᱢᱮᱱᱟᱭᱟ, ᱩᱱᱤ ᱵᱚᱱ ᱮᱯᱚᱭᱮᱱᱴ ᱮᱭᱟ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱥᱟᱨ ᱠᱚ ᱥᱟᱹᱜᱩᱱ ᱠᱚ᱾ ᱡᱟᱭ ᱥᱟᱹᱜᱩᱱ ᱠᱚ᱾ ᱡᱟᱭ ᱡᱟᱣᱟᱱ᱾ ᱡᱟᱭ ᱠᱤᱥᱟᱱ᱾ ᱡᱟᱭ ᱡᱟᱣᱟᱱ᱾ ᱡᱟᱭ ᱠᱤᱥᱟᱱ᱾ ᱡᱟᱭ ᱡᱟᱣᱟᱱ᱾ ᱡᱟᱭ ᱠᱤᱥᱟᱱ᱾ ᱢᱟᱱᱮ ᱟᱨ ᱦᱤᱱᱫᱤ ᱛᱮ ᱢᱤᱫᱴᱮᱱ ᱰᱟᱭᱞᱚᱜ ᱛᱟᱦᱮᱸ ᱞᱮᱱ ᱫᱚ᱾ ᱚᱱᱟ ᱛᱟᱭᱚᱢ ᱟᱨᱦᱚᱸ ᱢᱟᱱᱚᱛᱟᱱ ᱱᱩᱱᱩᱞᱟᱞ ᱥᱚᱨᱮᱱ ᱜᱚᱢᱠᱮ, ᱩᱱᱤ ᱦᱚᱸ ᱥᱟᱨᱦᱟᱣ ᱠᱚᱣᱟᱭ, ᱡᱟᱦᱟᱸᱭ ᱫᱚ ᱫᱤᱞᱞᱤ ᱯᱚᱱᱚᱛ ᱠᱷᱚᱱ ᱠᱚ ᱥᱮᱴᱮᱨ ᱟᱠᱟᱱ ᱥᱚᱝᱭᱩᱠᱛᱚ ᱠᱤᱥᱟᱱ ᱢᱳᱨᱪᱟ ᱨᱮᱱ ᱯᱨᱚᱛᱤᱱᱤᱫᱷᱤ ᱠᱚ᱾ जय जोहार का नारा है। भारत देश हमारा है। जय जोहार का नारा है। भारत देश हमारा है। जय जोहार का नारा है। भारत देश हमारा है। किसानों का ऊपर शोषण बंद करो, बंद करो। बंद करो, बंद करो। किसानों का ऊपर शोषण बंद करो, बंद करो। बंद करो, बंद करो। अभी तो ये अंगड़ाई है, आगे और लड़ाई है। अभी तो ये अंगड़ाई है। आगे और लड़ाई है। जय जोहार का नारा है। भारत देश हमारा है। जय जोहार का नारा है। भारत देश हमारा है। ᱟᱹᱰᱤ ᱟᱹᱰᱤ ᱥᱟᱨᱦᱟᱣ ᱢᱟᱱᱚᱛᱟᱱ ᱱᱩᱱᱩᱞᱟᱞ ᱥᱚᱨᱮᱱ ᱜᱚᱢᱠᱮ᱾ ᱢᱟᱱᱚᱛᱟᱱ ᱜᱳᱨᱟᱪᱟᱸᱫᱽ ᱜᱚᱢᱠᱮ, ᱚᱱᱟ ᱛᱟᱭᱚᱢ ᱨᱮ ᱥᱚᱝᱭᱩᱠᱛᱚ ᱠᱤᱥᱟᱱ ᱯᱨᱚᱛᱤᱱᱤᱫᱷᱤ ᱫᱚᱞ ᱨᱮᱱ ᱜᱚᱢᱠᱮ ᱠᱚ ᱥᱟᱨᱦᱟᱣ ᱟᱨ ᱥᱚᱢᱢᱟᱱᱮᱭᱟᱭ᱾ जय जोहार का नारा है। भारत देश हमारा है। जय जोहार का नारा है। भारत देश हमारा है। अभी तो ये अंगड़ाई है। आगे और लड़ाई है। किसानों के ऊपर शोषण बंद करो। बंद करो, बंद करो। किसानों के ऊपर शोषण बंद करो। बंद करो, बंद करो। ᱫᱮᱵᱫᱟᱥ ᱫᱟ, ᱟᱵᱚ ᱱᱤᱭᱟᱹ ᱯᱚᱨ ᱚᱠᱚᱭ ᱠᱟᱱᱟᱭ? ᱦᱮᱡ ᱠᱟᱱᱟ? ᱟᱪᱪᱷᱟ, ᱩᱱᱠᱩ ᱠᱩᱞᱤ ᱠᱚᱢ, ᱚᱠᱚᱭ ᱠᱚᱣᱟᱜ ᱦᱩᱭ ᱠᱟᱱᱟ, ᱩᱱᱠᱩ ᱠᱚᱫᱚ᱾ ᱟᱹᱰᱤ ᱟᱹᱰᱤ ᱥᱟᱨᱦᱟᱣ᱾ ᱥᱟᱱᱟᱢ ᱠᱚᱜᱮ ᱛᱤ ᱛᱷᱟᱭᱚ ᱛᱮ ᱵᱚᱱ ᱥᱟᱨᱦᱟᱣ ᱠᱚᱢᱟ᱾ ᱥᱟᱺᱜᱤᱧ ᱫᱤᱥᱚᱢ ᱡᱟᱦᱟᱸ ᱫᱚ ᱫᱤᱞᱞᱤ ᱠᱷᱚᱱ ᱠᱚ ᱥᱮᱴᱮᱨ ᱟᱠᱟᱱᱟ ᱱᱩᱠᱩ ᱥᱚᱝᱭᱩᱠᱛᱚ ᱠᱤᱥᱟᱱ ᱢᱳᱨᱪᱟ ᱨᱮᱱ ᱯᱨᱚᱛᱤᱱᱤᱫᱷᱤ ᱠᱚ᱾ ᱢᱟᱱᱚᱛᱟᱱ ᱥᱤᱵᱱᱟᱛᱷ ᱴᱩᱰᱩ ᱜᱚᱢᱠᱮ, ᱩᱱᱤ ᱥᱟᱣ, ᱢᱟᱱ ᱥᱟᱣ᱾ ᱢᱟᱝᱜᱟᱛ᱾ ᱢᱟᱝᱜᱟᱛ, ᱟᱪᱪᱷᱟ᱾ ᱜᱩᱨᱢᱤᱛ ᱢᱟᱱᱜᱟᱛ᱾ সাধারণ সম্পাদক, প্রোগ্রেসিভ ফার্মার ফ্রন্ট। ᱞᱟᱹᱭ ᱢᱮ᱾ ᱮᱨᱯᱚᱨᱮ᱾ ᱱᱤᱛᱚᱜ ᱫᱚ ᱡᱟᱦᱟᱸᱭ ᱵᱚᱱ ᱥᱟᱨᱦᱟᱣ ᱠᱟᱱ ᱫᱚ, ᱩᱱᱤ ᱫᱚ ᱦᱩᱭᱩᱜ ᱠᱟᱱᱟᱭ ᱜᱩᱨᱢᱤᱛ ᱢᱟᱝᱜᱟᱛ, ᱥᱟᱫᱷᱟᱨᱚᱱ ᱥᱚᱢᱯᱟᱫᱚᱠ ᱠᱟᱱᱟᱭ ᱯᱨᱚᱜᱨᱮᱥᱤᱵᱷ ᱯᱷᱟᱨᱢᱟᱨᱥ ᱯᱷᱨᱚᱱᱴ ᱯᱟᱦᱴᱟ ᱠᱷᱚᱱ, ᱥᱚᱨᱵᱚ ᱵᱷᱟᱨᱚᱛᱤᱭᱚ ᱯᱨᱚᱜᱨᱮᱥᱤᱵᱷ ᱯᱷᱟᱨᱢᱟᱨᱥ ᱯᱷᱨᱚᱱᱴ ᱨᱮᱱ ᱥᱚᱢᱯᱟᱫᱚᱠ, ᱥᱟᱫᱷᱟᱨᱚᱱ ᱥᱚᱢᱯᱟᱫᱚᱠ ᱜᱩᱨᱢᱤᱛ ᱢᱟᱝᱜᱟᱛ᱾ ᱟᱹᱰᱤ ᱟᱹᱰᱤ ᱥᱟᱨᱦᱟᱣ᱾ ᱥᱩᱨᱮᱥ ᱵᱳᱫ᱾ ᱥᱩᱨᱮᱥ ᱠᱳᱛ᱾ ᱥᱩᱨᱮᱥ ᱠᱳᱛ, ᱵᱷᱟᱨᱚᱛᱤᱭᱚ ᱠᱤᱥᱟᱱ ᱢᱚᱡᱽᱫᱩᱨ᱾ ᱱᱚᱣᱟ ᱛᱟᱭᱚᱢ ᱢᱟᱱᱚᱛᱟᱱ ᱥᱩᱨᱮᱥ ᱠᱳᱛ, ᱥᱚᱵᱷᱟᱯᱚᱛᱤ, ᱵᱷᱟᱨᱚᱛᱤᱭᱚ ᱠᱤᱥᱟᱱ ᱢᱚᱡᱽᱫᱩᱨ ᱤᱭᱩᱱᱤᱭᱚᱱ ᱨᱮᱱ, ᱩᱱᱤ ᱵᱚᱱ ᱥᱟᱨᱦᱟᱣ ᱮᱭᱟ᱾ ᱥᱟᱨᱦᱟᱣ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱟᱱ ᱫᱤᱞᱤᱯ ᱠᱤᱥᱠᱩ ᱜᱚᱢᱠᱮ᱾ এরপরে আমরা মাননীয় সুরেশ কোত, সভাপতি, ভারতীয় কিষাণ মজদুর ইউনিয়ন, ওনাকে আমরা ᱱᱚᱨᱮᱱᱫᱨᱚᱱᱟᱛᱷ ᱪᱚᱠᱨᱚᱵᱚᱨᱛᱤ ᱢᱚᱦᱟᱥᱚᱭ, MLA, ᱥᱚᱦᱚᱨ ᱥᱮᱴᱮᱨ ᱢᱮᱱᱟᱭᱟ ᱟᱵᱚ ᱢᱚᱧᱪᱚ ᱨᱮ᱾ ᱱᱚᱰᱮ ᱟᱵᱚ ᱢᱚᱧᱪᱚ ᱛᱮ ᱫᱮᱡᱚᱜ ᱞᱟᱹᱜᱤᱫ ᱤᱧ ᱱᱮᱦᱚᱨᱟᱭ ᱠᱟᱱᱟ᱾ আমাদের মধ্যে উপস্থিত হয়েছেন আমাদের পাণ্ডবেশ্বর বিধানসভার বিধায়ক মাননীয় নরেন্দ্রনাথ চক্রবর্তী মহাশয়। আমরা স্টেজের উপর আসার অনুরোধ করছি। আমাদের পাণ্ডবেশ্বর ব্লকের MLA মহাশয় এখনই উপস্থিত হয়েছেন, মাননীয় নরেন্দ্রনাথ চক্রবর্তী মহাশয়, পাণ্ডবেশ্বর বিধানসভা। ইতিমধ্যে আমরা পেয়েছি মাননীয় বিধায়ক নরেন্দ্রনাথ চক্রবর্তী মহাশয়, পাণ্ডবেশ্বর বিধানসভা। ᱚᱠᱟᱴᱟᱜ? ᱱᱩᱠᱩ ᱡᱟᱦᱟᱸᱭ ᱱᱩᱠᱩ ᱫᱤᱞᱞᱤ ᱠᱷᱚᱱᱟᱜ ᱠᱚ ᱦᱮᱡ ᱠᱟᱱᱟ, ᱱᱩᱠᱩ ᱯᱩᱨᱟᱹ ᱱᱩᱠᱩ ᱜᱮ? ᱢᱟ ᱵᱟᱹᱵᱩ, ᱞᱟᱹᱭ ᱢᱮ, ᱱᱩᱠᱩ ᱠᱚ ᱦᱮᱡ ᱠᱟᱱᱟ? ᱱᱤᱛ ᱦᱚᱸ ᱢᱮᱱᱟᱜ ᱠᱚᱜᱮᱭᱟ, ᱩᱱᱠᱩ ᱵᱚᱱ ᱮᱯᱚᱭᱮᱱᱴ ᱠᱚᱣᱟ᱾ ᱱᱤᱛ ᱦᱚᱸ ᱢᱮᱱᱟᱜ ᱠᱚᱜᱮᱭᱟ ᱟᱵᱚᱨᱮᱱ ᱥᱚᱝᱭᱩᱠᱛᱚ ᱫᱤᱞᱞᱤ ᱠᱤᱥᱟᱱ ᱢᱳᱨᱪᱟ ᱨᱮᱱ᱾ ᱱᱤᱛᱚᱜ ᱜᱮ ᱞᱟᱹᱭᱟ? হ্যাঁ, বলতে পারবো? আজ 9ই আগস্ট, আন্তর্জাতিক আদিবাসী দিবস বা বিশ্ব আদিবাসী দিবস। আদিবাসীদের অস্তিত্ব রক্ষার যে লড়াই, তা স্মরণ করা, তা বাঁচিয়ে রাখার দিন। আজকে আমরা সারাদিন ধরে সংস্কৃত, নাচ, গান এবং আলোচনা সভার মাধ্যমে সেটা উদযাপন করতে চলেছি। পশ্চিম বর্ধমান আদিবাসী গাঁওতার পক্ষ থেকে আয়োজিত বিশ্ব আদিবাসী দিবস উদযাপনের এই অনুষ্ঠানে আমাদের মধ্যে পেয়েছি বিধায়ক মাননীয় নরেন্দ্রনাথ চক্রবর্তী মহাশয়। আমাদের এই ক্ষুদ্র অনুষ্ঠানে ওনাদের স্বাগত জানাই। ওনার শত ব্যস্ততার মধ্যেও সময় করে আমাদের মধ্যে উপস্থিত হওয়ার জন্য অসংখ্য ধন্যবাদ। এবার ফুলের তোড়া ও ব্যাজ পরিয়ে ওনাকে সম্বর্ধনা দেবেন মাননীয় রাজেশ টুডু মহাশয়। আমাদের এমএলএ সাহেবকে সম্বর্ধনা জানাচ্ছেন আমাদের রাজেশ। এরপরে আমরা সংযুক্ত কিষাণ মোর্চার প্রতিনিধি দলকে আমরা এরপর আমরা সম্মানিত করব ইমতিয়াজ সাহেব, ওয়ার্কিং প্রেসিডেন্ট। ইমতিয়াজ আহমেদ মোল্লা সাহেব, ওয়ার্কিং প্রেসিডেন্ট, ওনাকে আমরা অভিনন্দন এবং অ্যাপয়েন্ট করছি। অ্যাপয়েন্ট করছেন রাজকুমার হেমব্রম। সুদীপ চক্রবর্তী, মাননীয় সুদীপ চক্রবর্তী, সম্পাদক, পশ্চিমবঙ্গ রাজ্য কমিটি, ওনাকেও আমরা সম্মানিত করব। মাননীয় সুদীপ চক্রবর্তী মহাশয়, সম্পাদক, পশ্চিমবঙ্গ রাজ্য কমিটি। মাফ করবেন, ননী রায় মহাশয়, সহ সম্পাদক, পশ্চিমবঙ্গ রাজ্য। মাননীয় ননী রয়, সহ সম্পাদক, পশ্চিমবঙ্গ রাজ্য, ওনাকে আমরা সম্মানিত করব। ᱵᱟᱨᱦᱮ ᱨᱮ ᱡᱟᱦᱟᱸᱭ ᱯᱮ ᱮᱱᱮᱡ ᱠᱟᱱ ᱛᱟᱵᱚᱱᱟ, ᱫᱟᱭᱟ ᱠᱟᱛᱮ ᱮᱱᱮᱡ ᱫᱚ ᱵᱚᱱᱫᱚᱭ ᱛᱟᱵᱚᱱ ᱯᱮ, ᱮᱱᱮᱡ ᱟᱵᱚᱱ ᱱᱟᱦᱟᱜ ᱟᱨᱦᱚᱸ᱾ ᱢᱤᱫ ᱜᱷᱟᱹᱲᱤᱡ ᱛᱷᱩᱠᱩᱢ ᱦᱟᱛᱟᱲ ᱛᱟᱵᱚᱱ ᱯᱮ᱾ ᱵᱟᱨᱦᱮ ᱨᱮ ᱡᱟᱦᱟᱸᱭ ᱯᱮ ᱮᱱᱮᱡ ᱠᱟᱱ ᱛᱟᱵᱚᱱᱟ, ᱫᱟᱭᱟ ᱠᱟᱛᱮ ᱮᱱᱮᱡ ᱫᱚ ᱛᱷᱩᱠᱩᱢ ᱦᱟᱛᱟᱲ ᱛᱟᱵᱚᱱ ᱯᱮ᱾ ᱩᱱᱠᱩ ᱚᱸᱰᱮ ᱠᱚ ᱪᱟᱞᱟᱜ ᱢᱟ᱾ ᱵᱟᱦᱟ ᱢᱟᱞᱟ ᱟᱛᱮ ᱚᱠᱚᱭ ᱠᱚ ᱪᱟᱞᱟᱣ ᱟᱠᱟᱱ? ᱵᱟᱦᱟ ᱢᱟᱞᱟ ᱟᱛᱮ ᱡᱟᱦᱟᱸᱭ ᱯᱮ ᱪᱟᱞᱟᱣ ᱟᱠᱟᱱᱟ, ᱩᱱᱠᱩ ᱟᱵᱚᱨᱮᱱ ᱡᱟᱦᱟᱸ ᱨᱮ ᱵᱚᱸᱜᱟ ᱵᱩᱨᱩ ᱦᱩᱭ ᱟᱠᱟᱱᱟ, ᱚᱸᱰᱮ ᱪᱟᱞᱟᱜ ᱛᱟᱵᱚᱱ ᱯᱮ᱾ ᱵᱟᱦᱟ ᱢᱟᱞᱟ ᱟᱛᱮ ᱡᱟᱦᱟᱸᱭ ᱫᱟᱭᱤᱛᱛᱚ ᱢᱮᱱᱟᱜ ᱯᱮᱭᱟ, ᱩᱱᱠᱩ ᱴᱷᱮᱱ ᱱᱮᱦᱚᱨ, ᱡᱟᱦᱟᱸ ᱨᱮ ᱟᱵᱚᱣᱟᱜ ᱵᱚᱸᱜᱟ ᱵᱩᱨᱩ ᱦᱩᱭ ᱟᱠᱟᱱᱟ, ᱚᱸᱰᱮ ᱪᱟᱞᱟᱜ ᱛᱟᱵᱚᱱ ᱯᱮ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱡᱟᱦᱟᱸ ᱵᱤᱥᱥᱚ ᱟᱹᱫᱤᱵᱟᱹᱥᱤ ᱫᱤᱵᱚᱥᱮ ᱥᱟᱹᱛ ᱥᱟᱯᱲᱟᱣ ᱞᱮᱫ, ᱚᱱᱟ ᱨᱮᱱᱟᱜ ᱟᱥᱚᱞ ᱯᱨᱳᱜᱨᱟᱢ ᱜᱮᱵᱚᱱ ᱥᱮᱴᱮᱨ ᱜᱚᱫ ᱟᱠᱟᱱᱟ᱾ ᱱᱤᱛ ᱫᱚ ᱢᱟᱨᱟᱝ ᱯᱮᱲᱟ ᱫᱟᱨᱟᱢ ᱞᱮᱠᱚ ᱠᱷᱟᱡ ᱜᱮᱵᱚᱱ ᱟᱵᱚᱣᱟᱜ ᱢᱮᱱ ᱯᱨᱳᱜᱨᱟᱢ ᱮᱦᱚᱵᱚᱜᱼᱟ᱾ ᱧᱮᱧᱮᱞᱤᱭᱟᱹ ᱠᱚᱴᱷᱮᱱ ᱟᱨᱫᱟᱥ, ᱟᱯᱮ মাননীয় সুরেন্দর সিং মহাশয়কে, ওনাকে আমরা অ্যাপয়েন্ট করব। মাননীয় সুরেন্দর সিং মহাশয়কে আমরা সম্মানিত করব। বার্নপুর গুরুদুয়ারা জেনারেল সেক্রেটারি মাননীয় সুরেন্দর সিং। এরপরে পরম সিং, মাননীয় পরম সিং, মাননীয় পরম সিং মহাশয়কে আমরা সম্মানিত করব। ᱟᱞᱚᱵᱚᱱ ᱦᱤᱲᱤᱧ ᱢᱟ, ᱥᱟᱱᱛᱟᱲ ᱥᱟᱶᱛᱟ ᱜᱮ ᱢᱤᱫᱴᱟᱝ ᱥᱚᱝᱵᱤᱫᱷᱟᱱ ᱠᱟᱱᱟ᱾ ᱥᱟᱱᱛᱟᱲ ᱥᱟᱶᱛᱟ ᱜᱮ ᱢᱤᱫᱴᱟᱝ ᱫᱟᱲᱮ ᱠᱟᱱᱟ᱾ ᱥᱟᱱᱛᱟᱲ ᱥᱟᱶᱛᱟ ᱜᱮ ᱢᱤᱫᱴᱟᱝ ᱫᱷᱚᱨᱚᱢ ᱜᱟᱲ ᱠᱟᱱᱟ᱾ ᱥᱟᱶ ᱥᱟᱶ ᱛᱮᱦᱮᱧ ᱛᱟᱦᱮᱱ ᱨᱮᱱᱟᱜ ᱴᱷᱟᱶ ᱠᱟᱱᱟ᱾ ᱠᱟᱹᱢᱤ ᱡᱚᱝ ᱡᱟᱭᱜᱟ ᱠᱟᱱᱟ᱾ ᱢᱤᱫᱴᱟᱝ ᱥᱩᱞᱩᱠ ᱱᱤᱨᱟᱹᱭ ᱛᱮ ᱵᱟᱧᱪᱟᱣ ᱨᱮᱱᱟᱜ ᱴᱷᱟᱹᱣᱠᱟᱹ ᱴᱷᱟᱶ ᱠᱟᱱᱟ᱾ ᱟᱞᱚᱵᱚᱱ ᱦᱤᱲᱤᱧ ᱢᱟ, ᱜᱚᱴᱟ ᱫᱷᱟᱹᱨᱛᱤ ᱯᱩᱨᱤ ᱯᱤᱰᱜᱟᱹᱣ ᱵᱷᱟᱜᱟᱜ ᱨᱮᱦᱚᱸ ᱱᱚᱝᱠᱟᱱ ᱜᱩᱱ ᱟᱨ ᱫᱷᱚᱱ ᱥᱟᱶᱛᱮᱭᱟᱱ ᱱᱚᱝᱠᱟᱱ ᱜᱚᱨᱚᱵᱽ ᱡᱚᱝ ᱞᱮᱠᱟᱱ ᱥᱟᱢᱴᱟᱣ ᱥᱟᱹᱛ ᱥᱟᱶᱛᱟ ᱫᱚ ᱚᱠᱟ ᱨᱮᱦᱚᱸ ᱵᱟᱝ ᱧᱟᱢᱟ᱾ ᱚᱱᱟᱛᱮ ᱟᱞᱮᱭᱟᱜ ᱱᱮᱦᱚᱨ, ᱢᱤᱫ ᱵᱚᱥᱛᱟ ᱜᱟᱱ ᱢᱤᱱᱤᱠᱮᱴ ᱪᱟᱣᱞᱮ, 1000 ᱜᱟᱱ ᱴᱟᱠᱟ, ᱵᱟᱝᱠᱷᱟᱱ ᱢᱤᱫ ᱵᱳᱛᱚᱞ ᱜᱟᱱ ᱯᱟᱹᱣᱨᱟᱹ ᱵᱚᱫᱚᱞ ᱛᱮ ᱟᱯᱱᱟᱨᱟᱜ ᱡᱟᱹᱛ, ᱫᱷᱚᱨᱚᱢ, ᱥᱟᱶᱛᱟ ᱫᱚ ᱟᱞᱚᱵᱚᱱ ᱟᱹᱠᱷᱨᱤᱧ ᱢᱟ᱾ ᱟᱵᱚᱣᱟᱜ ᱡᱟᱹᱛ, ᱫᱷᱚᱨᱚᱢ, ᱥᱟᱶᱛᱟ ᱚᱠᱟ ᱨᱟᱡᱽᱟᱹᱨᱤ ᱫᱚᱞ ᱦᱚᱸ ᱢᱮᱫ ᱫᱟᱜ ᱵᱟᱭ ᱡᱚᱨᱚᱭᱟ᱾ ᱟᱵᱚᱣᱟᱜ ᱡᱟᱹᱛᱤ, ᱫᱷᱚᱨᱚᱢ, ᱥᱟᱶᱛᱟ ᱟᱹᱭᱫᱟᱹᱨ ᱞᱟᱹᱜᱤᱫ ᱫᱚ ᱟᱵᱚ ᱜᱮ ᱠᱟᱹᱢᱤ ᱞᱟᱜᱟᱣ ᱟᱵᱚᱱᱟ᱾ ᱥᱤᱝ ᱦᱟᱸᱥᱫᱟ ᱦᱚᱦᱚᱭ ᱢᱮᱥᱮ ᱞᱟᱹᱭ ᱞᱟᱹᱜᱤᱫ᱾ ᱰᱚᱠᱴᱚᱨ ᱥᱩᱵᱷᱚᱡᱤᱛ ᱥᱤᱝ ᱦᱟᱸᱥᱫᱟ ᱞᱟᱹᱭᱟᱭ ᱢᱮ, ᱦᱚᱦᱚ ᱞᱟᱹᱜᱤᱫ, ᱞᱟᱹᱭ ᱞᱟᱹᱜᱤᱫ᱾ ᱞᱟᱹᱭ ᱢᱮ᱾ ᱠᱟᱱ ᱰᱟᱠᱛᱟᱨ ᱥᱩᱨᱚᱡᱤᱛ ᱥᱤᱝ ᱦᱟᱸᱥᱫᱟ ᱜᱚᱢᱠᱮ ᱴᱷᱮᱱ ᱱᱮᱦᱚᱨ, ᱢᱟᱭᱤᱠ ᱥᱩᱨ ᱨᱮ ᱦᱮᱡ ᱠᱟᱛᱮ ᱢᱤᱫ ᱵᱟᱨ ᱠᱟᱛᱷᱟ ᱞᱟᱹᱭ ᱟᱸᱡᱚᱢ ᱟᱵᱚᱱᱟ᱾ ᱡᱚᱦᱟᱨ᱾ ᱛᱮᱦᱮᱧᱟᱜ ᱱᱚᱣᱟ ᱟᱱᱛᱚᱨᱡᱟᱛᱤᱠ ᱟᱹᱫᱤᱵᱟᱹᱥᱤ ᱫᱤᱵᱚᱥ ᱞᱟᱹᱭᱛᱮ ᱱᱚᱣᱟ ᱥᱚᱝᱠᱚᱨᱯᱩᱨ ᱯᱚᱥᱪᱤᱢ ᱵᱚᱨᱫᱷᱚᱢᱟᱱ ᱯᱷᱩᱴᱵᱚᱞ ᱢᱚᱭᱫᱟᱱ ᱨᱮ ᱱᱚᱣᱟ ᱢᱚᱧᱪ ᱨᱮ ᱥᱚᱦᱚᱨ ᱥᱮᱴᱮᱨ ᱟᱠᱟᱱ ᱢᱟᱹᱱᱟᱱ ᱯᱮᱲᱟ ᱠᱚ, ᱱᱮᱣᱛᱟ ᱯᱮᱲᱟ ᱠᱚ, ᱠᱨᱤᱥᱚᱠ ᱥᱚᱝᱜᱚᱴᱷᱚᱱ ᱨᱮᱱ ᱱᱮᱛᱟ ᱠᱚ, ᱯᱟᱱᱰᱚᱵᱮᱥᱣᱚᱨ ᱵᱤᱫᱷᱟᱱ ᱥᱚᱵᱷᱟ ᱨᱮᱱ ᱵᱤᱫᱷᱟᱭᱚᱠ ᱥᱟᱦᱮᱵᱽ, ᱚᱱᱟ ᱥᱟᱶ ᱥᱟᱶᱛᱮ ᱟᱭᱢᱟ ᱥᱚᱢᱟᱡᱽ ᱥᱩᱥᱟᱹᱨᱤᱭᱟᱹ ᱠᱚ, ᱠᱚᱵᱤ, ᱥᱟᱦᱤᱛᱛᱤᱠ, ᱞᱮᱠᱷᱚᱠ, ᱵᱩᱫᱽᱫᱷᱤᱡᱤᱵᱤ ᱠᱚ, ᱱᱚᱣᱟ ᱢᱚᱧᱪᱚ ᱨᱮᱱᱟᱜ ᱥᱟᱢᱟᱝ ᱨᱮ ᱫᱩᱲᱩᱵ ᱟᱠᱟᱱ ᱵᱟᱵᱟ ᱛᱟᱠᱚ, ᱜᱚᱜᱚ ᱛᱟᱠᱚ, ᱱᱚᱣᱟ ᱥᱩᱨ ᱥᱩᱯᱩᱨ ᱨᱮᱱ ᱢᱟᱹᱡᱷᱤ ᱵᱟᱵᱟ ᱠᱚ, ᱢᱟᱹᱡᱷᱤ ᱟᱭᱳ ᱠᱚ, ᱯᱟᱨᱟᱱᱤᱠ ᱵᱟᱵᱟ, ᱯᱟᱨᱟᱱᱤᱠ ᱟᱭᱳ ᱠᱚ, ᱢᱟᱹᱡᱷᱤ ᱦᱚᱯᱚᱱ ᱠᱚ, ᱢᱟᱨᱟᱝ ᱠᱚᱫᱚ ᱤᱧᱟᱹᱜ ᱜᱚᱰ ᱡᱚᱦᱟᱨ, ᱟᱨ ᱦᱩᱰᱤᱧ ᱦᱩᱰᱤᱧ ᱵᱟᱹᱵᱩ ᱛᱟᱠᱚ, ᱢᱟᱹᱭ ᱛᱟᱠᱚ ᱫᱚ ᱤᱧᱟᱹᱜ ᱫᱩᱞᱟᱹᱲ ᱟᱥᱤᱥ ᱪᱟᱞ ᱠᱟᱛᱮ, ᱛᱮᱦᱮᱧ ᱱᱚᱣᱟ ᱟᱱᱛᱚᱨᱡᱟᱛᱤᱠ ᱟᱹᱫᱤᱵᱟᱹᱥᱤ ᱫᱤᱵᱚᱥ ᱞᱟᱹᱭᱛᱮ ᱢᱤᱫ ᱵᱟᱨ ᱠᱟᱛᱷᱟᱧ ᱞᱟᱹᱭ ᱟᱵᱚᱱ ᱠᱟᱱᱟ᱾ ᱥᱟᱱᱟᱢ ᱜᱮᱵᱚᱱ ᱵᱟᱲᱟᱭᱟ, ᱛᱮᱦᱮᱧ ᱫᱚ 9 ᱟᱜᱚᱥᱴ, ᱵᱤᱥᱥᱚ ᱟᱹᱫᱤᱵᱟᱹᱥᱤ ᱫᱤᱵᱚᱥ᱾ ᱛᱮᱦᱮᱧ ᱞᱮᱠᱟᱱ ᱫᱤᱱ ᱨᱮᱫᱚ ᱤᱭᱩᱱᱟᱭᱴᱮᱰ ᱱᱮᱥᱚᱱ ᱚᱨᱜᱟᱱᱟᱭᱡᱮᱥᱚᱱ, ᱡᱟᱦᱟᱸᱭ ᱫᱚ ᱤᱭᱩᱱᱳ ᱠᱚ ᱢᱮᱛᱟᱭ ᱠᱟᱱᱟ, ᱱᱩᱭ ᱨᱟᱥᱴᱨᱚ ᱥᱚᱝᱜᱷᱚ ᱥᱟᱱᱟᱢ ᱵᱤᱥᱥᱚ ᱨᱮᱱ ᱟᱹᱫᱤᱵᱟᱹᱥᱤ ᱠᱚᱣᱟᱜ ᱥᱟᱨᱟ ᱵᱚᱪᱷᱚᱨ ᱨᱮᱱᱟᱜ ᱨᱮᱸᱜᱮᱡ ᱨᱟᱵᱟᱝ, ᱫᱩᱠ ᱦᱟᱨᱠᱮᱛ, ᱚᱛᱛᱟᱪᱟᱨ ᱱᱟᱦᱟᱪᱟᱨ ᱟᱹᱫᱤᱵᱟᱹᱥᱤ ᱠᱚ ᱪᱮᱛᱟᱱ ᱨᱮ ᱡᱟᱦᱟᱸ ᱠᱚ ᱦᱩᱭ ᱦᱤᱡᱩᱜ ᱠᱟᱱᱟ, ᱱᱚᱣᱟ ᱠᱚ ᱥᱟᱶ ᱥᱟᱶᱛᱮ ᱨᱟᱥᱴᱨᱚ ᱥᱚᱝᱜᱷᱚ ᱫᱚ ᱛᱮᱦᱮᱧ ᱞᱮᱠᱟᱱ ᱫᱤᱱ ᱨᱮ ᱟᱹᱫᱤᱵᱟᱹᱥᱤᱭᱟᱜ ᱥᱚᱝᱥᱠᱨᱤᱛᱤ ᱚᱠᱟ ᱞᱮᱠᱟᱛᱮ ᱵᱟᱧᱪᱟᱣ ᱛᱟᱦᱮᱱᱟ, ᱡᱩᱜᱽ ᱡᱩᱜᱽ ᱡᱤᱭᱟᱹᱲ ᱛᱟᱦᱮᱱᱟ, ᱟᱹᱫᱤᱵᱟᱹᱥᱤ ᱠᱚᱣᱟᱜ ᱚᱫᱷᱤᱠᱟᱨ ᱚᱠᱟ ᱞᱮᱠᱟᱛᱮ ᱨᱚᱠᱠᱷᱟ ᱛᱟᱦᱮᱱᱟ, ᱟᱹᱫᱤᱵᱟᱹᱥᱤ ᱪᱮᱛᱟᱱ ᱨᱮ ᱡᱟᱦᱟᱸ ᱚᱛᱛᱟᱪᱟᱨ ᱱᱟᱦᱟᱪᱟᱨ ᱦᱩᱭ ᱦᱤᱡᱩᱜ ᱠᱟᱱᱟ ᱫᱤᱥᱚᱢ ᱨᱮ, ᱥᱟᱨᱟ ᱵᱤᱥᱥᱚ ᱨᱮ, ᱥᱩᱫᱷᱩ ᱵᱷᱟᱨᱚᱛᱵᱚᱨᱥᱚ ᱯᱚᱥᱪᱤᱢ ᱵᱚᱝᱜᱚ ᱨᱮᱫᱚ ᱵᱟᱝ, ᱱᱚᱣᱟ ᱠᱚ ᱚᱠᱟ ᱞᱮᱠᱟᱛᱮ ᱴᱮᱠᱟᱣ ᱫᱟᱨᱟᱢ ᱜᱟᱱᱚᱜᱼᱟ, ᱱᱚᱣᱟ ᱨᱮᱱᱟᱜ ᱯᱚᱨᱡᱟᱞᱳᱪᱚᱱᱟ ᱨᱮᱱᱟᱜ ᱫᱤᱱ ᱜᱮ ᱛᱮᱦᱮᱧ ᱫᱚ ᱵᱤᱥᱥᱚ ᱟᱹᱫᱤᱵᱟᱹᱥᱤ ᱫᱤᱵᱚᱥ ᱵᱚᱱ ᱛᱮᱵᱚᱱ ᱪᱷᱟᱹᱴᱭᱟᱹᱨ ᱮᱫᱟ᱾ ᱢᱮᱱᱠᱷᱟᱱ ᱫᱩᱠ ᱫᱚ ᱱᱚᱰᱮ ᱜᱮ, ᱛᱮᱦᱮᱧ ᱥᱟᱨᱟ ᱵᱤᱥᱥᱚ ᱨᱮᱱ ᱟᱹᱫᱤᱵᱟᱹᱥᱤ ᱠᱚ ᱥᱟᱱᱟᱢ ᱜᱮᱵᱚᱱ ᱵᱟᱲᱟᱭᱟ, ᱛᱮᱦᱮᱧ ᱯᱟᱸᱪᱴᱤ ᱢᱚᱦᱟᱫᱮᱥ ᱨᱮ 90ᱴᱤ ᱞᱮᱠᱟᱱ ᱫᱤᱥᱚᱢ ᱨᱮ ᱟᱵᱚ ᱟᱹᱫᱤᱵᱟᱹᱥᱤ ᱢᱮᱱᱟᱜ ᱵᱚᱱᱟ, ᱡᱟᱦᱟᱸ ᱫᱚ 764 ᱢᱤᱞᱤᱭᱚᱱ ᱦᱤᱥᱟᱹᱵ ᱨᱮ ᱞᱮᱠᱟ ᱛᱤᱸᱜᱩᱱ ᱠᱟᱱᱟ ᱠᱚᱢ ᱵᱮᱥᱤ᱾ ᱚᱱᱟ ᱥᱟᱶ ᱥᱟᱶᱛᱮ ᱛᱮᱦᱮᱧ ᱟᱵᱚ ᱵᱷᱟᱨᱚᱛ ᱵᱚᱨᱥᱚ ᱨᱮᱦᱚᱸ ᱡᱟᱦᱟᱸ ᱨᱮ 123 ᱠᱳᱴᱤ ᱵᱷᱟᱨᱚᱛᱵᱟᱥᱤ ᱢᱮᱱᱟᱜ ᱵᱚᱱᱟ, ᱱᱚᱰᱮ ᱦᱚᱸ ᱟᱹᱫᱤᱵᱟᱹᱥᱤ ᱠᱚᱫᱚ ᱯᱨᱟᱭ 10 ᱠᱳᱴᱤ ᱪᱮᱛᱟᱱ, 10.5 ᱠᱳᱴᱤ ᱞᱮᱠᱟ ᱟᱹᱫᱤᱵᱟᱹᱥᱤ ᱢᱮᱱᱟᱜ ᱵᱚᱱᱟ᱾ ᱱᱚᱣᱟ ᱯᱚᱥᱪᱤᱢ ᱵᱚᱝᱜᱚ ᱯᱚᱱᱚᱛ ᱨᱮᱦᱚᱸ ᱯᱨᱟᱭ 10 ᱞᱚᱠᱠᱷᱚ ᱪᱮᱛᱟᱱ, 60, ᱥᱚᱨᱤ, 60 ᱞᱚᱠᱠᱷᱚ ᱪᱮᱛᱟᱱ ᱟᱹᱫᱤᱵᱟᱹᱥᱤ ᱠᱚ ᱢᱮᱱᱟᱜ ᱵᱚᱱᱟ᱾ ᱮᱵᱚᱝ ᱯᱚᱥᱪᱤᱢ ᱵᱚᱝᱜᱚ ᱯᱚᱱᱚᱛ ᱨᱮᱫᱚ ᱥᱟᱱᱟᱢ ᱜᱮᱵᱚᱱ ᱵᱟᱲᱟᱭᱟ, ᱛᱮᱦᱮᱧ 40ᱴᱤ ᱠᱷᱚᱱ 42ᱴᱤ ᱟᱹᱫᱤᱵᱟᱹᱥᱤ ᱡᱟᱹᱛᱤ ᱢᱮᱱᱟᱜ ᱵᱚᱱᱟ, ᱡᱟᱦᱟᱸᱭ ᱫᱚ ᱥᱤᱰᱩᱞ ᱴᱨᱟᱭᱤᱵᱽ ᱞᱮᱠᱟᱛᱮ ᱵᱚᱱ ᱞᱮᱠᱷᱟᱜ ᱠᱟᱱᱟ᱾ ᱢᱮᱱᱠᱷᱟᱱ ᱛᱮᱦᱮᱧ ᱪᱮᱫ ᱵᱚᱱ ᱧᱮᱞ ᱧᱟᱢ ᱮᱫᱟ, ᱪᱮᱫ ᱵᱚᱱ ᱟᱸᱡᱚᱢ ᱧᱟᱢ ᱮᱫᱟ? ᱛᱮᱦᱮᱧ ᱰᱮᱵᱷᱞᱚᱯᱢᱮᱱᱴ ᱧᱩᱛᱩᱢ ᱠᱟᱛᱮ ᱛᱮᱦᱮᱧ ᱥᱟᱱᱟᱢ ᱜᱮᱵᱚᱱ ᱵᱟᱲᱟᱭᱟ, ᱛᱮᱦᱮᱧ ᱚᱡᱳᱫᱽᱫᱷᱟ ᱨᱮ ᱯᱷᱩᱲᱜᱟ ᱯᱨᱚᱡᱮᱠᱴ ᱛᱮᱭᱟᱨ ᱨᱮᱱᱟᱜ ᱯᱚᱨᱤᱠᱚᱞᱯᱚᱱᱟ ᱪᱟᱞᱟᱜ ᱠᱟᱱᱟ᱾ ᱵᱷᱟᱨᱚᱛ ᱥᱚᱨᱠᱟᱨ ᱟᱨ ᱯᱚᱥᱪᱤᱢ ᱵᱚᱝᱜᱚ ᱥᱚᱨᱠᱟᱨᱟᱜ ᱠᱩᱨᱩᱢᱩᱴᱩ ᱛᱮ, ᱡᱟᱦᱟᱸ ᱯᱨᱚᱡᱮᱠᱴ ᱛᱮᱫᱚ, ᱡᱟᱦᱟᱸ ᱴᱷᱩᱲᱜᱟ ᱯᱨᱚᱡᱮᱠᱴ ᱛᱮᱫᱚ ᱚᱡᱳᱫᱽᱫᱷᱟ ᱨᱮ ᱡᱟᱦᱟᱸ ᱦᱩᱭ ᱞᱟᱹᱜᱤᱫᱚᱜ ᱠᱟᱱᱟ, ᱥᱟᱱᱟᱢ ᱜᱮᱵᱚᱱ ᱵᱟᱲᱟᱭᱟ, ᱞᱚᱠᱠᱷᱚ ᱞᱚᱠᱠᱷᱚ ᱫᱟᱨᱮ ᱚᱸᱰᱮ ᱢᱟᱜ ᱨᱮᱱᱟᱜ ᱢᱤᱫᱴᱟᱝ ᱯᱚᱨᱤᱠᱚᱞᱯᱚᱱᱟ ᱪᱟᱞᱟᱜ ᱠᱟᱱᱟ᱾ ᱚᱱᱟ ᱴᱚᱴᱷᱟ ᱨᱮᱱ ᱡᱟᱦᱟᱸ ᱛᱤᱱᱟᱹᱜ ᱟᱹᱫᱤᱵᱟᱹᱥᱤ ᱟᱛᱳ ᱠᱚ ᱢᱮᱱᱟᱜᱼᱟ, ᱚᱱᱟ ᱩᱪᱪᱷᱮᱫ ᱨᱮᱱᱟᱜ ᱯᱚᱨᱤᱠᱚᱞᱯᱚᱱᱟ ᱪᱟᱞᱟᱜ ᱠᱟᱱᱟ᱾ ᱚᱱᱟ ᱴᱚᱴᱷᱟ ᱨᱮ ᱡᱟᱦᱟᱸ ᱨᱮ ᱫᱟᱨᱮ ᱠᱚ ᱢᱮᱱᱟᱜᱼᱟ, ᱵᱤᱨ ᱠᱚ ᱢᱮᱱᱟᱜᱼᱟ, ᱜᱟᱡᱟᱲ ᱠᱚ ᱢᱮᱱᱟᱜᱼᱟ, ᱚᱸᱰᱮ ᱨᱮᱱ ᱡᱤᱵᱽ ᱡᱤᱭᱟᱹᱞᱤ ᱠᱚ ᱜᱚᱡ ᱨᱮᱱᱟᱜ ᱠᱟᱛᱷᱟ ᱪᱟᱞᱟᱜ ᱠᱟᱱᱟ᱾ ᱛᱚ, ᱱᱚᱣᱟ ᱜᱮ ᱛᱮᱦᱮᱧ ᱵᱤᱥᱥᱚ ᱨᱮᱱᱟᱜ ᱯᱚᱥᱪᱤᱢ ᱵᱚᱝᱜᱚ ᱨᱮᱦᱚᱸ ᱱᱚᱜᱼᱚ ᱱᱚᱝᱠᱟ ᱴᱷᱩᱲᱜᱟ ᱯᱨᱚᱡᱮᱠᱴ ᱧᱩᱛᱩᱢ ᱠᱟᱛᱮ ᱟᱹᱫᱤᱵᱟᱹᱥᱤ ᱠᱚ ᱩᱪᱪᱷᱮᱫ ᱨᱮᱱᱟᱜ ᱢᱤᱫᱴᱟᱝ ᱯᱚᱨᱤᱠᱚᱞᱯᱚᱱᱟ ᱪᱟᱞᱟᱜ ᱠᱟᱱᱟ᱾ ᱚᱱᱟᱛᱮ ᱟᱵᱚ ᱟᱹᱫᱤᱵᱟᱹᱥᱤ ᱠᱚ ᱡᱟᱦᱟᱸ ᱨᱮᱜᱮ ᱱᱚᱝᱠᱟᱱᱟᱜ ᱯᱨᱚᱡᱮᱠᱴ ᱦᱩᱭ ᱨᱮᱱᱟᱜ ᱢᱤᱫᱴᱟᱝ ᱪᱤᱱᱛᱟᱹ ᱵᱷᱟᱵᱽᱱᱟ ᱪᱟᱞᱟᱜ ᱠᱟᱱᱟ, ᱚᱸᱰᱮ ᱠᱷᱚᱱ ᱡᱟᱦᱟᱸᱛᱮ ᱟᱹᱫᱤᱵᱟᱹᱥᱤ ᱠᱚ ᱟᱞᱚ ᱠᱚ ᱩᱪᱪᱷᱮᱫᱚᱜ ᱢᱟ, ᱥᱮ ᱚᱸᱰᱮ ᱠᱷᱚᱱ ᱟᱹᱫᱤᱵᱟᱹᱥᱤ ᱠᱚ ᱟᱞᱚ ᱠᱚ ᱞᱟᱜᱟ ᱥᱟᱦᱟ ᱫᱟᱲᱮᱭᱟᱠᱚ ᱢᱟ, ᱱᱚᱝᱠᱟᱱᱟᱜ ᱫᱚ ᱟᱵᱚ ᱟᱹᱫᱤᱵᱟᱹᱥᱤ ᱯᱚᱥᱪᱤᱢ ᱵᱚᱝᱜᱚ ᱵᱚᱨᱫᱷᱚᱢᱟᱱ ᱟᱹᱫᱤᱵᱟᱹᱥᱤ ᱜᱟᱶᱛᱟ ᱥᱮ ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ, ᱵᱤᱨᱵᱷᱩᱢ ᱟᱹᱫᱤᱵᱟᱹᱥᱤ ᱜᱟᱶᱛᱟ ᱠᱷᱚᱱ ᱵᱤᱨᱳᱫᱷᱤᱛᱟ ᱠᱚᱨᱟᱣ ᱦᱩᱭᱩᱜ ᱠᱟᱱᱟ᱾ ᱚᱱᱠᱟᱜᱮ ᱛᱮᱦᱮᱧ ᱱᱚᱜᱼᱚᱭ ᱠᱚ ᱠᱚᱞᱤᱦᱟᱨᱤ ᱵᱮᱞᱴ ᱨᱮ ᱥᱮ ᱤᱥᱤᱮᱞ ᱠᱚᱨᱮ ᱡᱟᱦᱟᱸ ᱨᱮ ᱠᱚᱞᱠᱟᱨᱠᱷᱟᱱᱟ ᱠᱚ ᱦᱩᱭᱩᱜ ᱠᱟᱱᱟ, ᱵᱤᱵᱷᱤᱱᱱᱚ ᱩᱱᱱᱚᱭᱚᱱ ᱨᱮᱱᱟᱜ ᱧᱩᱛᱩᱢ ᱠᱟᱛᱮ ᱡᱟᱦᱟᱸᱭ ᱠᱚ ᱟᱹᱫᱤᱵᱟᱹᱥᱤ ᱟᱛᱳ ᱠᱚ ᱢᱮᱱᱟᱜᱼᱟ, ᱡᱟᱦᱟᱸ ᱠᱚᱨᱮ ᱛᱮᱦᱮᱧ ᱱᱚᱰᱮ ᱦᱚᱸ ᱢᱤᱫᱴᱟᱝ ᱩᱪᱪᱷᱮᱫ ᱨᱮᱱᱟᱜ ᱯᱚᱨᱤᱠᱚᱞᱯᱚᱱᱟ ᱪᱟᱞᱟᱜ ᱠᱟᱱᱟ, ᱢᱮᱱᱠᱷᱟᱱ ᱱᱚᱣᱟ ᱫᱚ ᱟᱵᱚ ᱫᱚ ᱥᱟᱭ ᱵᱟᱵᱚᱱ ᱮᱢᱟᱜ ᱠᱟᱱᱟ᱾ ᱟᱹᱫᱤᱵᱟᱹᱥᱤ ᱩᱪᱪᱷᱮᱫ ᱫᱚ ᱟᱵᱚ ᱫᱚᱵᱚᱱ ᱛᱤᱵᱨᱚ ᱵᱚᱱ ᱯᱨᱚᱛᱤᱵᱟᱫ ᱮᱫᱟ ᱛᱮᱦᱮᱧ ᱱᱚᱣᱟ ᱵᱤᱥᱥᱚ ᱟᱹᱫᱤᱵᱟᱹᱥᱤ ᱫᱤᱵᱚᱥ ᱨᱮᱱᱟᱜ ᱱᱚᱣᱟ ᱢᱚᱧᱪᱚ ᱠᱷᱚᱱ ᱜᱮ᱾ ᱚᱱᱠᱟᱜᱮ ᱛᱮᱦᱮᱧ ᱥᱟᱱᱟᱢ ᱠᱚᱵᱚᱱ ᱵᱟᱲᱟᱭᱟ, ᱯᱚᱥᱪᱤᱢ ᱵᱚᱝᱜᱚ ᱯᱚᱱᱚᱛ ᱨᱮ ᱛᱮᱦᱮᱧ ᱡᱟᱦᱟᱸ ᱨᱮ ᱥᱤᱰᱩᱞ ᱴᱨᱟᱭᱤᱵᱽ, ᱡᱟᱦᱟᱸ ᱨᱮ ᱥᱚᱝᱨᱚᱠᱠᱷᱤᱛᱚ ᱟᱥᱚᱱ ᱢᱮᱱᱟᱜ ᱛᱟᱵᱚᱱᱟ, ᱡᱟᱦᱟᱸ ᱟᱵᱚ ᱵᱚᱱ ᱵᱟᱲᱟᱭᱟ ᱯᱚᱥᱪᱤᱢ ᱵᱚᱝᱜᱚ ᱯᱚᱱᱚᱛ ᱥᱚᱨᱠᱟᱨ ᱟᱵᱚ ᱨᱤᱡᱟᱨᱵᱷᱮᱥᱚᱱ ᱠᱮᱴᱟᱜᱚᱨᱤ ᱞᱮᱠᱟᱛᱮ, ST category ᱞᱮᱠᱟᱛᱮ ᱟᱵᱚᱭ ᱵᱚᱦᱚᱞ ᱟᱠᱟᱫ ᱵᱚᱱᱟ᱾ ᱚᱸᱰᱮ ᱚᱱᱟ ᱥᱤᱴ ᱠᱚᱨᱮ ᱦᱚᱸ ᱛᱮᱦᱮᱧ ᱵᱮᱱᱟᱨᱡᱤ, ᱪᱮᱴᱟᱨᱡᱤ, ᱱᱩᱠᱩ ᱢᱚᱱᱰᱚᱞ ᱥᱮ ᱟᱨᱦᱚᱸ ᱟᱭᱢᱟ ᱟᱭᱢᱟ ᱡᱟᱦᱟᱸᱭ ᱠᱚ ᱡᱮᱱᱟᱨᱮᱞ ᱠᱮᱴᱟᱜᱚᱨᱤ ᱨᱮᱱ ᱠᱮᱱᱰᱤᱰᱮᱴ ᱠᱟᱱᱟ ᱠᱚ, ᱱᱩᱠᱩ ᱥᱤᱠᱠᱷᱟ ᱠᱷᱮᱛᱨᱚ, ᱥᱠᱩᱞ ᱠᱚᱞᱮᱡᱽ ᱠᱚᱨᱮ, ᱮᱢᱚᱱᱠᱤ ᱵᱤᱵᱷᱤᱱᱱᱚ ᱪᱟᱹᱠᱨᱤ ᱯᱨᱚᱛᱤᱥᱴᱷᱟᱱ ᱠᱚᱨᱮ ᱦᱚᱸ ᱱᱩᱠᱩ ᱥᱤᱰᱩᱞ ᱴᱨᱟᱭᱤᱵᱽ ᱥᱟᱨᱴᱤᱯᱷᱤᱠᱮᱴ ᱱᱚᱠᱚᱞ ᱠᱟᱛᱮ, ᱰᱩᱯᱞᱤᱠᱮᱴ ᱠᱟᱛᱮ, ᱱᱩᱠᱩ ᱢᱚᱱᱰᱚᱞ ᱠᱚ, ᱪᱮᱴᱟᱨᱡᱤ, ᱵᱮᱱᱟᱨᱡᱤ ᱠᱚ, ᱱᱩᱠᱩ ᱱᱚᱰᱮ ᱟᱠᱚ ᱟᱵᱚᱣᱟᱜ ᱥᱤᱴ ᱨᱮ ᱡᱟᱹᱞᱤᱭᱟᱹᱛᱤ ᱠᱟᱛᱮ, ᱱᱚᱰᱮ ᱟᱵᱚᱣᱟᱜ ᱨᱟᱠᱷᱟ ᱫᱚᱦᱚ ᱴᱷᱟᱶ ᱨᱮ ᱟᱠᱚ ᱵᱚᱞᱚ ᱠᱟᱛᱮ, ᱱᱚᱰᱮ ᱠᱤᱱᱛᱩ ᱟᱵᱚᱣᱟᱜ ᱦᱟᱢᱮᱴ ᱫᱚᱦᱚ ᱡᱟᱦᱟᱸ ᱟᱵᱚᱣᱟᱜ ᱞᱮᱠᱷᱟ ᱥᱩᱢᱩᱝ ᱡᱟᱦᱟᱸ ᱥᱤᱴ, ᱡᱟᱦᱟᱸ ᱟᱵᱚᱣᱟᱜ ᱥᱚᱝᱨᱚᱠᱠᱷᱚᱱ ᱥᱤᱴ, ᱱᱚᱣᱟ ᱩᱱᱠᱩ ᱚᱸᱰᱮ ᱫᱚᱠᱷᱚᱞ ᱨᱮᱱᱟᱜ ᱠᱚ ᱪᱮᱥᱴᱟᱭᱮᱫᱟ᱾ ᱱᱚᱣᱟ ᱫᱚ ᱱᱚᱣᱟ ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱯᱟᱦᱴᱟ ᱠᱷᱚᱱ ᱟᱹᱰᱤ ᱵᱟᱨ ᱜᱮ ᱱᱚᱣᱟ ᱫᱚ ᱞᱤᱠᱷᱤᱛᱚ ᱯᱨᱚᱛᱤᱵᱟᱫ ᱠᱚᱨᱟᱣ ᱦᱩᱭ ᱠᱟᱱᱟ᱾ ᱛᱮᱦᱮᱧ ᱱᱚᱣᱟ ᱵᱤᱥᱥᱚ ᱟᱹᱫᱤᱵᱟᱹᱥᱤ ᱫᱤᱵᱚᱥ ᱨᱮᱱᱟᱜ ᱢᱚᱧᱪᱚ ᱠᱷᱚᱱ ᱦᱚᱸ ᱱᱚᱰᱮ ᱯᱨᱚᱛᱤᱵᱟᱫ ᱦᱩᱭᱩᱜ ᱠᱟᱱᱟ, ᱡᱟᱛᱮ ᱵᱷᱚᱵᱤᱥᱥᱚᱛ ᱨᱮ ᱱᱚᱝᱠᱟ ᱜᱷᱚᱴᱚᱱᱟ ᱟᱞᱚ ᱜᱷᱚᱴᱟᱜ ᱢᱟ᱾ ᱮᱵᱚᱝ ᱱᱚᱣᱟ ᱡᱩᱫᱤ ᱥᱚᱨᱠᱟᱨ ᱱᱚᱣᱟ ᱠᱚ ᱵᱟᱭ ᱛᱚᱫᱚᱱᱛᱚ ᱠᱟᱛᱮ ᱵᱟᱭ ᱧᱮᱞᱟ, ᱯᱚᱥᱪᱤᱢ ᱵᱚᱝᱜᱚ ᱯᱚᱱᱚᱛ ᱥᱚᱨᱠᱟᱨ ᱡᱩᱫᱤ ᱱᱚᱣᱟ ᱠᱚ ᱛᱚᱫᱚᱱᱛᱚ ᱠᱟᱛᱮ ᱵᱟᱭ ᱧᱮᱞᱟ, ᱛᱟᱦᱚᱞᱮ ᱟᱵᱚ ᱠᱤᱱᱛᱩ ᱱᱚᱣᱟ ᱵᱤᱨᱩᱫᱽ ᱨᱮ ᱡᱳᱨᱫᱟᱨ ᱟᱱᱫᱳᱞᱚᱱ ᱥᱮ ᱟᱨᱚ ᱮᱴᱟᱜ ᱮᱴᱟᱜ ᱡᱟᱦᱟᱸ ᱠᱚ ᱯᱚᱱᱛᱷᱟ ᱠᱚ ᱢᱮᱱᱟᱜ ᱛᱟᱵᱚᱱᱟ, ᱱᱚᱣᱟ ᱠᱚ ᱠᱤᱱᱛᱩ ᱦᱟᱛᱟᱣ ᱛᱮᱵᱚᱱ ᱵᱟᱫᱽᱫᱷᱚᱜᱼᱟ᱾ ᱚᱱᱠᱟᱜᱮ ᱟᱵᱚ ᱥᱟᱱᱟᱢ ᱵᱚᱱ ᱵᱟᱲᱟᱭᱟ, 2006 ᱥᱟᱞ ᱨᱮᱱᱟᱜ ᱡᱟᱦᱟᱸ ᱯᱚᱧᱪᱟᱭᱮᱛ ᱮᱠᱴ, ᱡᱟᱦᱟᱸ ᱮᱢᱮᱱᱰᱢᱮᱱᱴ ᱮᱠᱴ ᱢᱮᱱᱟᱜᱼᱟ, 2006 ᱥᱟᱞ ᱨᱮ ᱱᱚᱣᱟ ᱯᱚᱧᱪᱟᱭᱮᱛ ᱡᱟᱦᱟᱸ ᱵᱤᱨ ᱨᱮᱱᱟᱜ ᱡᱟᱦᱟᱸ ᱮᱠᱴ, ᱡᱚᱝᱜᱚᱞ ᱢᱚᱦᱚᱞ ᱨᱮᱱᱟᱜ ᱡᱟᱦᱟᱸ ᱵᱚᱱᱟᱧᱪᱚᱞ ᱟᱭᱤᱱ ᱢᱮᱱᱟᱜᱼᱟ, 2006 ᱨᱮ ᱡᱟᱦᱟᱸ ᱮᱢᱮᱱᱰᱢᱮᱱᱴ ᱦᱩᱭ ᱞᱮᱱᱟ, ᱚᱱᱟ ᱦᱚᱸ ᱛᱮᱦᱮᱧ ᱚᱱᱟ ᱦᱚᱸ ᱞᱚᱜᱷᱩᱠᱚᱨᱚᱱ ᱨᱮᱱᱟᱜ ᱪᱮᱥᱴᱟ ᱦᱩᱭᱩᱜ ᱠᱟᱱᱟ, ᱚᱱᱟ ᱦᱚᱸ ᱛᱮᱦᱮᱧ ᱵᱷᱟয়োᱞᱮᱴ ᱨᱮᱱᱟᱜ ᱪᱮᱥᱴᱟ ᱪᱟᱞᱟᱜ ᱠᱟᱱᱟ᱾ ᱛᱚ ᱱᱚᱣᱟ ᱡᱟᱦᱟᱸ ᱯᱷᱚᱨᱮᱥᱴ ᱮᱠᱴ, ᱱᱚᱣᱟ ᱠᱚ ᱵᱤᱨᱩᱫᱽ ᱨᱮᱦᱚᱸ ᱠᱤᱱᱛᱩ ᱟᱵᱚ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱯᱟᱦᱴᱟ ᱠᱷᱚᱱ ᱯᱨᱚᱛᱤᱵᱟᱫ ᱵᱚᱱ ᱠᱚᱨᱟᱣ ᱮᱫᱟ, ᱥᱮ ᱛᱮᱦᱮᱧ ᱦᱚᱸ ᱱᱚᱣᱟ ᱢᱚᱧᱪᱚ ᱠᱷᱚᱱ ᱵᱚᱱ ᱠᱚᱨᱟᱣ ᱮᱫᱟ᱾ ᱴᱨᱟᱭᱵᱮᱞ ᱮᱴᱨᱚᱥᱤᱴᱤ ᱮᱠᱴ ᱠᱚ ᱢᱮᱱᱟᱜ ᱛᱟᱵᱚ, ᱱᱚᱣᱟ ᱠᱚᱦᱚᱸ ᱡᱟᱛᱮ ᱵᱤᱵᱷᱤᱱᱱᱚ ᱟᱭᱤᱱ ᱟᱫᱟᱞᱚᱛ ᱢᱟᱨᱯᱷᱚᱛ ᱛᱮᱭᱟᱨ ᱠᱟᱛᱮ, ᱵᱤᱵᱷᱤᱱᱱᱚ ᱠᱚᱢᱤᱥᱚᱱ ᱠᱚ ᱛᱮᱭᱟᱨ ᱠᱟᱛᱮ, ᱱᱚᱣᱟ ᱠᱚᱦᱚᱸ ᱢᱤᱫᱴᱟᱝ ᱥᱩᱯᱨᱤᱢ ᱠᱳᱨᱴ ᱛᱟᱞᱟᱛᱮ ᱱᱚᱣᱟ ᱠᱚ ᱞᱟᱹᱜᱩᱠᱚᱨᱚᱱ ᱨᱮᱱᱟᱜ ᱪᱮᱥᱴᱟ ᱪᱟᱞᱟᱜ ᱠᱟᱱᱟ᱾ ᱱᱚᱣᱟ ᱠᱚᱦᱚᱸ ᱟᱭᱤᱱ ᱡᱟᱛᱮ ᱞᱟᱹᱜᱩᱠᱚᱨᱚᱱ ᱟᱞᱚ ᱦᱩᱭᱩᱜ ᱢᱟ, ᱥᱮ ᱱᱚᱣᱟ ᱨᱮᱱᱟᱜ ᱡᱟᱦᱟᱸ ᱢᱩᱞ ᱢᱟᱱᱛᱟ ᱛᱟᱦᱮᱸ ᱠᱟᱱᱟ, ᱚᱱᱟ ᱡᱟᱦᱟᱸᱛᱮ ᱵᱚᱦᱟᱞ ᱛᱟᱦᱮᱱ ᱢᱟ, ᱚᱱᱟ ᱠᱚ ᱤᱫᱤ ᱠᱟᱛᱮ ᱨᱮᱦᱚᱸ ᱠᱤᱱᱛᱩ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱠᱷᱚᱱ ᱛᱮᱦᱮᱧ ᱱᱚᱣᱟ ᱢᱚᱧᱪᱚ ᱠᱷᱚᱱ ᱱᱚᱣᱟ ᱨᱮᱱᱟᱜ ᱯᱨᱚᱛᱤᱵᱟᱫ ᱠᱚᱨᱟᱣ ᱦᱩᱭᱩᱜ ᱠᱟᱱᱟ᱾ ᱱᱚᱝᱠᱟ ᱜᱮ ᱪᱷᱳᱴᱱᱟᱜᱽᱯᱩᱨ ᱴᱮᱱᱰᱮᱱᱥᱤ ᱮᱠᱴ ᱠᱚ ᱡᱟᱦᱟᱸ ᱠᱚ ᱢᱮᱱᱟᱜᱼᱟ, ᱥᱟᱱᱛᱟᱲ ᱯᱚᱨᱜᱚᱱᱟ ᱴᱮᱱᱰᱮᱱᱥᱤ ᱮᱠᱴ ᱠᱚ ᱡᱟᱦᱟᱸ ᱠᱚ ᱢᱮᱱᱟᱜᱼᱟ, CNT SPG act ᱠᱚ ᱡᱟᱦᱟᱸ ᱠᱚ ᱢᱮᱱᱟᱜᱼᱟ, ᱱᱚᱣᱟ ᱠᱚ ᱵᱤᱨᱩᱫᱽ ᱨᱮᱦᱚᱸ ᱡᱟᱛᱮ ᱱᱚᱛᱩᱱ ᱠᱚᱨᱮ ᱥᱚᱝᱡᱳᱡᱚᱱ ᱟᱞᱚ ᱦᱩᱭᱩᱜ ᱢᱟ ᱥᱮ ᱱᱚᱣᱟ ᱨᱮᱱᱟᱜ ᱱᱚᱛᱩᱱ ᱠᱚᱨᱮ ᱮᱢᱮᱱᱰᱢᱮᱱᱴ ᱟᱞᱚ ᱦᱩᱭᱩᱜ ᱢᱟ, ᱱᱚᱣᱟ ᱠᱚ ᱨᱮᱱᱟᱜ ᱯᱨᱚᱛᱤᱵᱟᱫ ᱦᱚᱸ ᱠᱤᱱᱛᱩ ᱱᱚᱰᱮ ᱛᱮᱦᱮᱧ ᱱᱚᱣᱟ ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱯᱟᱦᱴᱟ ᱠᱷᱚᱱ ᱱᱚᱣᱟ ᱢᱚᱧᱪᱚ ᱠᱷᱚᱱ ᱯᱨᱚᱛᱤᱵᱟᱫ ᱦᱩᱭᱩᱜ ᱠᱟᱱᱟ᱾ ᱱᱚᱝᱠᱟ ᱜᱮ ᱟᱵᱚᱣᱟᱜ ᱡᱟᱦᱟᱸ ᱡᱚᱞ ᱡᱚᱢᱤᱱ ᱨᱮᱱᱟᱜ ᱚᱫᱷᱤᱠᱟᱨ, ᱡᱟᱦᱟᱸ ᱟᱹᱫᱤᱵᱟᱹᱥᱤ ᱠᱚᱣᱟᱜ ᱡᱚᱞ ᱡᱚᱢᱤᱱ ᱫᱚ ᱟᱵᱚᱣᱟᱜ ᱚᱫᱷᱤᱠᱟᱨ ᱠᱟᱱ ᱛᱟᱵᱚᱣᱟ, ᱟᱵᱚ ᱢᱮᱱᱛᱮ ᱵᱚᱱ ᱥᱤᱠᱟᱨᱟ, ᱚᱱᱟ ᱠᱚᱦᱚᱸ ᱡᱟᱛᱮ ᱟᱵᱚᱣᱟᱜ ᱚᱫᱷᱤᱠᱟᱨ ᱛᱟᱦᱮᱱ ᱛᱟᱵᱚᱱ ᱢᱟ, ᱵᱟᱧᱪᱟᱣ ᱛᱟᱦᱮᱱ ᱛᱟᱵᱚᱱᱟ, ᱡᱟᱭᱡᱩᱜᱽ ᱡᱤᱭᱟᱹᱲ ᱛᱟᱦᱮᱱ ᱛᱟᱵᱚᱱ ᱢᱟ, ᱱᱚᱣᱟ ᱠᱚᱦᱚᱸ ᱠᱤᱱᱛᱩ ᱟᱵᱚ ᱛᱮᱦᱮᱧ ᱡᱩᱢᱤᱫ ᱠᱟᱛᱮ ᱛᱮᱦᱮᱧ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱯᱟᱦᱴᱟ ᱠᱷᱚᱱ ᱱᱚᱣᱟ ᱢᱚᱧᱪᱚ ᱠᱷᱚᱱ ᱢᱮᱱ ᱦᱩᱭᱩᱜ ᱠᱟᱱᱟ᱾ ᱚᱱᱠᱟᱜᱮ ᱡᱟᱦᱟᱸ ᱠᱚᱨᱮ ᱟᱹᱫᱤᱵᱟᱹᱥᱤ ᱪᱮᱛᱟᱱ ᱨᱮ ᱚᱛᱛᱟᱪᱟᱨ ᱱᱟᱦᱟᱪᱟᱨ ᱦᱩᱭᱩᱜ ᱠᱟᱱᱟ, ᱱᱚᱣᱟ ᱠᱚ ᱡᱟᱛᱮ ᱟᱵᱚ ᱯᱨᱚᱛᱤᱵᱟᱫ ᱵᱚᱱ ᱠᱚᱨᱟᱣ ᱫᱟᱲᱮᱭᱟᱜ ᱢᱟ ᱥᱮ ᱱᱚᱝᱠᱟᱱᱟᱜ ᱚᱛᱛᱟᱪᱟᱨ ᱱᱟᱦᱟᱪᱟᱨ ᱡᱟᱛᱮ ᱟᱞᱚ ᱦᱩᱭᱩᱜ ᱢᱟ, ᱱᱚᱣᱟ ᱠᱚᱦᱚᱸ ᱵᱤᱨᱩᱫᱽ ᱨᱮᱦᱚᱸ ᱠᱤᱱᱛᱩ ᱛᱮᱦᱮᱧ ᱱᱚᱣᱟ ᱢᱚᱧᱪᱚ ᱠᱷᱚᱱ ᱱᱚᱣᱟ ᱠᱚᱨᱮᱱᱟᱜ ᱯᱨᱚᱛᱤᱵᱟᱫ ᱦᱩᱭᱩᱜ ᱠᱟᱱᱟ᱾ ᱱᱚᱝᱠᱟ ᱜᱮ ᱟᱹᱫᱤᱵᱟᱹᱥᱤ ᱠᱚ ᱪᱮᱛᱟᱱ ᱨᱮ ᱡᱟᱦᱟᱸ ᱨᱮᱜᱮ ᱚᱛᱛᱟᱪᱟᱨ ᱱᱟᱦᱟᱪᱟᱨ ᱦᱩᱭᱩᱜ ᱠᱟᱱᱟ, ᱡᱟᱦᱟᱸ ᱨᱮᱜᱮ ᱠᱷᱩᱱ ᱫᱷᱚᱨᱥᱚᱱ ᱨᱟᱦᱟᱡᱟᱱᱤ ᱠᱚ ᱦᱩᱭᱩᱜ ᱠᱟᱱᱟ, ᱡᱷᱚᱛᱚ ᱡᱟᱭᱜᱟ ᱨᱮᱜᱮ ᱠᱤᱱᱛᱩ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱥᱮ ᱵᱤᱨᱵᱷᱩᱢ ᱟᱹᱫᱤᱵᱟᱹᱥᱤ ᱜᱟᱶᱛᱟ, ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱯᱟᱦᱴᱟ ᱠᱷᱚᱱ ᱡᱷᱚᱛᱚ ᱡᱟᱭᱜᱟ ᱨᱮ ᱠᱤᱱᱛᱩ ᱱᱚᱣᱟ ᱨᱮᱱᱟᱜ ᱯᱨᱚᱛᱤᱵᱟᱫ ᱠᱚᱨᱟᱣ ᱦᱩᱭᱩᱜ ᱠᱟᱱᱟ ᱥᱮ ᱯᱨᱚᱛᱤᱵᱟᱫ ᱫᱚ ᱞᱮᱛᱟᱲ ᱜᱮ ᱠᱤᱱᱛᱩ ᱡᱟᱹᱨᱤ ᱢᱮᱱᱟᱜᱼᱟ᱾ ᱱᱚᱰᱮ ᱟᱹᱰᱤ ᱟᱭᱢᱟ ᱜᱮ ᱵᱚᱠᱛᱟ ᱠᱚᱠᱚ ᱥᱮᱴᱮᱨ ᱟᱠᱟᱱ ᱛᱟᱵᱚᱱᱟ, ᱟᱹᱰᱤ ᱟᱭᱢᱟ ᱫᱟᱢᱟᱱ ᱠᱟᱛᱷᱟ ᱠᱚ ᱞᱟᱹᱭ ᱟᱵᱚᱱᱟ᱾ ᱚᱱᱟᱛᱮ ᱛᱮᱦᱮᱧ ᱱᱚᱣᱟ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱯᱟᱦᱴᱟ ᱠᱷᱚᱱ ᱛᱮᱦᱮᱧ ᱱᱚᱜᱼᱚᱭ ᱡᱮ ᱵᱤᱥᱥᱚ ᱟᱹᱫᱤᱵᱟᱹᱥᱤ ᱫᱤᱵᱚᱥ ᱩᱱᱟᱹᱜ ᱜᱟᱫᱮᱞ ᱦᱚᱲ ᱟᱛᱮᱫ ᱡᱚᱢᱮᱞᱟ ᱱᱚᱰᱮ ᱟᱵᱚ ᱵᱚᱱ ᱠᱚᱨᱟᱣ ᱫᱟᱲᱮ ᱠᱟᱣᱫᱟ, ᱚᱱᱟ ᱞᱟᱹᱜᱤᱫ ᱛᱮ ᱱᱚᱣᱟ ᱜᱟᱶᱛᱟ ᱨᱮᱱ ᱡᱟᱦᱟᱸᱭ ᱠᱚ ᱠᱩᱢᱩᱴ ᱠᱚ ᱢᱮᱱᱟᱜ ᱠᱚᱣᱟ, ᱡᱟᱦᱟᱸᱭ ᱠᱚ ᱠᱟᱹᱢᱤᱭᱟᱹ ᱠᱚ ᱢᱮᱱᱟᱜ ᱠᱚᱣᱟ, ᱱᱩᱠᱩ ᱫᱤᱱ ᱨᱟᱛ ᱯᱚᱨᱤᱥᱨᱚᱢ ᱠᱟᱛᱮᱫ, ᱯᱨᱟᱭ ᱢᱤᱫ ᱪᱟᱸᱫᱚ ᱫᱷᱚᱨᱮ ᱯᱚᱨᱤᱥᱨᱚᱢ ᱠᱟᱛᱮᱫ ᱛᱮᱦᱮᱧ ᱱᱚᱜᱼᱚᱭ ᱱᱚᱰᱮ ᱯᱨᱳᱜᱨᱟᱢ ᱠᱚ ᱥᱟᱯᱲᱟᱣ ᱫᱟᱲᱮ ᱟᱠᱟᱫ ᱛᱟᱵᱚᱱᱟ᱾ ᱱᱚᱣᱟ ᱞᱟᱹᱜᱤᱫ ᱛᱮ ᱱᱚᱣᱟ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱨᱮᱱ ᱠᱩᱢᱩᱴ ᱠᱚ ᱤᱧ ᱯᱟᱦᱴᱟ ᱠᱷᱚᱱ ᱟᱹᱰᱤ ᱟᱭᱢᱟ ᱥᱟᱨᱦᱟᱣ ᱤᱧ ᱮᱢᱟ ᱠᱚ ᱠᱟᱱᱟ᱾ ᱚᱱᱟ ᱥᱟᱶᱛᱮ ᱟᱵᱚ ᱥᱟᱱᱟᱢ ᱠᱚ ᱟᱵᱚᱨᱮᱱ ᱜᱟᱶᱛᱟ ᱨᱮᱱ ᱱᱮᱛᱟ ᱢᱟᱹᱱ, ᱡᱟᱦᱟᱸᱭᱟᱜ ᱧᱩᱛᱩᱢ ᱫᱚ ᱵᱟᱝ ᱞᱟᱹᱭ ᱞᱮᱠᱷᱟᱱ ᱜᱮ ᱵᱟᱝ ᱜᱟᱱᱚᱜ ᱠᱟᱱᱟ, ᱩᱱᱤ ᱨᱚᱵᱤᱱ ᱥᱚᱨᱮᱱ ᱜᱚᱢᱠᱮ, ᱱᱩᱭ ᱡᱩᱫᱤ ᱟᱵᱚ ᱛᱟᱞᱟᱨᱮ ᱵᱟᱭ ᱛᱟᱦᱮᱸ ᱠᱚᱜᱼᱟ ᱥᱮ ᱱᱩᱭᱟᱜ ᱛᱤ ᱡᱩᱫᱤ ᱟᱵᱚᱣᱟᱜ ᱵᱚᱦᱚᱜ ᱪᱮᱛᱟᱱ ᱨᱮ ᱵᱟᱝ ᱛᱟᱦᱮᱸ ᱠᱚᱜᱼᱟ, ᱛᱟᱦᱚᱞᱮ ᱟᱵᱚ ᱯᱚᱠᱠᱷᱮ ᱫᱚ ᱦᱚᱭᱛᱳ ᱱᱩᱱᱟᱹᱜ ᱜᱟᱱ ᱟᱹᱫᱤᱵᱟᱹᱥᱤ ᱠᱚ ᱟᱛᱮᱫ ᱥᱮ ᱱᱩᱱᱟᱹᱜ ᱜᱟᱱ ᱮᱴᱟᱜ ᱮᱴᱟᱜ ᱨᱟᱡᱽᱡᱚ ᱨᱮᱱ ᱯᱨᱚᱛᱤᱱᱤᱫᱷᱤ ᱠᱚ ᱟᱛᱮᱫ ᱥᱮ ᱡᱚᱱᱚᱯᱨᱚᱛᱤᱱᱤᱫᱷᱤ ᱠᱚ ᱟᱛᱮᱫ ᱥᱮ ᱟᱵᱚᱨᱮᱱ ᱡᱟᱦᱟᱸᱭ ᱠᱚ ᱠᱚᱵᱤ, ᱥᱟᱦᱤᱛᱭᱤᱠ, ᱞᱮᱠᱷᱚᱠ, ᱵᱩᱫᱽᱫᱷᱤᱡᱤᱵᱤ ᱥᱮ ᱟᱨᱚ ᱡᱟᱦᱟᱸᱭ ᱨᱮᱱ ᱟᱵᱚᱨᱮᱱ ᱥᱤᱝᱜᱟᱨ ᱠᱚ ᱢᱮᱱᱟᱜ ᱠᱚᱣᱟ, ᱱᱩᱠᱩ ᱠᱚ ᱟᱛᱮᱫ ᱯᱨᱳᱜᱨᱟᱢ ᱫᱚ ᱦᱚᱭᱛᱳ ᱨᱚᱵᱤᱱ ᱵᱟᱹᱵᱩ ᱵᱟᱭ ᱛᱟᱦᱮᱸ ᱞᱮᱱᱠᱷᱟᱱ ᱦᱚᱭᱛᱳ ᱥᱚᱢᱵᱷᱚᱵ ᱵᱟᱝ ᱦᱩᱭ ᱠᱚᱜᱼᱟ᱾ ᱚᱱᱟᱛᱮ ᱛᱮᱦᱮᱧ ᱱᱚᱣᱟ ᱢᱚᱧᱪᱚ ᱠᱷᱚᱱ ᱜᱮ ᱛᱮᱦᱮᱧ ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱨᱮᱱ ᱢᱟᱹᱱᱟᱱ ᱥᱚᱢᱯᱟᱫᱚᱠ ᱨᱚᱵᱤᱱ ᱥᱚᱨᱮᱱ ᱤᱧ ᱯᱟᱦᱴᱟ ᱠᱷᱚᱱ ᱥᱟᱨᱦᱟᱣ ᱤᱧ ᱮᱢᱟᱭ ᱠᱟᱱᱟ᱾ ᱢᱟ ᱛᱟᱦᱚᱞᱮ ᱟᱨᱚ ᱟᱹᱰᱤ ᱢᱟᱨᱟᱝ ᱢᱟᱨᱟᱝ ᱵᱚᱠᱛᱟ ᱠᱚ ᱢᱮᱱᱟᱜ ᱠᱚ ᱛᱟᱵᱚᱱᱟ, ᱩᱱᱠᱩ ᱴᱷᱮᱱ ᱠᱷᱚᱱ ᱟᱹᱰᱤ ᱫᱟᱢᱟᱱ ᱠᱟᱛᱷᱟ ᱵᱚᱱ ᱟᱸᱡᱚᱢᱟ᱾ ᱚᱱᱟ ᱞᱟᱹᱜᱤᱫ ᱛᱮ ᱢᱩᱪᱟᱹᱫ ᱨᱮ ᱟᱨᱦᱚᱸ ᱤᱧ ᱠᱷᱚᱱ ᱢᱟᱨᱟᱝ ᱠᱚᱫᱚ ᱤᱧᱟᱹᱜ ᱜᱚᱰ ᱡᱚᱦᱟᱨ, ᱟᱨ ᱦᱩᱰᱤᱧ ᱦᱩᱰᱤᱧ ᱵᱟᱹᱵᱩ ᱢᱟᱹᱭ ᱛᱟᱠᱚ ᱫᱚ ᱤᱧᱟᱹᱜ ᱫᱩᱞᱟᱹᱲ ᱟᱥᱤᱥ ᱪᱟᱞ ᱠᱟᱛᱮ ᱤᱧᱟᱹᱜ ᱥᱚᱝᱠᱷᱤᱯᱛᱚ ᱵᱚᱠᱛᱚᱵᱚ ᱫᱚ ᱱᱚᱰᱮ ᱜᱤᱧ ᱢᱩᱪᱟᱹᱫ ᱠᱟᱜ ᱛᱤᱧᱟᱹ᱾ ᱢᱟ ᱛᱟᱦᱚᱞᱮ ᱥᱟᱱᱟᱢ ᱠᱚᱜᱮ ᱟᱨ ᱢᱤᱫ ᱪᱷᱚᱴ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱰᱟᱠᱛᱟᱨ ᱥᱩᱨᱚᱡᱤᱛ ᱥᱤᱝ ᱦᱟᱸᱥᱫᱟ ᱜᱚᱢᱠᱮ, ᱡᱟᱦᱟᱸᱭ ᱫᱚ ᱥᱟᱶᱛᱟ ᱥᱩᱥᱟᱹᱨᱤᱭᱟᱹ, ᱚᱱᱟ ᱥᱟᱶᱛᱮ ᱵᱟᱸᱠᱩᱲᱟ ᱥᱚᱢᱢᱤᱞᱚᱱᱤ ᱢᱮᱰᱤᱠᱮᱞ ᱠᱚᱞᱮᱡᱽ ᱨᱮᱱ ᱰᱟᱠᱛᱟᱨ ᱦᱚᱸ ᱠᱟᱱᱟᱭ᱾ ᱢᱤᱫᱴᱟᱝ ᱩᱪᱷᱟᱹᱱ, ᱟᱹᱰᱤ ᱩᱥᱛᱟᱹᱨ ᱧᱮᱧᱮᱞᱤᱭᱟᱹ ᱠᱚ ᱥᱮᱴᱮᱨ ᱟᱠᱟᱱᱟ, ᱚᱱᱟ ᱦᱚᱛᱮᱡ ᱛᱮ ᱵᱷᱚᱞᱮᱱᱴᱤᱭᱟᱨ ᱠᱚᱲᱟ ᱠᱚᱴᱷᱮᱱ ᱱᱮᱦᱚᱨ, ᱟᱯᱮᱭᱟᱜ ᱰᱤᱭᱩᱴᱤ ᱴᱷᱤᱠ ᱢᱚᱛᱚ ᱠᱚᱨᱟᱣ ᱯᱮ, ᱡᱟᱛᱮ ᱠᱳᱱᱳ ᱮᱴᱠᱮᱴᱚᱬᱮ ᱵᱟᱝ ᱥᱤᱨᱡᱟᱹᱜ ᱢᱟ, ᱠᱚᱢᱤᱴᱤ ᱠᱳᱱᱳ ᱚᱥᱩᱵᱤᱫᱷᱟ ᱵᱟᱝ ᱥᱤᱨᱡᱟᱹᱜ ᱢᱟ, ᱚᱱᱟ ᱠᱚ ᱧᱮᱞ ᱛᱟᱵᱚᱱ ᱯᱮ᱾ কয়েকটি কথা বলতে চাই। অনেকেই বলেন রাজনীতি এখন কুলুষিত, রাজনীতি এখন ভদ্রলোকে করে নাকি? একবার এমএলএ এমপি হতে পারলে আর পিছনে ফিরে তাকাতে হবে না, ইত্যাদি ইত্যাদি। রাজনীতি যদি সত্যিই আমাদের সমাজের কল্যাণের জন্য হতো, গরিব দুঃখীদের সত্যিকারের উন্নয়নের হতো, বা রাজনীতিতে যদি ভদ্রতা, নম্রতা, সততা, মানবিকতা, সরলতা এবং ত্যাগ থাকতো, তবে হয়তো আমিই আগে ছুটে আসতাম রাজনীতিতে। এই রাজনীতি গরিব দুঃখী মানুষদের ললিপপ দেখিয়ে ভুলিয়ে রাখার রাজনীতি, অধিকার কেড়ে নেওয়ার রাজনীতি, আদিবাসীদের গোলাম বানানোর রাজনীতি, এই ধরনের রাজনীতি গরিব আদিবাসীদের প্রকৃত উন্নয়ন করতে পারে না। স্বাধীনতা পরবর্তীকালে আদিবাসীদের সার্বিক উন্নয়নে রাজনীতির ভূমিকা কতটুকু বা সার্বিক উন্নয়নের প্রশ্নে নবনির্বাচিত আদিবাসী এমএলএ এমপিদের কতটুকু সদর্থক ভূমিকা আছে, আমাদের অনেকের মধ্যে সেটা প্রশ্নচিহ্ন আছে। আদিবাসীদের নিয়েই বেশি রাজনীতি করা হয়, অথচ আদিবাসীরাই রাজনৈতিকভাবে একদম সচেতন নয়। যাই হোক, এর পরবর্তী বক্তা মাননীয় লবান হাঁসদা মহাশয়, দিসম আদিবাসী গাঁওতার সম্পাদক, ওনার কাছে আমাদের অনুরোধ দু চার কথা বলার জন্য। এরপরে বক্তব্য রাখছেন মাননীয় লবান হাঁসদা মহাশয়, রাজনৈতিক সচেতন এবং সমাজসেবী। ᱫᱮᱥ ᱫᱚᱨᱚᱫᱤ যারা উপস্থিত হয়েছেন, আমি আমার পক্ষ থেকে প্রথমে তাদেরকে আন্তরিকভাবে অভিনন্দন জানাচ্ছি। ᱱᱚᱰᱮ ᱥᱮᱴᱮᱨ ᱟᱠᱟᱱ ᱥᱟᱱᱟᱢ ᱵᱚᱭᱦᱟ ᱢᱤᱥᱤ, ᱜᱚ ᱵᱟᱵᱟ, ᱢᱟᱹᱡᱷᱤ ᱵᱟᱵᱟ, ᱥᱟᱱᱟᱢ ᱠᱚᱜᱮ ᱤᱧ ᱯᱟᱦᱴᱟ ᱠᱷᱚᱱ ᱢᱟᱨᱟᱝ ᱠᱚᱫᱚ ᱜᱚᱰ ᱡᱚᱦᱟᱨ, ᱦᱩᱰᱤᱧ ᱠᱚᱫᱚ ᱫᱩᱞᱟᱹᱲ ᱫᱚᱦᱚ ᱠᱟᱛᱮ, ᱛᱮᱦᱮᱧ ᱵᱤᱥᱥᱚ ᱟᱹᱫᱤᱵᱟᱹᱥᱤ ᱫᱤᱵᱚᱥ ᱵᱚᱱ ᱢᱟᱱᱟᱣ ᱵᱟᱛᱟᱣ ᱮᱫᱟ᱾ ᱱᱚᱣᱟ ᱤᱫᱤ ᱠᱟᱛᱮ ᱢᱤᱫ ᱵᱟᱨ ᱠᱟᱛᱷᱟᱧ ᱞᱟᱹᱭ ᱛᱟᱵᱚᱱᱟ᱾ ᱥᱟᱱᱛᱟᱲᱤ ᱛᱮ ᱟᱹᱰᱤ ᱟᱢᱫᱟ ᱵᱚᱠᱛᱟ ᱦᱮᱱᱟᱜ ᱠᱚᱣᱟ ᱟᱵᱚᱨᱮᱱ, ᱥᱟᱱᱛᱟᱲᱤ ᱛᱮᱠᱚ ᱞᱟᱹᱭ ᱛᱟᱵᱚᱱᱟ᱾ ᱤᱧ ᱫᱚ ᱵᱟᱝᱞᱟ ᱛᱤᱧ ᱞᱟᱹᱭ ᱛᱟᱵᱚᱱᱟ᱾ ᱚᱱᱟ ᱦᱚᱛᱮᱡ ᱛᱮ ᱵᱤᱥᱥᱚ ᱟᱹᱫᱤᱵᱟᱹᱥᱤ ᱫᱤᱵᱚᱥ ᱨᱮ ᱥᱟᱱᱟᱢ ᱠᱚᱴᱷᱮᱱ ᱜᱮ ᱤᱠᱟᱹᱧ ᱠᱚᱭ ᱡᱚᱝ ᱠᱟᱱᱟ᱾ ᱟᱹᱫᱤᱵᱟᱹᱥᱤ ᱫᱤᱵᱚᱥ ᱤᱫᱤ ᱠᱟᱛᱮ ᱢᱤᱫ ᱵᱟᱨ ᱠᱟᱛᱷᱟᱧ ᱞᱟᱹᱭᱮᱫ ᱛᱟᱵᱚᱱᱟ᱾ বন্ধুগণ, আজকে আমরা বিশ্ব আদিবাসী দিবস 9 আগস্ট আমরা পালন করার জন্য এখানে হাজির হয়েছি। আপনারা নিশ্চিতভাবে বিশ্ব আদিবাসী দিবসের তাৎপর্য আমাদের যারা নেতৃত্ব আছেন, বক্তব্য রেখেছেন, তাদের মুখ থেকে আপনারা শুনেছেন। রাষ্ট্রসংঘ সিদ্ধান্ত গ্রহণ করেছিলেন যে আদিবাসী নাম এটা হয়তো অচিরেই ধ্বংস হয়ে যাবে, শেষ হয়ে যাবে। কারণ এইভাবে পৃথিবীর বিভিন্ন জাতি, গোষ্ঠী, সম্প্রদায় তারা অচিরে স্বাভাবিক কারণে 82 সালে আমেরিকার চিকাগো শহরে একটি আলোচনা সভায় উঠে আসে এই আদিবাসী জনগোষ্ঠীর যদি এর অস্তিত্বকে ধরে রাখতে হয়, তাহলে আন্তর্জাতিকভাবে আদিবাসী দিবস উদযাপনের একটা ভাবনা চিন্তা আমাদের মধ্যে করতে হবে। তিনারা করেছেন 1882 সালে। এই সিদ্ধান্ত গ্রহণ করার পর আপনারা নিশ্চিতভাবেই জানেন, আন্তর্জাতিক আদিবাসী ভাষা দিবস হিসাবে তিনারা ঘোষণা করার পর পৃথিবীর বিভিন্ন রাষ্ট্র যাতে এই আদিবাসী ভাষা দিবস পালন করেন এবং আদিবাসীদের প্রতি গুরুত্ব দেন, আদিবাসীদের ক্রীড়া, আদিবাসীদের সংস্কৃতি, আদিবাসীদের ভাষা সমগ্র যাতে বেঁচে থাকে, তার জন্য এই পরিকল্পনা গ্রহণ করে। কিন্তু দুর্ভাগ্যের বিষয়, রাষ্ট্রসংঘ এই ধরনের সিদ্ধান্ত গ্রহণ করলেও আমরা দেখতে পাই আমাদের ভারতবর্ষ 1947 সালে দেশ স্বাধীন হওয়ার পর আদিবাসীরা এই স্বাধীনতা সংগ্রামে আন্দোলন সংগ্রাম করার পরও এই আদিবাসীদের গুরুত্ব দেওয়া হয়নি। আদিবাসীরা নিজে বিভিন্ন জায়গায় তাদের ভাষা, তাদের সংস্কৃতি, তাদের কৃষ্টি কালচার, তাদের দেবদেবতা, তাদের ধর্ম, এইটাকে রক্ষা করার জন্য যারা সচেতন অংশের মানুষ, তারা বিভিন্ন সময় চেষ্টা করেছেন এই আদিবাসী মানুষকে, আদিবাসীর মানুষের কৃষ্টি কালচারকে জীবিত রাখার জন্য। কিন্তু দুর্ভাগ্যের বিষয়, এটা রাজনৈতিকভাবে হয় না, এটা হচ্ছে রাষ্ট্রীয় এই ধরনের কোনো কর্মসূচি পালন করেন না। এটা আমাদের কাছে খুবই দুর্ভাগ্য। রাষ্ট্র চাইছে এই আদিবাসীরা তাদের অতীত যে পরিচয়, সেইটা ধ্বংস হয়ে যাক। রাষ্ট্র কখনো এই আদিবাসীদের গুরুত্ব দিতে চায় না, মর্যাদা দিতে চায় না। আমরা দেখতে পাই পশ্চিমবাংলার ক্ষেত্রেও এই ধরনের অনুষ্ঠান আজকাল পালিত হচ্ছে, হুল দিবস পালিত হচ্ছে, ভাষা দিবস পালিত হচ্ছে, বিশ্ব আদিবাসী দিবস পালিত হচ্ছে। সেইখানে লক্ষ লক্ষ টাকা খরচ করা হচ্ছে। সেই লক্ষ লক্ষ টাকা খরচ করে সেখানে নাচ, গান, আনন্দ ফুর্তি করা হচ্ছে, রাজনৈতিক প্রচার চলছে। যারা করছেন তাদের পক্ষে ভোট দেওয়ার প্রচার চলছে। এই সব কাজ চলছে, কিন্তু কেন বিশ্ব আদিবাসী দিবস, এই কথা আদিবাসীদের বলা হচ্ছে না? কেন হচ্ছে সাঁওতালি ভাষা দিবস, এই কথা আদিবাসীদের মধ্যে প্রচার করা হচ্ছে না? কেন হচ্ছে হুল দিবস পালন করা হচ্ছে, এই কথা আদিবাসীদের মধ্যে প্রচারে আনা হচ্ছে না? হুল দিবসের তাৎপর্য কি? কেন সিধু কানহু লড়াই করেছিলেন? সেই লড়াইয়ের অংশ বিশেষ আমরা আজকে স্বাধীন ভারতবর্ষে সেই অগ্রাধিকার পেয়েছি কিনা, আমাদের যে সংবিধানের অধিকার আছে সেগুলো আমরা পেয়েছি কিনা, এই কথা বলা হচ্ছে না। সেই ধরনের মঞ্চ করে একটা কথা বলা হচ্ছে, আমরা আছি তোমাদের পাশে, আমাদেরকে ভোট দাও, আমরা নির্বাচিত হব রাজ্যে বা কেন্দ্রে, আমরা তোমাদের কাজ করব। এইভাবে ভুলিয়ে রাখা হচ্ছে। কোথায় মদ দেওয়া হচ্ছে, কোথায় মাংস দেওয়া হচ্ছে, মদ মাংস দিয়ে আনন্দ ফুর্তি করার জন্য টাকা দিয়ে মাতাল করে রাখো আদিবাসীদের, তাদের কাছ থেকে ভোট নাও। আজকে 75 বছর দেশ স্বাধীন হওয়ার পর একটার পর একটা সরকার চলে যাচ্ছে, পরিবর্তন হয়ে যাচ্ছে, অর্থনৈতিক পরিবর্তন আমাদের পশ্চিমবাংলা সহ গোটা ভারতবর্ষে অর্থনৈতিক পরিকাঠামো অনেক হচ্ছে, অগ্রগতি ঘটে গেছে, কিন্তু আদিবাসীরা যে তিমিরে থাকার কথা সেই তিমিরে আছে। তুলনাগতভাবে আদিবাসীরা হচ্ছে অর্থনৈতিক তাদের উন্নতি হয়নি। এখনো শতকরা 95 জন আদিবাসী মাঠে পরিশ্রম করেন, অন্যের জমিতে, সেইখান থেকে চাল নিয়ে আসেন, তার মধ্য দিয়ে তারা জীবন যাপন করেন। না তাদের ছেলেদের কলেজে পড়াবার মতো টাকা নেই, তাদের বাড়িতে যদি কোনো অসুখ হয়, সেই অসুখ হওয়া মানুষটাকে ভেলোরে নিয়ে যাওয়ার মতো, চেন্নাইয়ে নিয়ে যাওয়ার মতো তাদের সামর্থ্য নেই। তারা হচ্ছে অচিরেই মরে যাচ্ছে। মরা সেই যে রুগীটা, যার রোগ হয়েছে, তাকে মরণ যাতে হয়ে যায় এই কামনা করছে পরিবার, কারণ তাদের টাকা খরচ করার মতো ক্ষমতা নেই। এই হচ্ছে আদিবাসী আমাদের পরিবার। এই আদিবাসীরা পেছিয়ে পড়ে আছে। আজকে আদিবাসীরা রাজনৈতিক দিক থেকে পেছিয়ে পড়ে আছে। আজকে আদিবাসীরা সাংস্কৃতিক দিক থেকে পেছিয়ে পড়ে আছে। আজকে আদিবাসীরা চাকরির দিক থেকে পেছিয়ে পড়ে আছে। আজকে শতকরা যদি আমরা মূল্যায়ন করি, 100টা মানুষের মধ্যে মাত্র পাঁচটা মানুষ, ওই পাঁচজন মানুষের মধ্যে কয়েকজন মানুষের জমি জায়গা আছে 2 বিঘে, 4 বিঘে, 5 বিঘে, 10 বিঘে করে। কিছু মানুষের চাকরি আছে, স্কুল মাস্টার, ওই ছোট ছোট চাকরি আছে, না উপর লেভেলে কোনো চাকরি নেই। এই নিয়ে হচ্ছে আদিবাসীরা সন্তুষ্ট হয়ে আছে এই স্বাধীনতার 75 বছর পরেও। আমরা আজকের সভা থেকে যে কথা আমরা বলতে চাই, এখনো পর্যন্ত আদিবাসীদের ওপর অত্যাচার চলবে, জুলুম চলবে, আদিবাসীদের জমি কাড়া হবে, আদিবাসীদের বিভিন্নভাবে ঠকাবার যে কাজ, সে কাজ চলবে। না সেই তার কোনো সুরাহা নেই, তার কোনো প্রতিবাদ নেই। গোটা বর্ধমান জেলাতে আমার নজরে আছে হাজারে হাজারে বিঘে জমি, খাস জমি, বর্গা জমি, ভিটে তাদের হাতছাড়া হয়ে যাচ্ছে, কেড়ে নেওয়া হচ্ছে। কোথাও কোথাও রাজনৈতিক নেতারা যুক্ত আছেন, কোথাও কোথাও রাজনৈতিক নেতা ছাড়া এই কাজ সংগঠিত হচ্ছে রাজনৈতিক দলের নেতাদের ইন্ধনে। আমরা বলতে চাই, এখানে এমএলএ সাহেব উপস্থিত আছেন, কি হবে? বিশ্ব আদিবাসী দিবস পালন করে এই ধরনের মানুষ জমায়েত করে কি হবে? নাচ গান আনন্দ করে কি হবে? আমরা যে কথাটা বলতে চাই, আজকে বিশ্ব আদিবাসী দিবসে এই শপথ আমাদের নিতে হবে, সারা পশ্চিম বাংলায়, সারা ভারতবর্ষে আদিবাসীদের উপর যদি অত্যাচার হয়, আদিবাসীদের যদি জমি কাড়া হয়, আদিবাসীদের আদিবাসীদের যদি উচ্ছেদ করার সমগ্র প্রচেষ্টা করা হয়, আজকের জায়গা থেকে আমাদের শপথ নিতে হবে, আমরা সমস্ত আদিবাসীরা ঐক্যবদ্ধভাবে হচ্ছে আমরা লড়াইয়ের পথে আমরা নামবো। আমরা রাজনীতি আমরা করি, রাজনীতি আমরা কেউ সিপিএম, আমরা কেউ তৃণমূল, আমরা কেউ বিজেপি, আমরা কেউ ফরওয়ার্ড ব্লক, আমরা কেউ আরএসপি, অন্যান্য যে হচ্ছে ভারতবর্ষে 42টা, 44টা স্বীকৃত রাজনৈতিক দল আছে, তার মধ্যে আমরা আছি। কিন্তু এইটা নয় যে আমাদের আসল পরিচয় আদিবাসী সাঁওতাল, আমাদের পরিচয়টাকে ভুলে যাব। আমাদের এই আজকের জায়গা থেকে আমাদের শপথ নিতে হবে। আমরা তৃণমূল হতে পারি, আমরা বিজেপি হতে পারি, আমরা কংগ্রেস হতে পারি, আমরা সিপিএম হতে পারি, আদিবাসী সাঁওতালদের উপর অত্যাচার হলে আমরা কাউকে ছেড়ে কথা বলবো না, আমরা তার হচ্ছে প্রতিরোধ গড়ে তুলবো। আজকের কথা আমরা আদিবাসী মানুষদের আমরা বলতে চাই না, রাজনীতির নামে অত্যাচার করা যাবে না। আমরা জানি বিগত সরকার ছিল, কিছু না কিছু উন্নয়নের কাজ করেছে, যতটা ফাঁকি দেওয়ার কাজ করেছেন। আজকের যে বর্তমান সরকার, বলি না, আমরা বলছি অনেক প্রকল্প গ্রহণ করেছেন রাজ্য সরকার, যে কাজগুলোকে আমরা সমর্থন দিই। আমরা বহু দীর্ঘদিন থেকে আমরা দাবি করেছিলাম যে অন্যান্য যে সমস্ত ভাতা রাজ্য সরকার দিচ্ছেন, ইমাম সাহেবদের ভাতা দিচ্ছেন, পৌরোহিতদের ভাতা দিচ্ছেন, আমাদের মাঝি ভাতা হবে না কেন, আমরা দাবি করেছিলাম। যদি হচ্ছে রাজ্য সরকার সেই প্রকল্প গ্রহণ করেছেন, আমরা তাকে স্বাগত জানাচ্ছি। আমরা দাবি করেছিলাম 60 বছর ঊর্ধ্বে যে সমস্ত আদিবাসী মানুষজন আছেন, যেমনভাবে একটা চাকরি করলে পরে চাকরি রিটায়ার হয়ে যাওয়ার পর তিনি আবার পেনশন পান, চাকরির টাকাটাও পেলেন, আবার পেনশনও পান। আমরা আদিবাসী মানুষদের জন্য বলেছিলাম, 60 বছর ঊর্ধ্বে যাদের বয়স হয়ে যাবে তাদের ভাতা দিতে হবে। সেই ভাতা জয় জোহার প্রকল্প বলে রাজ্য সরকার চালু করেছেন, আমরা নিশ্চিতভাবে স্বাগত জানাচ্ছি। আমরা স্বাগত জানাচ্ছি। লক্ষ্মী ভাণ্ডার যদিও চালু হয়নি, আমাদের আদিবাসী যারা মহিলারা, তারা সকলে পাবেন। আমরা নিশ্চিতভাবে আনন্দিত। প্রত্যেকটা মহিলা এই প্রকল্পের আওতায় আসবেন, কিন্তু একটা বাধা হয়ে দাঁড়াচ্ছে এসটি সার্টিফিকেট। এসটি সার্টিফিকেট দীর্ঘ আগে আমরা এই দাবিটা করেছিলাম। যখন এই দাবি নিয়ে আমরা আন্দোলন করছি, তখন পঞ্চায়েত সমিতিতে এই কথা বলেছেন যে তোমার তো বয়স হয়ে গেছে, তোমার এসটি সার্টিফিকেট নিয়ে কি হবে, ওই অমুক চাকরি দেবে নাকি? এই কথা বলেছিলেন। এসটি সার্টিফিকেটটা তাচ্ছল্য ঠাসিয়ে তিনারা প্রকাশ করেছিলেন। আজকে এসটি সার্টিফিকেট না থাকার জন্য ওই লক্ষ্মী ভাণ্ডার যে প্রকল্প, তাতে আবেদন করতে পারবেন না। তাহলে আমরা কি দাবি করছি বিশ্ব আদিবাসী দিবস থেকে? যারা প্রকৃত হচ্ছে আদিবাসী এসটি, তাদেরকে হচ্ছে সার্টিফিকেট দেওয়ার ব্যবস্থা করতে হবে সরকারকে। এই মঞ্চ থেকে আমরা এই দাবি করছি। আমরা দাবি করছি, এলাকায় হচ্ছে বহু, যে কথাটা বলে গেলাম, জমি জায়গা থেকে উচ্ছেদ হচ্ছে, এমনি আমাদের ওপরে অত্যাচার মারপিট হচ্ছে। এই পাণ্ডবেশ্বর এলাকাতেই অনেক ঘটনা ঘটেছে। এখানে 36 গন্ডা, তিলকা পাড়া, তিলকা মাঝি পাড়া, ওখানে একটা জায়গা আছে, ওখানে আমি অনেকবার হচ্ছে মিটিং করতে গেছি, বিভিন্ন অনুষ্ঠান ওই জায়গাতে আমি গেছি। ওইখানকার কয়েকজন যুবক ওখানে বসে আছেন, যারা হচ্ছে অন্য সম্প্রদায়ের মানুষ, তারা ওই তাদের কাছে গেছেন, যাওয়ার পর হচ্ছে কিচ্ছু কথা নাই, তাদের উপর হচ্ছে খিস্তি খেউরি করে গাল দেয় এবং তাদেরকে হচ্ছে পিটায়। এর যখন প্রতিরোধ করতে গেছে, থানায় গেছেন, উল্টে হচ্ছে পাণ্ডবেশ্বর থানার বড়বাবু হচ্ছে গরম দেখিয়েছেন। যারা মারলো তাদের নামে কেস হলো না, যারা মারলো তাদেরকে গ্রেপ্তার করা হলো না, যারা মার খেলো তাদেরকে গ্রেপ্তার করা হবে, তাদেরকে হুমকি দেওয়া হচ্ছে, তাদের নামে কেস হবে। এই যদি প্রশাসন চলতে থাকে, এই যদি রাজনীতি চলতে থাকে, তাহলে নিশ্চিতভাবেই আদিবাসী মানুষ হিসাবে আমি অন্তত নিজেকে স্থির থাকতে পারবো না। আমি সমস্ত আদিবাসীদের এই কথা বলতে চাই আজকের মঞ্চ থেকে, যেখানে হচ্ছে আদিবাসীদের ওপর এই ধরনের অত্যাচার দেখবেন, আপনারা রুখে দেবেন। সেটা পার্টির নেতা হতে পারে, পার্টির এমএলএ হতে পারে, আপনারা এর তোয়াক্কা না করি হচ্ছে এর প্রতিরোধ গড়ে তুলবেন। এই মঞ্চ থেকে এই কথা আমি বলছি। আপনারা জানেন, কানলা এলাকায় কাঁকুড়িয়া অঞ্চলে একটা জায়গা থেকে আমি খবর পেলাম, 37 একর বর্গা জমি কেড়ে নেওয়া হবে। কারা কেড়ে নিচ্ছে? কলকাতার জমির মালিক। তারা হচ্ছে অধিকার দিয়েছেন একটা গ্রামকে, একটা গ্রামের মানুষকে। সেই গ্রামে একটা পরিবার নেই যে পরিবারে হচ্ছে বোম থাকে না, একটা পরিবার নেই যে পরিবারে হচ্ছে পিস্তল থাকে না। বোমা পিস্তল গ্রামে ভর্তি। তাদেরকে দায়িত্ব দিয়েছে ওই বর্গা জমিগুলোকে উচ্ছেদ করতে হবে। তারা এসেছে, সৎপুর গ্রামে এসেছে, আসার পর সব জমিগুলোতে হচ্ছে গোঁজ পুঁতেছে। বর্গার যারা হচ্ছে বর্গা চাষ করছিলেন তাদেরকে বলেছেন যে তোমরা ওই জমিতে যাবে না, টাকা থাকলে যাবে আর নাহলে ওই জমিতে যাবে না। আমরা খবর পেলাম, আমরা বোমার ভয় খাইনি, আমরা পিস্তলের ভয় খাইনি। আমরা এই কথা বলেছিলাম, যদি তোমরা বোমা মারতে পারো, তোমরা যদি পিস্তল ব্যবহার করতে পারো, সেই সাঁওতালদের তীর ধনুক আছে, টাঙি আছে, তার জবাব হচ্ছে এই তীর ধনুক আর টাঙিটা আমরা দেবো। না, আমরা 37 একর বারগা জমি আমরা কাটতে দিইনি। কারা করছেন? ব্যক্তি ওই ধরনের সাহস থাকতে পারে, রাজনৈতিক ইন্ধন আছে। আমরা এই কথা আপনাদের বলছি, গোটা বর্ধমান জেলায় নয়, পশ্চিম বাংলায় এই ধরনের জমি কাটার কাজ চলছে। এর বিরুদ্ধে যদি আমরা রুখে না দাঁড়াতে পারি, আজকের বিশ্ব আদিবাসী তাৎপর্য আমরা বহন করতে পারবো না। এখানে আসবো, এখানে নাচ গান করব, আনন্দ করব, ফুর্তি করব, টাকা খরচ করে বাড়ি চলে যাব। এই জায়গা থেকে সিদ্ধান্ত আমাদের ঐক্যবদ্ধ প্রতিরোধগুলো না করতে পারি, তা আমার খেয়াল আছে, বাবু আছেন, একটা কয়লার খনি থেকে তিনজনকে অন্যায়ভাবে সাসপেন্ড করে দেওয়া হলো। আমরা এখানে সেই জায়গাতে এলাম, রবীন বাবু সহ এখানে বাবু আছেন, তাদের নেতৃত্বে আমরা কয়লা খনির এলাকাতে জমায়েত হলাম। আমরা চরকা ওখানে পুঁতলাম, চরকা পোতার ভাষায় রবীন বাবু এই কথা বলেছিলেন, যতদিন হচ্ছে ওই তিনজনকে ওই চাকরিতে না নিয়োগ করা হচ্ছে, ততদিন হচ্ছে আমাদের এখানে অবস্থান চলবে। নিয়োগ করতে বাধ্য হয়েছিলেন। আমরা বলতে চাই, আমাদের ঐক্য, আমাদের জমায়েত, আমাদের সমন্বয়, এইটাই হচ্ছে আগামী দিনে আদিবাসীদের হচ্ছে পথে নিজের হচ্ছে হাতিয়ার হিসাবে আমাদেরকে ব্যবহার করতে হবে। আমাদের মধ্যে অনেক ভাগ আছে, কেউ মাঝি পারগানা মহল আছে, কেউ আসেকা আছে, কেউ দিসম আদিবাসী সুসোর গাঁওতা আছে, কেউ হচ্ছে পশ্চিমবঙ্গ আদিবাসী গাঁওতা আছে, কে বীরভূম আদিবাসী গাঁওতা আছে, কে দিসম আদিবাসী সুসোর গাঁওতা আছে। আপনাদের সকলকে আমরা বলতে চাই, আমরা বিভিন্ন এলাকাতে হয়তো ছোট্ট ছোট্ট ভাবে আমরা এই ধরনের সংগঠন আমরা করেছি, তাতে কোনো ক্ষতি নেই। আপনারা সকলেই হচ্ছে কাজের মধ্যে আছেন, আপনারা কাজ করে যান, কিন্তু আমাদের এই সমস্ত শব্দগুলো, এই সমস্ত সংগঠনের নামগুলো আদিবাসীদের মধ্যে যাতে বাধা তৈরি না হয়, যাতে আর একজন আদিবাসীকে বন্ধু হিসেবে ভাবতে পারি, তবেই হচ্ছে আজকের হচ্ছে এই হচ্ছে বিশ্ব আদিবাসী দিবসের তাৎপর্য আমরা বহন করতে পারবো। আপনারা সেই কাজ নিশ্চিতভাবেই করবেন। আপনারা যে যার পার্টি আপনারা করবেন। আপনাদের যদি এই আজকে বর্তমান সরকারে যারা আছেন, তাদের যদি আপনাদের ভালো কাজ করে, আপনাদের যদি ভালো ব্যবহার করে, আপনাদের সঙ্গে যদি ভালো আচরণ করে, আপনাদের প্রকল্প বাস্তবায়নের ক্ষেত্রে কোনো যদি গাফলতি না দেখান, তাহলে নিশ্চিতভাবেই মন পছন্দ করে যে সরকারটা আমার কাজ করছে তাকে ভোট দেবেন। আর যদি না করেন, তাহলে হচ্ছে আগামী দিনের জন্য আমাদের ভাবতে হবে। যদি আপনাকে চোখ রাঙানি দেন, যদি আপনাকে ভয় দেখান, যদি আপনার ওপরে হচ্ছে ছড়ি ঘুরায়, আপনারা নিচু তলার মানুষ এইভাবে যদি আখ্যা দেয়, তাহলে আগামী দিনের জন্য আমাদের নিশ্চিতভাবেই ভাবতে হবে। আমি আশা রাখবো বিশ্ব আদিবাসী দিবস এই দাঁড়িয়ে অনেক বক্তা আছেন, আমি অনেক সময় নিয়ে নিয়েছি, আমি আর কিছু বেশি বলতে চাই না। আমি শুধু এইটুকুনি কথা বলতে চাই, শুধু এমএলএ আছেন বলে আমাদের অনেক করছেন, কিন্তু অর্থনৈতিকভাবে এগিয়ে নিয়ে যাওয়ার জন্য আমরা যে সমস্ত দাবি করেছি, সেই সমস্ত দাবিগুলো অন্তত বিধানসভায় আলোচনা করুন। আমরা বলেছি এসটি কার্ড ডুপ্লিকেট হয়ে যাচ্ছে, যারা হচ্ছে সাঁওতাল আদিবাসীদের মধ্যে পড়ে না, যারা হচ্ছে ঘোষ, যারা হচ্ছে চ্যাটার্জি, যারা হচ্ছে ব্যানার্জি, যারা হচ্ছে মুখার্জি, তাদের মধ্যে হচ্ছে এসটি কার্ড তারা হচ্ছে ডুপ্লিকেট করে করে নিচ্ছেন। আমাদের লেখাপড়া শেখার ক্ষেত্রে, সেটা খেলাধুলা শেখার ক্ষেত্রে, করার ক্ষেত্রে, চাকরি করার ক্ষেত্রে আমাদের সুবিধা আছে। এসটি কার্ড জাল হয়ে যাওয়ার মধ্য দিয়ে আমাদের স্থানগুলোকে ওই সময় কার্ডধারী দখল করে নিচ্ছে। আপনারা বিধান রাজ্যের মুখ্যমন্ত্রী তার কানে যাবে, যারা হচ্ছে এই ধরনের ডুপ্লিকেট সার্টিফিকেট নিয়ে আদিবাসীদের চাকরি ব্যবস্থা আপনারা নেবেন। আমরা আশা রাখবো এইখানকার বিধায়ক আলোচনা করবেন। আমরা দীর্ঘ 40-45 বছর ধরে আন্দোলন করছি অলচিকি হরফে লেখাপড়া শেখার জন্য, কিন্তু দুর্ভাগ্য বিষয় পশ্চিমবাংলা পুরুলিয়া কিছু জায়গাতে প্রাথমিক স্তরে পড়ানোর ব্যবস্থা হলেও আর বিভিন্ন জায়গায়, বিভিন্ন জেলায় কলেজের স্তরে এই ধরনের পড়াশোনা চালু হয়েছে। কিন্তু আমরা যে কথা আমরা বলেছি, আমরা বলেছি প্রাথমিক স্তর থেকে পাঠনের ব্যবস্থা করতে হবে। এখনো পশ্চিমবাংলায় সেই ধরনের উদ্যোগ গ্রহণ করা, এই ধরনের যা আমাদের মাতৃভাষার শিক্ষা, অলচিকির দ্বারা শিক্ষা, অলচিকি লিপি দিয়ে শিক্ষা, সেই শিক্ষা আমরা নিশ্চিতভাবে মুখ্যমন্ত্রীর কাছে এই আবেদন আমরা করছি। এখানে হচ্ছে বিধায়ক সেই বার্তা হচ্ছে নিয়ে যাবেন। এখানে পশ্চিমবঙ্গ সরকার বেশ কিছু কাজ করেছেন, অনেক স্বাস্থ্যসাথী থেকে শুরু করে অনেক প্রকল্প আছে, সেই প্রকল্প কাজ করেছেন। কিন্তু আমরা যে কথাটা বলতে চাই, অর্থনৈতিকভাবে আমাদের অগ্রগতির পথে নিয়ে যাওয়ার জন্য কোনো সরকারই কোনো পদক্ষেপ গ্রহণ করছেন না। যা করছেন দয়ার দানের মতো, ওই দান কিরকম দেয়, ভিক্ষা কিরকম দেয়, সেই ভিক্ষাবৃত্তি নেওয়ার মতো আমাদের কাছে সরকারের প্রকল্পগুলো এসে পৌঁছাচ্ছে। আমরা চাই এই জমি জায়গা থেকে, শিক্ষা থেকে, চাকরি থেকে, সর্বক্ষেত্রে আদিবাসীরা অর্থনৈতিক দিক থেকে তারা স্বয়ং সম্বল হয়ে উঠুক। এই পরিকল্পনা অন্তত গ্রহণ করুক রাজ্য সরকার, কেন্দ্র সরকার। আজকের বিশ্ব আদিবাসী দিবস থেকে এই বার্তা দিয়ে সকলকে অভিনন্দন, ভালোবাসা জানিয়ে এবং দিল্লির যারা এসেছেন সকলকে, তেনারা হচ্ছে একটা কৃষির জন্য আন্দোলন করছেন। আমরা এই হচ্ছে কৃষক নেতা, আমরা তাদেরকে বলবো যে কৃষক নেতা নিশ্চিতভাবেই আপনারা আন্দোলন করছেন, আপনাদের আমরা ধন্যবাদ জানাচ্ছি। কিন্তু যে সমস্ত বক্তব্য বলে গেলাম যে হাজার হাজার শয়ে শয়ে বিঘে জমি থেকে পশ্চিমবাংলাতে উচ্ছেদ হচ্ছে, এর বিরুদ্ধে আপনারা অন্তত সাহায্য সহযোগিতা করবেন, এই আশা ভরসা রেখে আপনাদেরকে অভিনন্দন জানিয়ে আমার বক্তব্য এখানে শেষ করছি। নমস্কার। অনেক অনেক ধন্যবাদ। উপস্থিত দর্শক মণ্ডলীদেরকে আমাদের গাঁওতার পক্ষ থেকে অনেক অনেক ধন্যবাদ জানাই। ওনারা যেভাবে আমাদেরকে সহযোগিতা করছেন, ওনাদের আরও একবার অন্তরের দিক থেকে ধন্যবাদ জানাই। মাননীয় লোবন হাঁসদা মহাশয়ের যে বক্তব্য শুনলাম, আদিবাসীদের রক্ত গরম করে দেওয়ার বক্তব্য, আমরা এই মঞ্চ থেকে আরও আমাদের যে অতিথিবর্গ আছে, ওনাদের বক্তব্য শুনব। ᱥᱟᱱᱟᱢ ᱦᱚᱲ ᱴᱷᱮᱱ ᱞᱟᱹᱭ ᱦᱩᱭᱩᱜ ᱠᱟᱱᱟ, ᱢᱟᱱᱚᱛᱟᱱ ᱱᱮᱣᱛᱟ ᱯᱮᱲᱟ ᱠᱟᱛᱮ, ᱞᱩᱛᱩᱨ ᱵᱤᱫ ᱠᱟᱛᱮ ᱵᱚᱱ ᱟᱸᱡᱚᱢ ᱢᱟ, ᱢᱚᱱᱮ ᱚᱱᱛᱚᱨ ᱛᱮᱵᱚᱱ ᱵᱩᱡᱽ ᱢᱟ ᱟᱨ ᱩᱱᱠᱩᱣᱟᱜ ᱞᱟᱹᱭ ᱰᱟᱦᱟᱨ ᱥᱮ ᱩᱫᱩᱜ ᱰᱟᱦᱟᱨ ᱛᱮᱵᱚᱱ ᱛᱟᱲᱟᱢ ᱢᱟ᱾ আজকে আমাদের মধ্যে এসে উপস্থিত হয়েছেন সংযুক্ত কিষাণ মোর্চার প্রতিনিধি দল। ওনাদের পশ্চিমবঙ্গ আদিবাসী গাঁওতার পক্ষ থেকে তথা পশ্চিমবঙ্গ আদিবাসী গাঁওতার পক্ষ থেকে অনেক অনেক আন্তরিক অভিনন্দন, স্বাগত। ওনাদের বিশেষ প্রতিনিধি দল, 20 জনের প্রতিনিধি দল আমাদের মধ্যে এসে উপস্থিত হয়েছেন। আমাদের বিশ্ব আদিবাসী দিবসের যে প্রোগ্রাম, তাকে সমর্থন জানাতে আমরা ওনাদের অনেক অনেক ধন্যবাদ জানাই। ভবিষ্যতেও আমরা কথা দিচ্ছি, ওনাদের বিভিন্ন আন্দোলনে আমাদেরও নৈতিক সমর্থন থাকবে। এর পরবর্তী বক্তা হিসেবে তেজবীর সিং মহাশয়কে, বিশিষ্ট কৃষক নেতা, হরিয়ানা। স্যার তেজবীর সিং, মাইকের সামনে এসে দু চার কথা বলুন। जय बंगाल। सबसे पहले आप सबको हिंदी समझ में आती है ना? खूब। सबसे पहले आपको आज के आदिवासी दिवस की बहुत बहुत बधाई। और आज हम उन शहीदों को याद करते हैं जिन्होंने अंग्रेजों के खिलाफ लड़ाई लड़ी, तो उनको नमन करते हुए बिरसा मुंडा अमर रहे, बिरसा मुंडा, सिद्धू कान्हू, सिद्धू कान्हू। हम दिल्ली से अलग अलग बॉर्डर के ऊपर किसान की दूसरी लड़ाई लड़ रहे हैं, दूसरी लड़ाई। क्योंकि जब अंग्रेजों के खिलाफ बिरसा मुंडा ने आपको एकत्रित करके एक जंग का आगाज किया था और उस जंग का आगाज के बाद पूरा देश एकजुट खड़ा हुआ था, उसी तरह से आपने बंगाल के अंदर इस तानाशाह सरकार को हराकर वो आगाज को आवाज दी है। लेकिन आपको ये समझना होगा, मेरे नौजवान साथी यहाँ पर बैठे हैं। आज से 400 साल पहले हम सब लोग वनवासी आदिवासी हुआ करते थे। शुरू हुआ, ग्राम के बाद कस्बे बने और कस्बों के बाद नगर बना, तो उसके बाद वनवासी, ग्रामवासी और नगरवासी शब्द दिया गया। आप सबको बताना है, यहां पर सरकार के विधायक बैठे हैं, हम उनसे भी अपील करते हैं कि जंगल हमारा, नदी हमारी, पानी हमारा, धरती हमारी, अनाज उगाएं हम, पैदा करें हम, धरती पर बैल से खेती करें हम, और अनाज हमारा चोरों के हाथों में जाए, ऐसा नहीं होगा। हम मांगते क्या हैं सरकार से? पहली बात तो ये कि हम कुछ भी मांग नहीं रहे, ये बात आपने ध्यान में रखनी है। सरकार ने ये तय किया है, आप यहां पर आदिवासी बैठे हैं, भाई बैठे हैं, हम पिछले 3 दिनों से यहां आए हैं। तानाशाह सरकार, মোদি তোর বাড়াবাড়ি চলবে না, চলবে না। ये मोदी की जो तानाशाही है, वो बंगाल में चली नहीं। ये धर्म के नाम पर लड़ाने की जो कोशिश की, वो यहाँ चली नहीं। लेकिन आपका धर्म और फर्ज बनता है कि आप अपने आदिवासी भाइयों को, किसान भाइयों को उनकी फसलों का पूरा मूल्य दिलवाएं, जो सेंटर सरकार, जो केंद्र की सरकार निर्धारित करती है। सरकार क्या बोलती है कि आपका धान, आपका आपका धान समर्थन मूल्य पर हम खरीदेंगे, पर यहाँ पर खरीद नहीं होती। हम सरकार से अनुरोध करते हैं कि यहाँ पर आप मंडीकरण करें, कि आपकी फसल मंडी में बिके, आपको धान का पूरा रेट मिले, आपको आलू का पूरा रेट मिले, आपको आपकी जमीनों का अधिकार मिले जो आपकी हैं और जिन पर आपने हजारों सालों से खेती कर कर उसको बचा कर रखा। लेकिन क्या हो रहा है कि आपके जमीन के ऊपर पहले अंग्रेजों ने राज किया, आज चंद कॉरपोरेट जो बड़े व्यापारी हैं, उनकी नजर है, ये आपसे हथियाना चाहते हैं। और इनको बता देना है कि अगर किसान हल चलाना जानता है तो तीर भी जानता है। लेकिन नौजवान भाइयों से अपील करूंगा जो पढ़े लिखे हैं कि अब लड़ाई सीधी नहीं लड़ी जाती, अब लड़ाई के लिए हथियार हैं, ये हथियार हैं। आपने हर रोज मांग उठानी है। ऐसा नहीं है कि आदिवासी बंगाल में हैं, कश्मीर से लेकर कन्याकुमारी तक आदिवासी हैं, गुजरात से लेकर मणिपुर, त्रिपुरा, इंग्लैंड, नागालैंड तक आदिवासी हैं और वो सब लोग अपने हक के लिए आवाज बुलंद कर रहे हैं। आपको भी आवाज बुलंद करनी होगी। अपने मोबाइल फोन से हर रोज खबर डालें कि हमारे धान की खरीद नहीं हुई, आग लग गई तेल के अंदर, कि तेल 100 रुपए लीटर हो गया। जो कहता था एक बार मौका दो, फिर चौराहे पर बुला लेना, आज 8 महीने से चौराहे पे बुला रहे हैं, झोला उठाकर कहां गया मालूम नहीं, पता नहीं लग रहा उसका, वो झोला उठाने वाला। मैं आपसे एक निवेदन करना चाहता हूं कि आप लोगों को अपना हक खुद मांगना होगा, आपको लड़ाई खुद लड़नी होगी। हम आपके साथ जब बुलाओगे तब खड़े होंगे, लेकिन उठना और जागना आपको पड़ेगा। मैं ज्यादा नहीं बोलूंगा, आगे वक्ता बहुत हैं, मेरे साथी हैं, बहुत सुलझवान हैं, जो सबके अपने अपने विचार हैं, उन्होंने रखने हैं। यहाँ पर सरकार के विधायक नुमाइंदे बैठे हैं। हमारी एक ही मांग है, हमने यहाँ पर देखी है कि सरकार जो हमारी फसलों का समर्थन मूल्य निर्धारित करती है कि उसका मिनिमम सपोर्ट प्राइस, एमएसपी, एक वो, और दूसरा जो आपकी जमीन है, जिस पर आपका अधिकार है, आपका हक है, वो आपको दी जाए। हमारी आपके साथ ऐसा ही साथ बना रहेगा और हम एक होकर उठेंगे, एक आवाज बनाएंगे, तो दिल्ली का तख्त वहां पर हिलेगा जरूर। मैं आप सबको आज इस अवसर पर विदाई एक बार फिर देता हूं और उम्मीद इस बात की करता हूं कि आप सब एकजुट होकर, जैसे आदिवासी दिवस मनाते हैं आप, आप अपने किसानों के लिए लड़ाई लड़ रहे हैं, अपने हकों के लिए, अपनी फसलों के लिए, अपनी जमीनों के लिए भी आप उठ खड़े होंगे। और ज्यादा से ज्यादा संख्या में आपने कोशिश करनी है कि आपने दिल्ली के अंदर पहुंचकर इस किसान आंदोलन को मजबूती दें। आप सब ने अपना कीमती समय दिया, उसके लिए धन्यवाद, बहुत बहुत आभारी। जय जवान, जय जवान, जय जोहार। धन्यवाद। অনেক অনেক ধন্যবাদ। আমাদের চিন্তাভাবনা পরিবর্তন করার মতো বক্তব্য, আমাদের দৃষ্টিভঙ্গি পরিবর্তন করার মতো বক্তব্য, এই বক্তব্যগুলো আমাদের আগামী দিনের পথকে সচেতনভাবে চলার জন্য অনুপ্রাণিত করবে। আমরা কমিটির পক্ষ থেকে তেজবীর সিং মহাশয়কে আরেকবার ধন্যবাদ জানাই। এরপরে আমাদের পরবর্তী বক্তা মাননীয় বিধায়ক নরেন চক্রবর্তী মহাশয়, পাণ্ডবেশ্বর বিধানসভা, উনি আমাদের সামনে দু চার কথা বলবেন। ওনার পরে ডক্টর সুবোধ হাঁসদা মহাশয়কে তৈরি থাকতে বলবো। মাননীয় বিধায়ক মহাশয়ের বক্তব্যের পর আমরা শুনব ডক্টর সুবোধ হাঁসদার বক্তব্য। ধন্যবাদ। আজ 9ই আগস্ট, বিশ্ব আদিবাসী দিবস। সারা পৃথিবীতে সমস্ত জায়গায় আজ এই দিনটিকে পালন করা হচ্ছে। আমরাও আমাদের বিধানসভায় আজকে যখন রবীনদার নেতৃত্বে, রবীন সরেন, আদিবাসী গাঁওতার নেতা, তার নেতৃত্বে এখানে আদিবাসী দিবসকে পালন করার প্রস্তাব আসে, আমি সানন্দে বলি, এ আমাদের সৌভাগ্য। আজ এই মঞ্চে মাননীয় সুরেশ ওত সাহেব, দিল্লি থেকে হরিয়ানার কৃষক, যিনি লড়ছেন দিল্লির প্রান্তরে দাঁড়িয়ে, মাসের পর মাস দিল্লির রাজপথে এই কৃষক বন্ধুরা দিল্লির ফ্যাসিস্ট সরকারের বিরুদ্ধে কালা কৃষি আইনকে বাতিল করার বিরুদ্ধে যে লড়াই শুরু করেছেন বাংলার বাঘিনী মমতা বন্দ্যোপাধ্যায়ের নেতৃত্বে, সারা বাংলার মানুষ আমরা সমর্থন করি, আমরা সঙ্গে আছি, আমরা লড়াইয়ে আছি। আমরা ফ্যাসিস্ট সরকারকে উৎখাত করে জানিয়ে দেব যে জনজাতি আদিবাসী থেকে শুরু করে, কৃষক থেকে শুরু করে সারা ভারতবর্ষের মানুষ এই ফ্যাসিস্ট ফ্যাসিস্ট সরকারের বিরুদ্ধে লড়াই করার জন্য প্রস্তুত হয়েছে বন্ধু। মঞ্চে 20 জনের এক প্রতিনিধি দল, যারা সুদূর দিল্লি থেকে আজ এই শঙ্করপুরের মাটিতে ছুটে এসেছেন, তাদের বাংলার মানুষের পক্ষ থেকে নমস্কার জানাই। আদিবাসী নেতারা যারা এই মঞ্চে উপবিষ্ট আছেন, তাদের প্রত্যেককে জোহর জানাই। এছাড়াও এই সভার এই মঞ্চে লেখক, শিল্পী সহ সুবোধ হাঁসদার মতো বিদগ্ধ মানুষ সহ যারা এখানে উপস্থিত আছেন, তাদের প্রত্যেককে আমি নমস্কার জানাই। আর আমার সামনে উপস্থিত পাণ্ডবেশ্বর বিধানসভা তথা পশ্চিম বর্ধমানের আদিবাসী বন্ধুরা, আদিবাসী মায়েরা যারা আজ এখানে উপস্থিত হয়েছেন, তাদের প্রত্যেককে আমার পক্ষ থেকে জোহর জানাই, বড়দের নমস্কার প্রণাম জানাই, সালাম জানাই। বন্ধু, বাংলায় একটা লড়াই শুরু হয়েছিল। এ লড়াই হলো, দিল্লি থেকে আমরা জানতাম একদল বর্গি বাংলা দখল করার জন্য এসেছিল। এই লড়াইয়ে সারা বাংলার মানুষ এককাট্টা হয়ে বাংলার নেত্রী মমতা বন্দ্যোপাধ্যায়ের সঙ্গে দিল্লির ওই ফ্যাসিস্ট স্বৈরাচারী সরকারকে একথা জানিয়ে দিয়েছে যে বাংলার মাটি দুর্জয় ঘাঁটি, জেনে রাখো দুর্বৃত্ত। বন্ধু, আমার আগে সুবক্তা যিনি বক্তব্য রাখছিলেন, তার কথাতে কখনো ক্ষোভের কথা উঠে আসছিল, কখনো আনন্দ হর্ষের সঙ্গে তিনি সরকারের বিভিন্ন কাজের আলোচনা করার সময় সাধুবাদ দিচ্ছিলেন। আমি তাকে ধন্যবাদ এবং কৃতজ্ঞতা জানাই। বাংলার জননেত্রী মমতা বন্দ্যোপাধ্যায়ের নেতৃত্বে 34 বছরের একটা সরকার, যারা ঠিকাদারের সরকার হয়ে গিয়েছিল, যারা রোবট সরকার হয়ে গিয়েছিল, তাদেরকে উৎখাত করে বঙ্গোপসাগরের জলে ফেলে দেওয়া হয়েছে। বন্ধু, চাঁদের কলঙ্ক আছে, মমতা বন্দ্যোপাধ্যায়ের কলঙ্ক নেই। এই মঞ্চে যারা আছেন আর সামনে যারা আছেন, আমরা কিন্তু এ কথা জানি। দাদা বলছিলেন, কিছু জায়গায় নিশ্চয়ই অসুবিধা আছে, সেগুলো আমাদের মতো কিছু নেতা, তাদের ভুলে হয়তো হতে পারে, কিন্তু আদিবাসী মানুষকে, বাংলার আদিবাসী মানুষকে মমতা বন্দ্যোপাধ্যায়ের সশ্রদ্ধ উপহার জয় জোহার প্রকল্প। আমার ভাই রাজেশ পশ্চিম বর্ধমান আদিবাসী গাঁওতার সভাপতি, তাই তো? আর ছোট ভাই দিলীপ সভাপতি, তাদের আমি প্রায়ই বলি যে তোমাদের নজর রাখতে হবে, 60 বছরের পরেও একটা মানুষও যেন বাকি না থাকেন। মমতা বন্দ্যোপাধ্যায়ের স্বপ্নের প্রকল্প জয় জোহারের আওতা থেকে তারা যেন বাদ না পড়েন। আমার বিধানসভায় আমি আপনাদের যাচ্ছি যে, যে কোনো আদিবাসী ভাই ও মায়েরা করবে। বন্ধু, অলচিকি ভাষার লড়াই। শুরু করেছি বানসল মৌজাতে। আমরা বিধায়ক তহবিল থেকে তার বিল্ডিং করে দেবার জন্য নির্বাচনের আগেই কথা দিয়েছিলাম। আজ নির্বাচনের পরেও এক চুল নড়ার কোনো আশঙ্কা নেই। আজ এই সভায়, আজ মানুষের, আজকে বিশ্ব আদিবাসী দিবসে আমি আপনাদের কথা দিয়ে যাচ্ছি। এছাড়াও পশ্চিম বর্ধমানের যে কোনো জায়গায় যদি কোনো আদিবাসী ভাই অত্যাচারিত হন, কোথাও লড়াইয়ের প্রয়োজন হয়, আপনাদের পাশে তীর না চালাতে পারলেও আমার উপস্থিতি আপনাদের সঙ্গে থাকবে। আপনারা জানেন, মাননীয় মন্ত্রী মলয় ঘটক তার নির্বাচনী এলাকায় 16 জন আদিবাসী সম্প্রদায়ের মানুষের জমি দালালরা লুট করে নিয়েছিল এবং তাদের জিনিসপত্র জব্দ করে দিয়ে তাদের মেশিনপত্র হীরাপুর থানায় পড়ে আছে। আজ পর্যন্ত তাদের বেলের কাগজ হয়নি। তাই মাননীয় মন্ত্রী, আমাদের অভিভাবক মলয় ঘটকের নির্দেশে আপনাদের জানিয়ে দিয়ে যাই যে যেখানে জমির আন্দোলন, যেখানে জমি মাফিয়া, যেখানে জমির দালালরা আপনাদের সঙ্গে আপনাদের ক্ষতি করার চেষ্টা করবে, আমরা তাদের সঙ্গে আছি, আমরা আপনাদের পাশে থাকবো, এই অঙ্গীকার করে যাই। বন্ধু, অনেক বক্তা আছেন মঞ্চে। হাট আমাদের সৌভাগ্য। কাশ্মীর আমার বন্ধু, পাঞ্জাব, হরিয়ানা থেকে শুরু করে ভারতবর্ষের প্রতিটি কোণ থেকে আজ কৃষক নেতারা আজ এই পাণ্ডবেশ্বরীতে ভূমিকে ধন্য করেছেন। রয়েছেন এই মঞ্চে আলো করে বিভিন্ন দিকপাল ব্যক্তিত্ব। আমার কলকাতায় একটা প্রোগ্রাম আছে, তাই আমাকে মঞ্চ ছেড়ে হয়তো চলে যেতে হচ্ছে, কিন্তু আমার দেহ গেলেও আমার মন প্রাণ আমার বন্ধুদের সঙ্গে এই কুর্সিতে রাখা রইল। আপনাকে অনেক অনেক ধন্যবাদ এবং কৃতজ্ঞতা জানাই আমাকে এখানে আমন্ত্রণ জানানোর জন্য, আমাকে সংবর্ধনা দেওয়ার জন্য, আমাকে বক্তব্য রাখার সুযোগ দেওয়ার জন্য। এবং সেই সঙ্গে বলে যাই, এই সরকার আপনার সরকার, এই সরকার মামাটি মানুষের সরকার, প্রতিটি আদিবাসী মানুষের, আদিবাসী ভাই বোন, আদিবাসী সমাজের রক্ষা করার জন্য, পাশে থাকার জন্য বদ্ধপরিকর। আমার মনে পড়ে গেল, দাদা বলছিলেন যে আদিবাসী ভাইদের সার্টিফিকেটের ব্যাপারটা, আদিবাসী ভাইদের সার্টিফিকেটের ব্যাপারে বাংলার মাননীয় মুখ্যমন্ত্রী নিজে প্রতিটি ডিএম সাহেবকে ইনস্ট্রাকশন দিয়েছেন যে শিডিউল কাস্ট আর শিডিউল ট্রাইব সার্টিফিকেট যাতে কোথাও না আটকানো হয়। আপনাদের বলি, আগামী 16 তারিখ থেকে, 16ই আগস্ট, সারা বাংলায় আবার দুয়ারে সরকার অনুষ্ঠিত হবে এক মাস ধরে। প্রত্যেকের পেনশন থেকে জয় জোহারের, শিডিউল কাস্ট সার্টিফিকেট থেকে লক্ষ্মীর আশীর্বাদ থেকে শুরু করে প্রত্যেকটি প্রকল্পকে আপনারা সেখানে ফর্ম ফিল আপ করার সুযোগ পাবেন। আর দিদির কথা, দিদির পরিচয়ই পাবেন, দিদির কথা কাজে পাবেন। কথায় আছে, ফলেন পরিচয়তে। আম না জাম না কাঁঠাল, তো ফল দেখেই বোঝা যায়। তাই সমস্ত শিডিউল কাস্ট আর শিডিউল ট্রাইব ভাইদের জন্য, মায়েদের জন্য প্রতি মাসে 1000 টাকা করে যে লক্ষ্মীর ঝাঁপি, আমি আপনাদের আশ্বস্ত করি যে ফর্ম ফিল করুন। যার সার্টিফিকেট আছে তিনি ফিল অবশ্যই করবেন, যার সার্টিফিকেট নাই তিনিও ফিল করবেন। সেই সঙ্গে ওই দুয়ারে সরকারে আপনার আদিবাসী প্রমাণপত্রের সার্টিফিকেটটার ফর্মটাও ফিল করবেন। ওই ফর্ম রেডি হয়ে গেলেই আপনার সার্টিফিকেট ওখানে পুট করে আপনি তার আওতায় আসবেন, আমি আপনাদের দায়িত্ব নিয়ে বলে গেলাম। তাই বন্ধু, আপনাদের প্রত্যেককে অনেক অনেক শুভেচ্ছা, সালাম, প্রণাম এবং জোহর জানিয়ে আমার বক্তব্য শেষ করছি। ভালো থাকুন। বিশ্ব আদিবাসী দিবস জিন্দাবাদ। মাননীয় বিধায়ক মহাশয়কে অনেক অনেক ধন্যবাদ। আমরাও প্রশাসনের কাছে আশাবাদী থাকব, স্যার যে প্রকল্পগুলো সুবিধা পাওয়ার কথা আমাদের জন্য ঘোষণা করলেন, আমাদের প্রকৃত যোগ্য ব্যক্তিরা যেন প্রত্যেকেই পান, সেই ব্যাপারে স্যারের কাছে বা প্রশাসনের কাছে সহযোগিতা কামনা করি। আমাদের মধ্যে এসে পৌঁছেছেন অন্ডাল থানার ওসি মাননীয় শান্তনু অধিকারী মহাশয়, উখড়া ফাঁড়ির অর্থাৎ আইসির ওসি নাসরিন সুলতানা মহাশয়া। আমরা ওনাদেরকে কমিটির পক্ষ থেকে অভ্যর্থনা জানাবো। ভলেন্টিয়ারদের অনুরোধ করছি, আমরা পুলিশ প্রশাসনের পক্ষ থেকে যে অতিথি এসছেন তাদের আমরা বরণ করে নেব। এটাতে সহযোগিতা করছেন জলধর হেমব্রম মহাশয়। ওনাদের সাথে সাথেই আমরা পশ্চিম বর্ধমান আদিবাসী গাঁওতার সভাপতি মাননীয় দিলীপ সরেন মহাশয়কেও সম্বর্ধনা জানাবো। সম্বর্ধনা জানাচ্ছেন মাননীয় জলধর হেমব্রম মহাশয়। আমরা সম্বর্ধনা জানাচ্ছি অন্ডাল থানার বড়বাবু মাননীয় শান্তনু অধিকারী মহাশয়কে। অনেক অনেক ধন্যবাদ, ওনাদের মূল্যবান সময় আমাদের জন্য বের করেছেন। আমরা সম্বর্ধনা করব উখড়া ফাঁড়ির ওসি মাননীয়া নাসরিন সুলতানা মহাশয়াকে। সহযোগিতা করছেন মাননীয় জলধর হেমব্রম মহাশয়। সম্বর্ধনার কাজে সহযোগিতার জন্য আলপনা মান্ডিকে অনুরোধ করছি। আমরা সম্বর্ধনা করে নিচ্ছি উখড়া ফাঁড়ির ওসি নাসরিন সুলতানা মহাশয়াকে। এর সঙ্গে সঙ্গে পশ্চিম বর্ধমান আদিবাসী গাঁওতার সভাপতি মাননীয় দিলীপ সরেন মহাশয়কে কমিটির পক্ষ থেকেও সম্বর্ধনা দেব। আজকে উপস্থিত দর্শক মণ্ডলীদেরকে কমিটির পক্ষ থেকে আমরা অনেক অনেক ধন্যবাদ, শুভেচ্ছা জানাই। যেভাবে ওনারা দূর দূরান্ত থেকে এসে আমাদেরকে সহযোগিতা করছেন, সত্যি ধন্যবাদের প্রাপ্য। আমরা আন্তরিকভাবে ওনাদের ধন্যবাদ এবং শুভেচ্ছা জানাই। এরপরে আমরা সম্বর্ধনা জানাচ্ছি আমাদের সভাপতি মহাশয়, পশ্চিম বর্ধমান আদিবাসী গাঁওতার মাননীয় দলীপ সরেন মহাশয়কে। সহযোগিতা করছেন সুরজ সরেন মহাশয়। সহযোগিতা করছেন সুরজ সরেন মহাশয়। পশ্চিম বর্ধমান আদিবাসী গাঁওতার সভাপতি দিলীপ সরেন মহাশয়কে বরণ করে নিচ্ছে মাননীয় সুরেশ সরেন মহাশয়। আমাদের মধ্যে এসে উপস্থিত হয়েছেন সঙ্গীত শিল্পী মাননীয়া কল্পনা হাঁসদা। আমাদের মধ্যে উপস্থিত হবেন রথিন কিস্কু, রাজু সরেন, কেরানি হেমব্রম, অন্যান্য সঙ্গীত শিল্পীরা। আপনাদের কাছে একটু সময় চেয়ে নিচ্ছি। আমাদের যে অতিথিবর্গ আছে, ওনাদের মূল্যবান বক্তব্য শোনার পর আমরা সাংস্কৃতিক অনুষ্ঠানের দিকে যাব। এইটুকু সময়ের জন্য আপনাদের সহযোগিতা কামনা করছি। আজকে 9ই আগস্ট বিশ্ব আদিবাসী দিবস শুধুমাত্র বক্তব্যের মাধ্যমে সচেতন করার দিন নয়, আমাদের নিজস্ব সংস্কৃতি, আমাদের কথাবার্তা, লেখা, আমাদের পোশাক আশাক, আমাদের নাচ গান সব কিছুই মঞ্চের তুলে ধরার দিন। এরপরে আমরা সাংস্কৃতিক অনুষ্ঠানের দিকে যাব, তার আগে অতিথিবর্গের বক্তব্য আমরা শুনে নেব। ᱛᱮᱦᱮᱧ ᱥᱚᱢᱟᱡᱽ ᱟᱹᱰᱤ ᱢᱩᱦᱤᱢ ᱫᱚᱥᱟ ᱨᱮ ᱢᱮᱱᱟᱜ ᱛᱟᱵᱚᱱᱟ᱾ ᱢᱤᱫ ᱥᱮᱫ ᱟᱵᱚ ᱛᱮᱜᱮ ᱨᱚᱲ, ᱚᱞ, ᱥᱮᱨᱮᱧ, ᱮᱱᱮᱡ, ᱞᱟᱹᱭ ᱞᱟᱠᱪᱟᱨ ᱵᱚᱱ ᱟᱫ ᱟᱹᱜᱩᱭᱮᱫᱟ, ᱟᱨ ᱮᱴᱟᱜ ᱥᱮᱫ ᱨᱟᱡᱽᱟᱹᱨᱤ ᱫᱚᱞ, ᱯᱚᱱᱚᱛ ᱥᱚᱨᱠᱟᱨ, ᱫᱤᱥᱚᱢ ᱥᱚᱨᱠᱟᱨ ᱦᱚᱸ ᱯᱚᱨᱤᱠᱚᱞᱯᱚᱱᱟ ᱠᱟᱛᱮ ᱡᱚᱞ, ᱡᱚᱢᱤᱱ, ᱡᱚᱝᱜᱚᱞᱮ ᱨᱮᱡ ᱮᱫ ᱵᱚᱱᱟ᱾ ᱥᱮᱸᱫᱽᱨᱟ ᱠᱟᱨᱠᱟ, ᱞᱚ ᱵᱤᱨ ᱵᱟᱭᱥᱤ ᱵᱚᱱᱫᱚ ᱦᱚᱪᱚᱭᱮᱫ ᱵᱚᱱᱟ᱾ ᱥᱚᱝᱵᱤᱫᱷᱟᱱ ᱨᱮ ᱨᱟᱠᱷᱟ ᱫᱚ, ᱡᱳᱲᱳ ᱫᱚᱦᱚ ᱠᱷᱚᱱ ᱵᱮᱫᱚᱠᱷᱚᱞᱮᱫ ᱵᱚᱱᱟ᱾ ᱟᱵᱚᱣᱟᱜ ᱦᱚᱠ ᱟᱹᱭᱫᱟᱹᱨ ᱦᱟᱛᱟᱣ ᱞᱟᱹᱜᱤᱫ ᱮᱵᱷᱮᱱ ᱦᱩᱭᱩᱜ ᱛᱟᱵᱚᱱᱟ, ᱪᱮᱸᱜᱷᱟᱣ ᱦᱩᱭᱩᱜ ᱛᱟᱵᱚᱱᱟ, ᱡᱩᱢᱤᱫ ᱦᱩᱭᱩᱜ ᱛᱟᱵᱚᱱᱟ, ᱡᱩᱢᱤᱫ ᱥᱟᱵ ᱫᱚᱦᱚ ᱦᱩᱭᱩᱜ ᱛᱟᱵᱚᱱᱟ᱾ ᱜᱩᱨᱩ ᱜᱚᱢᱠᱮᱭᱟᱜ ᱚᱞ ᱠᱟᱛᱷᱟ ᱞᱮᱠᱟᱛᱮ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸ ᱟᱫᱚᱜ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞ, ᱟᱢ ᱜᱮᱢ ᱧᱮᱞᱟ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮᱢ ᱧᱮᱞᱟ᱾ ᱢᱟ ᱮᱱᱠᱷᱟᱱ ᱢᱟᱱᱚᱛᱟᱱ ᱥᱩᱵᱳᱫᱷ ᱦᱟᱸᱥᱫᱟ ᱜᱚᱢᱠᱮ ᱴᱷᱮᱱ ᱱᱮᱦᱚᱨ, ᱢᱟᱭᱤᱠ ᱥᱩᱨ ᱨᱮ ᱦᱮᱡ ᱠᱟᱛᱮ ᱢᱤᱫ ᱵᱟᱨ ᱠᱟᱛᱷᱟᱭ ᱞᱟᱹᱭ ᱟᱸᱡᱚᱢ ᱟᱵᱚᱱᱟ᱾ হ্যাঁ, এরপরে আমরা তৈরি থাকতে বলবো মাননীয় হামিদ মল্লিক মহাশয়, কৃষক নেতা, কাশ্মীর থেকে। ᱡᱚᱦᱟᱨ ᱜᱚᱸᱥᱟᱭ ᱢᱟᱨᱟᱝ ᱵᱩᱨᱩ᱾ ᱟᱫᱚ ᱱᱤᱛᱚᱜ ᱫᱚ ᱰᱚᱠᱴᱚᱨ ᱥᱩᱵᱳᱫᱷ ᱦᱟᱸᱥᱫᱟ ᱜᱚᱢᱠᱮᱭᱟᱜ ᱩᱯᱨᱩᱢ ᱠᱟᱹᱴᱤᱡ ᱵᱟᱝ ᱞᱟᱹᱭ ᱞᱮᱠᱷᱟᱱ ᱦᱚᱭᱛᱳ ᱚᱠᱟ ᱨᱮᱪᱚ ᱟᱛᱨᱮ ᱜᱚᱫᱚᱜᱼᱟ᱾ ᱡᱮᱨᱚᱠᱚᱢ ᱡᱚᱢ ᱢᱩᱪᱟᱹᱫ ᱠᱟᱛᱮ ᱠᱟᱹᱴᱤᱡ ᱞᱟᱹᱰᱩ ᱵᱟᱝ ᱡᱚᱢ ᱞᱮᱠᱷᱟᱱ ᱥᱤᱵᱤᱞ ᱵᱟᱝ ᱵᱩᱡᱷᱟᱹᱜᱼᱟ, ᱚᱱᱟ ᱠᱷᱟᱹᱛᱤᱨ ᱥᱩᱵᱳᱫᱷ ᱦᱟᱸᱥᱫᱟ ᱜᱚᱢᱠᱮᱭᱟᱜ ᱠᱟᱹᱴᱤᱡ ᱩᱯᱨᱩᱢ ᱫᱚ ᱞᱟᱹᱭ ᱞᱟᱹᱠᱛᱤ ᱠᱟᱱ ᱜᱮᱭᱟ᱾ ᱩᱱᱤ ᱫᱚ ᱟᱵᱚ ᱮᱥᱮᱠᱟ ᱳᱭᱮᱥᱴ ᱵᱮᱝᱜᱚᱞ ᱨᱤᱱᱤᱡ ᱡᱮᱱᱟᱨᱮᱞ ᱥᱮᱠᱨᱮᱴᱟᱨᱤ ᱠᱟᱱᱟᱭ ᱟᱨ ᱥᱟᱹᱨᱤ ᱫᱷᱚᱨᱚᱢ ᱠᱳᱰ ᱠᱚᱢᱤᱴᱤ ᱨᱤᱱᱤᱡ ᱠᱚᱱᱵᱷᱮᱱᱟᱨ ᱠᱟᱱ ᱛᱟᱵᱚᱱᱟᱭ, ᱡᱟᱦᱟᱸ 17ᱴᱤ ᱜᱟᱶᱛᱟ ᱤᱫᱤ ᱠᱟᱛᱮ ᱥᱟᱹᱨᱤ ᱫᱷᱚᱨᱚᱢ ᱠᱳᱰ ᱠᱚᱢᱤᱴᱤ ᱛᱮᱭᱟᱨ ᱟᱠᱟᱱᱟ᱾ ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱦᱚᱸ ᱚᱱᱟ ᱨᱤᱱᱤᱡ ᱢᱤᱫᱴᱟᱝ ᱮᱠᱴᱤᱵᱷ ᱯᱟᱨᱴᱤᱥᱤᱯᱮᱴ ᱢᱮᱢᱵᱟᱨ ᱠᱟᱱ ᱜᱮ ᱛᱟᱵᱚᱱᱟᱭ᱾ ᱟᱫᱚ ᱥᱩᱵᱳᱫᱷ ᱦᱟᱸᱥᱫᱟ ᱜᱚᱢᱠᱮ, ᱰᱚᱠᱴᱚᱨ ᱥᱩᱵᱳᱫᱷ ᱦᱟᱸᱥᱫᱟ ᱜᱚᱢᱠᱮ ᱛᱮᱦᱮᱧ ᱫᱚᱭ ᱞᱟᱹᱭ ᱟᱸᱡᱚᱢ ᱟᱵᱚᱱᱟ ᱪᱮᱫ ᱠᱷᱟᱹᱛᱤᱨ ᱛᱮᱦᱮᱧ ᱟᱹᱫᱤᱵᱟᱹᱥᱤ ᱫᱤᱵᱚᱥ ᱵᱚᱱ ᱯᱟᱞᱟᱣᱮᱫᱼᱟ᱾ ᱟᱨ ᱵᱷᱟᱨᱚᱛ ᱫᱤᱥᱚᱢ ᱨᱮ ᱥᱚᱝᱵᱤᱫᱷᱟᱱ ᱨᱮ ᱟᱵᱚᱣᱟᱜ ᱟᱹᱭᱫᱟᱹᱨ ᱨᱮᱱᱟᱜ ᱠᱟᱛᱷᱟ ᱠᱚ ᱢᱮᱱᱟᱜ ᱨᱮᱦᱚᱸ ᱪᱮᱫ ᱞᱮᱠᱟ ᱠᱟᱛᱮ ᱠᱚ ᱮᱲᱮᱭᱮᱫ ᱵᱚᱱᱟ, ᱚᱱᱟ ᱠᱚ ᱤᱫᱤ ᱠᱟᱛᱮ, ᱟᱨ ᱨᱟᱥᱴᱨᱚ ᱥᱚᱝᱜᱷᱚ ᱟᱵᱚᱣᱟᱜ ᱟᱹᱭᱫᱟᱹᱨ ᱵᱟᱠᱷᱨᱟ ᱛᱮ ᱟᱹᱰᱤ ᱜᱚᱴᱟᱝ ᱠᱟᱛᱷᱟᱭ ᱜᱷᱳᱥᱱᱟ ᱟᱠᱟᱫ ᱨᱮᱦᱚᱸ ᱪᱮᱫ ᱞᱮᱠᱟ ᱠᱟᱛᱮ ᱟᱵᱚ ᱵᱚᱱ ᱮᱲᱮ ᱦᱚᱪᱚᱜ ᱠᱟᱱᱟ, ᱚᱱᱟ ᱠᱚ ᱵᱟᱠᱷᱨᱟ ᱛᱮ ᱩᱱᱤ ᱞᱟᱹᱭ ᱟᱸᱡᱚᱢ ᱟᱵᱚᱱᱟᱭ᱾ Doctor Subodh Hansda is an educationist, professor, Santali Department of Rabindra Bharati University. He is great Santal leader of our Santal society, especially Santali language movement. I request him to deliver his speech in Santali, Bengali, and also in English. ᱥᱟᱱᱟᱢ ᱠᱚᱜᱮ ᱡᱚᱦᱟᱨ᱾ ᱛᱮᱦᱮᱧ ᱡᱮᱜᱮᱛ ᱡᱟᱠᱟᱛ ᱟᱹᱫᱤᱵᱟᱹᱥᱤ ᱢᱟᱦᱟ ᱨᱮ ᱥᱟᱱᱟᱢ ᱵᱚᱭᱦᱟ ᱢᱤᱥᱤ ᱠᱚ, ᱦᱩᱰᱤᱧ ᱠᱚᱫᱚ ᱤᱧᱟᱹᱜ ᱫᱩᱞᱟᱹᱲ ᱟᱨ ᱢᱟᱨᱟᱝ ᱠᱚᱫᱚ ᱤᱧᱟᱹᱜ ᱡᱚᱦᱟᱨ ᱪᱟᱞ ᱠᱟᱛᱮ ᱦᱩᱰᱤᱧ ᱢᱟᱪᱷᱟ ᱜᱟᱞᱚᱪ ᱱᱚᱰᱮᱧ ᱫᱚᱦᱚᱭᱮᱫ ᱛᱟᱵᱚᱱᱟ᱾ I am very much grateful to our leaders who are continuously struggling against the anti-people agriculture bill. ᱱᱚᱣᱟ ᱠᱷᱟᱹᱛᱤᱨ ᱛᱮ ᱱᱚᱣᱟ ᱫᱚᱧ ᱞᱟᱹᱭᱫᱟ, ᱡᱟᱦᱟᱸ ᱩᱱ ᱡᱷᱟᱹᱞ ᱠᱷᱚᱱ ᱠᱚ ᱦᱮᱡ ᱟᱠᱟᱱ ᱛᱟᱵᱚᱱᱟ, ᱟᱵᱚ ᱦᱚᱸ ᱪᱟᱹᱥᱤᱵᱟᱹᱥᱤ ᱦᱚᱲ ᱠᱟᱱᱟ ᱵᱚᱱ᱾ आदिवासी भी चाषबास करके उसका जीवन बिताता है। Agriculture is the main source of income of tribals and the Santals. In Santal rituals, there is a very good story that how to cultivate a land and how to produce the food grains. ये बहुत सारी चीज संताली स्क्रिप्चर जमसिम बिनती में लिखा हुआ है। It is not the time to give a long discussion or long speech, but on the basis of today's importance, I have to speak something. ᱡᱟᱦᱟᱸ ᱨᱟᱥᱴᱨᱚ ᱥᱚᱝᱜᱷᱚᱭ ᱞᱟᱹᱞᱟᱹᱭ ᱠᱟᱱᱟ, পৃথিবীতে যে রাষ্ট্রসংঘ বলে একটা সারা বিশ্বের দেশকে নিয়ে একটা যৌথ কমিটি আছে, যার নাম ইউনাইটেড নেশনস অর্গানাইজেশন। সেই ইউনাইটেড নেশনস অর্গানাইজেশন বিশ্বের সমস্ত আদিবাসীকে নিজেদের অধিকার আদায় করার জন্য বিশ্বের সমস্ত সদস্য রাষ্ট্রকে নির্দেশ দিয়েছে, as per the United Nations Declaration of Human Rights of Indigenous Peoples. ᱱᱚᱜᱼᱚ ᱱᱚᱣᱟ ᱠᱟᱱᱟ ᱠᱟᱛᱷᱟ᱾ তো যেহেতু এটা আজকে বিশ্ব মাতৃভাষা দিবস এবং আদিবাসী দিবস, তো আমরা সাঁওতাল জাতি গোষ্ঠীর ভুক্ত মানুষ। তো আমাদের সাধু রামচাঁদ মুর্মু বলেছিলেন, সাঁওতালি সাহিত্যের সবথেকে বর্ষীয়ান কবি, যার জন্ম শতবর্ষ 1996 সালে পালন করা হয়েছে, সেই পণ্ডিত রঘুনাথ বলেছিলেন, আদিবাসীদেরকে উঠে দাঁড়াবার কথা বলেছিলেন। উনি বলেছিলেন, "ᱫᱮᱵᱚᱱ ᱛᱮᱸᱜᱳᱱ ᱟᱹᱫᱤᱵᱟᱹᱥᱤ ᱵᱤᱨ, ᱫᱮᱵᱚᱱ ᱛᱮᱸᱜᱳᱱ ᱟᱹᱫᱤᱵᱟᱹᱥᱤ ᱵᱤᱨ᱾ ᱠᱳᱞ ᱥᱟᱱᱛᱟᱲ ᱢᱟᱦᱞᱮ ᱢᱩᱸᱰᱟᱹ, ᱟᱵᱚᱱ ᱡᱚᱛᱚ ᱵᱚᱣᱟᱜ ᱨᱩᱸᱰᱟᱹ, ᱵᱷᱤᱴᱟᱹ ᱢᱟᱹᱴᱤ ᱵᱟᱹᱜᱤ ᱠᱟᱛᱮ ᱟᱫᱚ ᱵᱟᱵᱚᱱ ᱵᱚᱞᱚᱱ ᱵᱤᱨ, ᱫᱮᱵᱚᱱ ᱛᱮᱸᱜᱳᱱ ᱟᱹᱫᱤᱵᱟᱹᱥᱤ ᱵᱤᱨ᱾" একইভাবে সাঁওতালদের আরেকজন শিক্ষক গুরু রঘুনাথ মুর্মু, যাকে আদর করে সারা বিশ্বের সাঁওতাল জনগণ গুরু গমকে বলে ডাকেন, that Pandit Raghunath Murmu, he said in Santali, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱨᱮ, ᱨᱚᱲᱮᱢ ᱟᱫ ᱨᱮ, ᱫᱷᱚᱨᱚᱢᱮᱢ ᱟᱫ ᱨᱮ, ᱟᱢ ᱦᱚᱸᱢ ᱟᱫᱚᱜ᱾" এর বাংলা কাব্যরূপ আমি করেছি অনেক আগে, আজ থেকে বোধহয় 30 বছর আগে। সেটা হচ্ছে এরকম, আছে তোমার বর্ণমালা, আছে তোমার ভাষা, আছে তোমার ধর্ম, জীবনের এই আশা। হারিয়ে গেলে ভাষা তোমার, হারিয়ে গেলে বর্ণ, নিজেই তুমি হারিয়ে যাবে, হারিয়ে গেলে ধর্ম। that I have translated and I read out in Delhi conference in 2002. What Pandit Raghunath Murmu said, "You have your speech, you have your script, your religion exists as you too. If you lose your speech, if you forget your script, you will be lost as your religion too." And this is the message of today's World International Indigenous Peoples Day. ᱵᱤᱥᱥᱚ ᱟᱹᱫᱤᱵᱟᱹᱥᱤ ᱫᱤᱵᱚᱥ ᱡᱟᱦᱟᱸ ᱵᱚᱱ ᱢᱮᱱ ᱮᱫᱟ, ᱚᱱᱟ ᱫᱚ ᱱᱚᱣᱟ ᱠᱟᱛᱷᱟ ᱜᱮ ᱢᱮᱢᱮᱱ ᱠᱟᱱᱟᱭ᱾ রাষ্ট্রসংঘ এটাই চাইছে, বিশ্বের সমস্ত মানুষ যাতে বেঁচে থাকে, তার ভাষার মধ্যে, তার ধর্মের মধ্যে, তার সংস্কৃতির মধ্যে, তার সমস্ত সামাজিক রীতিনীতির মধ্যে। তো সে রাষ্ট্রসংঘের যে প্রস্তাবনা আছে, there are altogether 46 articles in the Declaration of United Nations, which was adopted in 2007. Out of 46 articles, most are spoken about the right on land, right on culture, right on their language, everything. And you are well aware of the fact that 2020 to 2030 has been declared as Adivasi decades, International Adivasi decades, language decades. ᱛᱚ ᱱᱚᱣᱟ ᱵᱤᱥᱥᱚ ᱟᱹᱫᱤᱵᱟᱹᱥᱤ ᱵᱷᱟᱥᱟ ᱨᱮᱱᱟᱜ ᱫᱚᱥᱚᱠ ᱢᱮᱱᱛᱮ ᱠᱚ ᱞᱮᱠᱷᱟ ᱟᱠᱟᱫᱟ᱾ ᱟᱫᱚ ᱱᱚᱰᱮ ᱪᱮᱫ ᱠᱚ ᱞᱟᱹᱭ ᱠᱟᱫᱟ? ᱟᱢᱟᱜ ᱫᱷᱚᱨᱚᱢ ᱟᱢ ᱵᱟᱧᱪᱟᱣ ᱛᱟᱢ, আপনার ধর্মের অধিকার, যে ধর্মের অধিকার, the right of practice and profess your own religion, which is very much granted by the Indian Constitution. Our Article 25 and 26 empowered every people of the country to practice, profess and propagate their own religion. But how funny, the present central government, they have adopted one anti-people law, that is Citizenship Amendment Act, which absolutely denying the religious right of the human beings of this country. So in this Indigenous Peoples Day, we strongly condemn that law. ᱱᱚᱣᱟ ᱥᱤᱴᱤᱡᱮᱱᱥᱤᱯ ᱟᱢᱮᱱᱰᱢᱮᱱᱴ ᱮᱠᱴ ᱫᱚ ᱟᱵᱚ ᱫᱚ ᱵᱟᱵᱚᱱ ᱵᱟᱛᱟᱣᱟ᱾ ᱛᱤᱱ ᱫᱤᱱ ᱱᱚᱣᱟ ᱚᱛ ᱨᱮ ᱟᱵᱚ ᱵᱚᱱ ᱛᱟᱦᱮᱱᱟ, ᱛᱤᱱ ᱫᱤᱱ ᱟᱵᱚᱣᱟᱜ ᱵᱩᱠᱟᱹ ᱵᱚᱱ ᱛᱚᱯᱟ ᱟᱠᱟᱫᱟ ᱟᱵᱚᱣᱟᱜ ᱵᱷᱤᱴᱟᱹ ᱨᱮ, ᱱᱚᱣᱟ ᱞᱮᱱᱰ ᱠᱷᱚᱱ ᱫᱚ ᱚᱠᱚᱭ ᱦᱚᱸ ᱵᱟᱭ ᱞᱟᱜᱟ ᱫᱟᱲᱮᱭᱟᱵᱚᱱᱟ᱾ ᱠᱤᱱᱛᱩ ᱱᱩᱭ ᱥᱚᱨᱠᱟᱨ ᱪᱮᱫ ᱮ ᱢᱮᱢᱮᱱ ᱠᱟᱱᱟ ᱡᱮ ᱢᱚᱬᱮ ᱛᱩᱨᱩᱭ ᱜᱚᱴᱟᱝ ᱜᱮ ᱢᱟᱛᱨᱚ ᱫᱷᱚᱨᱚᱢ ᱛᱟᱦᱮᱱᱟ, শুধু ছটা মাত্র ধর্ম থাকবে কেন ভারতবর্ষে? এই বিবিধের মাঝে মহান মিলন, যেটা কবি বলে গেছেন, unity in diversity, where is that nature of our country? If you confine the number of religion within six, then what will do the scheduled tribes and other tribals of this country? ᱱᱩᱠᱩ ᱫᱚ ᱪᱮᱫ ᱠᱚ ᱪᱤᱠᱟᱹᱭᱟ? If you go through the history, if you go through the historical and the scientific research, you will find tribals are the oldest citizen of this country. What science have already discovered that from the fossil of 65,000 years back, it is found the earliest citizen of this country are Santal, Munda, Ho, Kharia. All these are the oldest citizen of this country. Then why we have to produce our paper to prove our citizenship? ᱪᱮᱫ ᱨᱮᱱᱟᱜ ᱠᱟᱜᱚᱡᱽ ᱩᱫᱩᱜ ᱦᱩᱭᱩᱜ ᱛᱤᱧᱟ ᱡᱮ ᱤᱧ ᱱᱚᱣᱟ ᱵᱷᱟᱨᱚᱛ ᱫᱤᱥᱚᱢ ᱨᱮᱱ ᱠᱟᱹᱱᱟᱹᱧ? ᱚᱱᱟᱛᱮ ᱟᱵᱚᱣᱟᱜ ᱥᱟᱹᱨᱤ ᱫᱷᱚᱨᱚᱢ, ᱤᱱ ᱥᱟᱱᱛᱟᱞᱤ, ᱟᱵᱚᱣᱟᱜ ᱥᱟᱹᱨᱤ ᱫᱷᱚᱨᱚᱢ ᱨᱮ ᱡᱟᱦᱟᱸ ᱢᱮᱱᱟᱜᱼᱟ, ᱢᱤᱫᱴᱟᱝ ᱜᱤᱫᱽᱨᱟᱹᱭ ᱡᱟᱱᱟᱢ ᱞᱮᱱᱠᱷᱟᱱ ᱜᱮ ᱩᱱᱤᱭᱟᱜ ᱵᱩᱠᱟᱹ ᱫᱚ ᱟᱭᱟᱜ ᱚᱲᱟᱜ ᱨᱮᱱᱟᱜ ᱜᱟᱱᱟᱰᱤ ᱨᱮ ᱟᱡ ᱵᱟᱵᱟᱭ ᱛᱚᱯᱟ ᱠᱟᱜᱼᱟ᱾ ᱚᱱᱟ ᱛᱮᱵᱚᱱ ᱢᱮᱱ ᱮᱫᱟ ᱱᱟᱹᱨ ᱛᱚᱯᱟ ᱵᱷᱤᱴᱟᱹ᱾ ᱡᱟᱦᱟᱸ ᱠᱷᱟᱹᱛᱤᱨ ᱛᱮ ᱥᱤᱫᱩ ᱠᱟᱹᱱᱦᱩ ᱠᱤᱱ ᱞᱟᱹᱲᱦᱟᱹᱭ ᱞᱮᱫᱟ ᱵᱨᱤᱴᱤᱥ ᱵᱤᱨᱩᱫᱽ ᱨᱮ, the great Santal Hul, which taken place in 1855, is originated from Santal's religion. আপনারা জানবেন যে 1855 সালের 30শে জুন 10,000-এরও বেশি সাঁওতাল জনগণকে উনারা ভাগনাডি গ্রামে নিয়ে আসতে পেরেছিলেন। Sidhu and Kanhu, they gathered more than 10,000 Santal people in 1855 on 30th June. How they able to communicate these people? They use the Santal religion, that is the system of communication, that is ᱥᱟᱨᱡᱚᱢ ᱜᱤᱨᱟᱹ᱾ শালগিরার মাধ্যমে, বাংলাতে শালগিরা আমরা বলি না, কিন্তু ᱱᱚᱣᱟ ᱥᱟᱨᱡᱚᱢ ᱜᱤᱨᱟᱹ, সেই সার্জম গিরার মাধ্যমে সবার কাছে পৌঁছেছিল এবং ব্রিটিশ সরকারের বিরুদ্ধে সবাইকে সচেতন করেছিল আমাদের জমির ওপরে অধিকার রক্ষা করার জন্য। সেই জমির ওপরে অধিকার রক্ষা করার কথা আজকে রাষ্ট্রসংঘ বলছে। ᱥᱤᱫᱩ ᱠᱟᱹᱱᱩ ᱞᱟᱹᱲᱦᱟᱹᱭ ᱡᱚᱱᱱᱚ ᱡᱟᱦᱟᱸ ᱠᱤᱱ ᱞᱟᱹᱲᱦᱟᱹᱭ ᱞᱟᱜᱼᱟ 1855 ᱥᱟᱞ, ᱚᱱᱟ ᱨᱮᱱᱟᱜ ᱫᱟᱲᱮ ᱛᱮᱜᱮ Act number 37 of 1855, that bill was passed in British Parliament and the Santal Pargana district was created by the then British government of India. And this is the result of Santal Hul, about which most of the Indian people are remain, actually, they do not know what happened, because in the syllabus, what historical syllabus are taught, these are actually false history. We do not believe this history, because actual history, the fight what was originated only by the Santals. You see, after establishment of East India Company on 1757, after the fall of Siraj, the East India Company taken over the charge of Indian government. And just after 20 years, Tilka Murmu, he fought against the anti-people policy of the then British government. That means he fought in 1780 to 1785. And just you count how many years it elapsed. आप देखिए, 242 साल से संताल लोग लड़ाई कर रहा है जल, जमीन, जंगल के लिए। तो ये तो आदिवासी असली हीरो है। तो एक्ट नंबर 37 के लिए उसके वजह से संताल परगना डिस्ट्रिक्ट संताल लोग आदाय किया था। कब किया था? 22 डिसेम्बर 1855। 1855 ᱥᱟᱞ ᱨᱮᱱᱟᱜ 22 ᱰᱤᱥᱮᱢᱵᱚᱨ ᱦᱤᱞᱳᱜ ᱮᱠᱴ ᱱᱟᱢᱵᱟᱨ 37 ᱵᱨᱤᱴᱤᱥ ᱯᱟᱨᱞᱟᱢᱮᱱᱴ ᱨᱮ ᱯᱟᱥ ᱮᱱᱟ, ᱛᱮᱭᱟᱨ ᱮᱱᱟ᱾ ᱡᱮᱞᱟ ᱮᱡ ᱱᱚᱱ ᱨᱮᱜᱩᱞᱮᱴᱮᱰ ᱰᱤᱥᱴᱨᱤᱠᱴ, ᱚᱸᱰᱮ ᱫᱚ ᱥᱟᱱᱛᱟᱲᱟᱜ ᱟᱹᱨᱤᱪᱟᱹᱞᱤ ᱜᱮ ᱪᱟᱞᱟᱜᱼᱟ᱾ ᱟᱨ ᱥᱟᱱᱛᱟᱲ ᱟᱠᱚ ᱟᱭᱳ ᱟᱲᱟᱝ ᱛᱮ ᱚᱞᱚᱜ ᱥᱮᱬᱟ ᱞᱟᱹᱜᱤᱫ ᱛᱮ ᱯᱚᱪᱷᱤᱢ ᱵᱟᱝᱞᱟ ᱯᱚᱱᱚᱛ ᱥᱮᱢᱞᱮᱫ 2003 ᱥᱟᱞ ᱦᱤᱞᱳᱜ ᱤᱱᱰᱤᱭᱟᱱ ᱯᱟᱨᱞᱟᱢᱮᱱᱴ ᱠᱷᱚᱱ ᱟᱹᱫᱟᱹᱭ ᱠᱮᱫᱟ ᱵᱚᱱ ᱥᱟᱱᱛᱟᱲᱤ ᱯᱟᱹᱨᱥᱤ ᱨᱮᱱᱟᱜ ᱢᱟᱹᱱ᱾ The Santal repeated the history that on 22nd December 2003, the ASEKA West Bengal went to New Delhi and submitted the memorandum for eighth scheduling of Santali, and Santali was scheduled in the eighth schedule of the constitution after discussion with the then Prime Minister Atal Bihari Vajpayee. That means after 42 years, 142 years, history was repeated. ᱛᱚ ᱥᱟᱱᱛᱟᱲ ᱠᱚᱣᱟᱜ ᱱᱚᱣᱟ ᱞᱟᱹᱲᱦᱟᱹᱭ ᱩᱱ ᱫᱤᱱ ᱠᱷᱚᱱ ᱵᱚᱱ ᱞᱟᱹᱲᱦᱟᱹᱭ ᱟᱹᱜᱩᱭᱮᱫᱟ᱾ ᱛᱮᱦᱮᱧ ᱱᱚᱰᱮ ᱠᱚ ᱞᱟᱹᱭ ᱠᱟᱫᱟ, ᱟᱵᱚ ᱵᱤᱥᱥᱚ ᱟᱹᱫᱤᱵᱟᱹᱥᱤ ᱫᱤᱵᱚᱥ ᱨᱮ ᱟᱵᱚᱣᱟᱜ ᱫᱷᱚᱨᱚᱢ ᱨᱮᱱᱟᱜ ᱥᱟᱱᱟᱢ ᱠᱟᱹᱢᱤ ᱟᱵᱚ ᱵᱟᱧᱪᱟᱣ ᱫᱚᱦᱚ ᱦᱩᱭᱩᱜ ᱛᱟᱵᱚᱱᱟ, ᱮᱵᱚᱝ ᱚᱱᱟ ᱞᱟᱹᱜᱤᱫ ᱫᱚ ᱨᱟᱥᱴᱨᱚ ᱟᱵᱚ ᱥᱚᱦᱚᱡᱳᱜᱤᱛᱟᱭ ᱮᱢᱟ ᱵᱚᱱᱟ᱾ ᱞᱟᱹᱭᱫᱟ, ᱡᱟᱦᱟᱸ ᱨᱮ ᱡᱟᱦᱮᱨ ᱨᱮᱢ ᱵᱚᱸᱜᱟᱜᱼᱟ, ᱚᱱᱟ ᱡᱟᱦᱮᱨ ᱠᱷᱚᱱ ᱡᱟᱛᱮ ᱟᱞᱚ ᱠᱚ ᱞᱟᱜᱟ ᱵᱚᱱ ᱢᱟ, ᱱᱚᱣᱟ ᱫᱚ ᱨᱟᱥᱴᱨᱚᱭ ᱧᱮᱞᱟ᱾ ᱟᱵᱚ ᱡᱟᱦᱟᱸ ᱨᱮ ᱦᱚᱲ ᱵᱚᱱ ᱨᱟᱯᱟᱜ ᱠᱚᱣᱟ, ᱵᱷᱩᱛᱠᱩᱲ ᱠᱟᱱᱟ, ᱚᱱᱟ ᱨᱮ ᱡᱟᱝ ᱵᱟᱦᱟ ᱵᱚᱱ ᱵᱚᱦᱮᱞᱟ, ᱦᱚᱸᱜᱼᱚ ᱱᱚᱣᱟ ᱠᱚ ᱡᱟᱭᱜᱟ ᱠᱷᱚᱱ ᱡᱟᱛᱮ ᱟᱞᱚ ᱠᱚ ᱞᱟᱜᱟ ᱵᱚᱱᱟ, ᱱᱚᱣᱟ ᱫᱚ ᱥᱚᱨᱠᱟᱨᱮ ᱧᱮᱞᱟ᱾ ᱟᱨ ᱟᱵᱚ ᱥᱟᱱᱛᱟᱲ ᱦᱚᱸ ᱚᱱᱟ ᱵᱚᱱ ᱵᱟᱧᱪᱟᱣ ᱫᱚᱦᱚᱭ ᱛᱟᱵᱚᱱᱟ᱾ ᱥᱟᱶᱛᱮ ᱞᱟᱹᱭ ᱠᱟᱫᱟᱭ, ᱟᱯᱱᱟᱨᱟᱜ ᱞᱟᱠᱪᱟᱨ, ᱟᱯᱱᱟᱨᱟᱜ ᱞᱟᱠᱪᱟᱨ ᱫᱚ ᱪᱮᱫ ᱠᱟᱱᱟ? ᱫᱚᱝ, ᱞᱟᱜᱽᱲᱮ, ᱵᱟᱦᱟ, ᱥᱚᱨᱦᱟᱭ, ᱦᱚᱸᱜᱼᱚᱭ ᱡᱮ ᱱᱚᱣᱟ ᱠᱚᱵᱚᱱ ᱮᱱᱮᱡᱟ, ᱴᱟᱢᱟᱠ, ᱛᱩᱢᱫᱟᱜ, ᱛᱤᱨᱭᱳ, ᱵᱟᱱᱟᱢ, ᱨᱮᱜᱽᱲᱟ, ᱡᱷᱟᱹᱭ, ᱠᱚᱨᱛᱟᱞ, ᱦᱚᱸᱜᱼᱚ ᱱᱚᱣᱟ ᱠᱚ ᱟᱵᱚ ᱵᱟᱧᱪᱟᱣ ᱫᱚᱦᱚ ᱦᱩᱭᱩᱜ ᱛᱟᱵᱚᱱᱟ᱾ ᱱᱤᱛᱚᱜ ᱡᱩᱫᱤ ᱚᱨᱠᱮᱥᱴᱨᱟ ᱥᱮᱫ ᱯᱮ ᱫᱚᱱ ᱤᱫᱤ ᱛᱟᱵᱚᱱᱟ, ᱰᱤᱡᱮ ᱥᱚᱝᱥᱠᱨᱤᱛᱤ ᱯᱮ ᱵᱟᱡᱟᱣᱟ, ᱥᱟᱱᱛᱟᱲᱤ ᱥᱚᱝᱥᱠᱨᱤᱛᱤ ᱫᱷᱚᱝᱥᱚᱜᱼᱟ᱾ ᱠᱟᱨᱚᱱ ᱴᱟᱢᱟᱠ, ᱛᱩᱢᱫᱟᱜ, ᱛᱤᱨᱭᱳ, ᱵᱟᱱᱟᱢ, ᱱᱚᱣᱟ ᱨᱮᱜᱮ ᱟᱵᱚᱣᱟᱜ ᱞᱟᱠᱪᱟᱨ ᱫᱚ ᱵᱟᱧᱪᱟᱣ ᱢᱮᱱᱟᱜᱼᱟ, ᱮᱱᱮᱡ ᱥᱮᱨᱮᱧ ᱦᱚᱸ ᱵᱟᱧᱪᱟᱣ ᱢᱮᱱᱟᱜᱼᱟ᱾ ᱚᱱᱟᱛᱮ ᱟᱵᱚᱣᱟᱜ ᱱᱚᱣᱟ ᱡᱟᱹᱛᱤ ᱫᱷᱚᱨᱚᱢ ᱫᱟᱨᱮ ᱫᱚ ᱵᱷᱤᱛᱨᱤ ᱠᱷᱚᱱ ᱜᱟᱸᱰᱟᱨ ᱡᱟᱦᱟᱸᱭ ᱠᱚ ᱡᱚᱢ ᱮᱫᱟ, ᱩᱱᱠᱩ ᱫᱚ ᱦᱩᱜᱼᱩ ᱱᱩᱠᱩ ᱠᱟᱱᱟ ᱠᱚ, ᱡᱟᱦᱟᱸᱭ ᱱᱚᱠᱚᱞ ᱨᱟᱦᱟ ᱛᱮᱠᱚ ᱥᱮᱨᱮᱧ ᱮᱫᱟ᱾ ᱟᱹᱰᱤ ᱜᱚᱴᱟᱝ ᱤᱭᱩᱴᱤᱭᱩᱵᱽ ᱠᱚᱨᱮ ᱯᱮ ᱧᱮᱞ ᱛᱟᱵᱚᱱᱟ, ᱫᱤᱠᱩ ᱨᱟᱦᱟ, ᱦᱤᱱᱫᱤ ᱨᱟᱦᱟ, ᱱᱟᱱᱟ ᱨᱚᱠᱚᱢ ᱨᱟᱦᱟ ᱛᱮ, ᱩᱲᱤᱭᱟᱹ ᱨᱟᱦᱟ ᱠᱚᱛᱮ ᱥᱮᱨᱮᱧ ᱨᱮ ᱥᱟᱱᱛᱟᱲ ᱠᱟᱛᱷᱟ ᱠᱚ ᱨᱚᱦᱚᱭᱟᱜ ᱠᱟᱱᱟ, ᱫᱤᱠᱩ ᱢᱤᱭᱩᱡᱤᱠ ᱠᱚ ᱮᱢ ᱮᱫᱟ᱾ ᱪᱮᱫ ᱡᱮ ᱥᱟᱰᱮ ᱠᱟᱱᱟ, ᱵᱷᱟᱡᱟᱝ ᱵᱷᱩᱡᱩᱝ ᱵᱟᱢ ᱵᱩᱡᱷᱟᱹᱣ ᱧᱟᱢᱟ᱾ ᱟᱫᱚ ᱚᱱᱟ ᱫᱚ ᱟᱵᱚᱣᱟᱜ ᱥᱚᱝᱥᱠᱨᱤᱛᱤ ᱫᱚ ᱵᱟᱝ ᱠᱟᱱᱟ᱾ ᱟᱵᱚᱣᱟᱜ ᱥᱚᱝᱥᱠᱨᱤᱛᱤ ᱫᱚ ᱚᱱᱟ ᱠᱟᱱᱟ, ᱟᱵᱚ ᱫᱚᱝ, ᱞᱟᱜᱽᱲᱮ, ᱵᱟᱦᱟ, ᱥᱚᱨᱦᱟᱭ, ᱡᱟᱦᱟᱸ ᱴᱨᱮᱰᱤᱥᱚᱱᱟᱞ ᱥᱮᱨᱮᱧ ᱠᱚ ᱢᱮᱱᱟᱜ ᱛᱟᱵᱚᱱᱟ᱾ ᱢᱤᱫᱴᱟᱝ ᱜᱤᱫᱽᱨᱟᱹᱭ ᱡᱟᱱᱟᱢ ᱞᱮᱱᱠᱷᱟᱱ ᱪᱮᱫ ᱵᱚᱱ ᱥᱮᱨᱮᱧᱟ? ᱚᱠᱚᱭᱟᱜ ᱨᱟᱪᱟ ᱨᱮ ᱫᱟᱜ ᱵᱷᱩᱸᱵᱩᱠ ᱮᱱ, ᱫᱟᱜ ᱵᱷᱩᱸᱵᱩᱠ ᱮᱱ, ᱢᱟᱱᱟ ᱪᱟᱣᱞᱮ ᱵᱚᱦᱮᱞ ᱮᱱ᱾ ᱱᱚᱣᱟ ᱫᱚ ᱪᱷᱟᱹᱴᱭᱟᱹᱨ ᱨᱮ 5 ᱢᱟᱦᱟ ᱨᱮᱠᱚ ᱥᱮᱨᱮᱧᱟ᱾ ᱱᱚᱰᱮ ᱫᱚ ᱵᱷᱟᱡᱟᱝ ᱵᱷᱩᱡᱩᱝ ᱥᱮᱨᱮᱧ ᱠᱟᱛᱮ ᱫᱚ ᱵᱟᱝ ᱜᱟᱱᱚᱜᱼᱟ᱾ ᱚᱱᱠᱟ ᱜᱮ ᱢᱤᱫᱴᱟᱝ ᱠᱚᱲᱟ ᱜᱤᱫᱽᱨᱟᱹ ᱠᱩᱲᱤ ᱜᱤᱫᱽᱨᱟᱹ ᱡᱩᱫᱤ ᱵᱟᱯᱞᱟ ᱦᱩᱭᱩᱜᱼᱟ, ᱪᱮᱫ ᱠᱚ ᱥᱮᱨᱮᱧ ᱛᱟᱵᱚᱱᱟ? ᱟᱹᱪᱩᱨᱮ ᱵᱤᱦᱩᱨᱮ ᱥᱮᱸᱜᱮᱞᱮ ᱛᱤᱛᱤ ᱫᱚ, ᱦᱚᱸᱜᱼᱚ ᱱᱚᱣᱟ ᱥᱮᱨᱮᱧ ᱵᱚᱱ ᱟᱸᱡᱚᱢ ᱟᱠᱟᱫᱟ ᱥᱮ ᱵᱟᱝ? ᱱᱚᱣᱟ ᱵᱚᱱ ᱟᱸᱡᱚᱢ ᱟᱠᱟᱫᱟ᱾ ᱚᱠᱚᱭ ᱫᱚᱭ ᱦᱚᱥᱮᱡ ᱠᱮᱫ ᱥᱚᱱᱮᱜᱚᱲ ᱥᱤᱠᱲᱤ ᱫᱚ, ᱚᱠᱚᱭ ᱫᱚᱭ ᱵᱚᱦᱮᱞ ᱠᱮᱫ ᱨᱩᱯᱮᱜᱚᱲ ᱯᱟᱹᱭᱲᱤ ᱫᱚ᱾ ᱦᱚᱸᱜᱼᱚ ᱱᱚᱣᱟ ᱠᱟᱛᱷᱟ ᱠᱚ ᱟᱵᱚ ᱵᱚᱱ ᱞᱟᱹᱭᱫᱟ᱾ ᱚᱱᱠᱟᱜᱮ ᱢᱤᱫᱴᱟᱝ ᱠᱚᱲᱟ ᱜᱤᱫᱽᱨᱟᱹ ᱡᱚᱠᱷᱚᱱ ᱵᱟᱯᱞᱟᱜ ᱮ ᱩᱰᱩᱠᱚᱜᱼᱟ, ᱪᱮᱫ ᱠᱚ ᱥᱮᱨᱮᱧ ᱛᱟᱵᱚᱱᱟ? ᱵᱟᱯᱞᱟ ᱩᱰᱩᱠᱚᱜ ᱚᱠᱛᱚ ᱟᱡ ᱫᱤᱫᱤ ᱛᱟᱠᱚ ᱪᱮᱫ ᱞᱮᱠᱟ ᱠᱚ ᱥᱮᱨᱮᱧ ᱟᱭᱟ? ᱦᱮᱸ, ᱫᱷᱩᱛᱤᱭᱮᱱᱟᱢ ᱫᱟᱲᱦᱤᱭᱮᱱᱟᱢ ᱛᱚᱠᱟᱢ ᱪᱟᱞᱟᱜ ᱵᱟᱹᱵᱩ ᱛᱟᱞᱟ ᱧᱤᱫᱟᱹ᱾ ᱩᱱᱤ ᱩᱛᱛᱚᱨᱮ ᱮᱢ ᱮᱫᱟ, ᱟᱭᱳᱭ ᱵᱤᱫᱟᱹᱭ ᱠᱤᱫᱤᱧ, ᱵᱟᱵᱟᱭ ᱤᱫᱤᱧ ᱠᱟᱱ, ᱤᱧ ᱫᱚᱧ ᱪᱟᱞᱟᱜ ᱠᱟᱱᱟ ᱫᱩᱣᱟᱹᱨ ᱥᱤᱸᱫᱩᱨ᱾ ᱱᱚᱜᱼᱚᱭ ᱡᱮ ᱥᱮᱨᱣᱟ, ᱱᱚᱜᱼᱚ ᱱᱚᱣᱟ ᱨᱮᱜᱮ ᱛᱚ ᱥᱟᱱᱛᱟᱲ ᱥᱚᱢᱟᱡᱽ ᱵᱟᱧᱪᱟᱣ ᱢᱮᱱᱟᱜᱼᱟ᱾ ᱟᱫᱚ ᱦᱚᱸᱜᱼᱚ ᱱᱚᱣᱟ ᱠᱟᱛᱷᱟ ᱠᱚ ᱛᱮᱦᱮᱧ ᱟᱵᱚ ᱩᱭᱦᱟᱹᱨ ᱦᱩᱭᱩᱜ ᱛᱟᱵᱚᱱᱟ᱾ ᱱᱚᱰᱮ ᱵᱤᱥᱥᱚ ᱡᱟᱦᱟᱸ ᱞᱟᱹᱭ ᱠᱟᱫᱟ ᱨᱟᱥᱴᱨᱚ ᱥᱚᱝᱜᱷᱚ, ᱱᱚᱣᱟ ᱨᱟᱥᱴᱨᱚ ᱥᱚᱝᱜᱷᱚ ᱨᱮᱱᱟᱜ ᱵᱤᱥᱚᱭ ᱫᱚ ᱪᱮᱫᱟᱜ 9 ᱟᱜᱚᱥᱴ ᱵᱚᱱ ᱢᱟᱱᱟᱣ ᱮᱫᱟ? Why the United Nations declared 9 August as International Indigenous Peoples Day? Fact is that this is our first time on 9th August 1982, the General Assembly of United Nations discussed about the condition of the world's scheduled tribe, I mean indigenous peoples. And on 1994, they have declared that to commemorate 9th August, every year 9th August will be observed as International Indigenous Peoples Day. That is already started in 1995. And United Nations Declaration to protect the human rights of indigenous people is adopted on 2007. ᱦᱚᱸᱜᱼᱚ ᱱᱚᱣᱟ ᱠᱟᱛᱷᱟ ᱠᱚ ᱟᱵᱚ ᱠᱟᱹᱡ ᱵᱩᱡᱷᱟᱹᱣ ᱦᱩᱭᱩᱜ ᱛᱟᱵᱚᱱᱟ᱾ ᱱᱚᱣᱟ ᱫᱚ ᱪᱮᱫ ᱮ ᱞᱟᱹᱭ ᱠᱮᱫᱟ? ᱟᱹᱫᱤᱵᱟᱹᱥᱤ ᱫᱚ ᱥᱟᱱᱟᱢ ᱞᱮᱠᱟᱜᱮ ᱟᱵᱚᱣᱟᱜ ᱟᱹᱨᱤᱪᱟᱹᱞᱤ ᱵᱚᱱ ᱫᱚᱦᱚ ᱫᱟᱲᱮᱭᱟᱜᱼᱟ, ᱟᱵᱚ ᱞᱟᱠᱪᱟᱨ ᱵᱚᱱ ᱫᱚᱦᱚ ᱫᱟᱲᱮᱭᱟᱜᱼᱟ, ᱟᱵᱚᱣᱟᱜ ᱮᱱᱮᱡ ᱥᱮᱨᱮᱧ ᱵᱟᱧᱪᱟᱣ ᱨᱮᱱᱟᱜ ᱚᱫᱷᱤᱠᱟᱨ ᱢᱮᱱᱟᱜ ᱛᱟᱵᱚᱱᱟ᱾ ᱟᱫᱚ ᱱᱚᱣᱟ ᱠᱟᱛᱷᱟ ᱠᱚ ᱞᱟᱹᱭ ᱠᱟᱛᱮ ᱱᱚᱰᱮ ᱢᱤᱫᱴᱟᱝ ᱠᱟᱛᱷᱟ ᱦᱤᱡᱩᱜ ᱠᱟᱱᱟ, ᱮᱱᱟᱝ ᱞᱚᱵᱟᱱ ᱫᱟ ᱵᱷᱟᱜᱮ ᱵᱷᱟᱜᱮ ᱠᱟᱛᱷᱟᱭ ᱞᱟᱹᱭ ᱟᱠᱟᱫ ᱛᱟᱵᱚᱱᱟ᱾ ᱱᱚᱜᱼᱚᱭ ᱡᱮ ᱦᱟᱥᱟ ᱪᱮᱛᱟᱱ ᱨᱮ ᱟᱹᱭᱫᱟᱹᱨ, ᱮᱢᱮᱞᱮ ᱥᱟᱦᱮᱵᱽ ᱛᱚ ᱞᱟᱹᱭ ᱠᱟᱛᱮ ᱵᱟᱜᱟᱣ ᱮᱱᱟᱭ, ᱦᱟᱥᱟ ᱠᱚ ᱨᱮᱡᱮᱫ ᱵᱚᱱᱫᱚ, ᱨᱟᱥᱴᱨᱚ ᱥᱚᱝᱜᱷᱚ ᱛᱚᱭ ᱞᱟᱹᱞᱟᱹᱭ ᱠᱟᱱᱟ ᱡᱮ ᱦᱟᱥᱟ ᱪᱮᱛᱟᱱ ᱨᱮ ᱟᱹᱫᱤᱵᱟᱹᱥᱤᱭᱟᱜ ᱚᱫᱷᱤᱠᱟᱨ ᱢᱮᱱᱟᱜᱼᱟ᱾ जब यूनाइटेड नेशन ने बता दिया है आदिवासी को अपना लैंड से हटाना नहीं चलेगा, तो central and state government, in some cases, they are driving away the Santal and other tribals from their own land. So today, on this occasion, to protect the right on land of Santal and other scheduled tribes, let government decide once again. इसके साथ साथ क्या होता है, संताली मीडियम स्कूल चालू हुआ है वेस्ट बंगाल में। Number of Santali medium school in Ol Chiki script have already been started. But how funny, when the question of appointment of teachers came, the present state government started to give appointment non-Santal teachers in Santali medium school. Is it possible? Did you ever seen anywhere in the country that the teacher do not know the language of students, then how he will teach them? That thing is happening in West Bengal. That means it is also a deprivation, it is also a violation of human rights. এটা মানবাধিকার ধ্বংস করার মতো একটা অন্যায়। যে শিক্ষক সাঁওতালি ভাষা জানে না, তাকে সাঁওতালি মাধ্যম বিদ্যালয়ে কি করে অ্যাপয়েন্টমেন্ট দিচ্ছে বর্তমান সরকার? ওরা কি অন্ধ, নাকি না জেনে দিচ্ছে, নাকি জেনে শুনে এই অন্যায়টা করছে? আর ভুরি ভুরি লক্ষাধিক fake certificate, those who are not at all coming under the purview of scheduled tribes of West Bengal, they are getting scheduled tribes certificate, and that is from government offices in this West Bengal. Lakhs of fake certificate has been issued from government offices. Then in this very day, On 9th August today, I am declaring, let all Santal people, other scheduled tribe people fight against this injustice. Government যখন পেগাসাস নিয়ে কমিটি গঠন করেছে, তদন্ত committee, Government of West Bengal has constituted one committee for investigation the Pegasus scam. Then why the government of West Bengal is not appointing any judicial inquiry against the issuance of fake ST certificate? আমি বর্তমান সরকারের যারা প্রতিনিধি আছে তাদের উদ্দেশ্যে বলতে চাইছি, আপনারা আদিবাসী দিবস পালন করুন, অত্যন্ত ভালো জিনিস। আপনারা সরকারে আছেন, অত্যন্ত ভালো জিনিস। কিন্তু আদিবাসীদের অধিকার, আদিবাসীদের স্বার্থ রক্ষা করার জন্য শুধু ওপর ওপর বললে হবে না, কাজে সেটা দেখাতে হবে। যেখানে ভুয়ো সার্টিফিকেটে দেশ ভরে গেল, সেখানে ভুয়ো সার্টিফিকেট কোন অফিসার ইস্যু করছে? এটা তো এসডিও অফিস থেকে ইস্যু হয়। Cannot the government find out those culprits who are issuing the fake certificates without investigating the genuineness of the applicant? जो अप्लाई कर रहा है वो कैंडिडेट जेन्युइन है कि नहीं, वो तो आपको देखना ही पड़ेगा। Without verifying the genuineness of the applicant, how you dare to issue a scheduled tribe certificate to a non-scheduled tribe people? So it is also a violation of human right, we think. ᱦᱚᱸᱜᱼᱚ ᱱᱚᱣᱟ ᱡᱮ ᱵᱷᱟᱭᱳᱞᱮᱥᱚᱱ ᱚᱯᱷ ᱥᱤᱰᱩᱞ ᱴᱨᱟᱭᱤᱵᱽ ᱦᱩᱭᱩᱜ ᱠᱟᱱᱟ, ᱥᱩᱫᱷᱩ ᱱᱚᱰᱮ ᱫᱚ ᱵᱟᱝ, ᱠᱮᱱᱫᱨᱚ ᱥᱚᱨᱠᱟᱨ ᱦᱚᱸ ᱚᱱᱟ ᱠᱚ ᱠᱚᱨᱟᱣ ᱮᱫᱟ᱾ And central government, what they are doing? They are selling out all the assets of this country. Few days back, one information we found that the Minister of Parliamentary Affairs, he replied that till date, Government of India is going to abolish more than 9 lakh permanent employment post. So permanent post, more than 9 lakh are going to be abolished and new posts are not being created. Now you see, if you calculate 7.5% percentage for the scheduled tribe, that will amount more than 55,000. That means 55,000 Scheduled Tribe posts have been abolished. So, how they are caring the Scheduled Tribes of this country? ये चीज को भी देखना है। आप लोग कृषि बिल के लिए लड़ाई कर रहा है, आप लोग आदिवासी के लिए भी ये चीज, इसके आवाज उठाइए। दिल्ली हम लोग से यहाँ से 1400 किलोमीटर होता है, हम लोग जा नहीं पाता है, लेकिन we are virtually supporting your struggle. So, our humble request is that if any time we go to Delhi, we are always with you and virtually we are supporting this कृषि बिल, क्योंकि कृषि हम लोग का लाइवलीहुड है। ᱛᱟ ᱱᱚᱣᱟ ᱥᱟᱶ ᱥᱟᱶᱛᱮ ᱱᱚᱣᱟ ᱦᱚᱧ ᱞᱟᱹᱭᱫᱟ, ᱵᱚᱨᱛᱚᱢᱟᱱ ᱥᱚᱨᱠᱟᱨ ᱱᱚᱣᱟᱭ ᱞᱟᱹᱭ ᱞᱮᱫᱟ, ᱥᱟᱹᱨᱤ ᱫᱷᱚᱨᱚᱢ ᱨᱮᱱᱟᱜ ᱠᱳᱰ ᱮ ᱮᱢᱟ ᱵᱚᱱᱟ, ᱵᱤᱫᱷᱟᱱ ᱥᱚᱵᱷᱟ ᱨᱮ ᱵᱤᱞ ᱮ ᱯᱟᱥᱟ᱾ ᱟᱯᱮ ᱵᱷᱟᱜᱮ ᱴᱷᱤᱠ ᱯᱮ ᱵᱟᱲᱟᱭ ᱛᱟᱵᱚᱱᱟ, 7 ᱟᱜᱚᱥᱴ, 7 ᱯᱷᱮᱵᱽᱨᱩᱣᱟᱨᱤ 2021 ᱠᱳᱞᱠᱟᱛᱟ ᱨᱮ ᱱᱚᱝᱠᱟ ᱜᱮ ᱞᱟᱠᱷ ᱞᱟᱠᱷ ᱦᱚᱲ ᱠᱚ ᱥᱮᱴᱮᱨ ᱞᱮᱱ ᱛᱟᱵᱚᱱᱟ᱾ ᱛᱚ ᱚᱸᱰᱮ ᱜᱚᱵᱷᱢᱮᱱᱴ ᱠᱷᱚᱱ ᱪᱟᱯ ᱞᱮ ᱮᱢ ᱞᱮᱫᱟ ᱡᱟᱛᱮ ᱱᱚᱣᱟ ᱦᱩᱭᱩᱜ ᱢᱟ᱾ ᱟᱫᱚ ᱢᱤᱫᱴᱟᱝ ᱪᱤᱴᱷᱤ ᱠᱳᱞ ᱠᱟᱛᱮ ᱠᱚ ᱛᱷᱤᱨ ᱮᱱᱟ᱾ ᱟᱵᱚ ᱱᱚᱰᱮ ᱵᱚᱱ ᱫᱟᱹᱵᱤᱭᱮᱫᱟ ᱛᱮᱦᱮᱧ ᱵᱤᱥᱥᱚ ᱟᱹᱫᱤᱵᱟᱹᱥᱤ ᱫᱤᱵᱚᱥ ᱨᱮ, ᱡᱟᱦᱟᱸ ᱨᱮ ᱟᱵᱚ ᱥᱟᱱᱟᱢ ᱟᱹᱫᱤᱵᱟᱹᱥᱤ ᱠᱚᱣᱟᱜ ᱞᱟᱭ ᱞᱟᱠᱪᱟᱨ, ᱟᱹᱨᱤ ᱪᱟᱹᱞᱤ, ᱫᱷᱚᱨᱚᱢ ᱵᱟᱧᱪᱟᱣ ᱨᱮᱱᱟᱜ ᱢᱤᱫᱴᱟᱝ ᱫᱤᱱ ᱠᱟᱱᱟ ᱛᱮᱦᱮᱧ᱾ ᱨᱟᱡᱽᱡᱚ ᱥᱚᱨᱠᱟᱨ, ᱠᱮᱱᱫᱨᱚ ᱥᱚᱨᱠᱟᱨ ᱦᱚᱸ ᱚᱱᱟᱭ ᱪᱮᱥᱴᱟᱭ ᱢᱟ, ᱮᱵᱚᱝ ᱨᱟᱡᱽᱡᱚ ᱥᱚᱨᱠᱟᱨ ᱨᱮᱱ ᱮᱢᱮᱞᱮ ᱠᱚ ᱛᱤᱱᱟᱹᱜ ᱢᱮᱱᱟᱜ ᱠᱚᱣᱟ ᱱᱚᱰᱮ, ᱱᱩᱭ ᱜᱚᱵᱷᱢᱮᱱᱴ ᱠᱚ ᱞᱟᱹᱭᱟᱭ ᱢᱟ, ᱡᱟᱛᱮ ᱥᱟᱱᱛᱟᱲ ᱠᱚᱣᱟᱜ ᱥᱟᱹᱨᱤ ᱫᱷᱚᱨᱚᱢ ᱵᱤᱞ ᱵᱤᱫᱷᱟᱱ ᱥᱚᱵᱷᱟ ᱨᱮ ᱵᱤᱞ ᱞᱮᱠᱟᱛᱮ ᱟᱹᱜᱩ ᱠᱟᱛᱮ ᱯᱟᱥ ᱢᱟᱭ ᱟᱨ ᱠᱮᱱᱫᱨᱚ ᱥᱚᱨᱠᱟᱨ ᱴᱷᱮᱱᱮ ᱠᱩᱞ ᱢᱟ᱾ ᱟᱯᱮᱭᱟᱜ ᱠᱟᱹᱢᱤ ᱱᱚᱰᱮ ᱠᱷᱚᱱ ᱠᱟᱹᱢᱤ ᱯᱮ, ᱪᱮᱛᱟᱱ ᱨᱮᱫᱚ ᱟᱞᱮ ᱞᱮ ᱧᱮᱞ ᱡᱚᱝᱟ, ᱠᱟᱨᱚᱱ ᱫᱷᱚᱨᱚᱢ ᱦᱚᱸ ᱟᱵᱚᱣᱟᱜ ᱠᱟᱱᱟ᱾ ᱟᱫᱚ ᱚᱱᱟᱛᱮ ᱚᱠᱛᱚ ᱵᱮᱥᱤ ᱵᱟᱹᱱᱩᱜᱼᱟ, ᱵᱮᱥᱤ ᱠᱟᱛᱷᱟ ᱫᱚ ᱵᱟᱠᱚ ᱞᱟᱹᱭ ᱦᱚᱪᱚᱣᱟᱹᱧ ᱛᱟᱵᱚᱱᱟ᱾ ᱟᱢᱫᱟ ᱞᱟᱹᱭ ᱛᱮᱱᱟᱜ ᱛᱟᱦᱮᱸ ᱠᱟᱱ ᱨᱮᱦᱚᱸ ᱱᱤᱛᱚᱜ ᱫᱚ ᱚᱞᱯᱚ ᱜᱮ ᱞᱟᱹᱭ ᱛᱟᱵᱚᱱᱟ᱾ ᱛᱚᱵᱮ ᱟᱵᱚᱣᱟᱜ ᱫᱷᱚᱨᱚᱢ ᱨᱮᱱᱟᱜ ᱠᱟᱛᱷᱟ ᱫᱚ ᱱᱟᱥᱮᱱᱟᱜ ᱨᱟᱥᱮ ᱟᱛᱮᱧ ᱟᱬᱛᱤ ᱞᱮᱜᱮ᱾ ᱟᱫᱚ ᱨᱚᱲ ᱨᱚᱲᱛᱮ ᱨᱟᱦᱟ ᱠᱚ ᱜᱩᱝᱨᱩᱨ ᱟᱠᱟᱱ ᱛᱤᱧᱟ, ᱮᱱᱛᱮ ᱨᱮᱦᱚᱸ ᱠᱟᱹᱡ ᱤᱧ ᱟᱬᱛᱤᱭᱟᱵᱚᱱᱟ᱾ ᱱᱚᱣᱟ ᱫᱚ ᱵᱤᱥᱥᱚ ᱟᱹᱫᱤᱵᱟᱹᱥᱤ ᱫᱤᱵᱚᱥ ᱠᱟᱱᱟ, ये विश्व आदिवासी दिवस है, तो इसीलिए आदिवासी लैंग्वेज में, संताली लैंग्वेज में हम एक ठो गाना गाता है, don't mind. ᱚᱱᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱱᱟᱢ ᱦᱚᱸ ᱢᱮᱱᱟᱢ᱾ ᱫᱷᱚᱨᱚᱢ ᱢᱮᱱᱟᱜ ᱛᱟᱢᱟ, ᱱᱟᱢ ᱦᱚᱸ ᱢᱮᱱᱟᱢ᱾ ᱚᱞᱮᱢ ᱟᱫᱟᱨᱮ, ᱨᱚᱲᱮᱢ ᱟᱫᱟᱨᱮ, ᱫᱷᱚᱨᱚᱢᱮᱢ ᱟᱫᱟᱞᱮᱨᱮ, ᱱᱟᱢ ᱦᱚᱸᱢ ᱟᱫᱚᱜ᱾ ᱫᱷᱚᱨᱚᱢᱮᱢ ᱟᱫᱟᱞᱮᱨᱮ, ᱱᱟᱢ ᱦᱚᱸᱢ ᱟᱫᱚᱜ᱾ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱰᱚᱠᱴᱚᱨ ᱥᱩᱵᱳᱫᱷ ᱦᱟᱸᱥᱫᱟ ᱜᱚᱢᱠᱮ, ᱟᱞᱮ ᱜᱟᱶᱛᱟ ᱯᱟᱦᱴᱟ ᱠᱷᱚᱱ᱾ अभी जो बुलाना चाहूँगा, वो जाने माने एक कृषक नेता हैं, वो जो कश्मीर से हमारे यहाँ पधारे हैं, हमारे पश्चिम बर्धमान आदिवासी गावता और पश्चिम बंगाल आदिवासी गावता की ओर से बहुत बहुत धन्यवाद और शुभकामनाएं देते हैं। माननीय श्री हामिद मलिक जी। शुक्रिया। पहले थोड़ा जोश हो जाए। जय जवान, जय जवान, जय किसान, जय जवान, जय किसान। थोड़ा जोर से, आवाज ही नहीं आ रही है वहां से। जय जवान, जय किसान, जय जवान, जय किसान। मेरे भाइयों, बहनों, बुजुर्गों, प्यारे बच्चों, सबको कश्मीर के किसानों की तरफ से और कश्मीरी किसान की तरफ से सलाम अर्ज़ हो। पहले आपका शुक्रिया अदा करना चाहते हैं कि जो प्यार और इज़्ज़त आपने आते वक्त हमें दी, उसके लिए बहुत शुक्रगुजार हैं। और हम आपका इसलिए भी शुक्र करने आए हैं क्योंकि जो आपने दिलेरी, जो आपने ताकत, जो आपने जज्बा पिछले इलेक्शन में दिखाया, वो काबिल तारीफ है। क्योंकि एक तानाशाह को जो आपने दिखाया कि जो लोगों के खिलाफ होगा, उसको हम बनने नहीं देंगे, और आपने एक नींव रख दी बाकी स्टेटों के लिए, उनको एक सबक दिया कि आप भी ऐसा कर सकते हो इस हिटलर शाही के खिलाफ। आपका ज़्यादा वक्त नहीं लूँगा अब, क्योंकि बहुत सी बातें आपने सुनी और बहुत सारा आपको सुनना है। मगर एक बार फिर आपका शुक्रिया अदा करना चाहता हूं कि आप लोगों ने इज्जत दी और आपने हमें मान दिया, हमारी बातों की इज्जत रखी, हमें मान दिया और हमारे कहने पर इस तानाशाह के अपोजिट में वोट डाला। उसके लिए आप सब बंगाल के लोगों का शुक्रिया अदा करना चाहते हैं हम सब। और मोदी जी से यहां से एक बात कहना चाहता हूं, मोदी जी, इतना घमंड में मत आ जाइए। हम फिर भी देने वालों में से हैं, लेने वालों में से नहीं हैं। हम रोटी देते हैं, हम दूध देते हैं, हम दाल निकाल कर आपको खिलाते हैं, हम चावल निकाल कर आपको खिलाते हैं, और आप लेने वालों में से हैं, क्योंकि आप वोट मांगने वालों में से हैं और हम देने वालों में से हैं, और देने वाला हर वक्त बड़ा ही होता है। अगर जैसे आपने दिखा दिया वोट न डाल के, आज उनकी हालत क्या है? कल अगर पूरी कंट्री उनको वोट ना दे तो उनकी हालत क्या होगी? हम फिर भी ऐसे ही रहेंगे, क्योंकि हम खुद कमाते हैं, खुद खाते हैं। और मोदी जी से यह कहना चाहता हूं, इस घुमंडी को छोड़ के काले कानून वापस ले लीजिए। इसमें आपका भला ज्यादा है, हमारा नहीं है। और हम तब तक भी पीछे नहीं हटेंगे जब तक आप ये काले कानून वापस नहीं लोगे, क्योंकि हम उतनी हिम्मत रखते हैं कि काले कानून वापस आपको लेने ही पड़ेंगे। 8 महीने से दिल्ली पर बैठे हुए किसान, आप खुद देख लीजिए उनके पास कितना जज्बा है। उन्होंने दिखा दिया, बारिश में रहकर, सर्दियों में रहकर, गर्मियों में रहकर, तूफान में रहकर, इतनी परेशानियां उठाकर, घर से दूर रहकर, बच्चों से दूर रहकर लड़ते रहे हैं। और हम उम्मीद रखते हैं कि आप और साथ ज्यादा दोगे। और मोदी जी से यह भी कहना चाहते हैं कि आप जल्दी कीजिए, अभी आधे किसान वहां हैं, कहीं सारा देश दिल्ली ना आ जाए। अगर सारा देश दिल्ली आ गया तो आपको लेने के देने पड़ जाएंगे। बंगाल की आवाम को शुक्रिया भी अदा करते हैं, उनकी इज्जत भी करते हैं, क्योंकि आप ब्रेव लोग हो, आप ताकतवर लोग हो। काफ़ी सारे आंदोलन, देश छोड़ो आंदोलन भी यहाँ से स्टार्ट हुआ। आप शेर लोग हो, आपकी इज्जत करना हमारा फ़र्ज़ भी बनता है और आपका शुक्रिया करना भी हमारा फ़र्ज़ बनता है। अब मैं ज़्यादा टाइम नहीं लूँगा, तो मांगड़ जी यहाँ हमारे दूसरे साथी हैं, वो जवान नेता हैं हमारे, वो आएंगे, आपको बाकी कुछ जो उसको कहना होगा बोलेंगे। अब इजाज़त लेता हूँ। जय जवान, जय किसान, आबाद रहो और खुश। बहुत बहुत धन्यवाद। अभी जो मैं बुलाना चाहूँगा गुरमीत सिंह मंगत जी, जो कि सर्वभारतीय संपादक प्रोग्रेसिव फार्मर फ्रंट की ओर से। धन्यवाद। सभा में उपस्थित सभी हमारी माताएं, बहनें, हमारे भाई और मंच पे विराजमान हमारे साथी, मैं ज़्यादा समय नहीं लूँगा, लेकिन कुछ महत्वपूर्ण बातें आपसे साझा करूँगा। सबसे पहले मैं संयुक्त किसान मोर्चा और प्रोग्रेसिव फार्मर फ्रंट की ओर से आपको झुक के सलाम करता हूँ। आप लोगों ने एक बहुत अहंकारी सत्ताधारी को उसकी सही जगह दिखाई है। दोस्तों, 8 महीने से ज़्यादा हो गए और ये लड़ाई हम सबकी लड़ाई है। आज लड़ाई है कि हमारी जो रोटी है वो तिजोरी में ना चली जाए। आज लड़ाई है कि ये जो ज़मीन, आसमान भी हमारा है, ये पेड़ और ये वृक्ष भी हमारे हैं, लेकिन एक ऐसी सरकार सत्ता में आ गई है जो हमसे छीन के कॉरपोरेट घरानों को देना चाहती है। पूरे भारत में हमारे आदिवासी भाई धरना लगाकर बैठे हैं। कभी छत्तीसगढ़ की बात हो, कभी बंगाल की बात हो, कभी तेलंगाना की बात हो। और मैंने अपनी छोटी सी ज़िंदगी में यही तजुर्बा किया है कि इस देश के जो मूलवासी हैं, वो हम सब आदिवासी हैं। और यदि कोई हमको ही हमारे घर से, हमारी जो माँ है, हमारी ज़मीन है, हमारा जंगल है, उससे हमको निकाल कर किसी विदेशी पूंजीपति को हमारी संपत्ति दे देगा, ये हम बर्दाश्त। और मैं आपको एक और चीज का आश्वासन देना चाहता हूं कि प्रोग्रेसिव फार्मर फ्रंट ने एक निर्णय लिया है कि आजीवन जब तक हमारा ये संगठन चलेगा, राष्ट्रीय स्तर पे एक ऑनररी पोजीशन ट्राइबल व्यक्ति को दी जाएगी, जॉइंट सेक्रेटरी की। वो आज हम इस मंच से घोषणा करने जा रहे हैं और रॉबिन भाई, सोरेन भाई जी, वो पहली नियुक्ति हमारी तरफ से आप सभी के नेता रॉबिन सोरेन जी की ही की गई है। और दोस्तों, एक चीज मैं आप सबको बता देना चाहता हूं कि किसान आपके लिए खड़ा है। हम जेल जाने से नहीं डरते। जब भी कभी आपके ऊपर कोई आपदा आएगी तो दिल्ली से ट्रैक्टर इस तरफ को आ जाएंगे और ये चीज सरकार को समझ लेनी चाहिए। ये चीज सरकार को समझ लेनी चाहिए कि जो किसान और जो आदिवासी है, वो ही इस देश का असली अन्नदाता है और मालिक है। ज्यादा समय मैं नहीं लूंगा। जय हिंद। बहुत बहुत धन्यवाद। अभी मैं बुलाना चाहूँगा माननीय सुरेश कोट जी, जो कि भारतीय किसान यूनियन से। बहुत ही आदरणीय आज की अध्यक्षता कर रहे सभापति महोदय जी, मेरे साथ आए हुए उत्तर प्रदेश से, पंजाब से, हरियाणा से संयुक्त मोर्चा के सभी नेतागण, मेरे सामने बैठे इस भारतवर्ष के सबसे प्राचीन समाज, आदिवासी समाज के भाइयों, माताओं, बहनों, सबसे पहले हम आपको जो आप लोगों ने हमारा स्वागत किया, आदिवासी दिवस पर आपने जो हमारे को आमंत्रित किया, इसके सब लोगों। साथियों, आप हिंदी समझते हैं क्या? हो सकता है मैं बोलता जाऊं, आप समझते ना हो। समझते हैं। आज क्रांति दिवस भी है, जहां आज हम विश्व आदिवासी दिवस मना रहे हैं, वहीं आज हम क्रांति दिवस भी मना रहे हैं। 9 अगस्त 1942 को महात्मा गांधी जी ने अंग्रेजों से कहा था, अंग्रेजों, भारत छोड़ो। उसी तर्ज के ऊपर जो पूरे भारतवर्ष का आंदोलन किसान दिल्ली के अंदर लड़ रहा है, आज हम एक स्लोगन दे रहे हैं कि मोदी जी, गद्दी छोड़ो और कारपोरेट खेती छोड़े, क्योंकि आप लोग इसके भुक्तभोगी हैं। जब हमारा देश गुलाम था, आदिवासियों ने बहुत सी लड़ाइयां लड़ी। बिरसा मुंडा जैसे देशभक्तों ने अपना सर्वस्व इस देश के ऊपर कुर्बान कर दिया। संथालों का वो आंदोलन कितना बड़ा महान आंदोलन है जो सैकड़ों सालों से चला हुआ है। अगर हम उनके बारे में याद करते हैं तो हमें इस बात के लिए नमन करना पड़ता है कि ये आदिवासी समाज इस भारतवर्ष के सबसे प्राचीन समाजों में से एक है और हम उनके साथ व्यवहार क्या करते हैं? अभी देश की संसद ने एक कानून बनाया कि आदिवासी बगैर लाइसेंस के जंगल में नहीं जा सकते। क्यों, मोदी के बाप का जंगल है? ये जंगल हमारा है, ये जमीन हमारी है, ये नदी हमारी है, ये आकाश हमारा है। मोदी जी, 5 साल के लिए हमने आपको नौकर बना के बुलाया था, मालिक नहीं है आप हमारे। अगर इस देश के सच्चा कोई मालिक है, उसका नाम किसान है। अगर इस देश का सच्चा कोई मालिक है, उसका नाम मजदूर है। अगर इस देश का सच्चा कोई मालिक है, उसका नाम ओबीसी है, एससी है, आदिवासी है। हम इस देश के नागरिक हैं और इस देश के असल मालिक हैं। हमने आपको 5 साल के लिए नौकर बना के बुलाया था। अगर ज्यादा घमंड करेंगे ना, गर्दन पकड़ के नीचे फेंक देंगे, याद रखना इस बात को। एक बात मैं आप लोगों को विश्वास दिलाता हूं साथियों, घबराने की जरूरत नहीं है, घबराने की जरूरत नहीं है। और मैं यहां की सरकार को भी प्रार्थना करता हूं, आपने, आदिवासी समाज ने आपको भरपूर समर्थन दिया है, आदिवासी समाज ने आपको सिर आंखों पर बिठाया है। और अगर वो केंद्र ने जो कानून बनाया उसको इंप्लीमेंट करते हुए अगर आपने अपना लॉ एंड ऑर्डर की स्थिति संभालना स्टेट गवर्नमेंट का काम होता है, अगर आदिवासियों के साथ जोर जबरदस्ती करने की कोशिश की, पूरे भारतवर्ष का किसान इनके साथ खड़ा नजर आएगा। पश्चिमी बंगाल की सरकार भी ध्यान दे। जरूरत क्या है हमारे इस प्राचीन समाज को, जरूरत क्या है? मैं धन्यवाद करना चाहूंगा आदिवासी समाज का, जिन्होंने सदियों से अपनी परंपरा को जिंदा रखा, अपनी भाषा को जिंदा रखा, अपनी संस्कृति को जिंदा रखा। क्योंकि जिन समाजों के अंदर अपनी संस्कृति मर जाती है, अपने शहीदों की कुर्बानियां याद नहीं करता, जो समाज अपनी यादें भूल जाता है, अपना अतीत भूल जाता है, वो समाज खत्म हो जाता है, समाप्त हो जाता है। इसलिए साथियों, आपको मांग करनी चाहिए कि हमारी भाषा को प्राथमिकता दी जानी चाहिए, हमारे समाज को आगे बढ़ाया जाना चाहिए, हमारी संस्कृति को प्राथमिकता देते हुए उसको आगे बढ़ाया जाना चाहिए। और एक प्रार्थना मैं आप लोगों से भी करना चाहूंगा, शिक्षा से वंचित नहीं रहना चाहिए आप लोगों को। पूरा समाज के नौजवानों से मेरी प्रार्थना है कि शिक्षा के प्रति ज्यादा ध्यान दीजिए, क्योंकि शिक्षा ही वो चीज है जो गरीबी से निकालती है, शिक्षा ही वो चीज है जो जातियों से, धर्मों से निकालती है, शिक्षा ही वो चीज है। बाबा साहब अंबेडकर ने कहा था, शिक्षा शेरनी का दूध होता है, शेरनी का दूध, जिसके शरीर में जाएगा बोलेगा। आपसे मेरी प्रार्थना है कि आप शिक्षा पे ध्यान दीजिए। इन्हीं बातों के साथ कोई गलत शब्द निकले हो, माफी चाहूंगा, मगर आपसे एक प्रार्थना जरूर करना चाहूंगा। दिल्ली के अंदर आपका आंदोलन चला हुआ है, आंदोलन क्या है? जिस तरह आप लोगों को जंगल से बेदखल किया गया, उसी तरह आज भारतवर्ष के किसानों को बेदखल करने की तैयारी है सरकार हमारी, किसानों की जमीन छीनना चाहती है। और हमने कहा, ये जमीन हम आपको नहीं देंगे, किसी भी सूरत में हम आपको जमीन नहीं देंगे। ये हमारी लड़ाई, आपकी लड़ाई और हमारी लड़ाई एक है, सेम है, हमारा मुद्दा एक है। इसलिए मेरी प्रार्थना है, दिल्ली के बॉर्डरों के ऊपर जो लड़ाई चल रही है, उसको भी ध्यान में रख करके आप लोग उसका भी समर्थन करें, उसका भी साथ दें। और ये आश्वासन हम आपको दिलाते हैं, अगर स्टेट गवर्नमेंट या सेंट्रल गवर्नमेंट किसी का कानून का बहाना बना करके आपसे जबरदस्ती करे, तो एक फोन कर देना, पूरे देश का किसान आपके साथ खड़ा होगा। इन्हीं बातों के साथ आपका धन्यवाद करते हुए, धन्यवाद साथियों। एक नारा जरूर लगाऊंगा मैं। आपसे मेरी प्रार्थना, दोनों हाथ खड़े करके नारा लगाएंगे। लगाएंगे क्या आप? दोनों हाथ खड़े कर। मैं बोलूंगा किसान, मजदूर, आदिवासी एकता, आपने कहना जिंदाबाद, जिंदाबाद। बोलेंगे? किसान, मजदूर, आदिवासी एकता जिंदाबाद, जिंदाबाद। मेरी बहनों को शायद समझ में नहीं आता। अब की बार मैं बोलूंगा, हमारे अमर शहीद, जिन्होंने हमें लड़ना सिखाया, जिन्होंने अपने अधिकारों के लिए अपना सब कुछ बलिदान कर दिया, उस बिरसा मुंडा की याद में नारा लगाऊंगा, अमर शहीद बिरसा मुंडा। आपने कहना अमर रहे, अमर रहे। दो बार बोलना, मैं एक बार बोलूंगा, आपने दो बार बोलना। अमर शहीद बिरसा मुंडा अमर रहे, अमर रहे, अमर रहे। आप नहीं बोले क्या? समझ में नहीं आता आपको? एक बात याद रखना साथियों, मैं हाथ जोड़ के प्रार्थना करता हूं, जो अपने शहीदों को याद नहीं करता, जिन्होंने आपके लिए कुर्बानियां दी, जो अपना इतिहास याद नहीं रखता, जो अपनी संस्कृति भूल जाता है, वो समाज मिट जाया करते हैं, उसकी पहचान नहीं रहती। बिरसा मुंडा वो शहीद है हमारे आदिवासी समाज के लिए जिसको भगवान का दर्जा प्राप्त है। इसलिए दोबारा वो नारा लगाएंगे, दोनों हाथ खड़े करके ऐसे, अमर शहीद बिरसा मुंडा अमर रहे। धन्यवाद साथियों। धन्यवाद। बहुत बहुत धन्यवाद। अभी मैं बुलाना चाहूँगा इम्तियाज़ अहमद मुल्ला जी को, जो कि कृषक नेता की सभापति है पश्चिम बंगाल से। ᱡᱚᱭ ᱵᱤᱨᱥᱟ ᱢᱩᱱᱰᱟ, ᱡᱚᱭ ᱥᱤᱫᱩ ᱠᱟᱹᱱᱦᱩ᱾ আজ বিশ্ব আদিবাসী দিবস। পুরো পৃথিবীর আদিবাসীরা আজকের দিনটা উদযাপন করছে। আদিবাসী মানে আদি বাসিন্দা, এই পৃথিবীর, এই ভারতবর্ষের সবথেকে পুরনো নাগরিক, সবথেকে পুরনো বাসিন্দা এই আদিবাসীরা। এবং বিগত কয়েক বছরে, কয়েক শত বছরে এই আদিবাসীদের কাছ থেকে জল, জমি, জঙ্গল কেড়ে নেওয়ার লাগাতার প্রচেষ্টা, লাগাতার চক্রান্ত চলছে। এবং আজকের দিনের ভারতবর্ষেও আইন দেখিয়ে, সুপ্রিম কোর্টের অর্ডার দেখিয়ে বারে বারে, বারে বারে জল জঙ্গলের অধিকার থেকে কৃষকদের বঞ্চিত করা হচ্ছে, লক্ষ লক্ষ আদিবাসীদের তাদের জমি থেকে উৎখাত করা হচ্ছে। বিশেষভাবে বর্তমানে ভারতবর্ষে এমন একটা সরকার এসছে, তারা তার চরম পর্যায়ে গেছে, আলাদা আলাদা করে সমস্ত মানুষকে লুণ্ঠন করছে। কাউকে এনআরসি করে নাগরিকত্ব কেড়ে নিয়ে তার পরিচয়হীন করে দিচ্ছে, বলছে, "তুমি প্রমাণ করো তুমি এই ভারতবর্ষের নাগরিক।" যারা এই ভারতবর্ষে রক্ত দিয়ে, হাজার হাজার লক্ষ লক্ষ যুবক তারা রক্ত দিয়ে ভারতবর্ষকে স্বাধীন করলো, তাদেরকে বলছে যে তোমরা নাগরিকত্ব প্রমাণ করো। আজ বিরসা মুন্ডা, তাকে আপনি দেখবেন নেটে, ইউটিউবে দেখবেন, তাকে বলা হচ্ছে আদিবাসী ফ্রিডম ফাইটার। যে দেশের জন্য ব্রিটিশদের সঙ্গে লড়াই করলো, সে আদিবাসী ফ্রিডম ফাইটার হবে কেন? সে তো জাতীয় সংগ্রামী, স্বাধীনতা সংগ্রামী, পুরো ভারতবর্ষের সে ফ্রিডম ফাইটার, শুধু আদিবাসীদের ফ্রিডম ফাইটার নয়। আমরা জানি আদিবাসীরা জল জঙ্গলের লড়াইয়ে তাদের কৃষ্টি, কালচার, সাহিত্য, সংস্কৃতি বহু বছর ধরে লড়াই করে আসছে। তাদের উৎখাত করার চেষ্টা, তাদের অধিকার কেড়ে নেওয়ার চেষ্টা চলছে। কিন্তু আজকের দিনে এই সভায় আমি এইটা বলতে পারি, আদিবাসীদের কথা শুধু আদিবাসীরা বলবে না, আদিবাসীদের কথা শুধু আদিবাসীরা শুনবে না। আজ পুরো ভারতবর্ষ আদিবাসীদের সঙ্গে সুর মেলাবে আর পুরো ভারতবর্ষ আদিবাসীদের কথা শুনবে। তাই আজকে আমাদের সামনে এখানে এসছেন পাঞ্জাব থেকে, হরিয়ানা থেকে, উত্তরপ্রদেশ থেকে, রাজস্থান থেকে কৃষক নেতারা, যারা দিল্লির বর্ডারে মোদী সরকারকে হুমকি দিচ্ছে, চোখ দেখাচ্ছে যে এই ভারতবর্ষ তোমার নয়, এই ভারতবর্ষ আমাদের, এই ভারতবর্ষ কৃষকের। কৃষক সে আদিবাসী হোক, গুজরাটি হোক, মারওয়াড়ি হোক, উত্তরপ্রদেশের মানুষ হোক, বাংলার মানুষ হোক, বিহারের মানুষ হোক, আমাদের পরিচয় হবে আমরা কৃষক। এই মাটিকে চাষ করে আমরা মানুষের মুখে খাবার পৌঁছে দিই। আর এই ভারত সরকার, যাদেরকে আমরা ভোট দিয়ে করেছি না প্রধানমন্ত্রী, সেই মোদী আমাদের নাগরিকত্ব চায়। আমাদের জমির কাগজ চায়, আমাদেরকে জন জঙ্গল থেকে উৎখাত করতে চায়। তাই আজকে আপনাদের সামনে এসেছি, ধন্যবাদ জানাবো। আপনারা প্রথমেই যে রাজকীয় আমাদের সম্ভাষণ দিয়েছেন, আমাদের যে এখানে অভ্যর্থনা দিয়েছেন, আমরা আপ্লুত, আমরা সম্মানিত। আমি এই আদিবাসী সমাজকে এটা বলতে চাই, আগামী দিনের লড়াইটা আর আলাদা আলাদা করে হবে না। পুরো ভারতবর্ষে 135 কোটি মানুষ তার স্বাধীনতার দ্বিতীয় সংগ্রাম লড়ছে। আমরা এই ভারতবর্ষকে এই ফ্যাসিস্ট শক্তি, এই নরেন্দ্র মোদীর বিজেপি শক্তি থেকে আমরা মুক্ত করব, যেখানে সমস্ত মানুষের সমান অধিকার থাকবে। এবং আমার কৃষক নেতারা, কেন্দ্রীয় নেতারা আপনাদের বলেছেন, একটা ফোন পেলে, একটা ডাক পেলে দিল্লি থেকে ট্রাক্টর গড়াতে শুরু করবে বাংলার দিকে। সে আপনার উপর আপনার অধিকার কেড়ে নেওয়ার ব্যাপারে যদি রাজ্য সরকারের পক্ষ থেকে হয় বা কেন্দ্র সরকারের পক্ষ হয়, পুরো ভারতবর্ষ এক হয়ে দাঁড়াবে। আমরা আজকে ওই ঐক্যবদ্ধ সংগ্রাম গড়ে তোলার জন্য এই আদিবাসী দিবসে, আন্তর্জাতিক আদিবাসী দিবসে আমরা শপথ করি, আর আমরা আলাদা হব না, আমরা একসঙ্গে থাকব। এবং আমি আপনাদের আমন্ত্রণ করছি, এই কৃষক আন্দোলনের সঙ্গে বাংলার পক্ষ থেকে আমরা যোগদান করেছি। আমাদের সঙ্গে রবীন সোরেন আছে, আপনাদের নেতা, আমাদের সঙ্গে আমাদের সুদীপ চক্রবর্তী রয়েছে, আমাদের সঙ্গে ননি রয় রয়েছে, এবং পুরো বাংলার জেলা জেলা থেকে সমস্ত গ্রাম থেকে যুবকরা উঠে আসছে। আসুন, আমরা পশ্চিম বাংলা সবাই ঐক্যবদ্ধ হয়ে কৃষক আন্দোলন করি, কৃষকের উপযুক্ত ফসলের দাম নিয়ে নিই। এবং বলছি, উপযুক্ত ফসলের দাম যদি আপনারা পেয়ে যান, কোনো ভিক্ষা, কোনো উপহারের দরকার নেই। ভিক্ষা আপনারা দেবেন, দান আপনারা করবেন। যারা রক্ত দিয়ে স্বাধীনতা আনে আর ঘাম ঝরিয়ে ফসল তোলে, তারা কখনো ভিখারি হতে পারে? তারা তো অন্নদাতা। এই অন্নদাতাকে ভিখারি করার চক্রান্ত আমরা রোধ করব। আসুন, আমরা আজকের দিনে বিরসা মুন্ডার নামে, সিধু কানুর নামে এবং এই আদিবাসী সমাজের নামে আজকের এই দিনে আমরা শপথ করি, আর আমরা আলাদা হব না। পুরো ভারতবর্ষের 135 কোটি মানুষ আমরা এক হব। চলুন, আমরা সবাই মিলে বলি, জয় বিরসা মুন্ডা। ধন্যবাদ। ᱚᱱᱮᱠ ᱚᱱᱮᱠ ᱫᱷᱚᱱᱱᱚᱵᱟᱫ᱾ ᱟᱪᱪᱷᱟ, ᱢᱤᱫᱴᱟᱝ ᱩᱪᱷᱟᱹᱱ, ᱟᱵᱚᱣᱟᱜ ᱡᱟᱦᱟᱸ ᱥᱟᱝᱥᱠᱨᱤᱛᱤᱠ ᱚᱱᱩᱥᱴᱷᱟᱱ ᱦᱩᱭᱩᱜ ᱫᱚ, ᱡᱟᱦᱟᱸᱭ ᱫᱚᱝ ᱮᱱᱮᱡ ᱢᱟᱫᱷᱟᱭᱜᱚᱸᱡᱽ ᱟᱹᱫᱤᱵᱟᱹᱥᱤ ᱮᱱᱮᱡ ᱨᱩᱥᱤᱠᱟ ᱥᱳᱢᱱᱟᱛᱷ ᱢᱟᱱᱰᱤ ᱟᱨ ᱥᱟᱶᱛᱮᱱ ᱠᱚ, ᱟᱯᱮ ᱛᱮᱭᱟᱨ ᱯᱮ ᱛᱟᱦᱮᱱ ᱠᱟᱱᱟ᱾ ᱚᱱᱟ ᱛᱟᱭᱚᱢ ᱥᱟᱱᱛᱟᱞ ᱫᱤᱥᱚᱢ ᱠᱚᱲᱟ ᱠᱩᱲᱤ ᱢᱚᱧᱡᱩ ᱠᱤᱥᱠᱩ ᱥᱚᱝᱠᱚᱨᱯᱩᱨ ᱨᱮᱱ ᱥᱟᱶᱛᱮᱱ ᱠᱚ᱾ ᱥᱚᱝᱠᱚᱨᱯᱩᱨ ᱢᱚᱧᱡᱩ ᱠᱤᱥᱠᱩ ᱥᱟᱶᱛᱮᱱ ᱠᱚ, ᱟᱨ ᱚᱱᱟ ᱛᱟᱭᱚᱢ ওরাং সম্প্রদায়ের নৃত্য, ওরাং সম্প্রদায়ের নৃত্য, আপনারাও তৈরি থাকবেন, শঙ্করপুর কোড়াপাড়া পক্ষ থেকে পরিবেশন করবেন, আপনারা তৈরি থাকুন। ᱟᱨᱚ ᱢᱤᱫᱴᱟᱝ ᱩᱪᱷᱟᱹᱱ, ᱡᱟᱦᱟᱸ ᱫᱚ ᱟᱵᱚᱨᱮᱱ ᱥᱮᱨᱮᱧ ᱨᱩᱥᱤᱠᱟ ᱢᱟᱱᱚᱛᱤᱭᱟ ᱠᱚᱞᱯᱚᱱᱟ ᱦᱟᱸᱥᱫᱟ ᱟᱨ ᱨᱟᱡᱩ ᱥᱚᱨᱮᱱ, ᱚᱱᱟ ᱥᱟᱶᱛᱮ ᱠᱮᱨᱟᱱᱤ ᱦᱮᱢᱵᱨᱚᱢ, ᱱᱩᱠᱩ ᱠᱚ ᱥᱮᱴᱮᱨ ᱟᱠᱟᱱᱟ᱾ ᱱᱚᱣᱟ ᱛᱟᱭᱚᱢ ᱠᱷᱟᱱ ᱜᱮ ᱦᱟᱸᱜ ᱟᱵᱚᱣᱟᱜ ᱮᱱᱮᱡ ᱥᱮᱨᱮᱧ ᱟᱠᱷᱲᱟ ᱫᱚ ᱮᱛᱚᱦᱚᱵᱚᱜᱼᱟ᱾ ᱚᱠᱚᱭ ᱦᱚᱸ ᱚᱠᱟ ᱥᱮᱱ ᱟᱞᱚᱵᱚᱱ ᱪᱟᱞᱟᱜ ᱢᱟ, ᱱᱟᱥᱮᱭᱟᱜ ᱜᱚᱲᱚ ᱥᱚᱯᱚᱦᱚᱫ ᱮᱢᱟ ᱞᱮᱯᱮ᱾ इसके बाद मैं बुलाना चाहूँगा। यहाँ पे हमारे लिए इतना अच्छा इंतज़ाम किया, हमारा इतना बढ़िया स्वागत किया, इस हॉस्पिटैलिटी का धन्यवाद कहता हूँ। तो मैं एक थोड़ी सी बात बोलूँगा, जैसे आदिवासी समाज है अपना, ये जो समाज है, ये अभी आज भी ये ज़मीन से जुड़ा हुआ है। इसने जब टेक्नोलॉजी आई, इसने उसको एक्सेप्ट नहीं किया, इसने नकार दी टेक्नोलॉजी। तो देखो, वो क्यों नकारी? ताकि इकोसिस्टम, मतलब जो उस टाइम जो मंशा थी, जो ग्रुप्स की मंशा थी कि वो टेक्नोलॉजी उसको हरास कर देगी इकोसिस्टम को, उसी को मेंटेन कर रहे हैं पिछले 350-400 सालों से। आज भी वही कल्चर है। जिस हिसाब से आपने हमारा स्वागत किया, आपको सजदा है कि आप उसी तरह से आज उसको बरकरार रखे हुए हैं। ऐसे ही है, ऐसे ही खेती का है, जिस खेती की वजह से हम वहाँ पे धरना लगा रहे हैं। जैसे आप अपनी जड़ों से जुड़े हुए हैं, हमारी जड़ें भी खेत हैं। हम खेती की जड़ों को बचाने के लिए हम लोग दिल्ली बॉर्डर्स पे बैठे हैं। हमारा भी ऐसे ही है, जब खेत पकते हैं, हार्वेस्टिंग सीज़न होता है, तो उस टाइम हमारे त्यौहार आते हैं, क्योंकि जब खेत पक जाता है तो फसल कटती है, फसल बिकती है, उसके बाद ही हम कोई नए कपड़े खरीदते हैं, खुशियां मनाते हैं, त्योहार होते हैं, शादियां होती हैं। ये हम अपने लाइफस्टाइल को ख़त्म ना होने दें, उस लिए हम धरने पे बैठे हैं। देखो, आज आप एक वजह से आए हो, जैसे अभी दो तीन स्पीकर्स ने पहले भी बोला कि एक तो ये जो सर्टिफिकेट्स हैं, एसटी सर्टिफिकेट्स हैं, वो नहीं मिल पा रहे हैं आप लोगों को, अदर देन एसटीज़ उसको यूज़ कर रहे हैं। एक वजह है, इस वजह से आप लोग यहाँ गैदर हुए हो, एक वजह से हम लोग वहाँ गैदर हुए हैं। ये वजह एक बहुत बड़ी ताकत होती है, इस वजह को हमने यूज़ करना है। देखो, वजह क्रिएट करता है ऑप्रेसर, और हमने इस वजह को यूज़ करना है अपनी यूनिटी में। यूनिटी एक बार आ जाएगी तो उसके बाद हम लोग कुछ भी करवा देंगे। तो मैं सिर्फ यही बातें कहना चाहूँगा। मैं अपने किसानी संगठन की तरफ से, मेरे साथ मेरे रिस्पेक्टेड लीडर्स आए हैं, इन सब की तरफ से मैं आप सबका धन्यवाद करता हूँ। तो जो भी आपने इतना बढ़िया इंतज़ाम किया हम सब के लिए, बहुत बहुत thank you जी इसके लिए। धन्यवाद। हेलो, बहुत बहुत धन्यवाद। एक चीज़ और, अभी हमारे युवा नेता हिम्मत बराड़ जी ने बात की, यदि कभी भी जो सर्टिफिकेट है उसको लेने में कोई प्रशासन आनाकानी करेगा तो बता देना, दिल्ली को भी बंद कर दिया जाएगा। क्योंकि सबसे अहम चीज़ जो हमको अधिकार दिलाता है कि हम आदिवासी हैं, वो सर्टिफिकेट है। और यदि ये इस मंच के माध्यम से मैं ममता बनर्जी से भी कहना चाहता हूँ, यदि कभी हमारे आदिवासी भाई को उसका जो सिद्धांतिक अधिकार है, वो सर्टिफिकेट, वो मिलने में आनाकानी हुई तो फिर खेला ना होबे। धन्यवाद। बहुत बहुत धन्यवाद। ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱠᱩᱨᱩᱢᱩᱴᱩ ᱛᱮ ᱛᱮᱦᱮᱧ ᱵᱤᱥᱥᱚ ᱟᱹᱫᱤᱵᱟᱹᱥᱤ ᱫᱤᱵᱚᱥ ᱥᱮ ᱡᱮᱜᱮᱛ ᱟᱹᱫᱤᱵᱟᱹᱥᱤ ᱢᱟᱦᱟ ᱯᱟᱞᱟᱣ ᱦᱩᱭᱩᱜ ᱠᱟᱱᱟ ᱥᱚᱝᱠᱚᱨᱯᱩᱨ ᱢᱟᱴᱷ ᱨᱮ᱾ ᱥᱩᱫᱷᱩᱢᱟᱛᱨᱚ ᱛᱮᱦᱮᱧᱟᱜ ᱯᱨᱳᱜᱨᱟᱢ ᱫᱚ ᱵᱟᱝ, ᱥᱟᱨᱟ ᱵᱚᱪᱷᱚᱨ ᱫᱷᱚᱨᱮ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱥᱚᱢᱟᱡᱽ ᱥᱟᱶᱛᱟ ᱞᱟᱹᱜᱤᱫ ᱞᱮᱛᱟᱲ ᱜᱮ ᱠᱟᱹᱢᱤ ᱤᱫᱤᱭᱮᱫᱟᱭ᱾ ᱥᱟᱱᱛᱟᱲ ᱥᱟᱶᱛᱟ ᱥᱟᱡᱟᱣ ᱥᱟᱢᱴᱟᱣ ᱠᱟᱹᱢᱤ ᱨᱮ ᱡᱚᱯᱲᱟᱣ ᱢᱮᱱᱟᱭᱟ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ᱾ ᱥᱟᱱᱛᱟᱲ ᱥᱟᱶᱛᱟ ᱨᱮᱱ ᱥᱟᱱᱟᱢ ᱢᱟᱹᱱᱢᱤ ᱠᱚ ᱟᱯᱱᱟᱨᱟᱜ ᱡᱟᱹᱛᱤᱭᱟᱹᱨᱤ ᱩᱯᱨᱩᱢ, ᱟᱯᱱᱟᱨᱟᱜ ᱟᱹᱭᱫᱟᱹᱨ ᱴᱷᱟᱹᱣᱠᱟᱹ ᱥᱟᱺᱦᱤᱡ ᱴᱷᱤᱠᱟᱹ ᱦᱚᱪᱚ ᱞᱟᱹᱜᱤᱫ ᱫᱷᱩᱨᱟᱹᱣ ᱢᱮᱱᱟᱭᱟ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ᱾ ᱟᱯᱱᱟᱨᱟᱜ ᱡᱟᱹᱛᱤ ᱥᱟᱶᱛᱟ ᱪᱮᱛᱟᱱ ᱥᱟᱱᱟᱢ ᱥᱟᱱᱛᱟᱲᱟᱜ ᱫᱩᱞᱟᱹᱲ ᱥᱤᱨᱡᱟᱹᱣ ᱞᱟᱹᱜᱤᱫ ᱪᱷᱩᱴᱟᱹᱣ ᱢᱮᱱᱟᱭᱟ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ᱾ ᱵᱚᱦᱚᱜ ᱛᱩᱞ ᱠᱟᱛᱮ ᱢᱟᱹᱱ ᱥᱟᱞᱟᱜ ᱟᱯᱱᱟᱨ ᱛᱮ ᱵᱟᱧᱪᱟᱣ ᱠᱚᱨᱮᱱᱟᱜ ᱦᱚᱨ ᱰᱟᱦᱟᱨ ᱩᱫᱩᱜ ᱴᱷᱤᱠᱟᱹ ᱞᱟᱹᱜᱤᱫ ᱫᱷᱩᱨᱟᱹᱣ ᱢᱮᱱᱟᱭᱟ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ᱾ ᱛᱮᱦᱮᱧ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱡᱟᱦᱟᱸᱭᱟᱜ ᱛᱤ ᱥᱟᱵ ᱠᱟᱛᱮ ᱪᱟᱪᱚ ᱞᱟᱦᱟ ᱤᱫᱤ ᱠᱟᱱᱟᱭ, ᱚᱱᱟ ᱜᱟᱶᱛᱟ ᱨᱮᱱ ᱥᱩᱛᱨᱮᱛ ᱜᱚᱢᱠᱮ ᱢᱟᱱᱚᱛᱟᱱ ᱨᱚᱵᱤᱱ ᱥᱚᱨᱮᱱ ᱜᱚᱢᱠᱮ ᱴᱷᱮᱱ ᱱᱮᱦᱚᱨ, ᱟᱹᱵᱤᱱ ᱢᱟᱭᱤᱠ ᱥᱩᱨ ᱨᱮ ᱦᱮᱡ ᱠᱟᱛᱮ ᱢᱤᱫ ᱵᱟᱨ ᱠᱟᱛᱷᱟ ᱞᱟᱹᱭ ᱟᱸᱡᱚᱢ ᱟᱞᱮ ᱵᱤᱱ᱾ ᱢᱟᱱᱚᱛᱟᱱ ᱨᱚᱵᱤᱱ ᱫᱟ, ᱫᱤᱞᱞᱤ ᱠᱷᱚᱱᱟᱜ ᱡᱟᱦᱟᱸᱭ ᱯᱨᱚᱛᱤᱱᱤᱫᱷᱤ ᱫᱚᱞ ᱠᱚ ᱦᱮᱡ ᱟᱠᱟᱱᱟ, ᱩᱱᱠᱩᱭ ᱵᱤᱫᱟᱹᱭ ᱟᱠᱚ ᱠᱟᱱᱟ᱾ ᱢᱤᱫ ᱜᱷᱟᱹᱲᱤᱡ ᱥᱚᱢᱚᱭ ᱞᱮ ᱦᱟᱛᱟᱣ ᱮᱫᱟ᱾ ᱱᱤᱭᱟᱹ ᱯᱚᱨ ᱜᱮ ᱟᱵᱚᱣᱟᱜ ᱥᱟᱝᱥᱠᱨᱤᱛᱤᱠ ᱚᱱᱩᱥᱴᱷᱟᱱ ᱟᱨᱟᱢᱵᱷᱚᱜᱼᱟ᱾ ᱥᱟᱝᱥᱠᱨᱤᱛᱤᱠ ᱮᱱᱮᱡ ᱥᱮᱨᱮᱧ ᱵᱚᱱ ᱧᱮᱞᱟ ᱱᱤᱭᱟᱹ ᱢᱚᱧᱪᱚ ᱨᱮ᱾ ᱢᱤᱫ ᱜᱷᱟᱹᱲᱤᱡ ᱥᱚᱢᱚᱭ ᱞᱮ ᱦᱟᱛᱟᱣ ᱮᱫᱟ᱾ ᱵᱷᱚᱞᱮᱱᱴᱤᱭᱟᱨ ᱠᱚᱲᱟ ᱠᱚᱴᱷᱮᱱ ᱱᱮᱦᱚᱨ, ᱢᱚᱧᱪᱚ ᱪᱮᱛᱟᱱ ᱨᱮ ᱡᱟᱦᱟᱸ ᱪᱮᱭᱟᱨ ᱠᱚ ᱦᱮᱱᱟᱜᱼᱟ, ᱚᱱᱟ ᱟᱬᱜᱚᱭ ᱛᱟᱵᱚᱱ ᱯᱮ᱾ ᱮᱱᱮᱡ ᱥᱮᱨᱮᱧ ᱨᱩᱥᱤᱠᱟ ᱠᱚ ᱞᱟᱹᱜᱤᱫ ᱱᱤᱭᱟᱹ ᱥᱴᱮᱡᱽ ᱵᱚᱱ ᱛᱮᱭᱟᱨ ᱢᱟ᱾ ᱟᱨ ᱡᱟᱦᱟᱸ ᱛᱤᱱᱟᱹᱜ ᱞᱚᱜᱚᱱ ᱵᱚᱱ ᱠᱚᱨᱟᱣ ᱫᱟᱲᱮᱭᱟᱜᱼᱟ, ᱩᱱᱟᱹᱜ ᱛᱟᱲᱟᱛᱟᱲᱤ ᱟᱵᱚᱣᱟᱜ ᱯᱚᱨᱚᱵᱚᱨᱛᱤ ᱥᱟᱝᱥᱠᱨᱤᱛᱤᱠ ᱚᱱᱩᱥᱴᱷᱟᱱ ᱦᱚᱸ ᱟᱨᱟᱢᱵᱷᱚᱜᱼᱟ᱾ ᱚᱱᱟ ᱦᱚᱛᱮᱡ ᱛᱮ ᱡᱷᱚᱛᱚ ᱵᱷᱚᱞᱮᱱᱴᱤᱭᱟᱨ ᱠᱚᱴᱷᱮᱱ ᱱᱮᱦᱚᱨ, ᱟᱹᱰᱤ ᱞᱚᱜᱚᱱ ᱢᱟᱪᱷᱟ ᱱᱤᱭᱟᱹ ᱢᱚᱧᱪᱚ ᱛᱮᱭᱟᱨ ᱛᱟᱵᱚᱱ ᱯᱮ᱾ ᱥᱩᱨ ᱥᱟᱺᱜᱤᱧ ᱠᱷᱚᱱ ᱦᱮᱡ ᱥᱮᱴᱮᱨ ᱟᱠᱟᱱ ᱥᱟᱱᱟᱢ ᱧᱮᱧᱮᱞᱤᱭᱟᱹ ᱠᱚ, ᱟᱹᱰᱤ ᱟᱹᱰᱤ ᱥᱟᱨᱦᱟᱣ᱾ ᱱᱤᱛᱚᱜ ᱫᱷᱟᱹᱵᱤᱡ ᱪᱮᱫ ᱞᱮᱠᱟ ᱜᱚᱲᱚ ᱥᱚᱯᱚᱦᱚᱫ ᱯᱮ ᱮᱢ ᱟᱠᱟᱫ ᱞᱮ ᱫᱚ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱞᱮ ᱪᱟᱞ ᱟᱯᱮ ᱠᱟᱱᱟ ᱟᱞᱮ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱯᱟᱦᱴᱟ ᱠᱷᱚᱱ, ᱥᱟᱶᱛᱮ ᱚᱱᱰᱟᱞ ᱵᱞᱚᱠ ᱠᱚᱢᱤᱴᱤ ᱯᱟᱦᱴᱟ ᱠᱷᱚᱱ ᱦᱚᱸ᱾ ᱱᱤᱝᱠᱟᱹ ᱜᱮ ᱟᱯᱮ ᱴᱷᱮᱱ ᱜᱚᱲᱚ ᱥᱚᱯᱚᱦᱚᱫ ᱞᱮ ᱠᱷᱚᱡᱚᱜ ᱠᱟᱱᱟ᱾ ᱱᱤᱭᱟᱹ ᱛᱟᱭᱚᱢ ᱟᱨᱦᱚᱸ ᱱᱟᱯᱟᱭ ᱱᱟᱯᱟᱭ ᱟᱹᱰᱤ ᱪᱚᱨᱚᱠ ᱮᱱᱮᱡ ᱥᱮᱨᱮᱧ ᱵᱚᱱ ᱧᱮᱞ ᱧᱟᱢᱟ᱾ ᱚᱠᱚᱭ ᱦᱚᱸ ᱟᱞᱚᱵᱚᱱ ᱪᱟᱞᱟᱜ ᱢᱟ᱾ ᱟᱵᱚᱨᱮᱱ ᱥᱮᱨᱮᱧ ᱯᱟᱹᱨᱩᱠᱷᱤᱭᱟᱹ ᱠᱚ ᱥᱮᱴᱮᱨ ᱟᱠᱟᱱᱟ, ᱡᱟᱦᱟᱸᱭ ᱫᱚ ᱠᱚᱞᱯᱚᱱᱟ ᱦᱟᱸᱥᱫᱟ ᱥᱟᱶᱛᱮ ᱨᱟᱡᱩ ᱥᱚᱨᱮᱱ, ᱚᱱᱟ ᱛᱟᱭᱚᱢ ᱠᱮᱨᱟᱱᱤ ᱦᱮᱢᱵᱨᱚᱢ᱾ ᱟᱨ ᱮᱱᱮᱡ ᱞᱟᱹᱜᱤᱫ ᱡᱟᱦᱟᱸᱭ ᱨᱩᱥᱤᱠᱟ ᱢᱟᱹᱭ ᱵᱟᱹᱵᱩ ᱛᱟᱠᱚ ᱛᱮᱭᱟᱨ ᱯᱮ ᱛᱟᱦᱮᱱ ᱠᱟᱱᱟ, ᱟᱯᱮ ᱫᱚ ᱫᱚᱝ ᱮᱱᱮᱡ ᱢᱟᱫᱷᱟᱭᱜᱚᱸᱡᱽ ᱟᱹᱫᱤᱵᱟᱹᱥᱤ ᱮᱱᱮᱡ ᱨᱩᱥᱤᱠᱟ ᱥᱳᱢᱱᱟᱛᱷ ᱢᱟᱱᱰᱤ ᱥᱟᱶᱛᱮᱱ ᱠᱚ, ᱚᱱᱟ ᱛᱟᱭᱚᱢ ᱥᱟᱱᱛᱟᱲ ᱫᱤᱥᱚᱢ ᱠᱚᱲᱟ ᱠᱩᱲᱤ ᱢᱚᱧᱡᱩ ᱠᱤᱥᱠᱩ ᱥᱟᱶᱛᱮᱱ ᱠᱚ ᱥᱚᱝᱠᱚᱨᱯᱩᱨ, ᱟᱨ ᱳᱨᱟᱝ ᱥᱚᱢᱯᱨᱚᱫᱟᱭ ᱱᱨᱤᱛᱛᱚ ᱛᱳᱢᱨᱟᱣ ᱛᱳᱭᱨᱤ ᱛᱮᱠᱚ ᱥᱚᱝᱠᱚᱨᱯᱩᱨ ᱠᱚᱲᱟᱯᱟᱲᱟ ᱛᱷᱮᱠᱮ᱾ ᱥᱚᱢᱚᱭ ᱚᱠᱛᱚ ᱨᱮ ᱵᱟᱯᱮ ᱥᱮᱴᱮᱨ ᱫᱟᱲᱮᱭᱟᱜ ᱠᱷᱟᱱ ᱫᱟᱣ ᱫᱚ ᱦᱩᱱᱟᱹᱝ ᱦᱚᱭᱛᱳ ᱵᱟᱞᱮ ᱮᱢ ᱫᱟᱲᱮᱭᱟᱯᱮᱭᱟ, ᱚᱱᱟᱛᱮ ᱚᱠᱛᱚ ᱨᱮ ᱥᱮᱴᱮᱨᱚᱜ ᱛᱟᱵᱚᱱ ᱯᱮ, ᱡᱟᱦᱟᱸᱭ ᱠᱚᱣᱟᱜ ᱧᱩᱛᱩᱢ ᱱᱚᱰᱮ ᱚᱞ ᱢᱮᱱᱟᱜ ᱟᱠᱟᱫᱟ᱾ ᱟᱪᱪᱷᱟ, ᱢᱟᱱᱚᱛᱟᱱ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱨᱮᱱ ᱵᱟᱹᱵᱩ ᱠᱚᱱᱵᱷᱮᱱᱟᱨ ᱵᱟᱹᱵᱩ ᱥᱚᱭᱞᱚᱢᱚᱱ ᱢᱟᱱᱰᱤ ᱟᱵᱚ ᱛᱟᱞᱟᱨᱮ ᱢᱤᱫᱴᱟᱝ ᱚᱱᱚᱬᱦᱮ ᱞᱟᱹᱭ ᱠᱟᱛᱮ ᱟᱸᱡᱚᱢ ᱵᱚᱱ ᱠᱟᱱᱟ᱾ ᱚᱱᱚᱬᱦᱮ ᱞᱟᱹᱭ ᱞᱮᱠᱟ ᱦᱚᱭᱛᱳ ᱛᱮᱭᱟᱨ ᱵᱟᱝ ᱦᱩᱭ ᱠᱟᱱᱟ, ᱵᱤᱵᱷᱤᱱᱱᱚ ᱠᱟᱹᱢᱤ ᱠᱚᱨᱮ ᱵᱮᱥᱛᱚᱧ ᱛᱟᱦᱮᱸ ᱠᱟᱱᱟ᱾ ᱯᱚᱨᱚᱵᱚᱨᱛᱤ ᱵᱚᱠᱛᱟ ᱛᱟᱦᱮᱸ ᱠᱟᱱ ᱛᱟᱵᱚᱱᱟᱭ ᱨᱚᱵᱤᱱ ᱫᱟ᱾ ᱨᱚᱵᱤᱱ ᱫᱟ ᱫᱤᱞᱞᱤ ᱠᱷᱚᱱᱟᱜ ᱡᱟᱦᱟᱸᱭ ᱯᱮᱲᱟ ᱠᱚ ᱦᱮᱡ ᱟᱠᱟᱱᱟ, ᱩᱱᱠᱩᱭ ᱵᱤᱫᱟᱹᱭᱮᱫ ᱠᱚᱣᱟ᱾ ᱩᱱᱤ ᱛᱤᱱ ᱜᱷᱟᱹᱲᱤ ᱵᱟᱭ ᱨᱩᱣᱟᱹᱲᱚᱜ ᱠᱟᱱᱟ, ᱩᱱ ᱜᱷᱟᱹᱲᱤ ᱢᱚᱧᱪᱚ ᱥᱟᱹᱛ ᱥᱟᱢᱴᱟᱣ ᱞᱟᱹᱜᱤᱫ ᱨᱮ ᱥᱚᱢᱚᱭ ᱞᱮ ᱠᱷᱚᱡᱽ ᱡᱚᱝ ᱠᱟᱱᱟ᱾ ᱚᱱᱟ ᱥᱚᱢᱚᱭ ᱢᱚᱫᱽᱫᱷᱮ ᱨᱮᱜᱮ ᱢᱤᱫᱴᱟᱝ ᱚᱱᱚᱬᱦᱮ ᱞᱟᱹᱭ ᱟᱸᱡᱚᱢ ᱨᱮᱱᱟᱜ ᱤᱧ ᱪᱮᱥᱴᱟᱭᱮᱫᱟ᱾ ᱯᱳᱭᱞᱳ ᱫᱷᱟᱣ ᱜᱤᱧ ᱞᱟᱹᱭᱫᱟ, ᱚᱱᱟ ᱦᱚᱛᱮᱡ ᱛᱮ ᱵᱷᱩᱞ ᱛᱨᱩᱴᱤ ᱦᱩᱭ ᱫᱟᱲᱮᱭᱟᱜᱼᱟ, ᱞᱟᱦᱟ ᱠᱷᱚᱱᱟᱜ ᱜᱮ ᱤᱠᱟᱹᱧ ᱠᱷᱚᱡᱽ ᱡᱚᱝ ᱠᱟᱱᱟ᱾ ᱞᱟᱹᱭ ᱞᱮᱫᱟ ᱯᱮ, ᱠᱷᱮᱨᱣᱟᱞ ᱥᱚᱨᱮᱱ᱾ ᱞᱟᱹᱭ ᱞᱮᱫᱟ ᱯᱮ, 10 ᱥᱮᱨᱢᱟ, 12 ᱥᱮᱨᱢᱟ ᱟᱪᱟᱨ ᱠᱟᱛᱮᱫ, ᱵᱤᱪᱟᱹᱨ ᱠᱟᱛᱮᱫ, ᱡᱟᱦᱟᱸ ᱞᱟᱭᱼᱞᱟᱠᱪᱟᱨ ᱱᱮᱢᱟᱪᱟᱨ ᱯᱮ ᱛᱚᱞ ᱫᱚᱦᱚ ᱞᱮᱫᱟ, ᱚᱱᱟ ᱫᱚ ᱡᱟᱭ ᱡᱩᱜᱽ ᱢᱟᱭᱟᱢ ᱠᱩᱸᱰᱤ ᱞᱮᱠᱟ ᱡᱚᱛᱚᱱ ᱡᱚᱜᱟᱣ ᱨᱮᱯᱮ ᱫᱚᱦᱚᱭᱟ, ᱢᱮᱱᱠᱷᱟᱱ ᱵᱟᱝ ᱯᱮ ᱫᱚᱦᱚᱭᱮᱫᱟ᱾ ᱞᱟᱹᱭ ᱞᱮᱫᱟ ᱯᱮ, ᱪᱟᱹᱭᱜᱟᱲ, ᱪᱟᱢᱯᱟᱜᱟᱲ, ᱵᱟᱫᱚᱞᱤ, ᱠᱚᱭᱰᱟ ᱜᱟᱲ ᱞᱮᱠᱟ ᱟᱨᱦᱚᱸ ᱜᱟᱲ ᱯᱮ ᱛᱮᱭᱟᱨ ᱫᱚᱲᱦᱟᱭᱟ᱾ ᱢᱟᱱᱰᱤ ᱠᱚᱫᱚ ᱠᱤᱥᱟᱹᱲ, ᱠᱤᱥᱠᱩ ᱠᱚᱫᱚ ᱨᱟᱯᱟᱡᱽ, ᱥᱚᱨᱮᱱ ᱠᱚᱫᱚ ᱥᱤᱯᱟᱦᱤ, ᱢᱩᱨᱢᱩ ᱠᱚᱫᱚ ᱠᱚ ᱵᱚᱸᱜᱟ ᱵᱩᱨᱩᱭᱟ, ᱴᱩᱰᱩ ᱠᱚᱫᱚ ᱨᱩᱥᱤᱠᱟ, ᱵᱮᱥᱨᱟ ᱠᱚᱫᱚ ᱱᱟᱪᱚᱱᱤᱭᱟᱹ, ᱵᱟᱥᱠᱮ ᱠᱚᱫᱚ ᱵᱮᱯᱟᱨᱤ᱾ ᱵᱟᱹᱭᱨᱤ ᱴᱷᱮᱱ ᱜᱟᱲ ᱫᱚ ᱵᱟᱝ ᱯᱮ ᱨᱮᱡ ᱦᱚᱪᱚᱜᱼᱟ, ᱟᱯᱮ ᱟᱯᱮ ᱵᱟᱝ ᱯᱮ ᱴᱷᱟᱹᱭᱪᱟᱹᱜᱼᱟ᱾ ᱢᱮᱱᱠᱷᱟᱱ ᱠᱟᱛᱷᱟ ᱵᱟᱝ ᱯᱮ ᱫᱚᱦᱚ ᱞᱮᱫᱟ᱾ ᱟᱯᱮ ᱟᱯᱮ ᱱᱤᱛ ᱦᱚᱸ ᱫᱚᱢᱮ ᱯᱮ ᱴᱷᱟᱹᱭᱪᱟᱹᱜ ᱠᱟᱱ ᱜᱮᱭᱟ᱾ ᱞᱟᱹᱭ ᱞᱮᱫᱟ ᱯᱮ, ᱦᱩᱫᱩᱲ ᱫᱩᱨᱜᱟᱹ ᱞᱮᱠᱟᱱ ᱵᱤᱨ ᱵᱟᱭᱟᱨ ᱟᱨᱦᱚᱸ ᱯᱮ ᱛᱮᱭᱟᱨᱚᱜᱼᱟ, ᱵᱟᱹᱭᱨᱤ ᱠᱚ ᱞᱟᱜᱟ ᱜᱩᱰ ᱜᱩᱰᱟᱹᱣ ᱠᱚᱣᱟ, ᱢᱮᱱᱠᱷᱟᱱ ᱵᱟᱝ ᱯᱮ ᱫᱟᱲᱮᱭᱟᱜ ᱠᱟᱱᱟ᱾ ᱢᱟᱛᱠᱚᱢ ᱢᱩᱜᱟᱹᱲ ᱛᱮ ᱰᱟᱸᱰᱟ ᱯᱮ ᱫᱟᱞ ᱞᱤᱠᱚ ᱞᱚᱠᱚ ᱦᱚᱪᱚ ᱟᱠᱟᱫ ᱛᱟᱯᱮᱭᱟ᱾ ᱞᱟᱹᱭ ᱞᱮᱫᱟ ᱯᱮ, ᱛᱤᱞᱠᱟᱹ ᱢᱟᱹᱡᱷᱤ, ᱥᱤᱫᱩ ᱠᱟᱹᱱᱩ, ᱪᱟᱸᱫᱽ ᱵᱷᱳᱭᱨᱳ, ᱵᱤᱨᱥᱟᱹ ᱢᱩᱸᱰᱟᱹ ᱮᱢᱟᱱ ᱵᱤᱨ ᱵᱟᱭᱟᱨ ᱠᱚᱣᱟᱜ ᱦᱩᱞᱥᱟᱹᱭ ᱥᱮᱸᱜᱮᱞ ᱫᱩᱜᱩᱨ ᱫᱩᱜᱩᱨ ᱯᱮ ᱡᱩᱞᱟ᱾ ᱨᱚᱰᱚᱡ ᱠᱚᱪᱞᱚᱱ ᱨᱮᱱᱟᱜ ᱦᱟᱞᱟ ᱯᱮ ᱦᱟᱛᱟᱣᱟ᱾ ᱵᱤᱨ ᱵᱟᱭᱟᱨ ᱠᱚ ᱟᱜᱼᱥᱟᱨ ᱠᱟᱹᱯᱤ ᱜᱚᱜ ᱠᱟᱛᱮᱫ, ᱥᱟᱠᱣᱟ ᱚᱨᱚᱝ ᱠᱟᱛᱮᱫ ᱚᱯᱮᱞ ᱫᱚᱲᱦᱟᱜᱼᱟ᱾ ᱢᱮᱱᱠᱷᱟᱱ ᱵᱟᱝ, ᱦᱟᱱᱮ ᱡᱮ ᱠᱚ ᱪᱟᱞᱟᱣᱮᱱᱟ, ᱟᱫᱚ ᱵᱟᱝ ᱠᱚ ᱚᱯᱮᱞ ᱫᱚᱲᱦᱟᱜ ᱠᱟᱱᱟ᱾ ᱞᱟᱹᱭ ᱞᱮᱫᱟ ᱯᱮ, ᱥᱟᱹᱫᱷᱩ ᱨᱟᱢᱪᱟᱸᱫᱽ ᱢᱩᱨᱢᱩᱣᱟᱜ ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ, ᱫᱮᱵᱚᱱ ᱛᱤᱸᱜᱩᱱ ᱟᱹᱫᱤᱵᱟᱹᱥᱤ ᱵᱤᱨ ᱩᱫᱽᱜᱟᱹᱣᱟᱱ ᱥᱮᱨᱮᱧ ᱛᱮ ᱥᱟᱱᱟᱢ ᱟᱹᱫᱤᱵᱟᱹᱥᱤ ᱠᱚ ᱢᱤᱫ ᱡᱩᱢᱤᱫ ᱠᱟᱛᱮᱫ ᱟᱹᱭᱫᱟᱹᱨ ᱯᱮ ᱡᱟᱹᱨᱤᱭᱟ᱾ ᱢᱮᱱᱠᱷᱟᱱ ᱵᱟᱝ ᱯᱮ ᱡᱟᱹᱨᱤ ᱫᱟᱲᱮᱭᱟᱜ ᱠᱟᱱᱟ᱾ ᱞᱟᱹᱭ ᱞᱮᱫᱟ ᱯᱮ, ᱢᱤᱫ ᱯᱟᱹᱨᱥᱤ, ᱢᱤᱫ ᱪᱤᱠᱤ, ᱦᱚᱨᱮ ᱩᱫᱩᱜ ᱚᱞᱪᱤᱠᱤ, ᱜᱩᱨᱩ ᱜᱚᱢᱠᱮᱭᱟᱜ ᱱᱚᱣᱟ ᱥᱩᱥᱟᱹᱨᱟᱱ ᱡᱩᱢᱤᱫᱟᱱ ᱢᱟᱱᱛᱟᱨ ᱟᱲᱟᱝ ᱛᱮ ᱢᱤᱫ ᱠᱟᱛᱮᱫ ᱟᱯᱮ ᱢᱩᱫᱽ ᱨᱮᱱᱟᱜ ᱪᱤᱠᱤ ᱨᱟᱯᱟᱪᱟᱜ ᱯᱮ ᱦᱤᱲᱤᱧ ᱥᱟᱺᱜᱤᱧᱟ᱾ ᱢᱮᱱᱠᱷᱟᱱ ᱵᱟᱝ ᱯᱮ ᱫᱟᱲᱮᱭᱟᱜ ᱠᱟᱱᱟ᱾ ᱞᱟᱹᱭ ᱞᱮᱫᱟ ᱯᱮ, ᱥᱮᱫᱟᱭ ᱞᱮᱠᱟᱜᱮ ᱰᱟᱺᱜᱩᱣᱟᱹ ᱠᱩᱲᱤ ᱜᱤᱫᱟᱹᱨ ᱠᱚ ᱫᱷᱚᱨᱚᱢ ᱟᱠᱷᱲᱟ ᱨᱮ ᱜᱮᱡ ᱜᱩᱨᱤᱡ ᱠᱟᱛᱮᱫ ᱥᱤᱸᱜᱟᱹᱲ ᱵᱮᱲᱟ ᱞᱟᱜᱽᱬᱮ ᱠᱚ ᱮᱱᱮᱡᱼᱟ᱾ ᱜᱩᱯᱤ ᱠᱟᱱᱟᱭ, ᱦᱤᱸᱥᱤ ᱰᱩᱢᱱᱤ, ᱪᱷᱤᱛᱟᱹ ᱠᱟᱹᱯᱩ, ᱫᱩᱝᱜᱤ ᱯᱩᱲᱜᱤ ᱮᱢᱟᱱ ᱫᱮᱵ ᱫᱮᱵᱟᱞᱳᱠ ᱛᱚᱲᱮ ᱥᱩᱛᱟᱹᱢ ᱛᱮ ᱦᱚᱥᱚᱲ ᱟᱬᱜᱚ ᱠᱟᱛᱮᱫ ᱞᱟᱜᱽᱬᱮ ᱠᱚ ᱮᱱᱮᱡᱼᱟ᱾ ᱡᱷᱚᱢᱚᱨ ᱡᱷᱚᱢᱚᱨ ᱫᱟᱜ ᱮ ᱡᱟᱹᱲᱤᱭᱟ᱾ ᱢᱮᱱᱠᱷᱟᱱ ᱢᱮᱱᱠᱷᱟᱱ ᱚᱱᱟ ᱱᱮᱢᱟᱪᱟᱨ ᱛᱮᱦᱮᱧ ᱵᱟᱝ ᱯᱮ ᱫᱚᱦᱚ ᱫᱟᱲᱮᱭᱟᱜ ᱠᱟᱱᱟ᱾ ᱞᱟᱹᱭ ᱞᱮᱫᱟ ᱯᱮ, ᱫᱟᱸᱥᱟᱭ ᱨᱮ ᱫᱟᱸᱥᱟᱭ, ᱥᱚᱨᱦᱟᱭ ᱨᱮ ᱥᱚᱨᱦᱟᱭ, ᱵᱟᱦᱟ ᱨᱮ ᱵᱟᱦᱟ, ᱢᱟᱜ ᱢᱚᱬᱮ ᱨᱮ ᱢᱟᱜ ᱢᱚᱬᱮ, ᱫᱚᱝ ᱨᱮ ᱫᱚᱝ ᱯᱮ ᱮᱱᱮᱡᱼᱟ᱾ ᱢᱮᱱᱠᱷᱟᱱ ᱱᱟᱦᱟᱜ ᱫᱚ ᱫᱤᱠᱩᱣᱟᱜ ᱟᱹᱭᱩᱨ ᱛᱮ, ᱠᱟᱹᱣᱰᱤ ᱞᱚᱵᱽ ᱛᱮ ᱥᱮᱨᱣᱟ ᱨᱮ ᱦᱮᱲᱮ ᱯᱮ ᱮᱨᱟᱜ ᱠᱟᱱᱟ᱾ ᱵᱟᱯᱞᱟ ᱨᱮ ᱛᱩᱢᱫᱟᱜ ᱴᱟᱢᱟᱠ ᱨᱮᱜᱽᱲᱟ ᱡᱷᱟᱭ ᱠᱚᱨᱛᱟᱞ ᱵᱟᱝ ᱨᱩ ᱠᱟᱛᱮ ᱠᱮᱥᱮᱴ ᱛᱮᱯᱮ ᱮᱱᱮᱡ ᱠᱟᱱᱟ᱾ ᱢᱟᱜ ᱢᱚᱬᱮ ᱨᱮ, ᱦᱚᱭᱚ ᱨᱩᱣᱟᱹᱲ, ᱪᱷᱟᱹᱴᱭᱟᱹᱨ ᱨᱮ, ᱵᱷᱟᱸᱰᱟᱱ ᱨᱮ ᱚᱨᱠᱮᱥᱴᱨᱟ ᱠᱚ ᱦᱩᱭᱩᱜ ᱠᱟᱱᱟ᱾ ᱱᱚᱣᱟ ᱠᱚᱫᱚ ᱥᱟᱱᱛᱟ ᱵᱟᱧᱪᱟᱣ ᱥᱮ ᱥᱟᱶᱛᱟ ᱱᱟᱥᱟᱣ ᱠᱟᱹᱢᱤ ᱠᱟᱱ ᱛᱟᱯᱮᱭᱟ? ᱞᱟᱹᱭ ᱞᱮᱫᱟ ᱯᱮ, ᱵᱚᱸᱜᱟ ᱠᱚᱣᱟᱜ ᱛᱮᱭᱟᱨ ᱥᱚᱱᱚᱛ ᱥᱟᱶᱛᱟ ᱨᱮ ᱢᱟᱹᱡᱷᱤ, ᱜᱚᱰᱮᱛ, ᱡᱚᱜᱽ ᱢᱟᱹᱡᱷᱤ, ᱱᱟᱭᱠᱮ, ᱯᱟᱨᱟᱱᱤᱠ, ᱜᱩᱱᱤ ᱜᱩᱨᱤᱵ ᱜᱮᱠᱚ ᱛᱟᱦᱮᱸ ᱠᱟᱱᱟ ᱥᱟᱶᱛᱟ ᱢᱩᱫᱷᱩᱱ᱾ ᱚᱱᱟ ᱥᱟᱶᱛᱟ ᱢᱩᱫᱷᱩᱱ ᱯᱮ ᱨᱟᱹᱯᱩᱫ ᱠᱮᱫᱟ᱾ ᱨᱟᱡᱽᱟᱹᱨᱤ ᱠᱷᱟᱨᱟᱝ ᱨᱮ ᱥᱚᱱᱚᱛ ᱥᱟᱶᱛᱟ ᱰᱷᱮᱠᱟ ᱠᱷᱟᱸᱡᱚ ᱠᱟᱛᱮ ᱥᱩᱥᱟᱹᱨᱤᱭᱟᱹ ᱯᱮ ᱩᱫᱩᱜᱚᱜ ᱠᱟᱱᱟ᱾ ᱥᱩᱥᱟᱹᱨᱤᱭᱟᱹ ᱯᱮ ᱩᱫᱩᱜᱚᱜ ᱠᱟᱱᱟ᱾ ᱱᱚᱣᱟ ᱫᱚ ᱦᱟᱯᱲᱟᱢ ᱠᱚ ᱵᱟᱝ ᱠᱚ ᱟᱸᱥ ᱞᱮᱱᱟ᱾ ᱞᱟᱹᱭ ᱞᱮᱫᱟ ᱯᱮ, ᱦᱟᱯᱲᱟᱢ ᱠᱚᱣᱟᱜ ᱜᱚᱴᱟ ᱩᱨᱤᱡ ᱞᱮᱠᱟᱛᱮ ᱮᱴᱟᱜ ᱡᱟᱹᱛ ᱥᱟᱶ ᱫᱚ ᱵᱟᱝ ᱯᱮ ᱵᱟᱹᱦᱩ ᱡᱟᱢᱟᱭᱚᱜᱼᱟ᱾ ᱢᱮᱱᱠᱷᱟᱱ ᱱᱟᱦᱟᱜ ᱫᱚ ᱪᱮᱫ ᱥᱮᱪᱮᱫ ᱛᱮᱡᱮ ᱯᱮ ᱥᱮᱪᱮᱫᱚᱜ ᱠᱟᱱᱟ, ᱦᱟᱯᱲᱟᱢ ᱠᱚᱣᱟᱜ ᱜᱚᱴᱟ ᱩᱨᱤᱡ ᱠᱟᱛᱷᱟ ᱯᱮ ᱞᱮᱵᱮᱫ ᱞᱚᱴᱚᱢ ᱪᱟᱵᱟ ᱠᱮᱫᱟ᱾ ᱮᱴᱟᱜ ᱡᱟᱹᱛ ᱥᱟᱶ ᱵᱟᱹᱦᱩ ᱡᱟᱢᱟᱭ ᱠᱟᱛᱮᱫ ᱥᱟᱶᱛᱟ ᱯᱮ ᱪᱷᱩᱣᱟᱹᱛ ᱮᱫᱟ᱾ ᱱᱚᱝᱠᱟᱱ ᱠᱟᱛᱷᱟ ᱫᱚ ᱵᱟᱝ ᱛᱚ ᱛᱟᱦᱮᱸ ᱠᱟᱱᱟ᱾ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱥᱳᱭᱞᱚᱢᱚᱱ ᱢᱟᱱᱰᱤ᱾ ᱟᱵᱚ ᱢᱚᱫᱽᱫᱷᱮ ᱨᱮ ᱦᱮᱡ ᱥᱮᱴᱮᱨ ᱟᱠᱟᱱᱟᱭ ᱢᱟᱱᱚᱛᱟᱱ ᱵᱷᱩᱵᱚᱱ ᱢᱟᱱᱰᱤ, ᱵᱤᱥᱤᱥᱴᱚ ᱥᱟᱱᱛᱟᱲᱤ ᱚᱵᱷᱤᱱᱮᱛᱟ, ᱥᱟᱱᱛᱟᱲᱤ ᱯᱷᱤᱞᱢ ᱤᱱᱰᱟᱥᱴᱨᱤ᱾ ᱱᱤᱛᱚᱜ ᱫᱚ ᱩᱱᱤ ᱵᱚᱱ ᱫᱟᱨᱟᱢᱮᱭᱟ᱾ ᱯᱚᱨᱚᱵᱚᱨᱛᱤ ᱮᱱᱮᱡ ᱥᱮᱨᱮᱧ ᱴᱤᱢ ᱥᱟᱹᱛ ᱥᱟᱯᱲᱟᱣ᱾ ᱚᱱᱟ ᱥᱟᱶᱛᱮ ᱟᱵᱚ ᱛᱟᱞᱟᱨᱮ ᱟᱨ ᱢᱤᱫᱴᱟᱝ ᱥᱟᱱᱛᱟᱲᱤ ᱤᱱᱰᱟᱥᱴᱨᱤ ᱨᱮᱱ ᱢᱟᱱᱚᱛᱟᱱ ᱨᱚᱜᱷᱩᱱᱟᱛᱷ ᱴᱩᱰᱩ ᱜᱚᱢᱠᱮ, ᱡᱟᱦᱟᱸᱭ ᱫᱚ ᱮᱠᱴᱚᱨ, ᱰᱟᱭᱨᱮᱠᱴᱚᱨ, ᱯᱨᱚᱰᱭᱩᱥᱟᱨ, ᱩᱱᱤ ᱦᱚᱸ ᱟᱵᱚ ᱛᱟᱞᱟᱨᱮ ᱥᱮᱴᱮᱨ ᱟᱠᱟᱱᱟ, ᱩᱱᱤ ᱦᱚᱸᱵᱚᱱ ᱫᱟᱨᱟᱢᱮᱭᱟ᱾ ᱢᱟᱫᱷᱟᱭᱜᱚᱸᱡᱽ ᱨᱮᱱ ᱨᱩᱥᱤᱠᱟ ᱢᱟᱹᱭ ᱵᱤᱴᱤ ᱠᱚ, ᱟᱯᱮ ᱛᱮᱭᱟᱨ ᱯᱮ ᱛᱟᱦᱮᱱᱟ᱾ ᱢᱟᱫᱷᱟᱭᱜᱚᱸᱡᱽ ᱟᱹᱫᱤᱵᱟᱹᱥᱤ ᱮᱱᱮᱡ ᱨᱩᱥᱤᱠᱟ ᱥᱳᱢᱱᱟᱛᱷ ᱢᱟᱱᱰᱤ ᱥᱟᱶᱛᱮᱱ ᱠᱚ, ᱟᱯᱮ ᱛᱮᱭᱟᱨ ᱯᱮ ᱛᱟᱦᱮᱱᱟ᱾ ᱱᱤᱛᱚᱜ ᱫᱚ ᱢᱚᱧᱪᱚ ᱨᱮ ᱦᱤᱡᱩᱜ ᱞᱟᱹᱜᱤᱫ ᱱᱮᱦᱚᱨᱟᱭ ᱠᱟᱱᱟ ᱢᱟᱱᱚᱛᱟᱱ ᱵᱩᱵᱩᱱ ᱢᱟᱱᱰᱤ ᱜᱚᱢᱠᱮ, ᱡᱟᱦᱟᱸᱭ ᱫᱚ ᱥᱟᱱᱛᱟᱞᱤ ᱯᱷᱤᱞᱢ ᱤᱱᱰᱟᱥᱴᱨᱤ ᱨᱮᱱ ᱧᱩᱛᱩᱢᱟᱱ ᱢᱤᱫᱴᱮᱱ ᱤᱯᱤᱞ ᱞᱮᱠᱟᱱ ᱦᱚᱲ, ᱟᱹᱰᱤᱜᱟᱱ ᱥᱤᱱᱮᱢᱟ ᱛᱮᱭᱟᱨ ᱠᱟᱜᱼᱟᱭ ᱢᱟᱱᱚᱛᱟᱱ ᱵᱩᱵᱩᱱ ᱢᱟᱱᱰᱤ, ᱡᱟᱦᱟᱸᱭ ᱫᱚ ᱨᱟᱭᱴᱟᱨ, ᱰᱟᱭᱨᱮᱠᱴᱟᱨ ᱟᱨ ᱚᱱᱟ ᱥᱟᱶᱛᱮ ᱢᱤᱫᱴᱮᱱ ᱥᱠᱨᱤᱯᱴ ᱨᱟᱭᱴᱟᱨ ᱦᱚᱸ ᱠᱟᱱᱟᱭ ᱢᱮᱱᱛᱮ᱾ ᱚᱱᱟ ᱥᱟᱶ ᱥᱟᱶᱛᱮ ᱢᱟᱱᱚᱛᱟᱱ ᱨᱚᱜᱷᱩᱫᱟ, ᱨᱚᱜᱷᱩᱱᱟᱛᱷ ᱴᱩᱰᱩ ᱜᱚᱢᱠᱮ, ᱩᱱᱤ ᱦᱚᱸ ᱱᱚᱣᱟ ᱢᱚᱧᱪᱚ ᱨᱮ ᱦᱤᱡᱩᱜ ᱞᱟᱹᱜᱤᱫ ᱱᱮᱦᱚᱨᱟᱭ ᱠᱟᱱᱟ᱾ ᱨᱚᱜᱷᱩᱫᱟ, ᱨᱚᱜᱷᱩᱱᱟᱛᱷ ᱴᱩᱰᱩ ᱜᱚᱢᱠᱮ᱾ ᱨᱚᱜᱷᱩᱱᱟᱛᱷ ᱴᱩᱰᱩ ᱜᱚᱢᱠᱮ, ᱱᱩᱠᱤᱱ ᱫᱚ ᱥᱟᱨᱦᱟᱣ ᱮ ᱪᱟᱞ ᱟᱹᱠᱤᱱᱟ ᱢᱟᱱᱚᱛᱟᱱ ᱨᱚᱵᱤᱱ ᱥᱚᱨᱮᱱ ᱜᱚᱢᱠᱮ, ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱨᱮᱱ᱾ ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱯᱟᱦᱴᱟ ᱠᱷᱚᱱ ᱥᱟᱨᱦᱟᱣ ᱪᱟᱞᱟᱭ ᱠᱟᱱᱟ ᱢᱟᱱᱚᱛᱟᱱ ᱨᱚᱜᱷᱩᱱᱟᱛᱷ ᱴᱩᱰᱩ ᱜᱚᱢᱠᱮ, ᱡᱟᱦᱟᱸᱭ ᱫᱚ ᱥᱟᱱᱛᱟᱞᱤ ᱯᱷᱤᱞᱢ ᱤᱱᱰᱟᱥᱴᱨᱤ ᱨᱮᱱ ᱧᱩᱛᱩᱢᱟᱱ ᱮᱠᱴᱟᱨ᱾ ᱥᱤᱱᱮᱢᱟ ᱠᱚᱵᱚᱱ ᱧᱮᱞ ᱟᱠᱟᱫ ᱛᱟᱭ ᱜᱮᱭᱟ ᱠᱷᱟᱱ, ᱟᱹᱰᱤ ᱥᱩᱯᱟᱨ ᱦᱤᱴ ᱥᱤᱱᱮᱢᱟ᱾ ᱟᱹᱰᱤ ᱟᱹᱰᱤ ᱥᱟᱨᱦᱟᱣ ᱢᱟᱱᱚᱛᱟᱱ ᱨᱚᱜᱷᱩ ᱫᱟᱫᱟ, ᱟᱵᱚ ᱛᱟᱞᱟᱨᱮ ᱛᱮᱦᱮᱧ ᱮ ᱥᱮᱴᱮᱨ ᱟᱠᱟᱱᱟ᱾ ᱚᱱᱟ ᱛᱟᱭᱚᱢ ᱵᱩᱵᱩᱱ ᱫᱟ, ᱱᱩᱭ ᱦᱚᱸ ᱢᱤᱫᱴᱮᱱ ᱥᱟᱱᱛᱟᱞᱤ ᱯᱷᱤᱞᱢ ᱤᱱᱰᱟᱥᱴᱨᱤ ᱨᱮᱱ ᱢᱤᱫᱴᱮᱱ ᱤᱯᱤᱞ ᱞᱮᱠᱟᱱ ᱦᱚᱲ᱾ ᱵᱟᱱᱟᱨ ᱜᱮ ᱟᱹᱰᱤ ᱤᱯᱤᱞ ᱞᱮᱠᱟᱱ ᱦᱚᱲ᱾ ᱠᱟᱹᱴᱤᱡ ᱛᱤ ᱛᱷᱟᱭᱚ ᱛᱮ ᱥᱟᱨᱦᱟᱣ ᱠᱤᱱ ᱢᱟ᱾ ᱟᱨᱚ ᱱᱟᱯᱟᱭ ᱱᱟᱯᱟᱭ ᱥᱩᱯᱟᱨ ᱰᱩᱯᱟᱨ ᱦᱤᱴ ᱯᱷᱤᱞᱢ ᱡᱟᱛᱮ ᱟᱵᱚ ᱛᱟᱞᱟ ᱨᱮᱠᱤᱱ ᱟᱬᱛᱤᱭ ᱢᱟ᱾ ᱟᱹᱰᱤ ᱟᱹᱰᱤ ᱥᱟᱨᱦᱟᱣ ᱢᱟᱱᱚᱛᱟᱱ ᱨᱚᱜᱷᱩ ᱫᱟᱫᱟ ᱟᱨ ᱵᱩᱵᱩᱱ ᱢᱟᱱᱰᱤ ᱜᱚᱢᱠᱮ᱾ ᱫᱚᱝ ᱮᱱᱮᱡ ᱞᱟᱹᱜᱤᱫ ᱢᱟᱫᱷᱟᱭᱜᱚᱸᱡᱽ ᱟᱹᱫᱤᱵᱟᱹᱥᱤ ᱮᱱᱮᱡ ᱨᱩᱥᱤᱠᱟ ᱟᱯᱮ ᱛᱮᱭᱟᱨ ᱢᱮᱱᱟᱜ ᱟᱠᱟᱫ ᱯᱮᱭᱟ? ᱞᱚᱠᱷᱤᱥᱣᱚᱨ ᱵᱟᱥᱠᱮ, ᱚᱨᱡᱩᱱ ᱫᱷᱟᱨᱟ ᱠᱷᱚᱱᱟᱜ ᱟᱹᱵᱤᱱ ᱡᱟᱦᱟᱸ ᱨᱮᱜᱮ ᱵᱤᱱ ᱛᱟᱦᱮᱱᱟ, ᱟᱹᱵᱤᱱ ᱨᱮᱱ ᱴᱤᱢ ᱠᱚ ᱯᱟᱸᱡᱟᱭᱮᱫ ᱵᱤᱱᱟ, ᱱᱚᱛᱮ ᱢᱚᱧᱪᱚ ᱥᱮᱱ ᱦᱤᱡᱩᱜ ᱵᱤᱱ᱾ ᱱᱤᱛᱚᱜ ᱟᱵᱚ ᱢᱚᱫᱽᱫᱷᱮ ᱨᱮ ᱥᱮᱴᱮᱨ ᱟᱠᱟᱱᱟᱭ ᱢᱟᱱᱚᱛᱟᱱ ᱨᱚᱵᱤᱱ ᱥᱚᱨᱮᱱ ᱜᱚᱢᱠᱮ, ᱩᱱᱤ ᱴᱷᱮᱱ ᱵᱟᱨ ᱯᱮ ᱠᱟᱛᱷᱟ ᱵᱚᱱ ᱟᱸᱡᱚᱢ ᱞᱮᱜᱮ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟᱣᱟᱜ ᱠᱩᱨᱩᱢᱩᱴᱩ ᱛᱮ 2021 ᱨᱮᱱᱟᱜ ᱡᱟᱦᱟᱸ 9 ᱟᱜᱚᱥᱴ ᱥᱮ ᱟᱹᱫᱤᱵᱟᱹᱥᱤ ᱫᱤᱵᱚᱥ ᱵᱚᱱ ᱯᱟᱞᱟᱣᱮᱫ ᱠᱟᱱᱟ, ᱡᱟᱣ ᱥᱮᱨᱢᱟ ᱞᱮᱠᱟᱜᱮ ᱱᱮᱥ ᱦᱚᱸ ᱟᱵᱚ ᱵᱚᱱ ᱯᱟᱞᱟᱣᱮᱫ ᱠᱟᱱᱟ᱾ ᱚᱱᱟᱛᱮ ᱥᱟᱱᱟᱢ ᱟᱹᱫᱤᱵᱟᱹᱥᱤ ᱜᱟᱶᱛᱟ ᱨᱮᱱ ᱨᱟᱹᱥᱤᱭᱟᱹ ᱠᱚ ᱟᱹᱰᱤ ᱟᱹᱰᱤ ᱦᱩᱞᱥᱟᱹᱭ ᱥᱟᱨᱦᱟᱣ᱾ ᱮᱱᱟᱱ ᱠᱷᱚᱱ ᱡᱟᱦᱟᱸᱭ ᱱᱮᱣᱛᱟ ᱯᱮᱲᱟ ᱠᱚ ᱥᱮᱴᱮᱨ ᱠᱚ ᱛᱟᱦᱮᱸ ᱠᱟᱱᱟ, ᱦᱟᱱᱮ ᱫᱤᱞᱞᱤ ᱠᱷᱚᱱ ᱠᱨᱤᱥᱚᱠ ᱱᱮᱛᱟ ᱠᱚᱠᱚ ᱥᱮᱴᱮᱨ ᱠᱚ ᱛᱟᱦᱮᱸ ᱠᱟᱱᱟ, ᱩᱱᱠᱩ ᱠᱚᱦᱚᱸ ᱟᱹᱰᱤ ᱟᱹᱰᱤ ᱥᱟᱨᱦᱟᱣ᱾ ᱥᱟᱶ ᱥᱟᱶᱛᱮ ᱰᱟᱠᱛᱟᱨ ᱥᱩᱨᱚᱡᱤᱛ ᱥᱤᱝ ᱦᱟᱸᱥᱫᱟᱭ ᱛᱟᱦᱮᱸ ᱠᱟᱱᱟ, ᱰᱚᱠᱴᱚᱨ ᱥᱩᱵᱳᱫᱷ ᱦᱟᱸᱥᱫᱟᱭ ᱛᱟᱦᱮᱸ ᱠᱟᱱᱟ, ᱢᱚᱞᱤᱱᱫᱚ ᱦᱟᱸᱥᱫᱟᱭ ᱛᱟᱦᱮᱸ ᱠᱟᱱᱟ, ᱥᱟᱨᱚᱫᱟ ᱯᱨᱚᱥᱟᱫᱽ ᱠᱤᱥᱠᱩᱭ ᱛᱟᱦᱮᱸ ᱠᱟᱱᱟ, ᱞᱚᱵᱟᱱᱫᱟ ᱢᱮᱱᱟᱭᱟ᱾ ᱱᱩᱠᱩ ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱥᱮ ᱟᱹᱫᱤᱵᱟᱹᱥᱤ ᱜᱟᱶᱛᱟ ᱯᱟᱦᱴᱟ ᱠᱷᱚᱱ ᱟᱹᱰᱤ ᱟᱹᱰᱤ ᱦᱩᱞᱥᱟᱹᱭ ᱥᱟᱨᱦᱟᱣ᱾ ᱛᱤᱦᱤᱧ ᱞᱮᱠᱟᱱ ᱫᱤᱱ ᱨᱮ ᱥᱮ ᱛᱤᱦᱤᱧ ᱯᱨᱚᱛᱮᱠ ᱥᱮᱨᱢᱟ ᱜᱮ 9 ᱟᱜᱚᱥᱴ ᱟᱵᱚ ᱡᱟᱣᱨᱟ ᱞᱟᱹᱜᱤᱫ ᱵᱚᱱ ᱠᱩᱨᱩᱢᱩᱴᱩᱭᱟ ᱮᱵᱚᱝ ᱵᱚᱱ ᱡᱟᱨᱣᱟᱜᱼᱟ ᱱᱚᱣᱟ ᱯᱚᱥᱪᱤᱢ ᱵᱚᱨᱫᱷᱚᱢᱟᱱ ᱨᱮ᱾ ᱪᱟᱞᱟᱣᱮᱱ ᱥᱮᱨᱢᱟ ᱫᱚ ᱥᱮᱨᱚᱠᱚᱢ ᱞᱟᱹᱴᱩ ᱠᱟᱨᱛᱮ ᱵᱟᱝ ᱦᱩᱭ ᱞᱮᱱᱟ, ᱠᱚᱨᱳᱱᱟ ᱨᱮᱱᱟᱜ ᱠᱷᱟᱹᱛᱤᱨ ᱛᱮ ᱵᱟᱨ ᱥᱮᱨᱢᱟ ᱢᱚᱡᱽ ᱛᱮ ᱵᱟᱝ ᱦᱩᱭ ᱞᱮᱱᱟ, ᱠᱟᱨᱚᱱ ᱢᱤᱫᱴᱮᱱ ᱱᱤᱭᱚᱢ ᱞᱮᱠᱟ ᱞᱟᱹᱜᱩ ᱛᱟᱦᱮᱸ ᱠᱟᱱᱟ, ᱵᱟᱝ ᱵᱚᱱ ᱡᱟᱨᱣᱟ ᱫᱟᱲᱮᱭᱟᱜ ᱠᱟᱱ ᱛᱟᱦᱮᱸ ᱠᱟᱱᱟ᱾ ᱢᱮᱱᱠᱷᱟᱱ ᱱᱮᱥ ᱦᱚᱸ ᱢᱮᱱᱟᱜ ᱜᱮᱭᱟ, ᱚᱱᱠᱟ ᱠᱚᱨᱳᱱᱟ ᱛᱟᱞᱟ ᱨᱮᱜᱮ ᱱᱮᱥ ᱟᱵᱚ ᱵᱚᱱ ᱡᱟᱨᱣᱟ ᱟᱠᱟᱱᱟ ᱱᱚᱰᱮ᱾ ᱢᱮᱱᱠᱷᱟᱱ ᱯᱨᱚᱛᱮᱠ ᱵᱚᱪᱷᱚᱨ ᱱᱚᱜᱼᱚᱭ ᱡᱮᱵᱚᱱ ᱡᱟᱨᱣᱟᱜ ᱠᱟᱱᱟ, ᱪᱮᱫᱟᱜ ᱵᱚᱱ ᱡᱟᱨᱣᱟᱜ ᱠᱟᱱᱟ? ᱪᱮᱫ ᱞᱟᱹᱜᱤᱫ ᱵᱚᱱ ᱡᱟᱨᱣᱟᱜ ᱠᱟᱱᱟ? ᱠᱷᱟᱹᱞᱤ ᱨᱟᱹᱥᱠᱟᱹᱭ ᱞᱟᱹᱜᱤᱫ ᱥᱮ ᱵᱟᱨ ᱯᱮ ᱠᱟᱛᱷᱟ ᱡᱟᱦᱟᱸᱭ ᱵᱚᱠᱛᱚᱵᱵᱚ ᱠᱚ ᱟᱸᱡᱚᱢ ᱮᱫᱟ, ᱞᱟᱹᱭ ᱮᱫᱟ, ᱟᱸᱡᱚᱢ ᱠᱮᱫᱟ ᱯᱮ ᱟᱨ ᱯᱮ ᱪᱟᱞᱟᱣ ᱮᱱᱟ ᱟᱨ ᱵᱚᱱ ᱦᱤᱲᱤᱧ ᱠᱮᱫᱟ, ᱱᱚᱝᱠᱟ ᱠᱟᱛᱷᱟ ᱫᱚ ᱵᱟᱝ᱾ ᱢᱮᱱᱠᱷᱟᱱ ᱡᱟᱦᱟᱸ ᱞᱟᱹᱜᱤᱫ ᱵᱚᱱ ᱡᱟᱨᱣᱟᱜ ᱠᱟᱱᱟ ᱟᱵᱚ, ᱟᱵᱚ ᱠᱚᱣᱟᱜ ᱟᱣᱟᱡᱽ ᱥᱮ ᱟᱵᱚ ᱠᱚᱣᱟᱜ ᱨᱚᱲ ᱡᱟᱛᱮ ᱥᱚᱨᱠᱟᱨᱟᱜ ᱞᱩᱛᱩᱨ ᱛᱟᱹᱨᱠᱩᱜ ᱢᱟ, ᱥᱚᱨᱠᱟᱨᱟᱜ ᱞᱩᱛᱩᱨ ᱛᱟᱨᱠᱚᱜ ᱢᱟ, ᱱᱚᱣᱟ ᱞᱟᱹᱜᱤᱫ ᱜᱮ ᱟᱵᱚᱣᱟᱜ ᱯᱨᱳᱜᱨᱟᱢ ᱵᱚᱱ ᱠᱚᱨᱟᱣ ᱮᱫᱟ᱾ ᱱᱤᱭᱟᱹ ᱫᱚᱵᱚᱱ ᱠᱚᱨᱟᱣ ᱮᱫᱟ ᱡᱮ ᱟᱹᱫᱤᱵᱟᱹᱥᱤ ᱠᱚᱣᱟᱜ ᱟᱵᱚᱣᱟᱜ ᱦᱚᱠ ᱟᱹᱭᱫᱟᱹᱨ ᱢᱮᱱᱟᱜᱼᱟ, ᱩᱱᱟᱹᱜ ᱫᱤᱱ ᱠᱷᱚᱱ ᱢᱮᱱᱟᱜᱼᱟ᱾ ᱠᱮᱱᱫᱨᱤᱭᱚ ᱥᱚᱨᱠᱟᱨᱟᱜ ᱡᱟᱦᱟᱸ ᱱᱤᱛᱤ ᱠᱚ ᱟᱵᱚ ᱟᱹᱫᱤᱵᱟᱹᱥᱤ ᱵᱤᱨᱩᱫᱽ ᱨᱮ ᱡᱟᱦᱟᱸ ᱱᱤᱛᱤᱭ ᱛᱮᱭᱟᱨ ᱮᱫᱟ, ᱱᱚᱣᱟ ᱵᱤᱨᱩᱫᱽ ᱨᱮ ᱡᱮᱢᱚᱱ ᱵᱚᱱ ᱜᱟᱨᱡᱟᱜ ᱠᱟᱱᱟ, ᱟᱨ ᱨᱟᱡᱽᱡᱚ ᱥᱚᱨᱠᱟᱨ ᱨᱮᱱᱟᱜ ᱵᱤᱨᱩᱫᱽ ᱨᱮᱦᱚᱸ ᱟᱵᱚ ᱵᱚᱱ ᱜᱟᱨᱡᱟᱜ ᱠᱟᱱᱟ᱾ ᱚᱛ ᱦᱟᱥᱟ ᱢᱤᱫ ᱥᱮᱫ ᱠᱚ ᱨᱮᱡ ᱮᱫ ᱵᱚᱱᱟ, ᱟᱵᱚᱨᱮᱱ ᱠᱩᱲᱤ ᱦᱚᱯᱚᱱᱟᱜ ᱤᱡᱽᱡᱚᱛ ᱠᱚ ᱞᱩᱴᱟᱹᱣ ᱮᱫᱟ᱾ ᱱᱚᱝᱠᱟᱱᱟᱜ ᱢᱤᱫᱴᱮᱱ ᱠᱟᱹᱨᱫᱷᱟᱹᱱᱤ ᱪᱟᱞᱟᱜ ᱠᱟᱱᱟ ᱜᱚᱴᱟ ᱵᱷᱟᱨᱚᱛ ᱵᱚᱨᱥᱚ ᱡᱩᱲᱮ ᱜᱮ᱾ ᱟᱨ ᱱᱚᱣᱟ ᱛᱟᱞᱟᱨᱮ ᱨᱟᱥᱴᱨᱚ ᱥᱚᱝᱜᱷᱚ ᱟᱹᱫᱤᱵᱟᱹᱥᱤ ᱫᱤᱵᱚᱥ ᱢᱮᱱᱛᱮᱭ ᱜᱷᱳᱥᱚᱱᱟ ᱟᱠᱟᱫᱟ᱾ ᱛᱮᱦᱮᱧ ᱜᱚᱴᱟ ᱫᱷᱟᱹᱨᱛᱤ ᱡᱩᱲᱮ ᱜᱮ ᱠᱚᱢ ᱵᱮᱥᱤ ᱯᱨᱳᱜᱨᱟᱢ ᱦᱩᱭᱩᱜ ᱠᱟᱱᱟ, ᱢᱮᱱᱠᱷᱟᱱ ᱚᱱᱟ ᱨᱮᱱᱟᱜ ᱯᱨᱳᱜᱨᱟᱢ ᱦᱚᱸ ᱟᱵᱚ ᱱᱚᱰᱮ ᱵᱚᱱ ᱥᱟᱯᱲᱟᱣ ᱟᱠᱟᱫᱟ᱾ ᱛᱚ ᱱᱤᱭᱟᱹ ᱞᱟᱹᱜᱤᱫ ᱜᱮ ᱱᱤᱭᱟᱹ ᱟᱹᱫᱤᱵᱟᱹᱥᱤ ᱫᱤᱵᱚᱥ ᱨᱮ ᱱᱤᱭᱟᱹ ᱵᱟᱨᱛᱟᱧ ᱞᱟᱹᱭ ᱞᱟᱹᱜᱤᱫᱚᱜ ᱠᱟᱱᱟ ᱡᱮ ᱞᱚᱵᱟᱱ ᱫᱟ ᱡᱮᱢᱚᱱᱮ ᱞᱟᱹᱭ ᱠᱮᱫᱟ, ᱮᱢᱮᱞᱮ ᱥᱟᱢᱟᱝ ᱨᱮ ᱡᱮᱵᱷᱟᱵᱮ ᱥᱚᱨᱠᱟᱨᱟᱜ ᱠᱨᱤᱴᱤᱥᱟᱭᱤᱡ ᱮ ᱠᱚᱨᱟᱣ ᱠᱮᱫᱟ, ᱱᱚᱣᱟ ᱦᱚᱸ ᱡᱮᱢᱚᱱ ᱧᱮᱞ ᱡᱚᱝ ᱞᱮᱠᱟᱱᱟᱜ ᱜᱮ᱾ ᱥᱟᱶ ᱥᱟᱶᱛᱮ ᱞᱟᱹᱭ ᱜᱟᱱᱚᱜᱼᱟ, ᱠᱮᱱᱫᱨᱤᱭᱚ ᱥᱚᱨᱠᱟᱨ, ᱨᱟᱡᱽᱡᱚ ᱥᱚᱨᱠᱟᱨ ᱡᱩᱫᱤ ᱟᱵᱚ ᱟᱹᱫᱤᱵᱟᱹᱥᱤ ᱵᱤᱨᱩᱫᱽ ᱨᱮ ᱪᱟᱞᱟᱜᱼᱟ, ᱠᱨᱤᱥᱚᱠ ᱱᱮᱛᱟ ᱠᱚᱠᱚ ᱞᱟᱹᱭ ᱦᱚᱴᱚ ᱠᱟᱫᱟ ᱡᱮᱢᱚᱱ, ᱡᱮ ᱟᱵᱚ ᱟᱹᱫᱤᱵᱟᱹᱥᱤᱭᱟᱜ ᱡᱩᱫᱤ ᱵᱤᱨᱩᱫᱽ ᱨᱮ ᱱᱚᱣᱟ ᱥᱚᱨᱠᱟᱨᱮ ᱪᱟᱞᱟᱣ ᱞᱮᱱᱠᱷᱟᱱ ᱥᱮ ᱠᱮᱱᱫᱨᱤᱭᱚ ᱥᱚᱨᱠᱟᱨᱮ ᱪᱟᱞᱟᱣ ᱞᱮᱱᱠᱷᱟᱱ, ᱟᱹᱫᱤᱵᱟᱹᱥᱤ ᱵᱤᱨᱩᱫᱽ ᱨᱮ ᱠᱳᱱᱳ ᱡᱩᱫᱤ ᱱᱟᱦᱟᱪᱟᱨᱮ ᱟᱹᱜᱩᱭᱟ, ᱛᱟᱦᱞᱮ ᱫᱤᱞᱞᱤ ᱦᱚᱸ ᱫᱤᱞᱞᱤ ᱚᱱᱛᱮ ᱠᱚ ᱡᱟᱢᱟ ᱠᱨᱤᱥᱚᱠ ᱠᱚ᱾ ᱱᱚᱛᱮ ᱦᱚᱸ ᱟᱵᱚ ᱴᱟᱢᱟᱠ, ᱟᱜ ᱥᱟᱨ, ᱠᱟᱹᱯᱤ ᱱᱤᱭᱮ ᱰᱟᱦᱟᱨ ᱨᱮ ᱯᱷᱮᱰᱚᱜ ᱨᱮᱱᱟᱜ ᱡᱟᱹᱨᱩᱲ ᱢᱮᱱᱟᱜ ᱛᱟᱵᱚᱱᱟ᱾ ᱛᱮᱦᱮᱧ ᱡᱟᱹᱨᱩᱲ ᱫᱚ ᱱᱤᱭᱟᱹ ᱞᱟᱹᱜᱤᱫ ᱜᱮ, ᱡᱟᱭᱜᱟ ᱡᱟᱭᱜᱟ ᱨᱮ ᱡᱩᱢᱤᱫ ᱨᱮᱱᱟᱜ ᱡᱟᱹᱨᱩᱲ ᱢᱮᱱᱟᱜ ᱛᱟᱵᱚᱱᱟ, ᱡᱩᱢᱤᱫᱚᱜ ᱦᱩᱭᱩᱜ ᱛᱟᱵᱚᱱᱟ᱾ ᱡᱩᱫᱤ ᱵᱟᱝ ᱵᱚᱱ ᱡᱩᱢᱤᱫᱚᱜᱼᱟ, ᱢᱤᱫ ᱢᱤᱫ ᱛᱮ ᱨᱟᱡᱽᱱᱳᱭᱛᱤᱠ ᱫᱚᱞ ᱟᱵᱚ ᱠᱚ ᱦᱟᱹᱴᱤᱧ ᱵᱚᱱᱟ, ᱦᱟᱹᱴᱤᱧ ᱞᱟᱹᱜᱤᱫ ᱠᱚ ᱠᱩᱨᱩᱢᱩᱴᱩᱭᱮᱫᱟ, ᱵᱤᱵᱷᱤᱱᱱᱚ ᱵᱷᱟᱵᱽᱛᱮ ᱦᱟᱹᱴᱤᱧ ᱞᱟᱹᱜᱤᱫ ᱠᱚ ᱠᱩᱨᱩᱢᱩᱴᱩᱭᱮᱫ ᱠᱟᱱᱟ᱾ ᱢᱮᱱᱠᱷᱟᱱ ᱟᱵᱚ ᱦᱟᱱᱮ 2010 ᱠᱷᱚᱱ ᱮᱛᱚᱦᱚᱵ ᱠᱟᱛᱮ ᱛᱮᱦᱮᱧ ᱫᱷᱟᱹᱵᱤᱡ ᱛᱮ 10 ᱵᱚᱪᱷᱚᱨ ᱠᱷᱚᱱ ᱦᱚᱸ ᱵᱟᱹᱲᱛᱤ ᱦᱩᱭᱮᱱᱟ, ᱜᱟᱶᱛᱟ ᱛᱮᱦᱮᱧ ᱠᱤᱱᱛᱩ ᱚᱱᱠᱟ ᱜᱮ ᱰᱟᱸᱰᱟ ᱥᱚᱡᱷᱮ ᱠᱟᱛᱮ ᱢᱮᱱᱟᱭᱟ᱾ ᱱᱤᱛ ᱦᱚᱸ ᱠᱚᱲᱟᱢ ᱫᱟᱹᱨᱭᱟᱹ ᱠᱟᱛᱮ, ᱠᱚᱲᱟᱢ ᱚᱥᱟᱨ ᱠᱟᱛᱮ ᱵᱤᱵᱷᱤᱱᱱᱚ ᱡᱟᱭᱜᱟ ᱨᱮ ᱟᱱᱫᱳᱞᱚᱱ ᱯᱨᱚᱛᱤᱵᱟᱫ ᱮ ᱠᱚᱨᱟᱣ ᱟᱹᱜᱩᱭᱮᱫ ᱠᱟᱱᱟ᱾ ᱱᱚᱣᱟ ᱯᱚᱥᱪᱤᱢ ᱵᱚᱨᱫᱷᱚᱢᱟᱱ ᱨᱮ ᱟᱯᱮ ᱯᱮ ᱧᱮᱞ ᱟᱠᱟᱫᱟ ᱡᱮ ᱤᱥᱤᱮᱞ ᱨᱮ, ᱠᱚᱞᱤᱭᱟᱨᱤ ᱨᱮ ᱪᱮᱫ ᱞᱮᱠᱟ ᱵᱷᱟᱵᱽᱛᱮ ᱯᱮ ᱦᱚᱲ ᱠᱚ ᱪᱷᱟᱴᱟᱭ ᱞᱮᱫ ᱠᱚᱣᱟ᱾ ᱡᱚᱛᱚᱠᱷᱚᱱ ᱩᱱᱠᱩ ᱵᱟᱠᱚ ᱱᱤᱭᱳᱜᱽ ᱟᱠᱟᱫ ᱠᱚᱣᱟ, ᱛᱚᱛᱚᱠᱷᱚᱱ ᱟᱵᱚ ᱚᱸᱰᱮ ᱠᱷᱚᱱ ᱵᱟᱝ ᱵᱚᱱ ᱚᱪᱚᱜ ᱟᱠᱟᱱᱟ, ᱡᱟᱦᱟᱸ ᱫᱚ ᱯᱚᱲᱟᱥᱤᱭᱟᱹ ᱠᱚᱞᱤᱭᱟᱨᱤ ᱨᱮ᱾ ᱛᱮᱦᱮᱧ ᱱᱚᱣᱟ ᱮᱞᱟᱠᱟ ᱨᱮ, ᱛᱮᱦᱮᱧ ᱡᱟᱦᱟᱸᱴᱷᱮᱡ ᱥᱚᱝᱠᱚᱨᱯᱩᱨ ᱟᱹᱛᱩ ᱨᱮᱵᱚᱱ ᱠᱚᱨᱟᱣ ᱮᱫᱟ, ᱥᱚᱝᱠᱚᱨᱯᱩᱨ ᱟᱹᱛᱩ ᱨᱮᱱ ᱢᱟᱹᱡᱷᱤ ᱵᱟᱵᱟ ᱥᱟᱶᱛᱮ ᱟᱨᱚ